ᱡᱚᱦᱟᱨ᱾ ᱜᱩᱜᱩᱞ ᱢᱤᱴ ᱟᱨ ᱯᱷᱮᱥᱵᱩᱠ ᱞᱟᱭᱤᱵᱷ ᱨᱮᱯᱮ ᱥᱮᱴᱮᱨ ᱟᱠᱟᱱ ᱥᱟᱱᱟᱢ ᱧᱮᱧᱮᱞᱤᱭᱟᱹ ᱠᱚ, ᱵᱷᱮᱠ ᱥᱟᱱᱛᱟᱲ ᱮᱥᱳᱥᱤᱭᱮᱥᱚᱱ ᱛᱚᱨᱚᱯ ᱠᱷᱚᱱ ᱤᱧ ᱟᱯᱮᱧ ᱟᱛᱟᱝ ᱫᱟᱨᱟᱢᱮᱫ ᱯᱮᱭᱟ᱾ ᱡᱤᱵᱽᱼᱡᱤᱭᱟᱹᱞᱤ ᱵᱟᱵᱚᱫ ᱟᱯᱮᱭᱟᱜ ᱡᱟᱦᱟᱱ ᱠᱩᱠᱞᱤ ᱠᱚ ᱛᱟᱦᱮᱱ ᱠᱷᱟᱡ, ᱡᱟᱦᱟᱱ ᱟᱠᱷᱲᱟ ᱨᱮ ᱦᱮᱡ ᱠᱟᱛᱮ ᱟᱯᱮᱭᱟᱜ ᱠᱩᱠᱞᱤ ᱠᱚᱯᱮ ᱥᱚᱫᱚᱨ ᱫᱟᱲᱮᱭᱟᱜᱼᱟ᱾ ᱪᱟᱞᱟᱣᱮᱱ ᱦᱟᱯᱛᱟ ᱠᱚ ᱦᱩᱭ ᱟᱠᱟᱱ ᱰᱟᱦᱟᱨ ᱜᱟᱞᱢᱟᱨᱟᱣ ᱠᱚ ᱡᱟᱦᱟᱸᱭ ᱵᱟᱯᱮ ᱧᱮᱞ ᱟᱠᱟᱫ ᱠᱷᱟᱡ, ᱟᱞᱮᱭᱟᱜ ᱯᱷᱮᱥᱵᱩᱠ ᱯᱮᱡᱽ ᱰᱟᱦᱟᱨ ᱥᱮ ᱭᱩᱴᱤᱭᱩᱵ ᱪᱮᱱᱮᱞ ᱵᱷᱮᱠ ᱥᱟᱱᱛᱟᱲ ᱨᱮ ᱞᱟᱦᱟ ᱛᱮᱭᱟᱜ ᱜᱟᱞᱢᱟᱨᱟᱣ ᱠᱚᱯᱮ ᱟᱸᱡᱚᱢ ᱫᱟᱲᱮᱭᱟᱜᱼᱟ᱾ ᱧᱮᱞ ᱧᱮᱞ ᱛᱮ ᱯᱩᱱᱟᱜ ᱦᱟᱯᱛᱟ ᱨᱮ ᱰᱟᱦᱟᱨ ᱨᱮᱭᱟᱜ ᱠᱟᱹᱢᱤ ᱦᱚᱨᱟ ᱫᱚ ᱥᱮᱴᱮᱨ ᱮᱱᱟ᱾ ᱛᱤᱦᱤᱧ ᱫᱚ ᱥᱩᱠᱨᱤ ᱟᱹᱥᱩᱞ ᱵᱟᱵᱚᱫ ᱵᱚᱱ ᱜᱟᱞᱢᱟᱨᱟᱣᱟ᱾ ᱟᱫᱚ ᱛᱤᱦᱤᱧᱟᱜ ᱱᱚᱣᱟ ᱰᱟᱦᱟᱨ ᱨᱮᱭᱟᱜ ᱠᱟᱹᱢᱤ ᱦᱚᱨᱟ ᱪᱟᱞᱟᱣ ᱵᱟᱱᱟᱣ ᱞᱟᱹᱜᱤᱫ ᱵᱷᱮᱴᱮᱱᱟᱨᱤ ᱥᱟᱱᱛᱟᱲ ᱮᱥᱳᱥᱤᱭᱮᱥᱚᱱ ᱨᱮᱱ ᱯᱨᱮᱥᱤᱰᱮᱱᱴ ᱤᱧ ᱱᱮᱦᱚᱨᱟᱭ ᱠᱟᱱᱟ, ᱱᱚᱣᱟ ᱛᱤᱦᱤᱧᱟᱜ ᱠᱟᱹᱢᱤ ᱦᱚᱨᱟ ᱡᱮᱢᱚᱱᱮ ᱪᱟᱞᱟᱣ ᱛᱟᱵᱚᱱ᱾ ᱢᱟ ᱮᱱᱠᱷᱟᱱ ᱰᱟᱠᱛᱟᱨ ᱨᱚᱵᱤᱫᱟᱥ ᱦᱟᱸᱥᱫᱟᱧ ᱱᱮᱦᱚᱨᱟᱭ ᱠᱟᱱᱟ, ᱛᱤᱦᱤᱧᱟᱜ ᱠᱟᱹᱢᱤ ᱦᱚᱨᱟ ᱞᱟᱦᱟ ᱤᱫᱤ ᱛᱟᱵᱚᱱ᱾ ᱡᱚᱦᱟᱨ᱾ ᱤᱧ ᱜᱮ ᱰᱟᱠᱛᱟᱨ ᱨᱚᱵᱤᱱᱫᱨᱚᱱᱟᱛᱷ ᱦᱟᱸᱥᱫᱟ, ᱜᱟᱞᱢᱟᱨᱟᱣ ᱪᱟᱪᱞᱟᱣᱤᱡ᱾ ᱱᱚᱣᱟ ᱚᱱᱞᱟᱭᱤᱱ ᱜᱟᱞᱢᱟᱨᱟᱣ ᱰᱟᱦᱟᱨ ᱟᱠᱷᱲᱟ ᱨᱮ ᱛᱮᱦᱮᱧ ᱯᱩᱱ ᱦᱟᱯᱛᱟ ᱨᱮ ᱟᱯᱮ ᱛᱟᱞᱟᱨᱤᱧ ᱥᱮᱴᱮᱨᱮᱱᱟ᱾ ᱛᱮᱦᱮᱧ ᱱᱚᱣᱟ ᱚᱱᱞᱟᱭᱤᱱ ᱜᱟᱞᱢᱟᱨᱟᱣ ᱨᱮ ᱜᱩᱜᱩᱞ ᱢᱤᱴ ᱟᱨ ᱵᱟᱝ ᱯᱷᱮᱥᱵᱩᱠ ᱨᱮ ᱡᱟᱦᱟᱸᱭ ᱠᱚᱵᱚᱱ ᱥᱮᱴᱮᱨ ᱟᱠᱟᱱᱟ, ᱥᱟᱱᱟᱢ ᱠᱚᱜᱮ ᱪᱟᱞ ᱟᱠᱚ ᱠᱟᱹᱱᱟᱹᱧ ᱟᱞᱮᱭᱟᱜ ᱵᱷᱮᱴᱮᱱᱟᱨᱤ ᱥᱟᱱᱛᱟᱲ ᱮᱥᱳᱥᱤᱭᱮᱥᱚᱱ ᱯᱟᱦᱴᱟ ᱠᱷᱚᱱ ᱤᱧᱟᱹᱜ ᱜᱩᱱ ᱢᱟᱱᱚᱛ ᱡᱚᱦᱟᱨ ᱟᱨ ᱦᱩᱰᱤᱧ ᱠᱚᱫᱚ ᱪᱚᱜ ᱪᱮᱨᱮᱡ ᱫᱩᱞᱟᱹᱲ᱾ ᱛᱮᱦᱮᱧ ᱫᱚ ᱱᱚᱣᱟ ᱜᱟᱞᱢᱟᱨᱟᱣ ᱟᱠᱷᱲᱟ ᱨᱮᱱᱟᱜ ᱯᱩᱱ ᱦᱟᱹᱴᱤᱧ ᱠᱟᱱᱟ᱾ ᱱᱚᱣᱟ ᱯᱩᱱ ᱦᱟᱹᱴᱤᱧ ᱨᱮ ᱛᱮᱦᱮᱧ ᱫᱚ ᱟᱯᱮ ᱠᱚᱴᱷᱮᱱ ᱡᱟᱦᱟᱸ ᱥᱟᱛᱟᱢ ᱥᱮ ᱴᱚᱯᱤᱠ ᱟᱹᱜᱩ ᱠᱟᱛᱮᱧ ᱥᱮᱴᱮᱨ ᱟᱠᱟᱱᱟ, ᱚᱱᱟ ᱫᱚ ᱦᱩᱭᱩᱜ ᱠᱟᱱᱟ ᱟᱛᱳ ᱚᱲᱟᱜ ᱨᱮ ᱥᱩᱠᱨᱤ ᱟᱹᱥᱩᱞ ᱪᱮᱫ ᱞᱮᱠᱟᱛᱮ ᱠᱚᱨᱟᱣ ᱠᱟᱛᱮ ᱡᱤᱭᱚᱱ ᱵᱚᱱ ᱛᱚᱨᱟᱣ ᱤᱫᱤ ᱫᱟᱲᱮᱭᱟᱜᱼᱟ ᱞᱟᱦᱟᱱᱛᱤ ᱰᱟᱦᱟᱨ ᱥᱮᱱ᱾ ᱟᱨ ᱱᱚᱣᱟ ᱤᱫᱤ ᱠᱟᱛᱮᱫ ᱜᱮ ᱜᱟᱞᱢᱟᱨᱟᱣ ᱟᱹᱠᱤᱱ ᱛᱮᱦᱮᱧ ᱠᱤᱱ ᱜᱟᱞᱚᱪᱤᱭᱟᱹ ᱵᱟᱵᱚᱫ ᱡᱟᱦᱟᱸ ᱠᱤᱱ ᱥᱮᱴᱮᱨ ᱟᱠᱟᱱᱟ, ᱩᱱᱠᱤᱱ ᱫᱚᱠᱤᱱ ᱦᱩᱭᱩᱜ ᱠᱟᱱᱟ ᱰᱟᱠᱛᱟᱨ ᱱᱤᱨᱢᱚᱞ ᱠᱩᱢᱟᱨ ᱴᱩᱰᱩ, ᱡᱟᱦᱟᱸᱭ ᱫᱚ Assistant Professor, West Bengal University of Animal and Fishery Science, Kolkata ᱯᱟᱦᱴᱟ ᱠᱷᱚᱱᱮ ᱥᱮᱴᱮᱨ ᱟᱠᱟᱱᱟ᱾ ᱟᱨ ᱚᱱᱟ ᱛᱟᱭᱱᱚᱢ ᱥᱟᱶ ᱥᱟᱶ ᱨᱮᱜᱮ ᱢᱮᱱᱟᱜ ᱟᱠᱟᱫ ᱠᱤᱱᱟ ᱢᱟᱱᱚᱛᱟᱱ ᱜᱚᱢᱠᱮ ᱰᱟᱠᱛᱟᱨ ᱨᱚᱵᱤ ᱠᱤᱥᱠᱩ, ᱵᱷᱮᱴᱮᱨᱤᱱᱟᱨᱤ ᱚᱯᱷᱤᱥᱟᱨ, ᱡᱟᱦᱟᱸᱭ ᱫᱚ ᱱᱤᱛᱚᱜ ᱟᱸᱡᱚᱢ ᱟᱠᱟᱫ ᱵᱚ ᱮᱥᱤᱭᱟ ᱨᱮᱱᱟᱜ ᱢᱟᱨᱟᱝ ᱩᱛᱟᱹᱨ ᱥᱣᱟᱭᱤᱱ ᱯᱷᱮᱠᱴᱨᱤ ᱦᱚᱨᱤᱱᱜᱷᱟᱴᱟ ᱯᱷᱟᱨᱢ ᱨᱮᱱᱟᱜ ᱥᱩᱠᱨᱤ ᱟᱹᱥᱩᱞ ᱵᱤᱵᱷᱟᱜᱽ ᱨᱮ ᱡᱚᱯᱲᱟᱣ ᱢᱮᱱᱟᱜ ᱟᱠᱟᱫ ᱠᱤᱱᱟ᱾ ᱟᱫᱚ ᱱᱩᱠᱤᱱ ᱜᱟᱞᱚᱪᱤᱭᱟᱹ ᱴᱷᱮᱱ ᱜᱮ ᱛᱮᱦᱮᱧ ᱱᱚᱣᱟ ᱥᱩᱠᱨᱤ ᱟᱹᱥᱩᱞ ᱤᱫᱤ ᱠᱟᱛᱮ ᱱᱟᱱᱟ ᱦᱩᱱᱟᱹᱨ ᱠᱟᱛᱷᱟ ᱵᱚᱱ ᱟᱸᱡᱚᱢᱟ᱾ ᱟᱨ ᱚᱱᱟ ᱤᱫᱤ ᱠᱟᱛᱮ ᱜᱮ ᱯᱩᱭᱞᱩ ᱨᱮ ᱛᱮᱦᱮᱧ ᱫᱚ ᱚᱲᱟᱜ ᱥᱚᱝᱥᱟᱨ ᱨᱮ ᱥᱩᱠᱨᱤ ᱢᱟᱵᱚᱱ ᱟᱹᱥᱩᱞ ᱠᱚᱣᱟ, ᱱᱩᱠᱩ ᱪᱮᱫ ᱞᱮᱠᱟ ᱵᱷᱟᱵᱽᱛᱮ ᱫᱚᱦᱚ ᱠᱟᱛᱮ ᱵᱚᱱ ᱟᱹᱥᱩᱞ ᱫᱟᱲᱮᱭᱟᱠᱚᱣᱟ, ᱱᱚᱣᱟ ᱤᱫᱤ ᱠᱟᱛᱮ ᱯᱩᱭᱞᱩ ᱨᱮᱜᱮ ᱛᱮᱦᱮᱧ ᱫᱚ ᱞᱟᱹᱭ ᱞᱟᱹᱜᱤᱫ ᱱᱮᱦᱚᱨᱟᱭ ᱠᱟᱹᱱᱟᱹᱧ ᱢᱟᱱᱚᱛᱟᱱ ᱰᱟᱠᱛᱟᱨ ᱱᱤᱨᱢᱚᱞ ᱠᱩᱢᱟᱨ ᱴᱩᱰᱩ᱾ ᱱᱤᱨᱢᱚᱞ ᱠᱩᱢᱟᱨ ᱴᱩᱰᱩ ᱰᱟᱠᱛᱟᱨ ᱜᱚᱢᱠᱮ, ᱟᱹᱵᱤᱱ ᱟᱫᱚ ᱢᱟ ᱛᱮᱦᱮᱧ ᱡᱟᱦᱟᱸᱭ ᱠᱚᱠᱚ ᱦᱮᱡ ᱥᱮᱴᱮᱨ ᱠᱟᱱᱟ ᱟᱵᱚᱱᱟᱜ ᱱᱚᱣᱟ ᱜᱟᱞᱚᱪᱤᱭᱟᱹ ᱟᱠᱷᱲᱟ ᱨᱮ ᱥᱮ ᱜᱟᱞᱢᱟᱨᱟᱣ ᱟᱠᱷᱲᱟ ᱨᱮ, ᱱᱩᱠᱩ ᱴᱷᱮᱱ ᱥᱚᱫᱚᱨ ᱵᱤᱱ ᱛᱮᱦᱮᱧ ᱟᱵᱚ ᱡᱟᱦᱟᱸ ᱥᱩᱠᱨᱤ ᱟᱹᱥᱩᱞ ᱨᱮᱱᱟᱜ ᱥᱟᱛᱟᱢ ᱥᱮ ᱵᱤᱥᱚᱭ ᱵᱚᱱ ᱫᱚᱦᱚ ᱟᱠᱟᱫᱼᱟ, ᱚᱱᱟ ᱤᱫᱤ ᱠᱟᱛᱮ ᱪᱮᱫ ᱞᱮᱠᱟᱛᱮ ᱥᱩᱠᱨᱤ ᱫᱚᱦᱚ ᱠᱟᱛᱮ ᱵᱚᱱ ᱟᱹᱥᱩᱞ ᱫᱟᱲᱮᱭᱟᱠᱚᱣᱟ, ᱚᱱᱟ ᱨᱮᱱᱟᱜ ᱢᱤᱫ ᱵᱟᱨ ᱠᱟᱛᱷᱟ᱾ ᱢᱟᱱᱚᱛᱟᱱ ᱱᱤᱨᱢᱚᱞ ᱠᱩᱢᱟᱨ ᱴᱩᱰᱩ, ᱟᱹᱵᱤᱱ ᱛᱟᱞᱟᱨᱮ ᱟᱨᱫᱟᱥ ᱟᱨ ᱱᱮᱦᱚᱨ ᱫᱚᱦᱚᱜ ᱠᱟᱱᱟ, ᱢᱟ ᱟᱹᱵᱤᱱ ᱛᱮᱦᱮᱧᱟᱜ ᱱᱚᱣᱟ ᱥᱩᱠᱨᱤ ᱟᱹᱥᱩᱞ ᱨᱮᱱᱟᱜ ᱯᱩᱭᱞᱩ ᱡᱟᱦᱟᱸ ᱜᱟᱞᱢᱟᱨᱟᱣ, ᱚᱱᱟ ᱜᱟᱞᱢᱟᱨᱟᱣ ᱟᱹᱵᱤᱱ ᱫᱚᱦᱚᱭ ᱛᱟᱹᱵᱤᱱ᱾ ᱡᱚᱦᱟᱨ ᱜᱮ ᱥᱟᱱᱟᱢ ᱠᱚᱜᱮ᱾ ᱛᱮᱦᱮᱧᱟᱜ ᱡᱟᱦᱟᱸ ᱜᱟᱞᱢᱟᱨᱟᱣ, ᱡᱟᱦᱟᱸ ᱥᱩᱠᱨᱤ ᱟᱹᱥᱩᱞ ᱱᱤᱭᱮ ᱜᱟᱞᱢᱟᱨᱟᱣ ᱨᱮ ᱥᱟᱱᱟᱢ ᱠᱚ ᱡᱟᱦᱟᱸᱭ ᱠᱚᱵᱚᱱ ᱥᱮᱴᱮᱨ ᱟᱠᱟᱱᱟ, ᱥᱟᱱᱟᱢ ᱠᱚᱴᱷᱮᱱ ᱜᱮ ᱡᱚᱦᱟᱨ ᱛᱟᱦᱮᱸᱭᱮᱱᱟ᱾ ᱟᱨ ᱛᱮᱦᱮᱧ ᱡᱟᱦᱟᱸ ᱱᱤᱭᱮᱧ ᱜᱟᱞᱢᱟᱨᱟᱣᱟ, ᱡᱟᱦᱟᱸ ᱥᱩᱠᱨᱤ ᱟᱹᱥᱩᱞ ᱱᱤᱭᱮ, ᱥᱩᱠᱨᱤ ᱫᱚ ᱦᱩᱭᱩᱜ ᱠᱟᱱᱟ ᱟᱵᱚ ᱥᱟᱱᱛᱟᱲ ᱥᱮ ᱟᱹᱫᱤᱵᱟᱹᱥᱤ ᱴᱷᱮᱱ ᱫᱚ ᱟᱹᱰᱤ ᱜᱩᱨᱩᱛᱛᱚᱯᱩᱨᱱᱚ ᱡᱤᱱᱤᱥ᱾ ᱱᱩᱠᱩ ᱫᱚ ᱟᱹᱰᱤ ᱥᱮᱫᱟᱭ ᱠᱷᱚᱱ ᱜᱮ, ᱟᱹᱰᱤ ᱞᱟᱦᱟ ᱠᱷᱚᱱ ᱜᱮ, ᱡᱟᱦᱟᱸ ᱫᱚᱠᱚ ᱢᱮᱛᱟᱜ ᱠᱟᱱᱟ ᱦᱟᱱᱟ ᱫᱷᱤᱨᱤ ᱡᱩᱜᱽ, ᱡᱟᱦᱟᱸ ᱯᱨᱚᱥᱛᱚᱨ ᱡᱩᱜᱽ ᱠᱷᱚᱱ ᱜᱮ, ᱩᱱ ᱠᱷᱚᱱ ᱜᱮ ᱮᱦᱚᱵ ᱠᱟᱱᱟ ᱱᱚᱣᱟ ᱥᱩᱠᱨᱤ ᱟᱹᱥᱩᱞ᱾ ᱟᱫᱚ ᱱᱚᱣᱟ ᱵᱟᱵᱚᱛ ᱛᱮ ᱱᱩᱠᱩᱣᱟᱜ ᱥᱩᱠᱨᱤ ᱪᱮᱫ ᱞᱮᱠᱟ ᱠᱟᱛᱮᱫ ᱯᱳᱭᱞᱳ ᱟᱵᱚ ᱟᱹᱫᱤᱵᱟᱹᱥᱤ ᱥᱮ ᱥᱟᱱᱛᱟᱲ ᱠᱚ ᱟᱹᱥᱩᱞ ᱠᱚ ᱮᱦᱚᱵ ᱞᱮᱫᱟ, ᱚᱱᱟ ᱫᱚ ᱦᱩᱭᱩᱜ ᱠᱟᱱᱟ ᱡᱟᱦᱟᱸ ᱯᱳᱭᱞᱳ ᱨᱮ ᱡᱮᱢᱚᱱ ᱱᱩᱠᱩ ᱰᱟᱝᱨᱤ ᱠᱚ ᱟᱹᱥᱩᱞ ᱞᱮᱫ ᱠᱚᱣᱟ ᱯᱳᱭᱞᱳ, ᱛᱟᱨᱯᱚᱨᱮ ᱦᱩᱭᱩᱜ ᱠᱟᱱᱟ ᱵᱷᱤᱲᱤ, ᱛᱟᱨᱯᱚᱨᱮ ᱥᱩᱠᱨᱤ, ᱟᱨ ᱚᱱᱟ ᱯᱚᱨᱮ ᱫᱚ ᱦᱩᱭᱩᱜ ᱠᱟᱱᱟ ᱠᱚ ᱱᱩᱠᱩ ᱥᱟᱫᱚᱢ᱾ ᱟᱫᱚ ᱱᱩᱠᱩᱣᱟᱜ ᱡᱟᱦᱟᱸ ᱟᱵᱚ ᱡᱟᱦᱟᱸ ᱡᱤᱵᱽᱼᱡᱤᱭᱟᱹᱞᱤ ᱱᱤᱭᱟᱹ ᱜᱟᱞᱢᱟᱨᱟᱣ ᱛᱮᱦᱮᱧ ᱟᱨᱠᱤ, ᱱᱚᱣᱟ ᱡᱤᱵᱽᱼᱡᱤᱭᱟᱹᱞᱤ ᱫᱚ ᱟᱹᱰᱤ ᱜᱮ ᱜᱩᱨᱩᱛᱛᱚᱯᱩᱨᱱᱚ ᱡᱤᱱᱤᱥ ᱠᱟᱱᱟ᱾ ᱟᱵᱚ ᱡᱚᱛᱚ ᱡᱟᱦᱟᱸᱭ ᱨᱮᱸᱜᱮᱡ ᱱᱟᱪᱟᱨ ᱦᱚᱲ ᱠᱤᱝᱵᱟ ᱟᱵᱚ ᱡᱟᱦᱟᱸ ᱥᱟᱱᱛᱟᱞ ᱥᱮ ᱟᱹᱫᱤᱵᱟᱹᱥᱤ ᱦᱚᱲ ᱴᱷᱮᱱ ᱫᱚ ᱟᱹᱰᱤ ᱜᱮ ᱜᱩᱨᱩᱛᱛᱚᱯᱩᱨᱱᱚ ᱡᱤᱱᱤᱥ᱾ ᱟᱨ ᱱᱩᱠᱩ ᱠᱷᱟᱹᱛᱤᱨ ᱜᱮ ᱟᱵᱚᱣᱟᱜ ᱥᱟᱱᱟᱢᱟᱜ ᱜᱮ ᱡᱚᱛᱚ ᱠᱤᱪᱷᱩ ᱵᱟᱯᱞᱟ ᱵᱤᱦᱟᱹ ᱠᱷᱚᱱ ᱮᱦᱚᱵ ᱠᱟᱛᱮ ᱡᱟᱦᱟᱸ ᱯᱚᱨᱚᱵᱽ ᱨᱮ ᱟᱵᱚᱣᱟᱜ ᱥᱚᱦᱨᱟᱭ, ᱵᱟᱦᱟ ᱥᱚᱦᱨᱟᱭ, ᱵᱷᱟᱸᱰᱟᱱ ᱠᱚᱨᱮ ᱡᱚᱛᱚ ᱨᱮᱜᱮ ᱟᱵᱚ ᱥᱩᱠᱨᱤ ᱡᱤᱞ ᱵᱚᱱ ᱵᱮᱵᱚᱥᱛᱷᱟᱭᱟ ᱥᱮ ᱥᱩᱠᱨᱤ ᱡᱤᱞ ᱟᱛᱮ ᱵᱚᱱ ᱯᱟᱨᱚᱢᱟ ᱡᱟᱦᱟᱸ ᱛᱤᱱᱟᱹᱜ ᱯᱨᱳᱜᱨᱟᱢ ᱠᱚ ᱟᱨᱠᱤ᱾ ᱟᱨ ᱛᱟᱨᱯᱚᱨᱮ ᱦᱩᱭᱩᱜ ᱠᱟᱱᱟ ᱱᱩᱠᱩ ᱡᱤᱵᱽ ᱡᱤᱭᱟᱹᱞᱤ, ᱡᱮᱢᱚᱱ ᱡᱤᱵᱽ ᱡᱤᱭᱟᱹᱞᱤ ᱫᱚ ᱟᱵᱟᱨ ᱵᱟᱨ ᱨᱚᱠᱚᱢ ᱡᱤᱵᱽ ᱡᱤᱭᱟᱹᱞᱤ ᱢᱮᱱᱟᱜ ᱠᱚᱣᱟ᱾ ᱢᱤᱫᱴᱟᱝ ᱠᱚ ᱦᱩᱭᱩᱜ ᱠᱟᱱᱟ ᱡᱟᱦᱟᱸᱭ ᱵᱤᱨ ᱨᱮᱠᱚ ᱛᱟᱦᱮᱱ ᱠᱟᱱᱟ ᱟᱨ ᱢᱤᱫᱴᱟᱝ ᱡᱟᱦᱟᱸᱭ ᱠᱚᱵᱚᱱ ᱟᱹᱥᱩᱞᱮᱫ ᱠᱚᱣᱟ᱾ ᱟᱹᱥᱩᱞ ᱡᱤᱵᱽ ᱡᱤᱭᱟᱹᱞᱤ ᱫᱚ ᱡᱟᱦᱟᱸᱭ ᱠᱚᱵᱚᱱ ᱟᱹᱥᱩᱞ ᱠᱟᱫ ᱠᱚᱣᱟ, ᱡᱮᱢᱚᱱ ᱥᱩᱠᱨᱤ ᱥᱟᱶᱛᱮ ᱟᱨᱚ ᱥᱤᱢ, ᱢᱮᱨᱚᱢ, ᱰᱟᱝᱨᱤ, ᱱᱩᱠᱩ ᱵᱷᱤᱲᱤ ᱠᱚ, ᱱᱚᱣᱟ ᱠᱚ ᱟᱨᱚ ᱚᱱᱠᱟᱜᱮ᱾ ᱟᱨ ᱱᱩᱠᱩ ᱥᱩᱠᱨᱤ ᱦᱚᱸ, ᱩᱱᱠᱩ ᱦᱚᱸ ᱵᱤᱨ ᱨᱮᱦᱚᱸ ᱮᱠᱷᱚᱱ ᱦᱚᱸ ᱢᱮᱱᱟᱜ ᱠᱚᱜᱮᱭᱟ᱾ ᱯᱟᱹᱦᱤᱞ ᱟᱵᱚᱨᱮᱱ ᱫᱟᱫᱩ ᱛᱟᱠᱚ ᱥᱮ ᱟᱹᱰᱤ ᱯᱟᱹᱦᱤᱞ ᱠᱷᱚᱱ ᱜᱮ ᱱᱩᱠᱩ ᱥᱮᱸᱫᱽᱨᱟ ᱠᱚ ᱪᱟᱞᱟᱜ ᱠᱟᱱ ᱛᱟᱦᱮᱸᱫ, ᱥᱩᱠᱨᱤ ᱡᱤᱞ ᱠᱚ ᱟᱹᱜᱩᱭᱮᱫ ᱛᱟᱦᱮᱸᱫ ᱜᱮᱭᱟ᱾ ᱟᱫᱚ ᱱᱤᱛᱚᱜ ᱫᱚ ᱵᱟᱹᱭ ᱵᱟᱹᱭᱛᱮ ᱥᱩᱠᱨᱤ ᱦᱚᱸᱠᱚ ᱠᱚᱢ ᱤᱫᱤ ᱠᱟᱱᱟ᱾ ᱟᱫᱚ ᱱᱤᱛᱚᱜ ᱥᱩᱠᱨᱤ ᱡᱟᱦᱟᱸ ᱫᱚ ᱟᱵᱚ ᱨᱮᱸᱜᱮᱡ ᱱᱟᱪᱟᱨ ᱦᱚᱲ ᱴᱷᱮᱱ ᱜᱮ ᱵᱮᱥᱤ ᱠᱚ ᱱᱩᱠᱩ ᱫᱚᱠᱚ ᱟᱹᱥᱩᱞ ᱠᱚᱣᱟ᱾ ᱡᱟᱦᱟᱸᱭᱟᱜ ᱡᱟᱭᱜᱟ ᱵᱟᱹᱱᱩᱜᱼᱟ, ᱡᱟᱦᱟᱸᱭᱟᱜ ᱡᱟᱦᱟᱸ ᱟᱹᱰᱤ ᱠᱚᱢ ᱡᱟᱭᱜᱟ ᱢᱮᱱᱟᱜᱼᱟ ᱱᱩᱠᱩ᱾ ᱟᱨ ᱤᱱᱟᱹ ᱡᱩᱫᱤ ᱵᱚᱱ ᱧᱮᱞᱟ ᱮᱴᱟᱜ ᱡᱤᱵᱽᱼᱡᱤᱭᱟᱹᱞᱤ, ᱡᱮᱢᱚᱱ ᱦᱩᱭᱩᱜ ᱠᱟᱱᱟ ᱰᱟᱝᱨᱤ ᱥᱮ ᱰᱟᱝᱨᱟ, ᱡᱟᱦᱟᱸᱭ ᱫᱚ ᱟᱵᱚ ᱪᱟᱥᱵᱟᱥ ᱨᱮᱵᱚᱱ ᱞᱟᱜᱟᱣ ᱠᱚᱣᱟ, ᱟᱨ ᱥᱟᱶᱛᱮ ᱡᱟᱦᱟᱸᱭ ᱥᱟᱫᱚᱢ ᱥᱮ ᱩᱸᱴ, ᱱᱩᱠᱩ ᱫᱚ ᱵᱤᱵᱷᱤᱱᱱᱚ ᱨᱚᱠᱚᱢ ᱡᱤᱱᱤᱥ ᱯᱚᱛᱨᱚ ᱢᱤᱫ ᱡᱟᱭᱜᱟ ᱠᱷᱚᱱ ᱟᱨ ᱢᱤᱫ ᱡᱟᱭᱜᱟ ᱠᱚ ᱱᱚᱣᱟ ᱠᱚ ᱤᱫᱤᱭᱟᱠᱚ, ᱤᱫᱤ ᱫᱟᱲᱮᱭᱟᱜᱼᱟ ᱠᱚ ᱱᱩᱠᱩ᱾ ᱟᱨᱚ ᱥᱟᱶᱛᱮ ᱚᱱᱠᱟ ᱡᱟᱦᱟᱸᱭ ᱜᱟᱹᱭ ᱛᱚᱣᱟ ᱥᱮ ᱵᱤᱛᱠᱤᱞ ᱛᱚᱣᱟ, ᱱᱩᱠᱩ ᱫᱚ ᱡᱚᱛᱚ ᱦᱚᱲ ᱜᱮ, ᱟᱹᱰᱤ ᱜᱚᱴᱟᱝ ᱦᱚᱲ ᱴᱷᱮᱱ ᱠᱚ ᱱᱚᱣᱟ ᱵᱮᱵᱚᱦᱟᱨ ᱟᱠᱚ᱾ ᱟᱨ ᱱᱩᱠᱩ ᱡᱮᱢᱚᱱ ᱥᱤᱢ, ᱡᱮᱢᱚᱱ ᱢᱮᱨᱚᱢ ᱡᱤᱞ ᱠᱤᱝᱵᱟ ᱵᱷᱤᱲᱤ ᱡᱤᱞ, ᱱᱩᱠᱩ ᱦᱚᱸ ᱟᱹᱰᱤ ᱜᱚᱴᱟᱝ ᱦᱚᱲ ᱠᱚ ᱡᱚᱢ ᱠᱚᱣᱟ᱾ ᱠᱤᱱᱛᱩ ᱥᱩᱠᱨᱤ ᱡᱤᱞ ᱦᱩᱭᱩᱜ ᱠᱟᱱᱟ ᱡᱟᱦᱟᱸ ᱫᱚ ᱟᱹᱰᱤ ᱨᱮᱸᱜᱮᱡ ᱦᱚᱲ, ᱨᱮᱸᱜᱮᱡ ᱱᱟᱪᱟᱨ ᱦᱚᱲ, ᱡᱟᱦᱟᱸ ᱟᱹᱫᱤᱵᱟᱹᱥᱤ ᱦᱚᱲ ᱴᱷᱮᱱ ᱜᱮ ᱵᱮᱥᱤ ᱠᱚ ᱟᱹᱥᱩᱞ ᱠᱚᱣᱟ ᱱᱩᱠᱩ ᱫᱚ, ᱟᱨ ᱱᱩᱠᱩ ᱜᱮ ᱵᱮᱥᱤ ᱠᱚ ᱵᱮᱵᱚᱦᱟᱨ ᱠᱚᱣᱟ᱾ ᱟᱨ ᱛᱟᱦᱚᱞᱮ ᱱᱩᱠᱩ ᱥᱩᱠᱨᱤ ᱫᱚ ᱚᱠᱚᱭ ᱠᱚ ᱟᱹᱥᱩᱞ ᱫᱟᱲᱮ ᱠᱚᱣᱟ ᱱᱤᱛᱚᱜ? ᱡᱟᱦᱟᱸ ᱫᱚ ᱵᱳᱭᱜᱟᱱᱤᱠ ᱯᱚᱫᱽᱫᱷᱚᱛᱤ ᱦᱚᱛᱮ ᱡᱟᱦᱟᱸᱭ ᱠᱚ ᱚᱠᱚᱭ ᱠᱚ ᱟᱹᱥᱩᱞ ᱫᱟᱲᱮ ᱠᱚᱣᱟ, ᱯᱟᱹᱦᱤᱞ ᱠᱷᱚᱱ ᱠᱚ ᱟᱹᱥᱩᱞ ᱟᱹᱜᱩᱭᱮᱫ ᱠᱚᱣᱟ, ᱡᱟᱦᱟᱸᱭ ᱱᱤᱛᱚᱜ ᱚᱠᱚᱭ ᱠᱚ ᱟᱹᱥᱩᱞ ᱫᱟᱲᱮ ᱠᱚᱣᱟ? ᱡᱟᱦᱟᱸᱭ ᱟᱹᱰᱤ ᱢᱟᱱᱮ ᱪᱷᱳᱴᱳ ᱯᱚᱨᱤᱵᱟᱨ ᱮ ᱟᱨᱠᱤ, ᱟᱨ ᱡᱟᱦᱟᱸᱭ ᱠᱚᱣᱟᱜ ᱡᱟᱭᱜᱟ ᱵᱟᱹᱱᱩᱜᱼᱟ, ᱡᱟᱦᱟᱸᱭ ᱨᱮᱸᱜᱮᱡ ᱦᱚᱲ ᱢᱮᱱᱟᱜ ᱠᱚᱣᱟ, ᱟᱨ ᱡᱟᱦᱟᱸᱭ ᱮᱢᱱᱤ ᱥᱤᱠᱠᱷᱤᱛᱚ ᱠᱚᱲᱟ ᱜᱤᱫᱽᱨᱟᱹ, ᱡᱟᱦᱟᱸᱭ ᱠᱚ ᱥᱤᱠᱠᱷᱤᱛᱚ ᱠᱚᱲᱟ ᱜᱤᱫᱽᱨᱟᱹ ᱥᱮ ᱠᱩᱲᱤ ᱜᱤᱫᱽᱨᱟᱹ ᱡᱟᱦᱟᱸᱭ ᱜᱮ ᱪᱟᱥᱵᱟᱥ ᱦᱚᱸᱠᱚ ᱠᱚᱨᱟᱣᱮᱫ ᱜᱮᱭᱟ, ᱩᱱᱠᱩ ᱦᱚᱸᱠᱚ ᱠᱚᱨᱟᱣ ᱫᱟᱲᱮᱭᱟᱜᱼᱟ᱾ ᱟᱨ ᱡᱟᱦᱟᱸᱭ ᱵᱮᱠᱟᱨ ᱢᱮᱱᱟᱜ ᱠᱚᱣᱟ, ᱱᱤᱛᱚᱜ ᱡᱩᱜᱽ ᱠᱟᱞ ᱡᱟᱦᱟᱸᱭ ᱪᱟᱹᱠᱨᱤ ᱵᱟᱹᱠᱨᱤ ᱨᱮᱭᱟᱜ ᱥᱚᱢᱚᱥᱥᱟ, ᱩᱱᱠᱩ ᱦᱚᱸᱠᱚ ᱟᱹᱥᱩᱞ ᱫᱟᱲᱮ ᱠᱚᱣᱟ᱾ ᱟᱨ ᱚᱲᱟᱜ ᱨᱮᱱ ᱟᱭᱳ ᱦᱚᱲ ᱠᱚᱦᱚᱸ ᱠᱚ ᱟᱹᱥᱩᱞ ᱫᱟᱲᱮ ᱠᱚᱣᱟ᱾ ᱟᱨ ᱱᱩᱠᱩ, ᱛᱟᱨᱯᱚᱨᱮ ᱱᱤᱛᱚᱜ ᱫᱚ ᱧᱮᱞ ᱞᱟᱜᱟᱣ ᱵᱚᱱᱟ, ᱱᱩᱠᱩ ᱛᱤᱱᱟᱹᱜ ᱨᱚᱠᱚᱢ ᱡᱟᱹᱛ ᱢᱮᱱᱟᱜ ᱠᱚᱣᱟ᱾ ᱱᱩᱠᱩ ᱡᱟᱹᱛ ᱫᱚ ᱦᱩᱭᱩᱜ ᱠᱟᱱᱟ ᱠᱚ, ᱯᱳᱭᱞᱳ ᱨᱮ ᱟᱵᱚ ᱱᱚᱣᱟ ᱵᱷᱟᱨᱚᱛ ᱵᱚᱨᱥᱚ ᱨᱮᱜᱮ ᱡᱩᱫᱤ ᱵᱚᱱ ᱧᱮᱞ ᱠᱚᱣᱟ, ᱡᱮ 84% ᱜᱮ ᱦᱩᱭᱩᱜ ᱠᱟᱱᱟ ᱫᱮᱥᱤ ᱡᱟᱹᱛ, ᱟᱨ 16% ᱦᱩᱭᱩᱜ ᱠᱟᱱ ᱛᱟᱢᱟ ᱡᱟᱦᱟᱸ ᱠᱨᱚᱥ ᱥᱮ ᱵᱤᱫᱮᱥᱤ ᱡᱟᱹᱛ ᱥᱩᱠᱨᱤ ᱢᱮᱱᱟᱜ ᱠᱚᱣᱟ᱾ ᱛᱚ ᱟᱵᱚ ᱱᱚᱣᱟ ᱢᱮᱱᱞᱤ ᱱᱚᱣᱟ ᱳᱭᱮᱥᱴ ᱵᱮᱝᱜᱚᱞ ᱨᱮᱫᱚ ᱵᱚᱱ ᱧᱮᱞ ᱠᱚᱣᱟ, ᱱᱩᱠᱩ ᱡᱚᱛᱚ ᱵᱤᱫᱮᱥᱤ ᱥᱩᱠᱨᱤ ᱦᱚᱸ ᱢᱮᱱᱟᱜ ᱠᱚᱣᱟ ᱟᱨ ᱫᱮᱥᱤ ᱥᱩᱠᱨᱤ ᱫᱚ ᱵᱮᱥᱤ ᱢᱮᱱᱟᱜ ᱠᱚᱣᱟ᱾ ᱫᱮᱥᱤ ᱥᱩᱠᱨᱤ ᱡᱟᱦᱟᱸᱭ ᱱᱩᱭ ᱵᱚᱱ ᱧᱮᱞ ᱧᱟᱢᱮ ᱠᱟᱱᱟ, ᱱᱩᱭ ᱫᱮᱥᱤ ᱥᱩᱠᱨᱤ ᱧᱮᱞ ᱵᱚᱱ, ᱱᱩᱠᱩ ᱫᱚ ᱠᱟᱹᱴᱤᱡ ᱧᱚᱜ ᱜᱮᱭᱟ ᱠᱚ, ᱠᱟᱹᱴᱤᱡ ᱧᱚᱜ ᱜᱮᱭᱟ ᱠᱚ, ᱢᱚᱪᱟ ᱦᱚᱸ ᱪᱩᱭᱞᱩ ᱧᱚᱜ ᱜᱮᱛᱟ ᱠᱚᱣᱟ᱾ ᱟᱨ ᱱᱩᱠᱩ ᱡᱟᱦᱟᱸ ᱢᱟᱱ ᱛᱟᱠᱚ ᱟᱹᱛᱤᱧᱟ, ᱡᱟᱦᱟᱸ ᱢᱟᱱ ᱛᱟ ᱟᱹᱛᱤᱧ ᱠᱟᱛᱮ ᱠᱚ ᱡᱚᱢᱟ᱾ ᱟᱨ ᱱᱩᱠᱩ ᱫᱚ ᱢᱮᱱᱞᱤ, ᱱᱩᱠᱩ ᱫᱮᱥᱤ ᱥᱩᱠᱨᱤ ᱫᱚ ᱢᱮᱱᱞᱤ ᱦᱩᱭᱩᱜ ᱠᱟᱱᱟ ᱟᱵᱚ ᱞᱮᱠᱟᱱ ᱡᱟᱦᱟᱸᱭ ᱨᱮᱸᱜᱮᱡ ᱱᱟᱪᱟᱨ ᱦᱚᱲ ᱥᱮ ᱟᱵᱚ ᱟᱹᱫᱤᱵᱟᱹᱥᱤ ᱥᱮ ᱥᱟᱱᱛᱟᱲ ᱦᱚᱲ ᱜᱮᱵᱚᱱ ᱟᱹᱥᱩᱞᱮᱫ ᱠᱚᱣᱟ ᱫᱤᱥᱚᱢ ᱠᱚᱨᱮ ᱥᱮ ᱟᱹᱛᱩ ᱠᱚᱨᱮ ᱟᱨᱠᱤ᱾ ᱟᱨ ᱱᱩᱠᱩ ᱫᱚ ᱦᱩᱭᱩᱜ ᱠᱟᱱᱟ, ᱱᱩᱠᱩᱣᱟᱜ ᱢᱤᱫᱴᱟᱝ ᱪᱚᱨᱤᱛᱨᱚ ᱢᱮᱱᱟᱜᱼᱟ᱾ ᱱᱩᱠᱩ ᱫᱚ ᱡᱟᱦᱟᱸᱭ ᱫᱮᱥᱤ ᱥᱩᱠᱨᱤ ᱫᱚ ᱵᱚᱦᱩᱛ ᱟᱹᱰᱤ, ᱢᱟᱱᱮ ᱟᱹᱰᱤ ᱠᱚᱢ ᱥᱚᱢᱚᱭ ᱛᱮᱠᱚ ᱦᱟᱨᱟᱜᱼᱟ᱾ ᱚᱵᱚᱥᱥᱚ ᱵᱟᱝ ᱢᱮᱱᱛᱮ ᱵᱟᱝ, ᱠᱤᱱᱛᱩ ᱡᱩᱫᱤ ᱵᱳᱭᱜᱟᱱᱤᱠ ᱯᱚᱫᱽᱫᱷᱚᱛᱤ ᱛᱮᱵᱚᱱ ᱤᱭᱟᱹ ᱠᱚᱣᱟ, ᱟᱹᱰᱤ ᱠᱚᱢ ᱥᱚᱢᱚᱭ ᱛᱮᱠᱚ ᱦᱟᱨᱟᱜᱼᱟ, ᱥᱟᱶᱛᱮ ᱟᱹᱰᱤ ᱪᱟᱬ, ᱟᱹᱰᱤ ᱩᱛᱟᱹᱨ ᱠᱚ ᱦᱚᱯᱚᱱ ᱠᱚᱣᱟ᱾ ᱟᱨ ᱡᱟᱦᱟᱸ ᱠᱚᱵᱚᱱ ᱡᱚᱢ ᱧᱩᱭᱟ, ᱡᱟᱦᱟᱸ ᱥᱟᱠ ᱥᱚᱵᱽᱡᱤ ᱠᱚᱵᱚᱱ, ᱡᱟᱦᱟᱸ ᱠᱚ ᱡᱚᱢ ᱠᱟᱛᱮ ᱵᱚᱱ ᱜᱤᱰᱤ ᱠᱟᱜ ᱠᱟᱱᱟ, ᱩᱱᱠᱩ ᱦᱚᱸ ᱱᱚᱣᱟ ᱠᱚ ᱡᱚᱢ ᱫᱟᱲᱮᱭᱟᱜᱼᱟ᱾ ᱡᱟᱦᱟᱸ ᱵᱟᱹᱲᱛᱤ ᱫᱟᱠᱟ ᱠᱚᱦᱚᱸ ᱩᱱᱠᱩ ᱠᱚᱦᱚᱸ ᱡᱚᱢ ᱫᱟᱲᱮᱭᱟᱜᱼᱟ᱾ ᱟᱨ ᱱᱩᱠᱩ ᱮᱢᱱᱤ ᱱᱩᱠᱩᱣᱟᱜ ᱡᱟᱦᱟᱸ ᱡᱤᱞ, ᱮᱴᱟᱜ ᱡᱮᱢᱚᱱ ᱥᱤᱢ, ᱢᱮᱨᱚᱢ, ᱥᱩᱠᱨᱤ, ᱥᱤᱢ, ᱢᱮᱨᱚᱢ, ᱰᱟᱝᱨᱤ ᱠᱚ ᱡᱮᱢᱚᱱ ᱩᱱᱠᱩᱣᱟᱜ ᱡᱟᱦᱟᱸ ᱢᱟᱱᱮ ᱡᱤᱞ ᱦᱩᱭᱩᱜᱼᱟ, ᱚᱱᱟ ᱠᱷᱚᱱ ᱫᱚ ᱱᱩᱠᱩᱣᱟᱜ ᱫᱚ ᱟᱹᱰᱤ ᱵᱮᱥᱤ ᱜᱮ ᱡᱤᱞ ᱦᱩᱭᱩᱜᱼᱟ, ᱡᱟᱦᱟᱸ ᱫᱚ 84% ᱞᱮᱠᱟ ᱡᱤᱞ ᱱᱩᱠᱩᱣᱟᱜ ᱦᱩᱭᱩᱜᱼᱟ᱾ ᱟᱨ ᱱᱩᱠᱩ ᱡᱟᱦᱟᱸ ᱜᱷᱩᱸᱜᱽᱨᱩ ᱥᱩᱠᱨᱤ, ᱜᱷᱩᱸᱜᱽᱨᱩ ᱥᱩᱠᱨᱤ ᱫᱚ ᱟᱵᱚ ᱱᱚᱣᱟ ᱫᱚ ᱠᱷᱩᱵ ᱨᱤᱥᱮᱱᱴᱞᱤ ᱜᱮ, ᱨᱤᱥᱮᱱᱴᱞᱤ ᱢᱟᱱᱮ ᱦᱩᱭᱩᱜ ᱠᱟᱱᱟ 90 ᱫᱚᱥᱚᱠ ᱥᱮᱱ ᱜᱮ ᱱᱚᱣᱟ ᱱᱩᱠᱩ ᱜᱷᱩᱸᱜᱽᱨᱩ ᱥᱩᱠᱨᱤ ᱫᱚᱠᱚ ᱯᱳᱭᱞᱳ ᱠᱚ ᱧᱟᱢ ᱟᱠᱟᱫ ᱠᱚᱣᱟ ᱡᱟᱦᱟᱸᱭ, ᱱᱚᱣᱟ ᱵᱷᱟᱨᱚᱛ ᱟᱨ ᱱᱮᱯᱟᱞ ᱵᱚᱰᱟᱨ ᱨᱮ ᱱᱩᱠᱩ ᱥᱩᱠᱨᱤ ᱫᱚᱠᱚ ᱧᱟᱢᱚᱜᱼᱟ᱾ ᱟᱨ ᱱᱩᱠᱩ ᱫᱚ, ᱱᱩᱠᱩ ᱵᱷᱟᱨᱚᱛ ᱵᱚᱨᱥᱚ ᱨᱮᱱ ᱢᱤᱫᱴᱟᱝ ᱡᱟᱹᱛ ᱜᱮ, ᱜᱷᱩᱸᱜᱽᱨᱩ ᱡᱟᱹᱛ ᱟᱨᱠᱤ᱾ ᱮᱢᱱᱤ ᱵᱷᱟᱨᱚᱛ ᱵᱚᱨᱥᱚ ᱨᱮᱱ ᱡᱟᱦᱟᱸ ᱛᱤᱱᱟᱹᱜ ᱥᱩᱠᱨᱤ ᱢᱮᱱᱟᱜ ᱠᱚᱣᱟ, ᱩᱱᱠᱩ ᱥᱩᱠᱨᱤ ᱫᱚ ᱡᱚᱛᱚ ᱜᱮ ᱫᱮᱥᱤ ᱡᱟᱹᱛ᱾ ᱟᱨ ᱛᱟᱨ ᱢᱚᱫᱽᱫᱷᱮ ᱨᱮ ᱱᱩᱭ ᱜᱷᱩᱸᱜᱽᱨᱩ ᱫᱚ ᱦᱩᱭᱩᱜ ᱠᱟᱱᱟ ᱱᱚᱰᱮ ᱨᱮᱱ ᱜᱮ ᱢᱤᱫᱴᱟᱝ ᱡᱟᱹᱛ, ᱜᱷᱩᱸᱜᱽᱨᱩ ᱡᱟᱹᱛ ᱥᱩᱠᱨᱤ᱾ ᱟᱨ ᱱᱚᱣᱟ ᱟᱵᱚ ᱳᱭᱮᱥᱴ ᱵᱮᱝᱜᱚᱞ ᱨᱮ ᱡᱟᱦᱟᱸ ᱱᱚᱨᱛᱷ ᱵᱮᱝᱜᱚᱞ ᱠᱚ, ᱡᱚᱞᱯᱟᱭᱜᱩᱲᱤ, ᱠᱩᱪᱵᱤᱦᱟᱨ ᱠᱚᱨᱮ, ᱱᱚᱣᱟ ᱠᱚᱨᱮ ᱱᱩᱠᱩ ᱥᱩᱠᱨᱤ ᱫᱚᱠᱚ ᱧᱟᱢᱚᱜᱼᱟ᱾ ᱟᱨ ᱱᱩᱠᱩ ᱥᱩᱠᱨᱤ ᱫᱚ ᱵᱷᱟᱞᱤ, ᱱᱩᱠᱩᱣᱟᱜ ᱡᱤᱞ ᱦᱚᱸ ᱵᱷᱟᱞᱤ, ᱠᱷᱩᱵ ᱵᱷᱟᱜᱤᱭᱟ᱾ ᱟᱨ ᱮᱢᱱᱤ ᱡᱟᱦᱟᱸ ᱞᱮᱠᱟ ᱫᱮᱥᱤ ᱥᱩᱠᱨᱤ ᱡᱟᱦᱟᱸ ᱞᱮᱠᱟ ᱵᱚᱱ ᱟᱹᱥᱩᱞ ᱠᱚᱣᱟ, ᱚᱱᱠᱟ ᱜᱮ ᱱᱩᱠᱩ ᱦᱚᱸ ᱟᱹᱥᱩᱞ ᱦᱚᱸ ᱜᱟᱱᱚᱜᱼᱟ᱾ ᱟᱨ ᱡᱚᱢ ᱠᱚᱦᱚᱸ ᱡᱟᱦᱟᱸ ᱠᱚ ᱫᱮᱥᱤ ᱥᱩᱠᱨᱤ ᱡᱚᱢ ᱵᱚᱱ ᱮᱢᱟ ᱠᱚᱣᱟ, ᱩᱱᱠᱩ ᱦᱚᱸ ᱱᱚᱝᱠᱟ ᱠᱟᱛᱮ ᱠᱚ ᱡᱚᱢ ᱮᱢ ᱜᱟᱱᱚᱜᱼᱟ᱾ ᱟᱨ ᱱᱩᱠᱩ ᱥᱩᱠᱨᱤ ᱡᱮᱢᱚᱱ ᱦᱩᱭᱩᱜ ᱠᱟᱱᱟ, ᱡᱟᱦᱟᱸᱭ ᱧᱮᱞᱛᱮ ᱱᱩᱠᱩ ᱫᱚᱠᱚ ᱦᱮᱸᱫᱮ ᱜᱮᱭᱟ ᱠᱚ, ᱫᱮᱥᱤ ᱥᱩᱠᱨᱤ ᱦᱚᱸᱠᱚ ᱧᱮᱞ ᱛᱮᱠᱚ ᱦᱮᱸᱫᱮ ᱜᱮᱭᱟ, ᱟᱨ ᱱᱩᱠᱩ ᱥᱩᱠᱨᱤ ᱦᱚᱸ ᱧᱮᱞ ᱛᱮᱠᱚ ᱦᱮᱸᱫᱮ ᱜᱮᱭᱟ᱾ ᱟᱨ ᱱᱩᱠᱩᱣᱟᱜ ᱡᱟᱦᱟᱸ ᱢᱚᱪᱟ, ᱢᱚᱪᱟ ᱫᱚ ᱦᱩᱭᱩᱜ ᱠᱟᱱᱟ ᱢᱤᱫ ᱨᱚᱠᱚᱢ ᱤᱭᱟᱹ ᱢᱮᱱᱟᱜ ᱠᱚᱣᱟ, ᱥᱮᱛᱟ, ᱡᱟᱦᱟᱸ ᱠᱚ ᱵᱩᱞᱰᱚᱜ ᱠᱚ ᱢᱮᱛᱟ ᱠᱚ ᱠᱟᱱᱟ, ᱩᱱᱠᱩ ᱞᱮᱠᱟᱜᱮ ᱢᱟᱱᱮ ᱤᱭᱟᱹ ᱫᱚ ᱪᱟᱯᱲᱟ ᱜᱮ ᱛᱟᱠᱚᱣᱟ, ᱢᱚᱪᱟ ᱫᱚ ᱪᱟᱯᱲᱟ ᱜᱮ ᱛᱟᱠᱚᱣᱟ᱾ ᱟᱨ ᱤᱭᱟᱹ ᱞᱩᱛᱩᱨ ᱫᱚ ᱦᱩᱭᱩᱜ ᱠᱟᱱᱟ ᱩᱱᱠᱩ ᱡᱟᱦᱟᱸ ᱦᱟᱹᱛᱤ ᱞᱩᱛᱩᱨ ᱞᱮᱠᱟᱜᱮ ᱞᱩᱛᱩᱨ ᱫᱚ ᱞᱟᱹᱴᱩ ᱜᱮ ᱛᱟᱠᱚᱣᱟ᱾ ᱟᱨ ᱱᱩᱠᱩᱣᱟᱜ ᱵᱳᱭᱥᱤᱥᱴᱚ ᱡᱟᱦᱟᱸ ᱳᱡᱚᱱ ᱟᱨᱠᱤ, ᱱᱩᱠᱩ ᱢᱚᱴᱟᱢᱩᱴᱤ ᱵᱟᱪᱪᱟ, ᱢᱟᱱᱮ ᱢᱤᱫ ᱫᱤᱱ ᱨᱮᱱ ᱜᱮ ᱡᱟᱦᱟᱸᱭ ᱦᱚᱯᱚᱱ, ᱩᱱᱤ ᱢᱚᱴᱟᱢᱩᱴᱤ 1 ᱠᱮᱡᱤ ᱜᱟᱱᱮ ᱦᱩᱭᱩᱜᱼᱟ᱾ ᱡᱟᱦᱟᱸ ᱫᱮᱥᱤ ᱥᱩᱠᱨᱤ ᱫᱚ 250 ᱠᱷᱚᱱ 750 ᱜᱨᱟᱢ ᱫᱷᱟᱹᱨᱤᱡ ᱠᱚ ᱦᱩᱭᱩᱜᱼᱟ, ᱠᱤᱱᱛᱩ ᱱᱩᱠᱩ ᱜᱷᱩᱸᱜᱽᱨᱩ ᱫᱚ ᱦᱩᱭᱩᱜ ᱠᱟᱱᱟ ᱠᱚ 1 ᱠᱮᱡᱤ ᱫᱷᱟᱹᱨᱤᱡ ᱠᱚ ᱦᱩᱭᱩᱜᱼᱟ᱾ ᱟᱨ ᱱᱩᱠᱩ ᱢᱚᱴᱟᱢᱩᱴᱤ ᱱᱩᱠᱩ ᱜᱷᱩᱸᱜᱽᱨᱩ ᱥᱩᱠᱨᱤ ᱫᱚ ᱰᱷᱮᱨ ᱜᱮᱠᱚ ᱦᱚᱯᱚᱱ ᱠᱚᱣᱟ, ᱢᱚᱴᱟᱢᱩᱴᱤ ᱡᱟᱦᱟᱸ ᱜᱚᱲ ᱢᱚᱴᱟᱢᱩᱴᱤ 10 ᱠᱷᱚᱱ 12ᱴᱤ ᱠᱚ ᱦᱚᱯᱚᱱ ᱠᱚᱣᱟ ᱜᱚᱲ ᱨᱮᱭᱟᱜ, ᱟᱨ ᱢᱚᱴᱟᱢᱩᱴᱤ 18ᱴᱤ ᱫᱷᱟᱹᱨᱤᱡ ᱠᱚ ᱦᱚᱯᱚᱱ ᱫᱟᱲᱮᱭᱟᱠᱚᱣᱟ᱾ ᱟᱨ ᱱᱩᱠᱩ ᱢᱚᱴᱟᱢᱩᱴᱤ, ᱟᱨ ᱮᱢᱱᱤ ᱡᱟᱦᱟᱸ ᱫᱮᱥᱤ ᱥᱩᱠᱨᱤ, ᱩᱱᱠᱩ ᱫᱚ ᱯᱟᱸᱪ ᱠᱷᱚᱱ ᱪᱷᱚᱴᱤ ᱜᱚᱲ ᱨᱮᱠᱚ ᱦᱚᱯᱚᱱ ᱠᱚᱣᱟ᱾ ᱦᱮᱸ, ᱟᱨ ᱛᱟᱨᱯᱚᱨᱮ ᱩᱱᱠᱩᱣᱟᱜ ᱳᱡᱚᱱ ᱢᱟᱛᱚᱧ ᱞᱟᱹᱭ ᱠᱮᱫ ᱜᱮ, 250 ᱜᱨᱟᱢ ᱠᱷᱚᱱ 750 ᱜᱨᱟᱢ ᱫᱷᱟᱹᱨᱤᱡ ᱠᱚ ᱦᱩᱭ ᱫᱟᱲᱮᱭᱟᱜᱼᱟ᱾ ᱟᱨ ᱱᱩᱠᱩ ᱢᱚᱴᱟᱢᱩᱴᱤ ᱡᱟᱦᱟᱸ ᱠᱚ ᱢᱮᱛᱟ ᱠᱚ ᱠᱟᱱᱟ ᱟᱭᱳ ᱴᱷᱮᱱ ᱠᱷᱚᱱ ᱟᱞᱟᱫᱟᱭ ᱦᱩᱭᱩᱜᱼᱟ, ᱚᱱᱟ ᱨᱮᱭᱟᱜ ᱳᱡᱚᱱ, ᱡᱟᱦᱟᱸ ᱜᱷᱩᱸᱜᱽᱨᱩ ᱡᱩᱫᱤ ᱢᱚᱴᱟᱢᱩᱴᱤ ᱟᱭᱳ ᱴᱷᱮᱱ ᱜᱷᱩᱸᱜᱽᱨᱩ ᱦᱚᱯᱚᱱ ᱠᱚ ᱱᱩᱱᱩᱭᱟ ᱡᱟᱦᱟᱸ 3 ᱢᱟᱥ ᱫᱷᱟᱹᱨᱤᱡ ᱟᱨᱠᱤ, ᱛᱟᱨᱯᱚᱨᱮ ᱡᱩᱫᱤ ᱵᱚᱱ ᱚᱸᱰᱮ ᱠᱷᱚᱱ ᱫᱚᱵᱚᱱ ᱟᱞᱟᱫᱟ ᱠᱚᱣᱟ, ᱚᱱᱟ ᱫᱚ ᱡᱟᱦᱟᱸ ᱩᱭᱱᱤᱝ ᱠᱚ ᱢᱮᱛᱟᱜ ᱠᱟᱱᱟ, ᱩᱱ ᱥᱚᱢᱚᱭ ᱫᱚ ᱢᱚᱴᱟᱢᱩᱴᱤ ᱱᱩᱠᱩᱣᱟᱜ 20 ᱠᱷᱚᱱ 25 ᱠᱮᱡᱤ ᱳᱡᱚᱱ ᱦᱩᱭᱩᱜᱼᱟ᱾ ᱟᱨ ᱡᱟᱦᱟᱸ ᱮᱢᱱᱤ ᱥᱩᱠᱨᱤᱭᱟᱜ ᱫᱚ, ᱫᱮᱥᱤ ᱥᱩᱠᱨᱤᱭᱟᱜ 10 ᱠᱷᱚᱱ 15 ᱠᱮᱡᱤ ᱠᱚ ᱦᱩᱭᱩᱜᱼᱟ᱾ ᱟᱨ ᱱᱩᱠᱩ ᱜᱷᱩᱸᱜᱽᱨᱩ ᱥᱩᱠᱨᱤ ᱫᱚ ᱢᱚᱴᱟᱢᱩᱴᱤ 6 ᱢᱟᱥ ᱨᱮ ᱢᱚᱴᱟᱢᱩᱴᱤ 60 ᱠᱷᱚᱱ 70 ᱠᱮᱡᱤ ᱠᱚ ᱦᱩᱭᱩᱜᱼᱟ᱾ ᱟᱨ ᱢᱤᱫ ᱵᱚᱪᱷᱚᱨ ᱨᱮ ᱢᱚᱴᱟᱢᱩᱴᱤ 1 ᱠᱩᱭᱤᱱᱴᱟᱞ ᱜᱟᱱ ᱳᱡᱚᱱ ᱠᱚ ᱦᱩᱭᱩᱜᱼᱟ᱾ ᱡᱟᱦᱟᱸ ᱫᱮᱥᱤ ᱥᱩᱠᱨᱤ ᱫᱚ ᱩᱱᱠᱩᱣᱟᱜ ᱳᱡᱚᱱ ᱫᱚ ᱠᱚᱢ ᱜᱮᱭᱟ᱾ ᱟᱨ ᱱᱩᱠᱩ ᱜᱷᱩᱸᱜᱽᱨᱩ ᱥᱩᱠᱨᱤᱭᱟᱜ ᱵᱳᱭᱥᱤᱥᱴᱚ ᱟᱨᱚ ᱡᱟᱦᱟᱸᱭ ᱚᱲᱟᱜ ᱠᱚᱨᱮ ᱡᱩᱫᱤ ᱡᱟᱦᱟᱸᱭ ᱵᱚᱱ ᱟᱹᱥᱩᱞ ᱠᱚᱣᱟ, ᱡᱩᱫᱤ ᱚᱲᱟᱜ ᱵᱷᱤᱛᱤᱨ ᱨᱮᱠᱚ ᱛᱟᱦᱮᱱᱟ, ᱱᱩᱠᱩ ᱫᱚ ᱮᱢᱱᱤ ᱚᱲᱟᱜ ᱠᱷᱚᱱ ᱚᱰᱚᱠ ᱦᱚᱸᱠᱚ ᱞᱟᱡᱟᱜᱼᱟ, ᱢᱟᱱᱮ ᱡᱳᱨ ᱛᱮ ᱚᱨ ᱠᱟᱛᱮ ᱚᱰᱚᱠ ᱦᱩᱭᱩᱜᱼᱟ ᱟᱨᱠᱤ᱾ ᱚᱱᱠᱟᱱ ᱟᱹᱰᱤ ᱥᱟᱱᱛᱚ ᱥᱤᱥᱴᱚ ᱥᱚᱵᱷᱟᱵ ᱨᱮᱱ ᱵᱟᱱᱟᱨ ᱜᱮ, ᱡᱟᱦᱟᱸᱭ ᱢᱮᱞ ᱯᱷᱤᱢᱮᱞ ᱡᱟᱦᱟᱸᱭ ᱵᱟᱱᱟᱨ ᱜᱮ, ᱵᱟᱱᱟᱨ ᱥᱩᱠᱨᱤ ᱜᱮ, ᱱᱩᱠᱩᱣᱟᱜ ᱱᱚᱣᱟ ᱵᱳᱭᱥᱤᱥᱴᱚ᱾ ᱟᱨ ᱡᱟᱦᱟᱸ ᱱᱤᱛᱚᱜ ᱟᱨᱚ ᱡᱟᱦᱟᱸ ᱵᱤᱫᱮᱥᱤ ᱡᱟᱹᱛ ᱱᱚᱰᱮ ᱦᱚᱸ ᱟᱵᱚ ᱜᱚᱴᱟ ᱵᱷᱟᱨᱚᱛ ᱵᱚᱨᱥᱚ ᱨᱮᱜᱮ ᱡᱟᱦᱟᱸᱭ ᱠᱚᱵᱚᱱ ᱥᱩᱠᱨᱤ ᱵᱚᱱ ᱪᱟᱥᱮᱫ ᱠᱚᱣᱟ, ᱱᱩᱠᱩ ᱡᱮᱢᱚᱱ ᱞᱟᱨᱡᱽ ᱦᱳᱣᱟᱭᱤᱴ ᱭᱚᱨᱠᱥᱟᱭᱟᱨ, ᱱᱩᱠᱩ ᱫᱚ ᱦᱩᱭᱩᱜ ᱠᱟᱱᱟ ᱤᱝᱞᱮᱱᱰ ᱨᱮᱱ ᱡᱟᱹᱛ᱾ ᱱᱩᱠᱩ ᱫᱚ ᱯᱨᱟᱭ ᱱᱚᱣᱟ ᱟᱵᱚ ᱵᱷᱟᱨᱚᱛ ᱵᱚᱨᱥᱚ ᱨᱮ ᱜᱚᱴᱟ ᱡᱟᱭᱜᱟ ᱨᱮᱜᱮ ᱢᱚᱴᱟᱢᱩᱴᱤ ᱱᱩᱠᱩ᱾ ᱟᱨ ᱱᱩᱠᱩ ᱮᱢᱱᱤ ᱦᱚᱲᱢᱚ ᱨᱮᱭᱟᱜ ᱨᱚᱝ ᱫᱚ ᱦᱩᱭᱩᱜ ᱠᱟᱱᱟ ᱥᱟᱫᱟ ᱜᱮᱭᱟ, ᱟᱨ ᱠᱤᱪᱷᱩ ᱦᱮᱸᱫᱮ ᱫᱟᱜ ᱠᱚ ᱛᱟᱦᱮᱱ ᱜᱮᱭᱟ᱾ ᱟᱨ ᱱᱩᱠᱩᱣᱟᱜ ᱞᱩᱛᱩᱨ ᱫᱚ ᱦᱩᱭᱩᱜ ᱠᱟᱱᱟ ᱠᱤᱪᱷᱩ ᱢᱟᱱᱮ ᱛᱩᱞ ᱜᱮ ᱛᱟᱦᱮᱱ ᱛᱟᱠᱚᱣᱟ, ᱞᱩᱛᱩᱨ ᱫᱚ ᱛᱩᱞ ᱜᱮ ᱛᱟᱦᱮᱱ ᱛᱟᱠᱚᱣᱟ᱾ ᱟᱨ ᱢᱩ ᱫᱚ ᱦᱩᱭᱩᱜ ᱠᱟᱱᱟ ᱢᱟᱡᱷᱟᱨᱤ ᱢᱟᱡᱷᱟᱨᱤ ᱞᱚᱢᱵᱟ ᱛᱟᱦᱮᱱᱟᱭ ᱟᱨᱠᱤ᱾ ᱟᱨ ᱠᱨᱚᱥ ᱵᱨᱤᱰᱤᱝ ᱞᱟᱹᱜᱤᱫ ᱱᱩᱠᱩ ᱫᱚ ᱵᱮᱵᱚᱦᱟᱨ ᱠᱷᱩᱵ ᱵᱷᱟᱜᱮᱭᱟ᱾ ᱟᱨ ᱱᱩᱠᱩ ᱢᱚᱴᱟᱢᱩᱴᱤ ᱡᱟᱦᱟᱸ ᱟᱠᱚᱣᱟᱜ ᱦᱚᱯᱚᱱ, ᱚᱱᱟ ᱦᱚᱸ ᱰᱷᱮᱨ ᱠᱚ ᱦᱚᱯᱚᱱ ᱠᱚᱣᱟ᱾ ᱟᱨ ᱱᱩᱠᱩᱣᱟᱜ ᱡᱟᱦᱟᱸ ᱳᱡᱚᱱ, ᱢᱚᱴᱟᱢᱩᱴᱤ ᱥᱩᱠᱨᱤ ᱵᱟᱹᱫᱷᱤᱭᱟᱹ ᱳᱡᱚᱱ ᱦᱩᱭᱩᱜ 300 ᱠᱷᱚᱱ 400 ᱠᱮᱡᱤ, ᱟᱨ ᱥᱩᱠᱨᱤ ᱮᱸᱜᱟᱣᱟᱜ ᱳᱡᱚᱱ 230 ᱠᱷᱚᱱ 320 ᱠᱮᱡᱤ᱾ ᱟᱨ ᱛᱟᱨᱯᱚᱨᱮ ᱱᱤᱛᱚᱜ ᱱᱩᱠᱩ ᱞᱮᱱᱰ ᱨᱮᱥ ᱟᱨᱠᱤ, ᱞᱮᱱᱰ ᱨᱮᱥ ᱦᱩᱭᱩᱜ ᱠᱟᱱᱟ ᱠᱚ, ᱱᱩᱠᱩ ᱦᱚᱸ ᱧᱮᱞᱛᱮ ᱥᱟᱫᱟ ᱜᱮᱭᱟ ᱠᱚ᱾ ᱟᱨ ᱱᱩᱠᱩ ᱫᱚ ᱤᱭᱩᱨᱳᱯ, ᱱᱚᱨᱛᱷ ᱤᱭᱩᱨᱳᱯ ᱫᱤᱥᱚᱢ ᱠᱷᱚᱱ ᱱᱩᱠᱩ ᱥᱩᱠᱨᱤ ᱫᱚᱠᱚ ᱟᱹᱜᱩ ᱟᱠᱟᱫ ᱠᱚᱣᱟ ᱟᱵᱚ ᱵᱷᱟᱨᱚᱛ ᱫᱤᱥᱚᱢ ᱨᱮ᱾ ᱟᱨ ᱱᱩᱠᱩᱣᱟᱜ ᱦᱚᱸ ᱠᱤᱪᱷᱩ ᱥᱟᱫᱟ ᱥᱟᱶᱛᱮ ᱠᱤᱪᱷᱩ ᱚᱱᱟ ᱦᱮᱸᱫᱮ ᱥᱯᱚᱴ ᱦᱚᱸ ᱛᱟᱦᱮᱱ ᱜᱮᱭᱟ, ᱦᱮᱸᱫᱮ ᱫᱟᱜᱽ ᱦᱚᱸ᱾ ᱟᱨ ᱮᱢᱱᱤ ᱡᱷᱟᱹᱞ ᱟᱠᱚ, ᱱᱩᱠᱩ ᱫᱚ ᱡᱷᱟᱹᱞ ᱟᱠᱚ᱾ ᱟᱨ ᱮᱢᱱᱤ ᱱᱩᱠᱩ ᱦᱚᱸ ᱵᱷᱟᱞᱤ ᱵᱷᱟᱞᱤ ᱠᱚ ᱦᱚᱯᱚᱱ ᱠᱚᱣᱟ᱾ ᱟᱨ ᱱᱩᱠᱩ ᱡᱤᱞ ᱠᱳᱣᱟᱞᱤᱴᱤ ᱦᱚᱸ ᱵᱷᱟᱜᱤ ᱜᱮᱭᱟ᱾ ᱟᱨ ᱱᱩᱠᱩᱣᱟᱜ ᱳᱡᱚᱱ ᱢᱚᱴᱟᱢᱩᱴᱤ ᱱᱩᱠᱩ 270 ᱠᱷᱚᱱ 360 ᱠᱮᱡᱤ ᱦᱩᱭᱩᱜ ᱠᱟᱱᱟ ᱥᱩᱠᱨᱤ ᱵᱟᱹᱫᱷᱤᱭᱟᱹ᱾ ᱟᱨ ᱥᱩᱠᱨᱤ ᱮᱸᱜᱟ ᱳᱡᱚᱱ ᱦᱩᱭᱩᱜ ᱠᱟᱱᱟ 200 ᱠᱷᱚᱱ 320 ᱠᱮᱡᱤ᱾ ᱟᱨ ᱢᱤᱫᱴᱟᱝ ᱱᱩᱠᱩ ᱢᱤᱰᱤᱞ ᱦᱳᱣᱟᱭᱤᱴ ᱭᱚᱨᱠᱥᱟᱭᱟᱨ, ᱱᱩᱠᱩ ᱦᱚᱸ ᱤᱝᱞᱚᱱᱰ ᱨᱮᱱ ᱠᱟᱱ ᱜᱮᱭᱟ ᱠᱚ ᱱᱩᱠᱩ ᱦᱚᱸ᱾ ᱟᱨ ᱱᱩᱠᱩ ᱦᱚᱸ ᱠᱤᱪᱷᱩ ᱡᱟᱭᱜᱟ ᱨᱮ ᱠᱚ ᱪᱟᱥᱮᱫ ᱠᱚᱜᱮᱭᱟ᱾ ᱟᱨ ᱱᱩᱠᱩᱣᱟᱜ ᱡᱟᱦᱟᱸ ᱰᱨᱮᱥᱤᱝ ᱯᱟᱨᱥᱮᱱᱴᱮᱡᱽ, ᱡᱟᱦᱟᱸ ᱡᱤᱞ ᱨᱮᱭᱟᱜ ᱯᱚᱨᱤᱢᱟᱱ ᱱᱩᱠᱩᱣᱟᱜ ᱵᱷᱟᱜᱤᱭᱟ᱾ ᱟᱨ ᱱᱩᱠᱩᱣᱟᱜ ᱳᱡᱚᱱ ᱢᱚᱴᱟᱢᱩᱴᱤ ᱥᱩᱠᱨᱤ ᱵᱟᱹᱫᱷᱤᱭᱟᱹ ᱫᱚ 250 ᱠᱷᱚᱱ 340 ᱠᱮᱡᱤ, ᱟᱨ ᱥᱩᱠᱨᱤ ᱮᱸᱜᱟ 180 ᱠᱷᱚᱱ 270 ᱠᱮᱡᱤ ᱱᱩᱠᱩᱣᱟᱜ ᱳᱡᱚᱱ᱾ ᱟᱨ ᱛᱟᱯᱚᱨᱮ ᱱᱤᱛᱚᱜ ᱦᱩᱭᱩᱜ ᱠᱟᱱᱟ ᱡᱚᱢ᱾ ᱡᱟᱹᱛ ᱞᱟᱹᱭ ᱦᱩᱭᱱᱟ, ᱱᱤᱛᱚᱜ ᱡᱚᱢ ᱥᱩᱠᱨᱤ ᱡᱟᱦᱟᱸ ᱪᱮᱫ ᱠᱚ ᱡᱚᱢᱟ? ᱥᱩᱠᱨᱤ ᱫᱚ ᱮᱴᱟᱜ ᱡᱤᱵᱽ ᱡᱤᱭᱟᱹᱞᱤ ᱠᱷᱚᱱ ᱫᱚ ᱵᱮᱥᱤ ᱠᱚ ᱡᱚᱢᱟ, ᱡᱮᱢᱚᱱ ᱵᱷᱮᱰᱟ ᱠᱚ, ᱥᱤᱢ ᱠᱚ ᱥᱮ ᱰᱟᱝᱨᱤ ᱠᱚ ᱠᱷᱚᱱ ᱫᱚ ᱵᱮᱥᱤ ᱠᱚ ᱡᱚᱢᱟ᱾ ᱟᱨ ᱥᱩᱠᱨᱤ ᱫᱚ ᱛᱤᱱᱟᱹᱜ ᱡᱚᱢ ᱮᱢᱟᱭᱟ, ᱩᱱᱟᱹᱜ ᱜᱮ ᱦᱚᱲᱢᱚ ᱢᱚᱴᱟᱜ ᱛᱟᱭᱟ ᱥᱮ ᱩᱱᱟᱹᱜ ᱪᱟᱬᱮ ᱦᱟᱨᱟᱜᱼᱟᱭ᱾ ᱟᱫᱚ ᱚᱱᱟ ᱠᱷᱟᱹᱛᱤᱨ ᱛᱮ ᱡᱚᱢ ᱫᱚ ᱠᱷᱩᱵᱮᱭ ᱫᱚᱨᱠᱟᱨ᱾ ᱟᱨ ᱱᱩᱠᱩ ᱫᱚ ᱮᱢᱱᱤ ᱫᱚ ᱟᱪᱪᱷᱟ ᱜᱚᱢᱠᱮ, ᱢᱤᱫᱴᱟᱝ ᱠᱩᱠᱞᱤ ᱞᱤᱧ ᱫᱚᱦᱚᱭᱟ, ᱢᱤᱫᱴᱟᱝ ᱠᱩᱠᱞᱤ᱾ ᱢᱤᱫᱴᱟᱝ ᱠᱩᱠᱞᱤ᱾ ᱞᱟᱹᱭ ᱵᱮᱱ᱾ ᱠᱩᱠᱞᱤ ᱫᱚ ᱱᱚᱣᱟ ᱠᱟᱱᱟ ᱡᱮ ᱟᱹᱵᱤᱱ ᱡᱮ ᱱᱩᱠᱩ ᱵᱤᱱ ᱞᱟᱹᱭ ᱠᱮᱫ ᱠᱚᱣᱟ, ᱡᱟᱦᱟᱸ ᱱᱩᱠᱩ ᱜᱷᱩᱸᱜᱽᱨᱩ ᱥᱮ ᱪᱤᱞᱤ, ᱱᱩᱠᱩ ᱱᱚᱣᱟ ᱟᱵᱚ ᱱᱚᱣᱟ ᱫᱤᱥᱚᱢ ᱨᱮ ᱡᱩᱫᱤ ᱡᱟᱦᱟᱸᱭ ᱠᱚᱵᱚᱱ ᱟᱞᱮ ᱦᱟᱛᱟᱣ ᱠᱚᱣᱟ, ᱛᱟᱦᱚᱞᱮ ᱚᱠᱟ ᱠᱚᱨᱮ ᱠᱚ ᱧᱟᱢ ᱫᱟᱲᱮᱭᱟᱜᱼᱟ ᱱᱩᱠᱩ ᱥᱩᱠᱨᱤ? ᱱᱩᱠᱩ ᱥᱩᱠᱨᱤ ᱫᱚ ᱥᱟᱫᱟ ᱥᱩᱠᱨᱤ ᱡᱟᱦᱟᱸᱭ ᱟᱨᱠᱤ ᱵᱤᱫᱮᱥᱤ ᱥᱩᱠᱨᱤ, ᱱᱩᱠᱩᱣᱟᱜ ᱫᱚ ᱠᱤᱪᱷᱩ ᱵᱟ ᱜᱚᱵᱷᱚᱨᱱᱢᱮᱱᱴ ᱯᱷᱟᱨᱢ ᱱᱩᱠᱩ ᱜᱷᱩᱸᱜᱽᱨᱩ, ᱜᱷᱩᱸᱜᱽᱨᱩ ᱡᱟᱦᱟᱸ ᱵᱤᱱ ᱞᱟᱹᱭ ᱠᱮᱫᱼᱟ, ᱜᱷᱩᱸᱜᱽᱨᱩ᱾ ᱜᱷᱩᱸᱜᱽᱨᱩ᱾ ᱱᱩᱠᱩᱣᱟᱜ ᱥᱚᱨᱠᱟᱨᱤ ᱯᱷᱟᱨᱢ ᱨᱮᱦᱚᱸ, ᱟᱨ ᱥᱟᱶᱛᱮ ᱵᱚᱦᱩ ᱡᱟᱭᱜᱟ ᱠᱚᱨᱮ ᱠᱚ ᱟᱹᱥᱩᱞᱮᱫ ᱠᱚᱜᱮᱭᱟ᱾ ᱠᱤᱪᱷᱩ ᱠᱷᱚᱵᱚᱨ ᱵᱚᱱ ᱦᱟᱛᱟᱣ ᱞᱮᱠᱷᱟᱱ ᱜᱮ ᱚᱱᱟ ᱠᱚ, ᱡᱟ ᱠᱤᱪᱷᱩ ᱡᱟᱭᱜᱟ ᱨᱮᱠᱚ, ᱡᱚᱛᱚ ᱡᱮᱞᱟ ᱨᱮᱜᱮ ᱠᱚ ᱟᱹᱥᱩᱞᱮᱫ ᱠᱚᱣᱟ᱾ ᱠᱤᱪᱷᱩ ᱠᱷᱚᱵᱚᱨ ᱦᱟᱛᱟᱣ ᱞᱟᱜᱟᱜᱼᱟ᱾ ᱡᱚᱛᱚ ᱥᱩᱠᱨᱤ ᱜᱮ, ᱱᱩᱠᱩ ᱜᱷᱩᱸᱜᱽᱨᱩ ᱦᱚᱸ, ᱱᱩᱠᱩ ᱥᱟᱫᱟ ᱥᱩᱠᱨᱤ ᱦᱚᱸ, ᱥᱮ ᱵᱤᱫᱮᱥᱤ ᱥᱩᱠᱨᱤ ᱦᱚᱸ, ᱡᱚᱛᱚ ᱡᱟᱭᱜᱟ ᱨᱮ ᱠᱷᱚᱵᱚᱨ ᱦᱟᱛᱟᱣ ᱞᱮᱠᱷᱟᱱ ᱠᱷᱚᱵᱚᱨ ᱧᱟᱢᱚᱜ ᱜᱮᱭᱟ᱾ ᱟᱨ ᱡᱚᱛᱚ ᱡᱟᱭᱜᱟ ᱨᱮᱠᱚ ᱟᱹᱥᱩᱞᱮᱫ ᱠᱚᱜᱮᱭᱟ ᱢᱚᱴᱟᱢᱩᱴᱤ ᱱᱤᱛᱚᱜ ᱟᱨᱠᱤ᱾ ᱟᱪᱪᱷᱟ, ᱟᱪᱪᱷᱟ, ᱟᱪᱪᱷᱟ᱾ ᱟᱹᱰᱤ ᱥᱟᱨᱦᱟᱣ, ᱟᱹᱰᱤ ᱥᱟᱨᱦᱟᱣ᱾ ᱟᱨ ᱢᱤᱫᱴᱟᱝ ᱦᱩᱭᱩᱜ ᱠᱟᱱᱟ, ᱱᱩᱠᱩ ᱥᱩᱠᱨᱤ ᱫᱚ ᱮᱴᱟᱜ ᱡᱮᱢᱚᱱ ᱰᱟᱝᱨᱤ, ᱢᱮᱨᱚᱢ ᱱᱩᱠᱩ ᱠᱚ ᱜᱷᱟᱥ ᱠᱚ ᱡᱚᱢᱟ, ᱱᱩᱠᱩ ᱫᱚ ᱠᱤᱱᱛᱩ ᱜᱷᱟᱥ ᱫᱚ ᱵᱟᱠᱚ ᱡᱚᱢᱟ, ᱠᱚᱢ ᱠᱚ ᱡᱚᱢᱟ ᱟᱨᱠᱤ᱾ ᱟᱨ ᱱᱩᱠᱩ ᱦᱩᱭᱩᱜ ᱠᱟᱱᱟ ᱠᱚ, ᱢᱟᱱᱮ, ᱟᱹᱛᱩ ᱫᱤᱥᱚᱢ ᱞᱟᱹᱜᱤᱫ ᱫᱚ ᱠᱷᱩᱵ ᱵᱷᱟᱹᱜᱤ ᱟᱨᱠᱤ᱾ ᱟᱨ ᱡᱟᱦᱟᱸ ᱟᱥᱚᱞ ᱦᱩᱭᱩᱜ ᱠᱟᱱᱟ ᱩᱱᱠᱩ ᱡᱚᱢ ᱡᱩᱫᱤ ᱴᱷᱤᱠ ᱴᱷᱟᱠ ᱮ ᱡᱚᱢᱮ ᱧᱟᱢᱟ, ᱛᱟᱦᱚᱞᱮ ᱠᱷᱟᱱ ᱳᱡᱚᱱ ᱵᱟᱹᱲᱛᱤ ᱛᱟᱭᱟ᱾ ᱟᱨ ᱪᱮᱫ ᱠᱚᱠᱚ ᱡᱚᱢ ᱫᱟᱲᱮᱭᱟᱜᱼᱟ, ᱡᱟᱦᱟᱸ ᱠᱮᱠ ᱦᱤᱥᱟᱹᱵ ᱛᱮ ᱡᱟᱦᱟᱸ ᱠᱮᱠ ᱦᱚᱸᱠᱚ ᱡᱚᱢ ᱫᱟᱲᱮᱭᱟᱜᱼᱟ, ᱡᱮᱢᱚᱱ ᱜᱚᱢ ᱨᱮᱭᱟᱜ ᱵᱷᱩᱥᱤ ᱦᱚᱸᱠᱚ ᱡᱚᱢ ᱫᱟᱲᱮᱭᱟᱜᱼᱟ, ᱜᱚᱢ ᱨᱮᱭᱟᱜ ᱵᱷᱩᱥᱤ, ᱦᱩᱲᱩ ᱨᱮᱭᱟᱜ ᱵᱷᱩᱥᱤ, ᱛᱟᱯᱚᱨᱮ ᱱᱚᱣᱟ ᱠᱤᱪᱷᱩ ᱠᱚᱱᱥᱮᱱᱴᱨᱮᱴ, ᱱᱚᱜᱼᱚ ᱱᱟ ᱠᱚ ᱢᱤᱴ ᱢᱤᱞ, ᱵᱳᱱ ᱢᱤᱞ, ᱯᱷᱤᱥ ᱢᱤᱞ, ᱱᱚᱜᱼᱚ ᱱᱟ ᱠᱚ ᱠᱤᱪᱷᱩ᱾ ᱟᱨ ᱦᱩᱭᱩᱜ ᱠᱟᱱᱟ, ᱡᱚᱛᱚ ᱠᱷᱚᱱ ᱦᱩᱭᱩᱜ ᱠᱟᱱᱟ ᱜᱟᱨᱵᱮᱡᱽ᱾ ᱜᱟᱨᱵᱮᱡᱽ ᱦᱩᱭᱩᱜ ᱠᱟᱱᱟ ᱡᱟᱦᱟᱸ ᱠᱚ ᱟᱵᱚ ᱰᱮᱞᱤ ᱵᱚᱱ ᱡᱚᱢ ᱵᱚᱱ ᱜᱤᱰᱤᱭᱮᱫᱟ, ᱡᱟᱦᱟᱸ ᱥᱟᱠ ᱥᱚᱵᱽᱡᱤ ᱠᱚ, ᱦᱮᱱ ᱛᱮᱱ ᱡᱟ ᱡᱟᱵᱚᱛᱤᱭᱚ ᱠᱚ, ᱚᱱᱟ ᱠᱚᱦᱚᱸ ᱠᱚ ᱱᱩᱠᱩ ᱠᱚ ᱡᱚᱢᱟ᱾ ᱟᱨ ᱢᱤᱫᱴᱟᱝ ᱥᱩᱠᱨᱤᱭᱟᱜ ᱵᱳᱭᱥᱤᱥᱴᱚ ᱦᱩᱭᱩᱜ ᱠᱟᱱᱟ, ᱡᱟᱦᱟᱸ ᱫᱚ ᱚᱛ ᱞᱟᱛᱟᱨ ᱨᱮᱭᱟᱜ ᱡᱤᱱᱤᱥ ᱠᱚ ᱠᱩᱥᱤᱭᱟᱜᱼᱟ᱾ ᱚᱛ ᱞᱟᱛᱟᱨ ᱨᱮ ᱡᱟᱦᱟᱸ ᱠᱚ ᱡᱚᱜᱼᱟ, ᱡᱮᱢᱚᱱ ᱟᱹᱞᱩ, ᱦᱮᱸ, ᱟᱹᱞᱩ, ᱢᱤᱥᱴᱤ ᱟᱹᱞᱩ, ᱟᱨ ᱮᱢᱱᱤ ᱡᱟᱦᱟᱸ ᱵᱚᱱ ᱡᱚᱢᱮᱜᱼᱟ ᱚᱱᱟ ᱟᱹᱞᱩ ᱦᱚᱸ, ᱟᱨ ᱡᱮᱢᱚᱱ ᱥᱟᱹᱨᱩ, ᱛᱟᱯᱚᱨᱮ ᱦᱩᱭᱩᱜ ᱠᱟᱱᱟ ᱯᱤᱸᱰᱟᱹ, ᱱᱚᱜᱼᱚ ᱱᱚᱝᱠᱟᱱ ᱡᱤᱱᱤᱥ ᱜᱮ ᱟᱨᱠᱤ᱾ ᱟᱨᱚ ᱡᱮᱢᱚᱱ ᱢᱩᱞᱟᱹ, ᱜᱟᱡᱚᱨ, ᱱᱚᱜᱼᱚ ᱱᱚᱝᱠᱟ ᱚᱛ ᱵᱷᱤᱛᱤᱨ ᱨᱮ ᱡᱟᱦᱟᱸ ᱡᱚᱜ ᱠᱟᱱᱟ, ᱚᱱᱟ ᱠᱚ ᱱᱩᱠᱩ ᱟᱨᱚ ᱵᱷᱟᱞᱤ ᱠᱚ ᱠᱩᱥᱤᱭᱟᱜᱼᱟ᱾ ᱟᱫᱚ ᱦᱮᱸ, ᱡᱟᱦᱟᱸ ᱟᱵᱚ ᱚᱲᱟᱜ ᱨᱮ ᱡᱟᱦᱟᱸ ᱵᱚᱱ ᱵᱮᱵᱚᱦᱟᱨ ᱮᱫᱟ, ᱡᱟᱦᱟᱸ ᱠᱚ ᱥᱟᱠ ᱥᱚᱵᱽᱡᱤ, ᱚᱱᱟ ᱠᱚ ᱡᱩᱫᱤ ᱵᱚᱱ ᱮᱢᱟ ᱠᱚᱣᱟ, ᱠᱷᱩᱵ ᱵᱷᱟᱜᱤ᱾ ᱠᱤᱱᱛᱩ ᱟᱨᱚ ᱵᱷᱟᱜᱤᱜᱼᱟ ᱡᱩᱫᱤ ᱟᱨᱚ ᱩᱱᱠᱩ ᱡᱩᱫᱤ ᱤᱥᱤᱱ ᱠᱟᱛᱮ ᱩᱱᱠᱩ ᱡᱚᱢ ᱵᱚᱱ ᱮᱢᱟ ᱠᱚᱣᱟ, ᱚᱱᱟ ᱡᱟᱦᱟᱸ ᱠᱚᱵᱚᱱ ᱡᱚᱢ ᱠᱟᱛᱮ ᱵᱚᱱ ᱜᱤᱰᱤᱭᱮᱫᱟ ᱟᱨᱠᱤ᱾ ᱟᱨᱚ ᱠᱤᱪᱷᱩ ᱟᱵᱚ ᱡᱟᱦᱟᱸ ᱠᱚᱵᱚᱱ ᱵᱮᱵᱚᱦᱟᱨ ᱮᱫᱟ, ᱚᱱᱟ ᱠᱚ ᱵᱮᱵᱚᱦᱟᱨ ᱡᱟᱦᱟᱸ ᱱᱚᱥᱴᱚᱜ ᱠᱟᱱᱟ, ᱡᱮᱢᱚᱱ ᱜᱚᱦᱚᱢ ᱱᱚᱥᱴᱚᱜ ᱠᱟᱱᱟ ᱥᱮ ᱯᱟᱞᱥ ᱨᱮ, ᱛᱳᱭᱞᱚ ᱡᱟᱛᱤᱭᱚ ᱡᱤᱱᱤᱥ ᱟᱨᱠᱤ, ᱚᱱᱟ ᱠᱚᱦᱚᱸ ᱩᱱᱠᱩ ᱡᱚᱢ ᱜᱟᱱᱚᱜ ᱜᱮᱭᱟ ᱟᱨᱠᱤ᱾ ᱟᱨ ᱡᱮᱢᱚᱱ ᱱᱚᱜᱼᱚ ᱡᱟᱦᱟᱸ ᱠᱚ ᱞᱟᱦᱟᱛᱤᱧ ᱞᱟᱹᱭ ᱠᱮᱫᱟ, ᱡᱟᱦᱟᱸ ᱟᱹᱞᱩ ᱠᱚ, ᱡᱟᱦᱟᱸ ᱟᱹᱞᱩ ᱛᱟᱲᱟᱣ ᱥᱚᱢᱚᱭ ᱜᱮ ᱡᱟᱦᱟᱸ ᱠᱚ ᱜᱮᱫᱚᱜᱼᱟ, ᱚᱱᱟ ᱠᱚ ᱡᱟᱦᱟᱸ ᱵᱟᱹᱛᱤᱞ ᱟᱹᱞᱩ ᱠᱚ, ᱚᱱᱟ ᱠᱚᱦᱚᱸ ᱡᱚᱢ ᱜᱟᱱᱚᱜᱼᱟ᱾ ᱛᱟᱨᱯᱚᱨᱮ ᱭᱟᱢᱥ ᱡᱟᱦᱟᱸ ᱦᱩᱭᱩᱜ ᱠᱟᱱᱟ, ᱯᱤᱸᱰᱟᱹ ᱟᱨᱠᱤ, ᱟᱨ ᱚᱱᱟ ᱢᱤᱥᱴᱤ ᱟᱹᱞᱩ ᱠᱚ, ᱚᱱᱟ ᱠᱚ ᱡᱚᱢ ᱜᱟᱱᱚᱜᱼᱟ᱾ ᱟᱨ ᱱᱚᱰᱮ ᱢᱚᱴᱟᱢᱩᱴᱤ ᱩᱱᱠᱩᱣᱟᱜ ᱡᱟᱦᱟᱸ ᱡᱚᱢ ᱨᱮᱭᱟᱜ ᱵᱳᱭᱥᱤᱥᱴᱚ ᱨᱮ ᱡᱟᱦᱟᱸ ᱠᱚ ᱞᱟᱜᱟᱜᱼᱟ ᱟᱨᱠᱤ, ᱡᱮᱢᱚᱱ ᱫᱟᱱᱟ ᱠᱷᱟᱵᱟᱨ ᱱᱚᱜᱼᱚ ᱱᱟ, ᱡᱮᱢᱚᱱ ᱡᱚᱱᱰᱨᱟ, ᱡᱟᱦᱟᱸ ᱨᱟᱹᱯᱩᱫ ᱡᱚᱱᱰᱨᱟ, ᱜᱚᱢ ᱵᱷᱩᱥᱤ, ᱜᱨᱟᱣᱩᱱᱰ ᱱᱟᱴ ᱟᱨᱠᱤ, ᱱᱚᱜᱼᱚ ᱱᱟ ᱠᱚ, ᱵᱟᱫᱟᱢ ᱠᱚ, ᱜᱩᱲ ᱠᱚ, ᱯᱷᱤᱥ ᱢᱤᱞ, ᱥᱚᱞ, ᱵᱩᱞᱩᱝ, ᱢᱤᱱᱟᱨᱟᱞ ᱢᱤᱠᱥᱪᱟᱨ ᱠᱚ, ᱱᱚᱜᱼᱚ ᱱᱟ ᱢᱤᱫᱴᱟᱝ ᱯᱟᱨᱥᱮᱱᱴᱮᱡᱽ ᱦᱤᱥᱟᱹᱵ ᱢᱮᱱᱟᱜᱼᱟ᱾ ᱩᱭᱱᱟᱨ, ᱜᱨᱳᱣᱟᱨ ᱟᱨ ᱱᱩᱠᱩ ᱡᱟᱦᱟᱸᱭ ᱠᱚ ᱯᱨᱚᱡᱚᱱᱚᱱ ᱞᱟᱹᱜᱤᱫ ᱛᱮ ᱡᱟᱦᱟᱸᱭ ᱥᱩᱠᱨᱤ ᱵᱟᱹᱫᱷᱤᱭᱟᱹ ᱥᱮ ᱥᱩᱠᱨᱤ ᱮᱸᱜᱟ, ᱱᱩᱠᱩᱣᱟᱜ ᱡᱚᱢ ᱨᱮ᱾ ᱟᱨ ᱛᱟᱨᱯᱚᱨᱮ ᱚᱲᱟᱜ ᱦᱩᱭᱩᱜ ᱠᱟᱱᱟ ᱱᱩᱠᱩ ᱥᱩᱠᱨᱤ ᱡᱟᱦᱟᱸ ᱚᱲᱟᱜ ᱫᱚᱨᱠᱟᱨ ᱟᱨᱠᱤ, ᱵᱤᱵᱷᱤᱱᱱᱚ ᱠᱮᱴᱟᱜᱚᱨᱤ, ᱡᱮᱢᱚᱱ ᱥᱩᱠᱨᱤ ᱮᱸᱜᱟ ᱥᱮ ᱦᱚᱯᱚᱱ, ᱦᱚᱯᱚᱱ ᱟᱵᱟᱨ ᱢᱟᱱᱮ 3 ᱢᱟᱥ ᱢᱤᱫᱴᱟᱝ ᱵᱚᱭᱮᱥ ᱛᱟᱭ, 3 ᱢᱟᱥ ᱠᱷᱚᱱ ᱟᱵᱟᱨ ᱠᱤᱝᱵᱟ 6 ᱢᱟᱥ ᱢᱤᱫᱴᱟᱝ ᱵᱚᱭᱮᱥ ᱨᱮ, ᱛᱟᱨᱯᱚᱨᱮ 6 ᱢᱟᱥ ᱠᱷᱚᱱ ᱟᱨᱚ ᱢᱤᱫᱴᱟᱝ 9 ᱢᱟᱥ, ᱚᱱᱠᱟ ᱢᱤᱫᱴᱟᱝ ᱟᱞᱟᱫᱟ ᱟᱞᱟᱫᱟ ᱢᱤᱫᱴᱟᱝ ᱩᱱᱠᱩᱣᱟᱜ ᱚᱲᱟᱜ ᱦᱚᱸ ᱡᱩᱛ ᱫᱚᱨᱠᱟᱨ᱾ ᱡᱮᱢᱚᱱ ᱩᱭᱱᱟᱨ ᱡᱟᱦᱟᱸᱭ ᱫᱚᱠᱚ ᱢᱮᱛᱟ ᱠᱚ ᱠᱟᱱᱟ, ᱡᱟᱦᱟᱸᱭ ᱟᱭᱳ ᱴᱷᱮᱱ ᱠᱷᱚᱱ, ᱥᱩᱠᱨᱤ ᱟᱭᱳ ᱴᱷᱮᱱ ᱠᱷᱚᱱ ᱡᱚᱠᱷᱚᱱ ᱠᱚ ᱟᱞᱟᱫᱟᱭ ᱠᱟᱱᱟ, ᱩᱱ ᱥᱚᱢᱚᱭ ᱩᱱᱠᱩ, ᱚᱱᱟ ᱫᱚ ᱩᱭᱱᱟᱨ ᱠᱚ ᱢᱮᱛᱟᱜᱼᱟ, ᱜᱨᱳᱣᱟᱨ᱾ ᱩᱱᱠᱩ ᱟᱨᱚ ᱜᱨᱳᱣᱟᱨ, ᱟᱨᱚ ᱡᱟᱦᱟᱸᱭ ᱠᱚ ᱞᱟᱹᱴᱩ ᱤᱫᱤᱜ ᱠᱟᱱᱟ, ᱩᱱᱠᱩ ᱟᱨᱚ ᱡᱟᱦᱟᱸ ᱥᱩᱠᱨᱤ ᱵᱟᱹᱫᱷᱤᱭᱟᱹ, ᱛᱟᱨᱯᱚᱨ ᱥᱩᱠᱨᱤ ᱮᱸᱜᱟ, ᱡᱟᱦᱟᱸᱭ ᱟᱨᱚ ᱠᱚ, ᱡᱟᱦᱟᱸᱭ ᱦᱚᱯᱚᱱ ᱠᱟᱛᱮ ᱡᱟᱦᱟᱸᱭ ᱛᱚᱣᱟ ᱠᱚ ᱤᱭᱟᱹᱭᱮᱫᱟ, ᱛᱚᱣᱟ ᱦᱩᱭᱩᱜ ᱠᱟᱱ ᱛᱟᱠᱚ, ᱩᱱᱠᱩ ᱟᱨ ᱡᱟᱦᱟᱸᱭ ᱢᱟᱡᱷᱟᱢᱟᱡᱷᱤ ᱨᱮ ᱚᱵᱚᱥᱛᱷᱟ ᱢᱮᱱᱟᱜ ᱠᱚᱣᱟ, ᱩᱱᱠᱩ ᱫᱚ ᱡᱟᱦᱟᱸᱭ ᱯᱨᱚᱡᱚᱱᱚᱱ ᱦᱚᱸ ᱵᱟᱝ ᱦᱩᱭ ᱠᱟᱱᱟ ᱩᱱ ᱥᱚᱢᱚᱭ, ᱚᱱᱟ ᱚᱠᱛᱚ ᱨᱮ ᱱᱚᱣᱟ ᱠᱚ ᱡᱚᱛᱚ ᱱᱤᱭᱮ ᱜᱮ ᱟᱞᱟᱫᱟ ᱟᱞᱟᱫᱟ ᱚᱲᱟᱜ ᱠᱚᱨᱟᱣ ᱞᱮᱠᱷᱟᱱ ᱵᱷᱟᱜᱤᱜᱼᱟ᱾ ᱟᱨ ᱚᱱᱟ ᱫᱚ, ᱚᱱᱟ ᱠᱚ ᱚᱲᱟᱜ ᱡᱟ ᱡᱟᱵᱚᱛᱤᱭᱚ, ᱚᱱᱟ ᱠᱚ ᱡᱟᱦᱟᱸ ᱛᱤᱱᱟᱹᱜ ᱚᱲᱟᱜ ᱜᱮ, ᱚᱱᱟ ᱢᱤᱫᱴᱟᱝ ᱚᱲᱟᱜ ᱥᱚᱸᱜᱮ ᱟᱨ ᱢᱤᱫᱴᱟᱝ ᱚᱲᱟᱜ ᱡᱮᱢᱚᱱ ᱡᱳᱜᱟᱡᱳᱜᱽ ᱛᱟᱦᱮᱱ ᱢᱟ᱾ ᱛᱟᱦᱚᱞᱮ ᱤᱱᱟᱹ ᱠᱷᱟᱱ ᱢᱤᱫᱴᱟᱝ ᱥᱩᱠᱨᱤ ᱢᱤᱫᱴᱟᱝ ᱚᱲᱟᱜ ᱠᱷᱚᱱ ᱟᱨ ᱢᱤᱫᱴᱟᱝ ᱚᱲᱟᱜ ᱮ ᱪᱟᱞᱟᱣ ᱫᱟᱲᱮᱭᱟᱜᱼᱟ ᱟᱨᱠᱤ, ᱩᱱᱠᱩᱣᱟᱜ ᱵᱷᱟᱜᱤ ᱦᱩᱭᱩᱜᱼᱟ᱾ ᱛᱟᱨᱯᱚᱨᱮ ᱦᱩᱭᱩᱜ ᱠᱟᱱᱟ, ᱱᱚᱣᱟ ᱟᱨ ᱢᱤᱫᱴᱟᱝ ᱦᱩᱭᱩᱜ ᱠᱟᱱᱟ, ᱡᱟᱦᱟᱸ ᱚᱱᱟ ᱠᱚ ᱚᱲᱟᱜ ᱮᱴᱟᱪ ᱜᱮ ᱢᱤᱫᱴᱟᱝ ᱟᱨ ᱢᱤᱫᱴᱟᱝ ᱫᱚᱦᱚ ᱞᱟᱜᱟᱜᱼᱟ, ᱡᱟᱦᱟᱸ ᱯᱷᱟᱨᱳᱭᱤᱝ, ᱡᱟᱦᱟᱸ ᱥᱩᱠᱨᱤ ᱡᱚᱠᱷᱚᱱ ᱦᱚᱯᱚᱱ ᱠᱷᱚᱱ, ᱥᱩᱠᱨᱤ ᱮᱸᱜᱟ 1 ᱥᱚᱯᱛᱟᱦᱚ ᱞᱟᱦᱟ ᱨᱮ ᱡᱚᱠᱷᱚᱱ ᱦᱚᱯᱚᱱ ᱠᱚ, ᱚᱱᱟ ᱠᱷᱚᱱ 1 ᱥᱚᱯᱛᱟᱦᱚ ᱞᱟᱦᱟ ᱨᱮ ᱩᱱᱤ ᱚᱱᱟ ᱚᱲᱟᱜ ᱨᱮ ᱫᱚᱦᱚᱭ ᱦᱩᱭᱩᱜᱼᱟ᱾ ᱟᱨ ᱢᱟᱱᱮ ᱢᱚᱴᱟᱢᱩᱴᱤ ᱡᱚᱛᱚ ᱫᱤᱱ ᱫᱷᱟᱹᱨᱤᱡ, ᱡᱩᱫᱤ ᱥᱟᱵ ᱦᱩᱭᱩᱜᱼᱟ, 3 ᱢᱟᱥ ᱜᱮ ᱥᱟᱵ ᱦᱩᱭᱩᱜᱼᱟ, ᱚᱱᱟ 3 ᱢᱟᱥ ᱜᱮ ᱚᱱᱟ ᱚᱲᱟᱜ ᱨᱮᱠᱚ ᱛᱟᱦᱮᱱᱟ ᱦᱚᱯᱚᱱ ᱟᱛᱮ᱾ ᱚᱱᱟ ᱯᱷᱟᱨᱳᱭᱤᱝ ᱦᱟᱣᱩᱥ, ᱡᱟᱦᱟᱸ ᱯᱷᱟᱨᱳᱭᱤᱝ ᱚᱲᱟᱜ ᱠᱚ ᱢᱮᱛᱟᱜ ᱠᱟᱱᱟ ᱟᱨᱠᱤ᱾ ᱟᱨ ᱡᱟᱦᱟᱸ ᱥᱩᱠᱨᱤ ᱚᱲᱟᱜ ᱵᱤᱵᱷᱤᱱᱱᱚ ᱡᱟᱭᱜᱟ ᱨᱮ ᱵᱤᱵᱷᱤᱱᱱᱚ, ᱡᱮᱢᱚᱱ ᱩᱸᱪᱩ ᱧᱚᱜ, ᱢᱟᱱᱮ ᱩᱥᱩᱞ ᱧᱚᱜ ᱡᱟᱭᱜᱟ ᱨᱮ ᱢᱤᱫ ᱨᱚᱠᱚᱢ ᱚᱲᱟᱜ ᱦᱩᱭᱩᱜᱼᱟ, ᱟᱨ ᱮᱢᱱᱤ ᱯᱞᱮᱱ ᱡᱟᱭᱜᱟ ᱨᱮ ᱢᱤᱫ ᱨᱚᱠᱚᱢ᱾ ᱟᱨ ᱱᱚᱣᱟ ᱢᱚᱴᱟᱢᱩᱴᱤ ᱚᱲᱟᱜ ᱢᱚᱴᱟᱢᱩᱴᱤ ᱰᱷᱟᱞ ᱡᱮᱢᱚᱱ ᱦᱩᱭᱩᱜ ᱢᱟ, ᱩᱸᱪᱩ ᱧᱚᱜ ᱡᱟᱭᱜᱟ ᱨᱮ ᱰᱷᱟᱞ ᱛᱟᱦᱮᱱ ᱢᱟ, ᱢᱟᱱᱮ ᱛᱟᱦᱚᱞᱮ ᱫᱟᱜ ᱠᱚ ᱜᱩᱲᱠᱷᱟᱹᱣ ᱟᱬᱜᱚᱱᱟ, ᱟᱨ ᱡᱟᱛᱮ ᱥᱤᱛᱩᱝ ᱟᱞᱚ ᱦᱩᱭᱩᱜ ᱢᱟ ᱚᱱᱟ ᱠᱚ᱾ ᱟᱨ ᱮᱢᱱᱤ ᱞᱮᱵᱮᱞ ᱡᱟᱭᱜᱟ ᱨᱮ ᱩᱱᱫᱚ ᱚᱱᱟ ᱫᱚ ᱠᱟᱹᱴᱤᱡ ᱩᱥᱩᱞ ᱧᱚᱜ ᱦᱩᱭᱩᱜᱼᱟ ᱚᱱᱟ ᱠᱚ ᱚᱲᱟᱜ᱾ ᱟᱨ ᱫᱟᱜ ᱠᱚ ᱡᱟᱛᱮ ᱟᱞᱚ ᱛᱟᱦᱮᱱ ᱢᱟ, ᱟᱞᱚ ᱡᱚᱨᱚᱜ ᱢᱟ, ᱟᱞᱚ ᱟᱴᱚᱠᱚᱜ ᱢᱟ ᱚᱸᱰᱮ, ᱡᱮᱢᱚᱱ ᱵᱚᱨᱥᱟ ᱠᱟᱞ, ᱱᱤᱛᱚᱜ ᱵᱚᱨᱥᱟ ᱠᱟᱞ, ᱩᱱ ᱥᱚᱢᱚᱭ ᱡᱮᱢᱚᱱ ᱫᱟᱜ ᱠᱚ ᱟᱞᱚ ᱟᱴᱚᱠᱚᱜ ᱢᱟ, ᱚᱱᱟ ᱠᱚ ᱨᱮᱭᱟᱜ ᱤᱭᱟᱹ ᱛᱟᱦᱮᱱᱟ ᱟᱨᱠᱤ᱾ ᱟᱨ ᱡᱟᱦᱟᱸ ᱢᱚᱴᱟᱢᱩᱴᱤ ᱥᱩᱠᱨᱤ ᱨᱮᱭᱟᱜ, ᱢᱤᱫᱴᱟᱝ ᱢᱤᱫᱴᱟᱝ ᱥᱩᱠᱨᱤ ᱨᱮᱭᱟᱜ ᱡᱟᱦᱟᱸ ᱚᱲᱟᱜ ᱟᱨᱠᱤ, 10 ᱯᱷᱩᱴ ᱵᱟᱭ 10 ᱯᱷᱩᱴ, 10 ᱯᱷᱩᱴ ᱚᱲᱟᱜ, 10 ᱯᱷᱩᱴ ᱵᱟᱭ 10 ᱯᱷᱩᱴ᱾ ᱟᱨ ᱢᱚᱴᱟᱢᱩᱴᱤ ᱱᱚᱣᱟ ᱫᱚ ᱠᱚᱵᱷᱟᱨ ᱮᱨᱤᱭᱟ, ᱢᱟᱱᱮ ᱚᱲᱟᱜ ᱮᱥᱮᱫ ᱜᱮ ᱛᱟᱦᱮᱱᱟ᱾ ᱟᱨ ᱚᱱᱟ ᱥᱟᱶᱛᱮ, ᱚᱱᱟ ᱮᱥᱮᱫ ᱚᱲᱟᱜ ᱥᱟᱶ ᱛᱮᱜᱮ ᱟᱨᱚ ᱡᱟᱦᱟᱸ ᱳᱯᱮᱱ ᱮᱨᱤᱭᱟ, ᱠᱷᱳᱞᱟ ᱢᱮᱞᱟ ᱡᱟᱭᱜᱟ, ᱥᱩᱠᱨᱤ ᱫᱚ ᱢᱤᱫ ᱡᱟᱭᱜᱟ ᱛᱮ ᱵᱟᱭ ᱛᱟᱦᱮᱱᱟ, ᱟᱨ ᱠᱷᱳᱞᱟ ᱢᱮᱞᱟ ᱡᱟᱭᱜᱟ ᱨᱮᱜᱮ ᱛᱟᱦᱮᱱᱟᱭ, ᱫᱟᱬᱟ ᱵᱟᱲᱟ ᱞᱟᱹᱜᱤᱫ ᱡᱟᱭᱜᱟ, ᱚᱱᱟ ᱟᱨᱚ 10 ᱯᱷᱩᱴ ᱮᱨᱤᱭᱟ ᱟᱨᱠᱤ᱾ ᱚᱱᱟ ᱫᱚ ᱳᱯᱮᱱ ᱮᱨᱤᱭᱟ ᱥᱮ ᱠᱷᱳᱞᱟ ᱮᱨᱤᱭᱟ ᱟᱨᱠᱤ᱾ ᱟᱨ ᱢᱚᱴᱟᱢᱩᱴᱤ 10 ᱯᱷᱩᱴ ᱵᱟᱭ 10 ᱯᱷᱩᱴ ᱨᱮ ᱡᱩᱫᱤ ᱥᱩᱠᱨᱤ ᱵᱚᱱ ᱫᱚᱦᱚ ᱠᱟᱜ, ᱡᱟᱦᱟᱸ ᱩᱭᱱᱟᱨ, ᱡᱟᱦᱟᱸ ᱢᱚᱱᱮ ᱠᱟᱜ ᱢᱮ 3 ᱢᱟᱥ ᱨᱮ ᱵᱚᱭᱮᱥ ᱛᱟᱭ, ᱩᱱᱤ ᱢᱚᱴᱟᱢᱩᱴᱤ 12 ᱠᱷᱚᱱ 15ᱴᱤ ᱫᱚᱦᱚ ᱜᱟᱱᱚᱜᱼᱟ, ᱚᱱᱟ 10 ᱯᱷᱩᱴ ᱵᱟᱭ 10 ᱯᱷᱩᱴ ᱨᱮ, ᱟᱨ ᱳᱯᱮᱱ ᱮᱨᱤᱭᱟ ᱚᱱᱟ ᱥᱚᱢᱟᱱ᱾ ᱟᱨ ᱟᱴᱴᱤ ᱡᱟᱦᱟᱸᱭ ᱠᱚ ᱞᱟᱹᱴᱩᱜ ᱠᱟᱱᱟ, 3 ᱢᱟᱥ ᱯᱚᱨᱮ ᱡᱟᱦᱟᱸᱭ ᱠᱚ ᱞᱟᱹᱴᱩᱜ ᱠᱟᱱᱟ ᱩᱱᱠᱩ, ᱟᱨ ᱡᱟᱦᱟᱸᱭ ᱠᱚ ᱢᱟᱡᱷᱟᱢᱟᱡᱷᱤ ᱨᱮ ᱢᱮᱱᱟᱜ ᱠᱚᱣᱟ, ᱯᱨᱮᱜᱱᱮᱱᱴ ᱦᱚᱸ ᱵᱟᱹᱱᱩᱜ ᱠᱚᱣᱟ, ᱡᱟᱦᱟᱸᱭ ᱥᱩᱠᱨᱤ ᱮᱸᱜᱟ, ᱡᱟᱦᱟᱸᱭ ᱯᱨᱮᱜᱱᱮᱱᱴ ᱦᱚᱸ ᱵᱟᱹᱱᱩᱜ ᱠᱚᱣᱟ, ᱩᱱᱠᱩ ᱦᱚᱸ ᱯᱩᱱᱭᱟᱹ ᱫᱚᱦᱚ ᱜᱟᱱᱚᱜᱼᱟ᱾ ᱟᱨ ᱵᱟᱨᱭᱟ ᱦᱩᱭᱩᱜ ᱠᱟᱱᱟ ᱠᱤᱱ ᱡᱟᱦᱟᱸᱭ ᱜᱟᱹᱵᱷᱤᱱ ᱟᱠᱟᱱᱟ ᱠᱤᱱ ᱟᱨᱠᱤ, ᱩᱱᱠᱩ ᱫᱚᱦᱚ ᱜᱟᱱᱚᱜᱼᱟ᱾ ᱟᱨ ᱵᱟᱨᱭᱟ ᱥᱩᱠᱨᱤ ᱵᱟᱹᱫᱷᱭᱟᱹ ᱦᱚᱸ ᱫᱚᱦᱚ ᱜᱟᱱᱚᱜᱼᱟ᱾ ᱟᱨ ᱢᱚᱴᱟᱢᱩᱴᱤ ᱟᱴᱴᱤ ᱨᱩᱢ, ᱢᱚᱴᱟᱢᱩᱴᱤ ᱟᱴᱴᱤ ᱨᱩᱢ ᱢᱤᱫᱴᱟᱝ ᱚᱲᱟᱜ, ᱢᱟᱱᱮ ᱢᱤᱫ ᱪᱷᱟᱫᱽ ᱛᱮ ᱠᱚᱨᱟᱣ ᱞᱮᱠᱷᱟᱱ ᱵᱷᱟᱜᱤᱜᱼᱟ ᱟᱨᱠᱤ᱾ ᱟᱨᱚ ᱡᱮᱢᱚᱱ ᱱᱚᱣᱟ ᱡᱟᱦᱟᱸ ᱴᱷᱮᱱ ᱠᱚ ᱦᱚᱯᱚᱱ ᱠᱚᱣᱟ ᱱᱚᱣᱟ ᱞᱟᱹᱜᱤᱫ ᱚᱲᱟᱜ, ᱟᱨ ᱚᱱᱟ ᱡᱟᱦᱟᱸ ᱴᱷᱮᱱ ᱠᱚ ᱦᱚᱯᱚᱱ ᱠᱚᱣᱟ, ᱡᱟᱦᱟᱸ ᱦᱚᱯᱚᱱ ᱞᱟᱦᱟ ᱢᱤᱫ ᱥᱚᱯᱛᱟ ᱞᱟᱦᱟ ᱤᱫᱤ ᱠᱚ ᱦᱩᱭᱩᱜᱼᱟ, ᱚᱸᱰᱮ 80 ᱠᱷᱚᱱ 100 ᱥᱠᱚᱭᱟᱨ ᱯᱷᱩᱴ ᱚᱱᱟ ᱚᱲᱟᱜ ᱫᱚᱦᱚ ᱞᱟᱜᱟᱜᱼᱟ ᱟᱨᱠᱤ᱾ ᱟᱨᱚ ᱚᱱᱟ ᱠᱚ ᱥᱟᱶᱛᱮ ᱟᱨᱚ ᱡᱟᱦᱟᱸ ᱩᱱᱠᱩᱣᱟᱜ ᱫᱟᱜ ᱨᱮᱭᱟᱜ ᱵᱮᱵᱚᱥᱛᱷᱟ, ᱛᱟᱨᱯᱚᱨᱮ ᱦᱚᱯᱚᱱ ᱡᱚᱠᱷᱚᱱ ᱠᱚ ᱛᱟᱦᱮᱱᱟ, ᱡᱟᱛᱮ ᱦᱚᱯᱚᱱ ᱠᱚᱣᱟᱜ ᱫᱟᱹᱲ ᱵᱟᱲᱟ ᱦᱮᱱᱛᱮᱱ ᱥᱩᱵᱤᱫᱷᱟ ᱞᱟᱹᱜᱤᱫ ᱛᱮ ᱜᱟᱨᱰ ᱨᱮᱞ ᱡᱟᱦᱟᱸ ᱠᱚ ᱢᱮᱛᱟᱜ ᱠᱟᱱᱟ, ᱚᱱᱟ ᱦᱚᱸ ᱫᱚᱦᱚ ᱫᱚᱨᱠᱟᱨ ᱟᱨᱠᱤ᱾ ᱟᱨ ᱡᱟᱦᱟᱸ ᱠᱚ ᱫᱟᱹᱲ ᱵᱟᱲᱟᱭᱟ ᱟᱨᱠᱤ᱾ ᱦᱮᱸ, ᱟᱨᱚ ᱡᱩᱫᱤ ᱟᱨᱚ ᱡᱟᱦᱟᱸ ᱴᱷᱟᱱᱰᱟ ᱧᱚᱜ ᱫᱤᱥᱚᱢ, ᱡᱮ ᱩᱥᱩᱞ ᱧᱚᱜ ᱡᱟᱭᱜᱟ ᱨᱮ, ᱚᱸᱰᱮ ᱫᱚ ᱚᱱᱟ ᱠᱚ ᱦᱚᱯᱚᱱ ᱡᱟᱦᱟᱸ ᱴᱷᱮᱱ ᱠᱚ ᱛᱟᱦᱮᱱᱟ, ᱡᱟᱦᱟᱸ ᱜᱟᱨᱰ ᱨᱮᱞ ᱡᱟᱦᱟᱸ ᱵᱚᱱ ᱢᱮᱛᱟᱜ ᱠᱟᱱᱟ, ᱚᱸᱰᱮ ᱫᱚ ᱚᱱᱟ ᱠᱤᱪᱷᱩ ᱞᱟᱭᱤᱴ ᱨᱮᱭᱟᱜ ᱵᱮᱵᱚᱥᱛᱷᱟ ᱦᱚᱸ ᱫᱚᱦᱚ ᱜᱟᱱᱚᱜᱼᱟ᱾ ᱦᱮᱸ, ᱟᱨ ᱡᱟᱦᱟᱸ ᱢᱮᱡᱷᱮ, ᱡᱟᱦᱟᱸ ᱚᱛ ᱟᱨᱠᱤ, ᱚᱲᱟᱜ ᱨᱮᱭᱟᱜ ᱚᱛ, ᱚᱱᱟ ᱫᱚ ᱦᱩᱭᱩᱜ ᱠᱟᱱᱟ ᱡᱮᱢᱚᱱ ᱨᱟᱯ ᱧᱚᱜ ᱛᱟᱦᱮᱱ ᱢᱟ, ᱟᱞᱚ ᱠᱚ ᱞᱮᱸᱡᱮᱫᱚᱜ ᱢᱟ ᱟᱨᱠᱤ᱾ ᱦᱮᱸ, ᱟᱨ ᱢᱚᱴᱟᱢᱩᱴᱤ ᱱᱚᱰᱮ ᱢᱤᱫᱴᱟᱝ ᱤᱭᱟᱹ ᱚᱲᱟᱜ ᱨᱮᱭᱟᱜ ᱦᱤᱥᱟᱹᱵ ᱢᱮᱱᱟᱜᱼᱟ, ᱠᱚᱵᱷᱟᱨ ᱟᱨ ᱢᱟᱱᱮ ᱮᱥᱮᱫ ᱟᱨ ᱮᱥᱮᱫ ᱜᱮᱭᱟ, ᱟᱨ ᱡᱟᱦᱟᱸ ᱠᱷᱳᱞᱟ ᱢᱮᱞᱟ ᱡᱟᱭᱜᱟ, ᱚᱱᱟ ᱨᱮᱭᱟᱜ ᱦᱤᱥᱟᱹᱵ ᱢᱮᱱᱟᱜᱼᱟ᱾ ᱱᱚᱰᱮ ᱢᱮᱱᱟᱜᱼᱟ ᱡᱟᱦᱟᱸ ᱠᱚ, ᱱᱚᱰᱮ ᱴᱮᱵᱤᱞ ᱟᱠᱟᱨ ᱨᱮ ᱱᱚᱜᱼᱚᱭ ᱤᱧ ᱫᱮᱠᱷᱟᱣ ᱠᱟᱫᱟ ᱱᱚᱣᱟ ᱫᱚ᱾ ᱟᱨ ᱢᱤᱫᱴᱟᱝ ᱦᱩᱭᱩᱜ ᱠᱟᱱᱟ ᱠᱷᱟᱹᱥᱤ᱾ ᱠᱷᱟᱹᱥᱤ ᱫᱚ ᱠᱷᱩᱵᱤ ᱜᱩᱨᱩᱛᱛᱚᱯᱩᱨᱱᱚ᱾ ᱠᱷᱟᱹᱥᱤ ᱞᱮᱠᱚ ᱠᱷᱟᱱ ᱱᱩᱠᱩ ᱡᱚᱛᱚ ᱥᱩᱠᱨᱤ ᱫᱚ ᱦᱟᱸᱜ ᱟᱨ ᱢᱟᱱᱮ ᱦᱮᱞᱳ, ᱯᱨᱚᱡᱚᱱᱚᱱ ᱞᱟᱹᱜᱤᱫ ᱫᱚ ᱵᱟᱵᱚᱱ ᱫᱚᱦᱚ ᱠᱚᱣᱟ ᱛᱚ᱾ ᱠᱤᱪᱷᱩ ᱫᱚᱵᱚᱱ ᱠᱷᱟᱹᱥᱤ ᱠᱚᱣᱟ᱾ ᱱᱤᱨᱢᱚᱞ ᱜᱚᱢᱠᱮ, ᱱᱤᱨᱢᱚᱞ ᱜᱚᱢᱠᱮ, ᱰᱟᱠᱛᱟᱨ ᱵᱟᱹᱵᱩ ᱱᱤᱨᱢᱚᱞ ᱜᱚᱢᱠᱮ᱾ ᱟᱸᱡᱚᱢ ᱫᱟᱞᱤᱧ᱾ ᱦᱮᱸ, ᱢᱤᱫᱴᱟᱝ ᱠᱩᱠᱞᱤ, ᱡᱮ ᱱᱚᱜᱼᱚᱭ ᱡᱮ ᱡᱟᱦᱟᱸ ᱢᱟᱫᱤ ᱥᱩᱠᱨᱤ ᱠᱚ, ᱦᱮᱸ, ᱡᱟᱦᱟᱸ ᱢᱟᱫᱤ ᱥᱩᱠᱨᱤ ᱠᱚ ᱦᱚᱯᱚᱱ ᱠᱮᱫ ᱠᱚᱣᱟ, ᱦᱚᱯᱚᱱ ᱯᱚᱨ ᱚᱸᱰᱮ ᱢᱟ ᱠᱩᱰᱩ ᱟᱨ ᱡᱟᱦᱟᱸ ᱵᱟᱪᱪᱟ ᱠᱚ ᱛᱟᱦᱮᱱᱟ, ᱚᱨᱛᱷᱟᱛ ᱢᱮᱞ ᱯᱷᱤᱢᱮᱞ ᱠᱚ ᱛᱟᱦᱮᱱᱟ, ᱠᱩᱰᱩ ᱟᱨ ᱢᱟᱫᱤ ᱦᱚᱸᱠᱚ ᱛᱟᱦᱮᱱᱟ᱾ ᱟᱫᱚ ᱱᱩᱠᱩ ᱛᱤᱱᱟᱹᱜ ᱵᱚᱭᱚᱥ ᱠᱷᱚᱱ ᱛᱤᱱᱟᱹᱜ ᱵᱚᱭᱚᱥ ᱢᱤᱫ ᱴᱷᱮᱱ ᱜᱮ ᱫᱚᱦᱚ ᱜᱟᱱᱚᱜᱼᱟ ᱥᱮ ᱟᱞᱟᱫᱟ ᱟᱞᱟᱫᱟ, ᱪᱮᱫ ᱞᱮᱠᱟ? ᱱᱚᱜᱼᱚ ᱱᱟ ᱠᱟᱹᱴᱤᱡ ᱵᱤᱱ ᱯᱚᱨᱤᱥᱠᱟᱨ ᱞᱮᱠᱷᱟᱱ, ᱡᱮ ᱱᱩᱠᱩ ᱠᱤ ᱢᱤᱫ ᱨᱮᱜᱮ ᱫᱚᱦᱚ ᱜᱟᱱᱚᱜᱼᱟ? ᱵᱟ, ᱱᱩᱠᱩ ᱫᱚ ᱢᱤᱫ ᱴᱷᱮᱱ, ᱢᱚᱴᱟᱢᱩᱴᱤ ᱱᱩᱠᱩ ᱡᱟᱦᱟᱸᱭ ᱠᱩᱰᱩ ᱦᱚᱸᱠᱚ ᱛᱟᱦᱮᱱ ᱠᱟᱱᱟ, ᱢᱮᱞ ᱯᱷᱤᱢᱮᱞ ᱟᱨᱠᱤ᱾ ᱢᱚᱴᱟᱢᱩᱴᱤ ᱱᱩᱠᱩ ᱯᱨᱚᱡᱚᱱᱚᱱ ᱞᱟᱹᱜᱤᱫ ᱛᱮ ᱡᱟᱦᱟᱸᱭ ᱯᱷᱤᱢᱮᱞ ᱟᱨᱠᱤ, ᱡᱟᱦᱟᱸᱭ ᱮᱸᱜᱟ ᱥᱩᱠᱨᱤ, 5 ᱢᱟᱥ ᱥᱚᱢᱚᱭ ᱞᱟᱜᱟᱜᱼᱟ, ᱦᱮᱸ᱾ ᱟᱨ ᱡᱩᱫᱤ ᱩᱱᱠᱩᱣᱟᱜ ᱵᱚᱭᱚᱥ ᱢᱤᱫᱚᱜᱼᱟ, ᱢᱤᱫ ᱥᱟᱶ ᱛᱮᱜᱮ ᱛᱚ ᱦᱚᱯᱚᱱᱚᱜᱼᱟ ᱛᱚ, ᱢᱮᱞ ᱟᱨ ᱯᱷᱤᱢᱮᱞ ᱵᱟᱱᱟᱨ ᱜᱮ ᱢᱤᱫ ᱥᱟᱶ ᱛᱮᱜᱮ ᱦᱚᱯᱚᱱᱚᱜ ᱠᱟᱱᱟ᱾ ᱟᱫᱚ ᱢᱚᱴᱟᱢᱩᱴᱤ ᱟᱨ ᱮᱢᱱᱤ ᱥᱩᱠᱨᱤ ᱵᱟᱹᱫᱷᱤᱭᱟᱹ ᱡᱟᱦᱟᱸ ᱢᱮᱞ, ᱩᱱᱠᱩ ᱫᱚ 8 ᱢᱟᱥ ᱫᱚ ᱞᱟᱜᱟᱜ ᱜᱮᱭᱟ, ᱛᱟᱦᱚᱞᱮ ᱵᱷᱟᱞᱤ ᱯᱨᱚᱡᱚᱱᱚᱱ ᱦᱩᱭᱩᱜᱼᱟ᱾ ᱟᱫᱚ ᱩᱱ ᱥᱚᱢᱚᱭ ᱫᱚ ᱟᱞᱟᱫᱟ ᱜᱮ ᱫᱚᱦᱚ ᱞᱮᱠᱷᱟᱱ ᱵᱷᱟᱜᱤᱜᱼᱟ, 3 ᱢᱟᱥ ᱯᱚᱨ ᱠᱷᱚᱱ ᱜᱮ ᱟᱞᱟᱫᱟ ᱫᱚᱦᱚ ᱞᱮᱠᱷᱟᱱ ᱜᱮ ᱵᱷᱟᱜᱤᱜᱼᱟ᱾ ᱠᱟᱨᱚᱱ ᱩᱱ ᱥᱚᱢᱚᱭ ᱟᱠᱚ ᱵᱷᱤᱛᱤᱨ ᱨᱮ ᱡᱩᱫᱤ ᱚᱱᱟ ᱯᱨᱚᱡᱚᱱᱚᱱ ᱦᱩᱭᱩᱜᱼᱟ, ᱛᱟᱦᱚᱞᱮ ᱠᱷᱟᱱ ᱫᱚ ᱵᱷᱟᱞᱤ ᱵᱟᱝ ᱦᱩᱭᱩᱜᱼᱟ᱾ ᱢᱚᱱᱮ ᱠᱟᱜ ᱵᱟᱱᱟ ᱦᱚᱲᱟᱜ ᱜᱮ 5 ᱢᱟᱥ ᱦᱩᱭᱱᱟ, ᱢᱮᱞ ᱯᱷᱤᱢᱮᱞ ᱵᱟᱱᱟ ᱦᱚᱲᱟᱜ ᱜᱮ, ᱠᱤᱱᱛᱩ ᱢᱮᱞ ᱯᱷᱤᱢᱮᱞ ᱫᱚ ᱴᱷᱤᱠ ᱜᱮᱭᱟ, 5 ᱢᱟᱥ ᱨᱮᱜᱮ ᱩᱱᱤ ᱯᱨᱚᱡᱚᱱᱚᱱ ᱦᱩᱭ ᱫᱟᱲᱮᱭᱟᱜᱼᱟ, ᱠᱤᱱᱛᱩ ᱢᱮᱞ ᱫᱚ ᱦᱩᱭᱩᱜ ᱠᱟᱱᱟ 7-8 ᱢᱟᱥ, ᱢᱤᱱᱤᱢᱟᱢ 7 ᱢᱟᱥ ᱫᱚ ᱞᱟᱜᱟᱜᱼᱟ᱾ ᱛᱟᱦᱚᱞᱮ ᱠᱷᱟᱱ ᱚᱸᱰᱮ ᱫᱚ ᱤᱧᱟᱹᱜ ᱢᱮᱱ ᱛᱮᱫᱚ ᱚᱱᱟ ᱫᱚ ᱟᱞᱟᱫᱟ ᱜᱮ ᱫᱚᱦᱚ ᱵᱷᱟᱜᱤᱭᱟ ᱟᱨᱠᱤ᱾ ᱟᱪᱪᱷᱟ, ᱟᱪᱪᱷᱟ, ᱴᱷᱤᱠ, ᱴᱷᱤᱠ, ᱥᱟᱨᱦᱟᱣ᱾ ᱦᱮᱸ, ᱟᱨᱚ ᱱᱤᱛᱚᱜ ᱡᱟᱦᱟᱸ ᱱᱚᱣᱟ ᱠᱷᱟᱹᱥᱤ ᱟᱨᱠᱤ, ᱠᱷᱟᱹᱥᱤ ᱦᱚᱸᱵᱚᱱ, ᱡᱟᱦᱟᱸᱭ ᱠᱚ ᱠᱷᱟᱹᱥᱤᱭᱮᱫ ᱠᱚᱣᱟ ᱟᱹᱛᱩ ᱫᱤᱥᱚᱢ ᱠᱚᱨᱮ ᱟᱨᱠᱤ, ᱡᱮᱢᱚᱱ ᱱᱚᱰᱮ ᱡᱟᱦᱟᱸᱭ ᱠᱚ ᱯᱨᱚᱡᱚᱱᱚᱱ ᱞᱟᱹᱜᱤᱫ ᱵᱚᱱ ᱫᱚᱦᱚ ᱠᱚᱣᱟ, ᱴᱷᱤᱠ ᱜᱮᱭᱟ᱾ ᱟᱫᱚ ᱰᱷᱮᱨ ᱜᱮ ᱡᱩᱫᱤ ᱠᱚ ᱦᱩᱭᱱᱟ, ᱡᱩᱫᱤ ᱰᱷᱮᱨ ᱠᱚ ᱦᱩᱭᱱᱟ, ᱛᱟᱦᱚᱞᱮ ᱩᱱᱫᱚ ᱩᱱᱠᱩ ᱫᱚᱦᱚ ᱠᱟᱛᱮ ᱛᱚ ᱞᱟᱵᱷ ᱛᱚ ᱵᱟᱹᱱᱩᱜᱼᱟ᱾ ᱠᱤᱪᱷᱩ ᱢᱚᱴᱟᱢᱩᱴᱤ ᱟᱵᱚ ᱢᱮᱞ ᱯᱷᱤᱢᱮᱞ ᱡᱩᱫᱤ ᱚᱱᱠᱟ ᱚᱱᱩᱯᱟᱛ ᱵᱚᱱ ᱫᱚᱦᱚᱭᱟ, ᱟᱨ ᱡᱩᱫᱤ ᱠᱚᱢ, ᱠᱚᱢ ᱥᱩᱠᱨᱤ ᱠᱚ ᱛᱟᱦᱮᱱᱟ, ᱛᱟᱦᱚᱞᱮ ᱠᱷᱟᱱ ᱫᱚ ᱡᱩᱫᱤ ᱢᱚᱬᱮ ᱜᱚᱴᱟᱝ ᱵᱚᱱ ᱟᱹᱥᱩᱞ ᱠᱚᱣᱟ, ᱢᱚᱬᱮ ᱜᱚᱴᱟᱝ ᱨᱮ ᱢᱤᱫᱴᱟᱝ ᱢᱮᱞ ᱮ ᱛᱟᱦᱮᱱᱟ ᱟᱨ ᱯᱩᱱᱭᱟᱹ ᱫᱚ ᱯᱷᱤᱢᱮᱞ ᱮ ᱟᱨᱠᱤ᱾ ᱟᱨ ᱡᱩᱫᱤ ᱞᱟᱹᱴᱩ ᱧᱚᱜ, ᱰᱷᱮᱨ ᱧᱚᱜ ᱠᱚ ᱛᱟᱦᱮᱱᱟ, ᱩᱱ ᱫᱚ ᱛᱟᱦᱚᱞᱮ ᱱᱚᱴᱤ ᱵᱷᱤᱛᱤᱨ ᱨᱮ ᱟᱴᱴᱤ ᱫᱚ ᱦᱩᱭᱩᱜ ᱠᱟᱱᱟ ᱯᱷᱤᱢᱮᱞ ᱟᱨ ᱢᱤᱫᱴᱟᱝ ᱫᱚ ᱢᱮᱞ᱾ ᱟᱫᱚ ᱚᱱᱟ ᱠᱷᱟᱹᱛᱤᱨ ᱛᱮ ᱡᱟᱦᱟᱸᱭ ᱡᱩᱫᱤ ᱥᱩᱠᱨᱤ ᱢᱮᱞ, ᱡᱮ ᱥᱩᱠᱨᱤ ᱵᱩᱫᱷᱤᱭᱟᱹ ᱠᱚ ᱵᱮᱥᱤᱜᱼᱟ, ᱛᱟᱦᱚᱞᱮ ᱩᱱ ᱫᱚ ᱠᱷᱟᱹᱥᱤ ᱠᱚ ᱞᱟᱜᱟᱜᱼᱟ᱾ ᱠᱷᱟᱹᱥᱤ ᱛᱟᱦᱚᱞᱮ ᱛᱤᱥ ᱵᱚᱱ ᱠᱷᱟᱹᱥᱤ ᱠᱚᱣᱟ? 3 ᱠᱷᱚᱱ 4 ᱥᱚᱯᱛᱟᱦᱚ ᱵᱷᱤᱛᱤᱨ ᱨᱮᱜᱮ ᱩᱱᱠᱩ ᱫᱚ ᱠᱷᱟᱹᱥᱤ ᱠᱚ ᱦᱩᱭᱩᱜᱼᱟ᱾ ᱟᱨ ᱠᱷᱟᱹᱥᱤ ᱨᱮᱭᱟᱜ ᱠᱤᱪᱷᱩ ᱱᱤᱭᱚᱢ ᱢᱮᱱᱟᱜᱼᱟ, ᱫᱤᱥᱚᱢ ᱠᱚᱨᱮ ᱦᱚᱸ ᱡᱟᱦᱟᱸ ᱵᱞᱮᱰ ᱛᱮᱦᱚᱸ ᱠᱷᱟᱹᱥᱤ ᱜᱟᱱᱚᱜᱼᱟ, ᱵᱞᱮᱰ ᱛᱮᱦᱚᱸ, ᱟᱨ ᱥᱟᱶᱛᱮ ᱦᱩᱭᱩᱜ ᱠᱟᱱᱟ ᱪᱷᱩᱨᱤ, ᱪᱷᱩᱨᱤ ᱛᱮᱦᱚᱸ ᱠᱚ ᱠᱷᱟᱹᱥᱤ ᱠᱚᱣᱟ᱾ ᱡᱚᱛᱚ ᱠᱷᱚᱱ ᱵᱷᱟᱜᱮᱭᱟ ᱱᱩᱠᱩ ᱫᱚ ᱪᱷᱩᱨᱤ ᱛᱮᱜᱮ ᱵᱷᱟᱜᱮᱭᱟ ᱡᱚᱛᱚ ᱠᱷᱚᱱ ᱱᱩᱠᱩ ᱥᱩᱠᱨᱤ ᱫᱚ᱾ ᱟᱨ ᱢᱚᱴᱟᱢᱩᱴᱤ ᱡᱚᱛᱚ ᱠᱷᱟᱹᱥᱤ ᱞᱟᱦᱟᱨᱮ ᱪᱷᱩᱨᱤ ᱦᱚᱸ ᱥᱟᱯᱷᱟ ᱞᱟᱜᱟᱜᱼᱟ, ᱟᱨ ᱱᱤᱡᱮᱨᱟᱜ ᱛᱤ ᱦᱚᱸ ᱥᱟᱯᱷᱟ ᱞᱟᱜᱟᱜᱼᱟ᱾ ᱦᱮᱸ, ᱚᱱᱠᱟ ᱠᱟᱛᱮ ᱠᱷᱟᱹᱥᱤ ᱠᱚ ᱠᱚᱨᱟᱣ ᱦᱩᱭᱩᱜᱼᱟ ᱟᱨᱠᱤ᱾ ᱟᱪᱪᱷᱟ, ᱱᱤᱛᱚᱜ ᱱᱩᱠᱩ ᱟᱹᱥᱩᱞ ᱦᱩᱭᱱᱟ, ᱡᱚᱛᱚ ᱠᱤᱪᱷᱩ ᱡᱚᱢ ᱧᱩ ᱮᱢ ᱦᱩᱭᱱᱟ, ᱟᱹᱥᱩᱞ ᱦᱩᱭᱱᱟ, ᱞᱟᱹᱴᱩᱭᱮᱱᱟ ᱠᱚ, ᱮᱨᱯᱚᱨᱮ ᱛᱚ ᱟᱞᱴᱤᱢᱮᱴ ᱫᱚ ᱦᱩᱭᱩᱜ ᱠᱟᱱᱟ ᱟᱠᱷᱨᱤᱧ ᱞᱟᱜᱟᱜᱼᱟ ᱛᱚ᱾ ᱟᱫᱚ ᱟᱠᱷᱨᱤᱧ ᱫᱚ ᱠᱤᱪᱷᱩ ᱫᱚ ᱵᱟᱨ ᱨᱚᱠᱚᱢ ᱵᱷᱟᱵ ᱛᱮᱵᱚᱱ ᱟᱠᱷᱨᱤᱧ ᱫᱟᱲᱮᱭᱟᱠᱚᱣᱟ᱾ ᱢᱤᱫᱴᱟᱝ ᱦᱩᱭᱩᱜ ᱠᱟᱱᱟ ᱵᱟᱪᱪᱟ ᱚᱵᱚᱥᱛᱷᱟ ᱨᱮ, ᱵᱟᱪᱪᱟ ᱚᱵᱚᱥᱛᱷᱟ ᱨᱮ ᱫᱟᱢ ᱦᱚᱸ ᱫᱚᱢᱮ ᱧᱟᱢᱚᱜᱼᱟ ᱟᱨᱠᱤ᱾ ᱡᱟᱦᱟᱸᱭ ᱠᱟᱹᱴᱤᱡ ᱥᱩᱠᱨᱤ, ᱡᱟᱦᱟᱸᱭ ᱢᱮᱞ ᱯᱷᱤᱢᱮᱞ ᱡᱟᱦᱟᱸᱭ ᱜᱮ, ᱵᱟᱪᱪᱟ ᱚᱵᱚᱥᱛᱷᱟ ᱨᱮ ᱟᱠᱷᱨᱤᱧ ᱨᱮᱭᱟᱜ ᱢᱤᱫᱴᱟᱝ ᱵᱷᱟᱞᱤ ᱫᱟᱢ ᱧᱟᱢᱚᱜᱼᱟ, ᱟᱨ ᱠᱤᱝᱵᱟ 6 ᱢᱟᱥ ᱯᱚᱨᱮ ᱟᱠᱷᱨᱤᱧ ᱞᱮᱠᱷᱟᱱ ᱫᱚ ᱩᱱᱠᱩ ᱦᱚᱸ ᱟᱨᱚ ᱵᱷᱟᱜᱤᱜᱼᱟ ᱟᱨᱠᱤ, ᱢᱚᱴᱟᱢᱩᱴᱤ ᱟᱨᱠᱤ᱾ ᱦᱮᱸ, ᱟᱨ ᱡᱮᱢᱚᱱ ᱱᱚᱰᱮ ᱟᱞᱟᱫᱟ ᱵᱟᱪᱪᱟ ᱟᱞᱟᱫᱟᱭᱮᱱᱟ ᱠᱚ, ᱢᱟᱱᱮ, ᱟᱨ ᱥᱚᱵ ᱥᱚᱢᱚᱭ ᱞᱚᱠᱠᱷᱚ ᱫᱚ ᱦᱩᱭᱩᱜᱼᱟ, ᱱᱩᱠᱩ ᱫᱚ ᱛᱚᱣᱟ ᱧᱩ ᱚᱠᱛᱚ ᱫᱚ ᱵᱟᱵᱚᱱ ᱟᱠᱷᱨᱤᱧ ᱞᱮᱠᱚ ᱠᱷᱟᱱ ᱵᱷᱟᱜᱤᱜᱼᱟ, ᱠᱟᱨᱚᱱ ᱩᱱᱤ ᱟᱹᱰᱤ ᱠᱚᱢ ᱵᱚᱭᱮᱥ ᱨᱮᱢ ᱟᱠᱷᱨᱤᱧ ᱠᱮᱫᱮᱭᱟ, ᱟᱫᱚ ᱚᱸᱰᱮ ᱫᱚ ᱛᱚᱣᱟ ᱛᱚ ᱟᱨ ᱵᱟᱭ ᱧᱟᱢᱟ᱾ ᱛᱟᱦᱚᱞᱮ ᱢᱚᱴᱟᱢᱩᱴᱤ 2 ᱠᱷᱚᱱ 3 ᱢᱟᱥ ᱵᱷᱤᱛᱤᱨ ᱱᱚᱰᱮ ᱛᱟᱦᱮᱸ ᱞᱮᱱᱠᱷᱟᱱ ᱵᱷᱟᱜᱤᱜᱼᱟ, ᱛᱚᱣᱟ ᱧᱩ ᱦᱚᱪᱚᱜᱼᱟᱭ, ᱛᱟᱨᱯᱚᱨᱮ ᱚᱱᱟ ᱯᱚᱨᱮ ᱟᱠᱷᱨᱤᱧ ᱦᱩᱭᱩᱜᱼᱟ᱾ ᱛᱟᱦᱚᱞᱮ ᱠᱷᱟᱱ ᱫᱚ ᱩᱱᱠᱩ ᱛᱟᱦᱚᱞᱮ ᱨᱳᱜᱽ ᱟᱡᱟᱨ ᱠᱚ ᱠᱚᱢ ᱦᱩᱭᱩᱜ ᱛᱟᱠᱚᱣᱟ ᱟᱨᱠᱤ᱾ ᱟᱨ ᱱᱚᱰᱮ 5-6 ᱢᱟᱥ ᱵᱚᱭᱮᱥ ᱨᱮ ᱢᱚᱴᱟᱢᱩᱴᱤ 60 ᱠᱮᱡᱤ ᱦᱩᱭᱩᱜᱼᱟ᱾ ᱟᱨ ᱱᱩᱠᱩ ᱟᱨᱚ ᱠᱤᱪᱷᱩ ᱧᱮᱞ ᱦᱩᱭ ᱠᱟᱱᱟ, ᱥᱩᱠᱨᱤ ᱤᱫᱤ ᱥᱚᱢᱚᱭ ᱜᱮ ᱟᱨᱚ ᱵᱚᱦᱩᱛ ᱯᱨᱚᱵᱞᱮᱢ ᱦᱩᱭᱩᱜᱼᱟ ᱟᱨᱠᱤ᱾ ᱩᱱᱠᱩᱣᱟᱜ ᱡᱟᱦᱟᱸ ᱳᱡᱚᱱ ᱠᱚ ᱠᱚᱢ ᱤᱫᱤ ᱫᱟᱲᱮᱭᱟᱜᱼᱟ ᱟᱨᱠᱤ᱾ ᱥᱤᱛᱩᱝ ᱫᱤᱱ ᱡᱮᱢᱚᱱ ᱵᱟᱝ ᱤᱫᱤ ᱜᱮ ᱵᱷᱟᱜᱤᱭᱟ, ᱟᱨ ᱮᱢᱱᱤ ᱫᱤᱱ ᱦᱚᱸ ᱛᱤᱠᱤᱱ ᱵᱮᱲᱟ ᱫᱚ ᱵᱟᱝ ᱤᱫᱤ ᱵᱷᱟᱜᱤᱭᱟ᱾ ᱟᱨ ᱡᱩᱫᱤ ᱧᱤᱫᱟᱹ ᱤᱫᱤ ᱡᱚᱛᱚ ᱠᱷᱚᱱ ᱵᱷᱟᱜᱤᱭᱟ, ᱛᱟᱦᱚᱞᱮ ᱥᱩᱠᱨᱤ ᱵᱷᱟᱞᱤ ᱠᱚ ᱵᱩᱡᱟ᱾ ᱟᱨ ᱦᱩᱭᱩᱜ ᱠᱟᱱᱟ, ᱡᱚᱠᱷᱚᱱ ᱥᱩᱠᱨᱤ ᱵᱚᱱ ᱞᱟᱫᱮ ᱠᱚᱣᱟ ᱟᱨᱠᱤ, ᱡᱮ ᱜᱟᱹᱰᱤ ᱠᱚᱨᱮ ᱟᱨᱠᱤ, ᱜᱟᱹᱰᱤ ᱨᱮ ᱚᱸᱰᱮ ᱵᱩᱛ ᱠᱚ ᱟᱹᱰᱤ ᱡᱳᱨ ᱢᱮᱱᱟᱜ ᱛᱟᱠᱚᱣᱟ ᱥᱩᱠᱨᱤ, ᱯᱷᱟᱸᱫᱟᱭᱟᱠᱚ ᱥᱮᱠᱚ ᱦᱟᱱᱛᱮ ᱱᱟᱛᱮ, ᱛᱟᱦᱞᱮ ᱚᱱᱟ ᱡᱟᱛᱮ ᱟᱞᱚ ᱠᱚ ᱟᱜᱷᱟᱛᱚᱜ ᱢᱟ, ᱚᱱᱟ ᱵᱚᱱ ᱪᱮᱥᱴᱟᱭᱟ ᱟᱨᱠᱤ᱾ ᱡᱚᱦᱟᱨ ᱜᱮ᱾ ᱱᱚᱰᱮ ᱥᱩᱠᱨᱤ ᱨᱮᱱᱟᱜ ᱡᱟᱦᱟᱸ ᱠᱚ ᱜᱟᱞᱢᱟᱨᱟᱣ ᱨᱮᱭᱟᱜ ᱫᱚ ᱤᱧᱟᱹᱜ ᱯᱟᱦᱴᱟ ᱥᱮᱱ ᱠᱷᱚᱱ ᱫᱚ ᱱᱚᱰᱮ ᱜᱤᱧ ᱢᱩᱪᱟᱹᱫ ᱠᱮᱫᱟ᱾ ᱡᱚᱦᱟᱨ ᱜᱮ᱾ ᱟᱭᱢᱟ ᱟᱭᱢᱟ ᱥᱟᱨᱦᱟᱣ, ᱢᱟᱱᱚᱛᱟᱱ ᱰᱟᱠᱛᱟᱨ ᱱᱤᱨᱢᱚᱞ ᱠᱩᱢᱟᱨ ᱴᱩᱰᱩ ᱜᱚᱢᱠᱮ ᱛᱟᱹᱠᱤᱱ᱾ ᱟᱫᱚ ᱱᱩᱠᱤᱱᱟᱜ ᱱᱚᱣᱟ ᱜᱟᱞᱢᱟᱨᱟᱣ ᱟᱸᱡᱚᱢ ᱠᱟᱛᱮ ᱡᱟᱦᱟᱸᱭ ᱠᱚ ᱱᱚᱣᱟ ᱟᱵᱚ ᱚᱱᱞᱟᱭᱤᱱ ᱱᱚᱣᱟ ᱰᱟᱦᱟᱨ ᱟᱠᱷᱲᱟ ᱜᱩᱜᱩᱞ ᱢᱤᱴ ᱥᱮ ᱯᱷᱮᱥᱵᱩᱠ ᱠᱚᱨᱮ ᱢᱮᱱᱟᱜ ᱟᱠᱟᱫ ᱵᱚᱱᱟ, ᱡᱩᱫᱤ ᱚᱱᱠᱟᱱᱟᱜ ᱱᱟᱱᱟ ᱦᱩᱱᱟᱹᱨ ᱠᱩᱠᱞᱤ ᱛᱟᱦᱮᱱ ᱠᱷᱟᱱ ᱱᱚᱣᱟ ᱥᱩᱠᱨᱤ ᱟᱹᱥᱩᱞ ᱵᱟᱵᱚᱫ, ᱛᱟᱦᱞᱮ ᱱᱩᱠᱤᱱ ᱰᱟᱠᱛᱟᱨ ᱜᱚᱢᱠᱮ ᱛᱟᱹᱠᱤᱱ ᱯᱮ ᱠᱩᱞᱤ ᱫᱟᱲᱮᱭᱟᱠᱤᱱᱟ᱾ ᱱᱩᱠᱤᱱ ᱟᱯᱮᱭᱟᱜ ᱛᱮᱞᱟ ᱨᱩᱣᱟᱹᱲ ᱮᱢ ᱨᱮᱱᱟᱜ ᱠᱤᱱ ᱪᱮᱥᱴᱟᱭᱟ᱾ ᱡᱩᱫᱤ ᱡᱟᱦᱟᱸᱭ ᱠᱚ ᱟᱵᱚ ᱱᱚᱣᱟ ᱟᱠᱷᱲᱟ ᱨᱮ ᱢᱮᱱᱟᱜ ᱟᱠᱟᱫ ᱵᱚᱱᱟ ᱱᱚᱣᱟ ᱥᱩᱠᱨᱤ ᱟᱹᱥᱩᱞ ᱵᱟᱵᱚᱫ ᱱᱚᱝᱠᱟᱱᱟᱜ ᱡᱟᱦᱟᱱᱟᱜ ᱛᱮᱞᱟ, ᱠᱩᱠᱞᱤ, ᱱᱚᱣᱟ ᱠᱩᱠᱞᱤ ᱨᱮᱱᱟᱜ ᱛᱮᱞᱟ ᱨᱩᱣᱟᱹᱲ ᱮᱢ ᱞᱟᱹᱜᱤᱫ ᱱᱤᱨᱢᱚᱞ ᱴᱩᱰᱩ ᱜᱚᱢᱠᱮ ᱢᱮᱱᱟᱜ ᱟᱠᱟᱫ ᱠᱤᱱᱟ᱾ ᱟᱯᱮ ᱯᱮ ᱠᱩᱞᱤ ᱯᱮ ᱫᱚᱦᱚ ᱫᱟᱲᱮᱭᱟᱜᱼᱟ, ᱡᱩᱫᱤ ᱚᱱᱠᱟᱱᱟᱜ ᱡᱟᱦᱟᱱᱟᱜ ᱠᱩᱠᱞᱤ ᱠᱚ ᱛᱟᱦᱮᱱ ᱛᱟᱯᱮᱭᱟ᱾ ᱡᱟᱦᱟᱸᱭ ᱡᱩᱫᱤ ᱢᱮᱱᱟᱜ ᱟᱠᱟᱫ ᱵᱚᱱᱟ, ᱛᱟᱦᱚᱞᱮ ᱟᱯᱮ ᱠᱩᱠᱞᱤ ᱯᱮ ᱫᱚᱦᱚ ᱫᱟᱲᱮᱭᱟᱜᱼᱟ᱾ ᱦᱮᱸ, ᱰᱟᱠᱛᱟᱨ ᱜᱚᱢᱠᱮ, ᱰᱟᱠᱛᱟᱨ ᱱᱤᱨᱢᱚᱞ ᱴᱩᱰᱩ᱾ ᱦᱮᱞᱳ, ᱟᱸᱡᱚᱢᱚᱜ ᱠᱟᱱᱟ? ᱦᱮᱸ, ᱦᱮᱸ, ᱟᱸᱡᱚᱢᱚᱜ ᱠᱟᱱᱟ᱾ ᱦᱮᱞᱳ᱾ ᱦᱮᱸ, ᱱᱚᱰᱮ ᱯᱷᱮᱥᱵᱩᱠ ᱞᱟᱭᱤᱵᱷ ᱨᱮ ᱢᱤᱫᱴᱮᱡ ᱠᱩᱠᱞᱤ ᱦᱮᱡ ᱟᱠᱟᱱᱟ᱾ ᱦᱮᱞᱳ᱾ ᱦᱮᱸ, ᱱᱤᱨᱢᱚᱞ ᱴᱩᱰᱩ ᱜᱚᱢᱠᱮ ᱚᱠᱟᱭᱮᱱᱟᱭ? ᱦᱮᱸ, ᱯᱷᱮᱥᱵᱩᱠ ᱞᱟᱭᱤᱵᱷ ᱨᱮ ᱢᱤᱫᱴᱮᱡ ᱠᱩᱠᱞᱤ ᱦᱮᱡ ᱟᱠᱟᱱᱟ᱾ ᱠᱩᱠᱞᱤ ᱫᱚ ᱱᱚᱣᱟ ᱞᱮᱠᱟ ᱠᱟᱱᱟ, ᱩᱱᱤ ᱫᱚ ᱥᱚᱢᱟᱭ ᱦᱮᱢᱵᱨᱚᱢ ᱧᱩᱛᱩᱢᱟᱱ ᱢᱤᱫ ᱦᱚᱲᱮ ᱠᱩᱠᱞᱤ ᱫᱚᱦᱚ ᱟᱠᱟᱫᱟ᱾ ᱠᱩᱠᱞᱤ ᱫᱚ ᱱᱚᱝᱠᱟ ᱠᱟᱱᱟ, ᱢᱤᱢᱤᱫᱴᱮᱱ ᱥᱩᱠᱨᱤ ᱟᱹᱥᱩᱞ ᱨᱮ 6 ᱢᱟᱹᱦᱱᱟᱹ ᱨᱮ ᱛᱤᱱᱟᱹᱜ ᱠᱷᱚᱨᱚᱪᱚᱜ ᱠᱟᱱᱟ? ᱯᱨᱚᱡᱟᱛᱤ ᱞᱮᱠᱟᱛᱮ ᱞᱟᱹᱭ ᱞᱮᱠᱷᱟᱱ ᱱᱟᱯᱟᱭᱚᱜᱼᱟ᱾ ᱢᱤᱢᱤᱫ ᱜᱚᱴᱮᱡ ᱥᱩᱠᱨᱤ ᱟᱹᱥᱩᱞ ᱨᱮ 6 ᱢᱟᱹᱦᱱᱟᱹ ᱨᱮ ᱛᱤᱱᱟᱹᱜ ᱠᱷᱚᱨᱚᱪᱚᱜᱼᱟ? ᱟᱨ ᱚᱱᱟᱜᱮ ᱩᱱᱤ ᱵᱟᱲᱟᱭ ᱥᱟᱱᱟ ᱟᱠᱟᱫᱮᱭᱟ᱾ ᱟᱫᱚ ᱰᱟᱠᱛᱟᱨ ᱱᱤᱨᱢᱚᱞ ᱴᱩᱰᱩ ᱡᱩᱫᱤ ᱞᱟᱹᱭ ᱫᱟᱲᱮᱭᱟᱜ ᱠᱷᱟᱡ, ᱛᱟᱦᱞᱮ ᱯᱟᱥᱮᱡ ᱩᱱᱤ ᱦᱚᱸ ᱚᱠᱟ ᱟᱭᱟᱜ ᱠᱩᱠᱞᱤ ᱢᱮᱱᱟᱜ ᱛᱟᱭᱟ, ᱠᱩᱠᱞᱤ ᱯᱟᱥᱮᱡ ᱚᱱᱟ ᱨᱮᱭᱟᱜ ᱛᱮᱞᱟᱭ ᱧᱟᱢᱟ᱾ ᱟᱫᱚ ᱚᱱᱟᱜᱮ᱾ ᱱᱤᱨᱢᱚᱞ ᱴᱩᱰᱩ ᱜᱚᱢᱠᱮ, ᱦᱮᱸ, ᱱᱤᱨᱢᱚᱞ ᱴᱩᱰᱩ ᱜᱚᱢᱠᱮ, ᱥᱟᱢᱟᱝ ᱥᱮᱱ ᱦᱤᱡᱩᱜ ᱵᱤᱱ᱾ ᱱᱤᱨᱢᱚᱞ ᱴᱩᱰᱩ ᱜᱚᱢᱠᱮ᱾ ᱦᱮᱞᱳ᱾ ᱱᱤᱨᱢᱚᱞ ᱴᱩᱰᱩ ᱜᱚᱢᱠᱮ, ᱱᱤᱨᱢᱚᱞ ᱴᱩᱰᱩ ᱜᱚᱢᱠᱮ, ᱟᱸᱡᱚᱢ ᱧᱟᱢᱮᱫᱼᱟ ᱵᱤᱱ? ᱩᱱᱤ ᱫᱚ ᱢᱟᱭᱠᱨᱳᱯᱷᱳᱱ ᱵᱟᱝ ᱟᱸᱡᱚᱢᱚᱜ ᱠᱟᱱᱟ᱾ ᱦᱤᱲᱤᱧ ᱠᱟᱫᱟᱭ᱾ ᱢᱟᱭᱠᱨᱳᱯᱷᱳᱱ ᱚᱯᱷ ᱠᱟᱫᱟᱭ, ᱦᱤᱲᱤᱧ ᱠᱟᱫᱟᱭ᱾ ᱟᱹᱵᱤᱱᱟᱜ ᱚᱯᱷ ᱜᱮᱭᱟ ᱢᱟᱭᱠᱨᱳᱯᱷᱳᱱ, ᱱᱤᱨᱢᱚᱞ ᱴᱩᱰᱩ ᱜᱚᱢᱠᱮ᱾ ᱱᱤᱛᱚᱜ ᱫᱚ ᱟᱸᱡᱚᱢᱚᱜ ᱠᱟᱱᱟ᱾ ᱟᱸᱡᱚᱢᱚᱜ ᱠᱟᱱᱟ᱾ ᱦᱮᱸ, ᱟᱹᱵᱤᱱ ᱴᱷᱮᱱ ᱯᱷᱮᱥᱵᱩᱠ ᱠᱷᱚᱱ ᱢᱤᱫ ᱦᱚᱲ ᱟᱵᱚᱱᱤᱡ ᱵᱚᱭᱦᱟ ᱠᱩᱠᱞᱤ ᱫᱚᱦᱚ ᱟᱠᱟᱫᱼᱟᱭ ᱡᱮ 6 ᱢᱟᱥ ᱵᱚᱭᱚᱥ ᱚᱵᱫᱤ ᱢᱤᱫᱴᱟᱝ ᱥᱩᱠᱨᱤ ᱟᱹᱥᱩᱞ ᱛᱮ ᱛᱤᱱᱟᱹᱜ ᱜᱟᱱ ᱠᱷᱚᱨᱪᱟ ᱦᱩᱭ ᱫᱟᱲᱮᱭᱟᱜᱼᱟ? ᱛᱟᱭ ᱛᱚ, ᱥᱴᱤᱯᱷᱮᱱ ᱥᱚᱨᱮᱱ ᱜᱚᱢᱠᱮ? ᱦᱮᱸ, ᱦᱮᱸ, ᱱᱚᱣᱟ ᱜᱮ᱾ ᱦᱮᱸ, ᱱᱚᱣᱟ ᱠᱟᱹᱴᱤᱡ ᱟᱹᱵᱤᱱ ᱱᱚᱣᱟ ᱡᱚᱢ ᱱᱤᱭᱮ ᱡᱟᱦᱟᱸ ᱥᱩᱠᱨᱤ ᱟᱨᱠᱤ, ᱟᱫᱚ ᱱᱩᱠᱩ ᱡᱮᱢᱚᱱ ᱵᱟᱪᱪᱟ ᱡᱚᱠᱷᱚᱱᱮ ᱦᱚᱯᱚᱱ ᱮᱱᱟ, ᱦᱚᱯᱚᱱ ᱠᱟᱛᱮ ᱩᱱ ᱫᱚ ᱠᱷᱚᱨᱪᱟ ᱫᱚ ᱵᱟᱹᱱᱩᱜᱼᱟ ᱛᱚ, ᱩᱱᱠᱩ ᱫᱚ ᱢᱚᱴᱟᱢᱩᱴᱤ ᱡᱩᱫᱤ 3 ᱢᱟᱥ ᱵᱚᱱ ᱥᱟᱵᱟᱭ ᱟᱨᱠᱤ, ᱟᱭᱳ ᱛᱚᱣᱟ ᱜᱮ ᱧᱩᱭᱟᱭ ᱟᱨᱠᱤ, ᱥᱮ ᱠᱤᱢᱵᱟ ᱮᱴᱟᱜ ᱠᱤᱪᱷᱩ ᱚᱱᱠᱟᱱᱟᱜ ᱡᱚᱢ ᱛᱟᱦᱮᱱᱟᱭ ᱟᱨᱠᱤ᱾ ᱟᱨ ᱢᱚᱴᱟᱢᱩᱴᱤ 3 ᱢᱟᱥ ᱯᱚᱨᱮ ᱡᱟᱦᱟᱸ ᱟᱡ ᱯᱟᱨ ᱰᱮ ᱡᱚᱢᱟᱭ, ᱰᱮᱞᱤ ᱡᱚᱢᱟᱭ, 1.5 ᱠᱮᱡᱤ ᱜᱤᱧ ᱥᱟᱵ ᱠᱮᱫᱟᱭ ᱟᱨᱠᱤ, ᱢᱤᱫᱴᱟᱝ᱾ ᱦᱮᱸ, 1.5 ᱠᱮᱡᱤ ᱡᱚᱢᱟᱭ, 1.5 ᱠᱮᱡᱤ ᱡᱩᱫᱤ ᱡᱚᱢᱟᱭ, ᱟᱫᱚ ᱚᱠᱟ ᱞᱮᱠᱟᱱ ᱡᱚᱢ? ᱡᱩᱫᱤ ᱚᱲᱟᱜ ᱨᱮᱵᱚᱱ ᱟᱹᱥᱩᱞ ᱠᱚᱣᱟ, ᱚᱱᱟ ᱞᱮᱠᱷᱟᱱ ᱫᱚ ᱠᱷᱚᱨᱚᱪ ᱠᱚᱢᱚᱜᱼᱟ, ᱟᱨ ᱡᱩᱫᱤ ᱠᱤᱨᱤᱧ ᱠᱟᱛᱮ ᱵᱚᱱ ᱟᱹᱥᱩᱞ ᱠᱚᱣᱟ, ᱛᱟᱦᱚᱞᱮ ᱠᱷᱚᱨᱚᱪ ᱵᱮᱥᱤᱜᱼᱟ᱾ ᱛᱟᱦᱚᱞᱮ ᱢᱚᱴᱟᱢᱩᱴᱤ ᱠᱚᱱᱥᱮᱱᱴᱨᱮᱴ ᱡᱟᱦᱟᱸ ᱠᱷᱟᱵᱟᱨ, ᱫᱟᱱᱟ ᱠᱷᱟᱵᱟᱨ ᱟᱨᱠᱤ, ᱟᱨ ᱱᱤᱛᱚᱜ ᱡᱟᱦᱟᱸ ᱛᱤᱱᱟᱹᱜ ᱨᱮᱴ ᱠᱟᱱᱟ ᱟᱨᱠᱤ, ᱦᱮᱸ, ᱚᱱᱟ ᱟᱨᱚ ᱪᱮᱫ ᱞᱮᱠᱟ, ᱡᱟᱦᱟᱸ ᱚᱱᱟ ᱟᱨᱚ ᱧᱩᱛᱩᱢ ᱢᱮᱱᱟᱜᱼᱟ, ᱯᱨᱤ ᱥᱴᱟᱨᱴᱟᱨ ᱟᱨ ᱥᱴᱟᱨᱴᱟᱨ ᱟᱨᱠᱤ᱾ 2 ᱠᱷᱚᱱ 5 ᱫᱤᱱ ᱵᱷᱤᱛᱤᱨ ᱨᱮ, 2 ᱫᱤᱱ ᱠᱷᱚᱱ 5 ᱫᱤᱱ ᱵᱷᱤᱛᱤᱨ ᱨᱮ ᱯᱨᱤ ᱥᱴᱟᱨᱴᱟᱨ, ᱟᱨ 5 ᱠᱷᱚᱱ ᱟᱵᱟᱨ 15 ᱫᱤᱱ ᱵᱷᱤᱛᱤᱨ ᱨᱮ ᱥᱴᱟᱨᱴᱟᱨ ᱟᱨᱠᱤ᱾ ᱛᱟᱨᱯᱚᱨᱮ ᱟᱨ ᱚᱱᱠᱟ ᱩᱭᱱᱟᱨ ᱨᱮ ᱵᱷᱤᱛᱤᱨ ᱨᱮ ᱜᱨᱳᱣᱟᱨ ᱢᱮᱱᱟᱜᱼᱟ, ᱦᱮᱱ ᱛᱮᱱ ᱢᱮᱱᱟᱜᱼᱟ ᱟᱨᱠᱤ᱾ ᱟᱫᱚ ᱱᱤᱛᱚᱜ ᱚᱱᱟ ᱫᱟᱱᱟ ᱠᱷᱟᱵᱟᱨ ᱨᱮᱭᱟᱜ ᱫᱟᱢ ᱦᱤᱥᱟᱹᱵ ᱞᱟᱜᱟᱜᱼᱟ ᱛᱟᱦᱚᱞᱮ᱾ 1 ᱠᱮᱡᱤ ᱨᱮᱭᱟᱜ ᱫᱟᱱᱟ ᱠᱷᱟᱵᱟᱨ ᱛᱟᱦᱚᱞᱮ ᱛᱤᱱᱟᱹᱜ ᱫᱟᱢ ᱟᱨᱠᱤ, ᱚᱱᱟ ᱢᱤᱫᱴᱟᱝ ᱦᱤᱥᱟᱹᱵ ᱦᱩᱭᱩᱜᱼᱟ᱾ ᱛᱟᱦᱚᱞᱮ 1 ᱠᱮᱡᱤ ᱫᱟᱱᱟ ᱠᱷᱟᱵᱟᱨ ᱡᱩᱫᱤ ᱤᱧ ᱱᱤᱛᱚᱜ ᱢᱟᱨᱠᱮᱴ ᱨᱮᱴ ᱮᱠᱪᱩᱭᱮᱞ ᱡᱩᱫᱤ ᱵᱟᱹᱧ ᱞᱟᱹᱭ ᱫᱟᱲᱮᱭᱟᱜ ᱠᱟᱱᱟ ᱩᱱᱟᱹᱜ ᱫᱚ, ᱡᱩᱫᱤ ᱢᱚᱴᱟᱢᱩᱴᱤ 40 ᱴᱟᱠᱟ ᱜᱤᱧ ᱥᱟᱵ ᱮᱫᱟ ᱡᱩᱫᱤ, ᱟᱨ ᱡᱩᱫᱤ ᱩᱱᱤ ᱢᱚᱴᱟᱢᱩᱴᱤ 3 ᱢᱟᱥ ᱵᱚᱭᱚᱥ ᱠᱷᱚᱱ ᱡᱩᱫᱤ ᱡᱚᱛᱚ ᱠᱚᱛᱮ ᱩᱱᱤ ᱡᱚᱛᱚ ᱠᱤᱪᱷᱩᱭ ᱡᱚᱢ ᱮᱫᱟ, ᱥᱩᱫᱷᱩ ᱫᱟᱱᱟ ᱮᱠᱞᱟ ᱫᱚ ᱵᱟᱝ, ᱟᱨᱚ ᱮᱴᱟᱜ ᱠᱤᱪᱷᱩᱭ ᱡᱚᱢ ᱮᱫᱟᱭ ᱟᱨᱠᱤ, ᱦᱮᱸ, ᱛᱟᱦᱚᱞᱮ ᱡᱩᱫᱤ 3 ᱢᱟᱥ ᱨᱮ ᱡᱩᱫᱤ 1.5 ᱠᱮᱡᱤ ᱡᱚᱢ ᱫᱟᱭ, ᱛᱟᱦᱚᱞᱮ ᱚᱸᱰᱮ ᱡᱩᱫᱤ ᱫᱟᱱᱟ ᱠᱷᱟᱵᱟᱨ ᱡᱟᱦᱟᱸ ᱛᱤᱱᱟᱹᱜ ᱮᱢᱟᱭᱟ, ᱮᱢᱱᱤ ᱡᱟᱦᱟᱸ ᱡᱩᱫᱤ ᱟᱹᱛᱩ ᱫᱤᱥᱚᱢ ᱨᱮ ᱠᱷᱟᱱ ᱫᱚ ᱵᱷᱩᱥᱤ ᱠᱚ ᱡᱟᱦᱟᱸ ᱠᱚ ᱢᱮᱱᱟᱜᱼᱟ ᱟᱨᱠᱤ, ᱜᱚᱢ ᱵᱷᱩᱥᱤ ᱡᱮ ᱤᱭᱟᱹ ᱵᱷᱩᱥᱤ ᱠᱚ, ᱢᱚᱴᱟᱢᱩᱴᱤ ᱠᱷᱚᱨᱪᱟ ᱯᱟᱨ ᱰᱮ ᱨᱮᱭᱟᱜ ᱦᱤᱥᱟᱹᱵ ᱞᱟᱜᱟᱜᱼᱟ᱾ ᱯᱟᱨ ᱰᱮ ᱨᱮ ᱡᱩᱫᱤ ᱚᱱᱟ ᱠᱚ ᱥᱟᱠ ᱥᱚᱵᱽᱡᱤ ᱛᱚ ᱚᱱᱟ ᱨᱮ ᱠᱷᱚᱨᱪᱟ ᱫᱚ ᱪᱮᱫ ᱞᱮᱠᱟᱛᱮᱢ ᱦᱤᱥᱟᱹᱵᱟ? ᱥᱩᱫᱷᱩ ᱫᱟᱱᱟ ᱠᱷᱟᱵᱟᱨ ᱨᱮᱭᱟᱜ ᱜᱮᱢ ᱦᱤᱥᱟᱹᱵᱟ᱾ ᱦᱮᱸ, ᱡᱩᱫᱤ 250 ᱜᱨᱟᱢ ᱠᱟᱛᱮ ᱜᱮ ᱡᱚᱢᱟᱭ, 250 ᱜᱨᱟᱢ, ᱛᱟᱦᱚᱞᱮ ᱢᱚᱴᱟᱢᱩᱴᱤ ᱚᱱᱟ ᱡᱚᱢ ᱵᱟᱹᱲᱛᱤ, ᱵᱚᱭᱚᱥ ᱛᱤᱱᱟᱹᱜ ᱵᱟᱹᱲᱛᱤ, ᱩᱱᱟᱹᱜ ᱡᱚᱢ ᱵᱟᱹᱲᱛᱤᱜᱼᱟ᱾ ᱛᱟᱦᱚᱞᱮ ᱤᱱᱟᱹ ᱦᱤᱥᱟᱹᱵ ᱞᱮᱠᱷᱟᱱ ᱫᱚ ᱢᱚᱴᱟᱢᱩᱴᱤ, ᱜᱚᱢᱠᱮ, ᱦᱮᱸ᱾ ᱛᱟᱦᱚᱞᱮ ᱠᱷᱟᱡ ᱫᱚ ᱡᱟ ᱞᱟᱹᱭ ᱦᱩᱭᱩᱜ ᱠᱟᱱᱟ, ᱚᱱᱟ ᱦᱤᱥᱟᱹᱵ ᱛᱮᱫᱚ ᱵᱩᱡᱩᱜ ᱠᱟᱱᱟ ᱡᱮ ᱩᱱᱠᱩᱣᱟᱜ ᱡᱚᱢᱟᱜ ᱛᱤᱱᱟᱹᱜ ᱠᱷᱚᱨᱚᱪ ᱠᱟᱱᱟ, ᱚᱱᱟ ᱪᱮᱛᱟᱱ ᱜᱮ ᱩᱱᱠᱩᱣᱟᱜ ᱫᱟᱢ, ᱢᱟᱱᱮ ᱟᱹᱥᱩᱞ ᱨᱮᱭᱟᱜ ᱚᱱᱟ 6 ᱢᱟᱹᱦᱱᱟᱹ ᱪᱮᱛᱟᱱ ᱚᱠᱟ ᱯᱷᱮᱥᱵᱩᱠ ᱞᱟᱭᱤᱵᱷ ᱨᱮ ᱚᱠᱟ ᱠᱚᱥᱪᱮᱱ ᱦᱮᱡ ᱠᱟᱱᱟ, ᱠᱩᱠᱞᱤ ᱦᱮᱡ ᱠᱟᱱᱟ, ᱦᱮᱸ᱾ ᱡᱮ ᱛᱟᱦᱚᱞᱮ ᱩᱱᱠᱩᱣᱟᱜ ᱡᱚᱢ ᱛᱤᱱᱟᱹᱜ ᱠᱚ ᱡᱚᱢᱟ, ᱡᱚᱢᱟᱜ ᱠᱷᱚᱨᱚᱪ ᱪᱮᱫ ᱞᱮᱠᱟ ᱛᱮᱵᱚᱱ ᱠᱚᱢ ᱫᱟᱲᱮᱭᱟᱜᱼᱟ, ᱚᱱᱟ ᱦᱤᱥᱟᱹᱵ ᱛᱮᱜᱮ ᱩᱱᱠᱩ ᱟᱹᱥᱩᱞ ᱨᱮ ᱠᱷᱚᱨᱪᱟ ᱦᱚᱸᱵᱚᱱ ᱠᱚᱢ ᱫᱟᱲᱮᱭᱟᱜᱼᱟ, ᱥᱮ ᱪᱮᱫ? ᱵᱟᱝ, ᱩᱱᱠᱩ ᱫᱚ ᱥᱩᱠᱨᱤ ᱫᱚ ᱮᱢᱚᱱ ᱢᱤᱫᱴᱟᱝ ᱡᱤᱱᱤᱥ ᱠᱟᱱᱟ ᱠᱚ, ᱡᱟᱦᱟᱸᱭ ᱫᱚ ᱛᱤᱱᱟᱹᱜ ᱡᱚᱢᱟᱜ ᱮᱢᱟᱭᱟ, ᱩᱱᱟᱹᱜ ᱜᱮ ᱳᱡᱚᱱ ᱵᱟᱹᱲᱛᱤᱜᱼᱟ᱾ ᱡᱟᱦᱟᱸ ᱠᱚ ᱢᱮᱛᱟᱜ ᱠᱟᱱᱟ, ᱡᱟᱦᱟᱸ ᱯᱷᱤᱰ ᱠᱚᱱᱵᱷᱟᱨᱥᱚᱱ ᱨᱮᱥᱤᱭᱳ ᱟᱨᱠᱤ᱾ 1 ᱠᱮᱡᱤ ᱡᱩᱫᱤ ᱡᱚᱢᱟᱭ, 3 ᱠᱮᱡᱤ ᱳᱡᱚᱱ ᱵᱟᱹᱲᱛᱤᱜ ᱛᱟᱭᱟ᱾ 3 ᱠᱮᱡᱤ, 3 ᱠᱮᱡᱤ ᱡᱚᱢ ᱞᱮᱠᱷᱟᱱ 1 ᱠᱮᱡᱤ ᱳᱡᱚᱱ᱾ 3 ᱠᱮᱡᱤ ᱡᱚᱢ ᱞᱮᱠᱷᱟᱱ 1 ᱠᱮᱡᱤ ᱳᱡᱚᱱ ᱵᱟᱹᱲᱛᱤᱜ ᱛᱟᱭᱟ᱾ ᱛᱟᱦᱚᱞᱮ ᱱᱚᱣᱟ ᱦᱤᱥᱟᱹᱵ ᱞᱟᱜᱟᱜᱼᱟ, ᱛᱟᱦᱚᱞᱮ ᱡᱚᱢ ᱵᱮᱥᱤ ᱮᱢᱟᱭ ᱦᱩᱭᱩᱜᱼᱟ᱾ ᱛᱟᱨᱚ ᱦᱮᱸ, ᱡᱚᱢ ᱯᱚᱨᱮ ᱟᱨᱚ ᱢᱤᱫᱴᱟᱝ ᱢᱩᱥᱠᱤᱞ ᱢᱮᱱᱟᱜᱼᱟ, ᱫᱚᱢᱮ ᱤᱛᱤᱞ ᱦᱚᱸ ᱩᱱᱠᱩᱣᱟᱜ ᱠᱤᱱᱛᱩ ᱳᱡᱚᱱ ᱠᱚᱢᱚᱜᱼᱟ, ᱫᱚᱢᱮ ᱤᱛᱤᱞ ᱦᱚᱸ ᱚᱱᱟ ᱥᱚᱢᱚᱥᱥᱟ ᱜᱮᱭᱟ᱾ ᱡᱤᱞ ᱵᱟᱹᱲᱛᱤ ᱛᱟᱠᱚ ᱢᱟ᱾ ᱟᱨᱚ ᱠᱤᱪᱷᱩ ᱢᱮᱱᱟᱜᱼᱟ, ᱡᱚᱢ ᱠᱟᱛᱮ ᱩᱱᱠᱩ ᱟᱞᱚ ᱠᱚ, ᱡᱚᱢ ᱛᱚᱨᱟ ᱟᱞᱚ ᱠᱚ ᱜᱤᱛᱤᱡᱚᱜ ᱢᱟ, ᱟᱞᱚ ᱨᱮᱥᱴ ᱠᱚ, ᱠᱤᱪᱷᱩ ᱠᱚ ᱫᱟᱬᱟ ᱵᱟᱲᱟᱭ ᱢᱟ ᱟᱨᱠᱤ, ᱵᱟᱠᱷᱟᱱ ᱩᱱᱠᱩᱣᱟᱜ ᱯᱷᱮᱴ ᱡᱟᱦᱟᱸ᱾ ᱦᱳᱭ, ᱟᱫᱚ ᱟᱹᱵᱤᱱ ᱢᱤᱫᱴᱟᱝ ᱠᱷᱟᱴᱚ ᱢᱚᱪᱟᱛᱮ ᱡᱮ 6 ᱪᱟᱸᱫᱚ ᱫᱷᱟᱹᱨᱤᱡ ᱢᱤᱫᱴᱟᱝ ᱪᱮᱫ ᱞᱮᱠᱟ ᱮᱵᱷᱟᱨᱮᱡᱽ ᱢᱤᱫᱴᱟᱝ ᱠᱷᱚᱨᱪᱟ ᱦᱩᱭ ᱫᱟᱲᱮᱭᱟᱜᱼᱟ ᱟᱨᱠᱤ, ᱱᱚᱝᱠᱟᱱᱟᱜ ᱢᱤᱫᱴᱟᱝ ᱡᱟᱦᱟᱸᱭ ᱠᱩᱠᱞᱤ ᱫᱚᱦᱚ ᱠᱚ ᱩᱱᱤ ᱡᱩᱫᱤ ᱵᱤᱱ ᱞᱟᱹᱭ ᱵᱩᱡᱷᱟᱹᱣ ᱫᱟᱲᱮᱭᱟᱭᱟ᱾ ᱵᱟᱵᱟ, ᱱᱚᱰᱮ ᱫᱚ ᱠᱟᱹᱴᱤᱡ ᱜᱚᱱᱰᱚᱜᱳᱞᱚᱜ ᱠᱟᱱᱟ ᱚᱱᱠᱟ ᱟᱹᱞᱤᱧᱟᱜ ᱵᱩᱡᱽ ᱛᱮᱫᱚ, ᱡᱮ ᱩᱱᱤ ᱜᱚᱢᱠᱮ ᱡᱟᱦᱟᱸ ᱠᱩᱠᱞᱤᱭ ᱫᱚᱦᱚ ᱠᱟᱫᱟ, ᱩᱱᱤ ᱫᱚ ᱠᱚᱢᱟᱨᱥᱤᱭᱟᱞ ᱵᱮᱥᱤᱥ ᱛᱮ ᱦᱚᱭᱛᱳ ᱠᱩᱠᱞᱤ ᱫᱚᱭ ᱫᱚᱦᱚ ᱠᱟᱫᱟ᱾ ᱟᱪᱪᱷᱟ, ᱟᱪᱪᱷᱟ, ᱜᱚᱢᱠᱮ, ᱢᱤᱫᱴᱮᱱ ᱞᱤᱧ ᱞᱟᱹᱭᱮᱜᱼᱟ, ᱡᱮ ᱚᱱᱟ ᱞᱟᱹᱭᱟᱭ ᱵᱤᱱ ᱡᱮ 216 ᱠᱮᱡᱤ ᱢᱤᱫᱴᱟᱝ ᱛᱷᱟᱢ ᱨᱩᱞ ᱢᱮᱱᱟᱜᱼᱟ, 216 ᱠᱮᱡᱤ ᱯᱷᱤᱰ ᱡᱩᱫᱤ ᱡᱚᱢᱟᱭ, ᱡᱩᱫᱤ ᱠᱚᱢᱟᱨᱥᱤᱭᱟᱞ ᱵᱷᱟᱵᱽᱛᱮ ᱪᱤᱱᱛᱟᱹᱭᱟ, ᱛᱟᱦᱚᱞᱮ ᱩᱱᱤ ᱫᱚ 70 ᱠᱮᱡᱤ ᱳᱡᱚᱱ ᱦᱩᱭᱩᱜ ᱛᱟᱭᱟ, ᱢᱚᱴᱟᱢᱩᱴᱤ ᱢᱤᱫᱴᱟᱝ ᱛᱷᱟᱢ ᱨᱩᱞ ᱢᱮᱱᱟᱜ ᱟᱠᱟᱫᱼᱟ᱾ ᱦᱮᱸ, 216 ᱠᱮᱡᱤ ᱯᱷᱤᱰ ᱮ ᱡᱚᱢ ᱞᱮᱠᱷᱟᱱ, ᱥᱩᱥᱚᱢᱚ ᱠᱷᱟᱵᱟᱨ ᱵᱟ ᱵᱮᱞᱮᱱᱥ ᱰᱟᱭᱮᱴ ᱨᱮᱥᱚᱱ, ᱛᱟᱦᱚᱞᱮ ᱩᱱᱤ ᱮᱵᱷᱟᱨᱮᱡᱽ 70 ᱠᱮᱡᱤ ᱳᱡᱚᱱ ᱦᱩᱭᱩᱜ ᱛᱟᱭᱟ᱾ ᱢᱟᱱᱮ 6 ᱢᱟᱥ ᱨᱮ 216 ᱠᱮᱡᱤ ᱡᱚᱢᱟᱭ? 6 ᱢᱟᱥ ᱨᱮᱫᱚ ᱵᱟᱝ, ᱢᱤᱫᱴᱟᱝ ᱛᱷᱟᱢ ᱨᱩᱞ ᱢᱮᱱᱟᱜᱼᱟ, ᱢᱚᱴᱟᱢᱩᱴᱤ 216 ᱠᱮᱡᱤ ᱡᱚᱢ ᱞᱮᱠᱷᱟᱱ ᱢᱟᱱᱮ 6 ᱛᱷᱮᱠᱮ 7 ᱢᱟᱥ ᱢᱚᱫᱽᱫᱷᱮ ᱨᱮ, ᱮᱵᱷᱟᱨᱮᱡᱽ 6 ᱢᱟᱥ 216 ᱠᱮᱡᱤ ᱡᱚᱢᱟ, ᱤᱱᱟᱹ ᱠᱷᱟᱱ ᱡᱟ 70 ᱠᱮᱡᱤ ᱵᱚᱰᱤ ᱣᱮᱴ ᱛᱤᱸᱜᱩᱱᱟ ᱛᱟᱭᱟ᱾ 70 ᱠᱮᱡᱤ, ᱛᱟᱦᱚᱞᱮ ᱟᱨ ᱩᱱᱤᱭᱟᱜ ᱢᱚᱴᱟᱢᱩᱴᱤ ᱛᱤᱱᱟᱹᱜ ᱜᱟᱱ ᱠᱷᱚᱨᱪᱟ ᱦᱩᱭᱩᱜ ᱠᱟᱱᱟ? ᱛᱟᱦᱚᱞᱮ ᱠᱷᱚᱨᱪᱟ ᱢᱚᱱᱮ ᱠᱟᱜ ᱵᱤᱱ, 216 ᱠᱮᱡᱤ ᱢᱚᱫᱽᱫᱷᱮ ᱨᱮ ᱟᱵᱤᱱᱟᱜ ᱯᱷᱤᱱᱤᱥᱟᱨ ᱟᱞᱟᱫᱟ ᱞᱟᱜᱟᱜᱼᱟ, ᱟᱵᱟᱨ ᱥᱴᱟᱨᱴᱟᱨ ᱞᱟᱜᱟᱜᱼᱟ᱾ ᱟᱵᱤᱱ ᱚᱱᱠᱟ ᱥᱴᱟᱨᱴᱟᱨ ᱡᱩᱫᱤ ᱢᱤᱫ ᱵᱚᱥᱛᱟ ᱞᱟᱜᱟᱜ ᱠᱷᱟᱱ, ᱚᱱᱟ 1500 ᱴᱟᱠᱟ ᱫᱟᱢ᱾ ᱟᱨ ᱯᱷᱤᱱᱤᱥᱟᱨ ᱡᱩᱫᱤ ᱚᱱᱟ 216 ᱠᱮᱡᱤ 50 ᱠᱮᱡᱤ ᱵᱮᱜᱽ ᱧᱟᱢᱚᱜᱼᱟ, 50 ᱠᱮᱡᱤ ᱢᱤᱫᱴᱟᱝ ᱥᱴᱟᱨᱴᱟᱨ ᱨᱮᱱᱟᱜ ᱫᱟᱢ ᱦᱩᱭᱩᱜ ᱠᱟᱱᱟ 1500 ᱴᱟᱠᱟ ᱜᱟᱱ᱾ 50 ᱠᱮᱡᱤ ᱵᱮᱜᱽ 1500 ᱴᱟᱠᱟ᱾ ᱢᱟᱱᱮ 30 ᱴᱟᱠᱟ ᱞᱮᱠᱟ ᱠᱟᱛᱮ ᱯᱟᱲᱟᱜ ᱠᱟᱱᱟ᱾ ᱦᱮᱸ, ᱟᱨ ᱵᱟᱹᱠᱤ ᱫᱚ ᱯᱷᱤᱱᱤᱥᱟᱨ ᱞᱟᱜᱟᱜᱼᱟ᱾ ᱛᱟᱦᱚᱞᱮ 50 ᱠᱮᱡᱤ ᱵᱟᱫ ᱠᱟᱛᱮ 216 ᱠᱮᱡᱤ ᱚᱸᱰᱮ ᱠᱷᱚᱱ ᱢᱟᱭᱱᱟᱥ ᱞᱮᱠᱷᱟᱱ ᱡᱟ ᱛᱟᱦᱮᱱᱟ, ᱚᱱᱟ ᱫᱚ ᱯᱷᱤᱱᱤᱥᱟᱨ ᱞᱟᱜᱟᱜ ᱠᱟᱱᱟ᱾ ᱚᱱᱟ ᱨᱮᱱᱟᱜ ᱫᱟᱢ ᱢᱚᱴᱟᱢᱩᱴᱤ 1100 ᱥᱟᱢᱛᱷᱤᱝ ᱵᱟ ᱟᱵᱤᱱ 1200 ᱴᱟᱠᱟ ᱜᱮ ᱥᱟᱵ ᱵᱤᱱ, ᱚᱱᱟ ᱦᱤᱥᱟᱹᱵ ᱞᱮᱠᱷᱟᱱ ᱜᱮ ᱩᱰᱩᱠᱚᱜᱼᱟ᱾ ᱟᱪᱪᱷᱟ, ᱴᱷᱤᱠ᱾ ᱛᱟᱨ ᱢᱟᱱᱮ ᱵᱩᱡᱩᱜ ᱠᱟᱱᱟ ᱡᱮ ᱢᱚᱴᱟᱢᱩᱴᱤ 4000 ᱜᱟᱱ ᱦᱩᱭᱩᱜ ᱠᱟᱱᱟ᱾ ᱡᱟ ᱠᱷᱚᱨᱪᱟ, ᱦᱮᱸ, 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 ᱦᱮᱸ᱾ ᱪᱮᱛᱟᱱ ᱜᱮ ᱰᱤᱯᱮᱱᱰᱚᱜ ᱠᱟᱱᱟ᱾ ᱡᱚᱢ ᱛᱤᱱᱟᱹᱜ, ᱚᱱᱟ ᱫᱟᱨᱟᱭ ᱦᱮᱸ, ᱦᱮᱸ᱾ ᱡᱩᱫᱤ ᱵᱚᱱ ᱠᱷᱚᱨᱪᱟ ᱵᱚᱱ ᱠᱚᱢ ᱫᱟᱲᱮᱭᱟᱜ ᱠᱷᱟᱱ, ᱛᱟᱦᱚᱞᱮ ᱟᱹᱥᱩᱞ ᱨᱮᱭᱟᱜ ᱠᱷᱚᱨᱪᱟ ᱦᱚᱸ ᱠᱚᱢᱚᱜ ᱠᱟᱱᱟ᱾ ᱛᱟᱦᱚᱞᱮ ᱟᱵᱚ ᱱᱚᱣᱟ ᱡᱮ ᱠᱷᱚᱨᱪᱟ ᱵᱟᱹᱲᱛᱤᱜ ᱠᱟᱱᱟ, ᱡᱩᱫᱤ ᱥᱩᱥᱚᱢᱚ ᱠᱷᱟᱣᱟᱨ ᱥᱮ ᱵᱮᱞᱮᱱᱥ ᱰᱟᱭᱮᱴ ᱵᱚᱱ ᱮᱢᱟᱭᱟ, ᱛᱟᱦᱚᱞᱮ ᱟᱵᱚ ᱫᱚ ᱱᱚᱜᱼᱚᱭ ᱢᱟᱱᱮ ᱠᱤᱪᱮᱱ ᱣᱮᱥᱴ ᱡᱟᱦᱟᱸ, ᱢᱟᱱᱮ ᱰᱟᱠᱛᱟᱨ ᱴᱩᱰᱩ ᱜᱚᱢᱠᱮ ᱛᱟᱹᱠᱤᱱ ᱠᱤᱱ ᱞᱟᱹᱭ ᱠᱮᱜᱼᱟ, ᱢᱟᱱᱮ ᱚᱲᱟᱜ ᱨᱮᱱᱟᱜ ᱡᱟᱦᱟᱸ ᱥᱟᱠ ᱥᱚᱵᱽᱡᱤ ᱵᱟ ᱟᱲᱟᱜ ᱥᱟᱠᱟᱢ ᱵᱚᱱ ᱜᱮᱫᱟ, ᱦᱮᱸ, ᱚᱱᱟ ᱠᱚᱨᱮᱱᱟᱜ ᱵᱟᱹᱠᱤ ᱚᱝᱥᱚ ᱡᱟᱦᱟᱸ ᱵᱚᱱ ᱪᱟᱯᱟᱫ ᱜᱤᱰᱤ ᱠᱟᱜᱼᱟ, ᱠᱚᱸᱦᱰᱟ ᱨᱮᱱᱟᱜ, ᱢᱩᱞᱟᱹ ᱨᱮᱱᱟᱜ, ᱚᱱᱟ ᱠᱚ ᱡᱚᱢ ᱞᱮᱠᱷᱟᱱ ᱫᱚ ᱟᱨᱦᱚᱸ ᱠᱷᱩᱵ ᱥᱟᱥᱨᱚᱭᱚᱜᱼᱟ, ᱱᱚᱛᱮ ᱠᱤᱨᱤᱧ ᱵᱷᱟᱜᱽᱴᱟᱜ ᱠᱚᱢ ᱤᱫᱤᱜᱼᱟ ᱟᱨᱠᱤ᱾ ᱛᱟᱦᱚᱞᱮ ᱟᱵᱚᱱᱟᱜ ᱠᱷᱚᱨᱚᱪᱴᱟᱜ ᱠᱚᱢ ᱯᱟᱲᱟᱜᱼᱟ, ᱚᱱᱟ ᱢᱟ ᱮᱢᱱᱤ ᱛᱮᱜᱮ ᱵᱚᱱ ᱜᱤᱰᱤ ᱠᱟᱜ ᱜᱮᱭᱟ ᱦᱟᱸᱰᱮ ᱱᱟᱰᱮ, ᱚᱱᱟ ᱫᱚ ᱠᱟᱹᱴᱤᱡ ᱚᱱᱟᱜᱮ ᱡᱚᱢᱟᱜ ᱮᱢᱟᱭ ᱠᱷᱟᱱ ᱵᱟ ᱚᱱᱟ ᱠᱚᱜᱮ ᱦᱚᱭᱛᱳ ᱠᱟᱹᱴᱤᱡ ᱞᱚᱞᱚᱭᱮᱱᱟ ᱵᱟ ᱦᱮᱰᱮᱡ ᱛᱤᱠᱤ ᱦᱩᱭᱱᱟ, ᱠᱟᱹᱴᱤᱡ ᱜᱚᱨᱚᱢ ᱦᱩᱭᱱᱟ, ᱢᱟᱱᱮ ᱛᱤᱠᱤ ᱧᱚᱜ ᱠᱚᱨᱟᱣ ᱦᱩᱭᱱᱟ, ᱛᱤᱠᱤ ᱧᱚᱜ ᱠᱚᱨᱟᱣ ᱠᱟᱛᱮ ᱫᱚ ᱮᱢᱟᱭ ᱠᱷᱟᱱ ᱫᱚ ᱚᱱᱟ ᱠᱚᱜᱮ ᱡᱩᱫᱤ ᱡᱚᱢᱟᱭ, ᱛᱟᱦᱚᱞᱮ ᱟᱨᱦᱚᱸ ᱱᱚᱛᱮ ᱦᱚᱭᱛᱳ ᱧᱮᱞ ᱦᱩᱭᱩᱜᱼᱟ, ᱦᱚᱭᱛᱳ 50 ᱠᱮᱡᱤ ᱡᱚᱢᱟᱜ ᱟᱨᱦᱚᱸ ᱵᱟᱝ ᱞᱟᱜᱟᱜᱼᱟ, ᱵᱟᱝ ᱠᱤᱨᱤᱧ ᱦᱩᱭᱩᱜ ᱛᱟᱵᱚᱱᱟ ᱟᱨᱠᱤ᱾ ᱱᱚᱝᱠᱟ ᱢᱤᱫᱴᱟᱝ ᱠᱚᱥᱴᱤᱝ ᱢᱮᱱᱟᱜᱼᱟ, ᱱᱚᱝᱠᱟ ᱤᱱᱟᱹ ᱠᱷᱟᱱ ᱟᱫᱚ ᱵᱟᱹᱲᱛᱤ ᱠᱚᱢ ᱠᱷᱚᱨᱚᱪ ᱦᱩᱭᱩᱜᱼᱟ ᱤᱱᱟᱹ ᱠᱷᱟᱱ ᱫᱚ᱾ ᱦᱮᱸ? ᱴᱷᱤᱠ, ᱴᱷᱤᱠ᱾ ᱟᱫᱚ, ᱴᱷᱤᱠ, ᱴᱷᱤᱠ᱾ ᱦᱮᱸ, ᱮᱵᱟᱨ ᱡᱩᱫᱤ ᱵᱚᱱ ᱟᱲᱟᱜ ᱠᱟᱭᱟ, ᱡᱟᱦᱟᱸᱭ ᱵᱚᱱ ᱟᱲᱟᱜ ᱠᱟᱠᱚ ᱠᱟᱱᱟ ᱟᱨᱠᱤ, ᱩᱱᱠᱩ ᱟᱲᱟᱜ ᱠᱟᱠᱚ ᱠᱷᱟᱱ ᱢᱟ ᱟᱨᱦᱚᱸ ᱠᱚᱢ ᱜᱮ ᱞᱟᱜᱟᱜᱼᱟ᱾ ᱩᱱᱠᱩ ᱢᱟ ᱵᱟᱦᱨᱮ ᱨᱮᱜᱮ ᱦᱟᱱᱟ ᱩᱴᱟᱹ ᱠᱟᱛᱮ ᱦᱟᱱᱟ ᱰᱚᱠᱴᱚᱨ ᱴᱩᱰᱩ ᱡᱟᱦᱟᱸ ᱜᱚᱢᱠᱮ ᱛᱟᱹᱠᱤᱱ ᱠᱤᱱ ᱞᱟᱹᱭ ᱠᱮᱜᱼᱟ, ᱚᱱᱟ ᱚᱛ ᱞᱟᱛᱟᱨ ᱨᱮᱱᱟᱜ ᱦᱟᱱᱟ ᱠᱷᱟᱢ ᱟᱹᱞᱩ ᱠᱚ ᱥᱮ ᱡᱟᱦᱟᱱᱟᱜ ᱠᱚ, ᱡᱟᱦᱟᱸ ᱜᱮ ᱜᱟᱡᱚᱨ ᱯᱷᱟᱡᱚᱨ ᱦᱩᱭᱩᱜᱼᱟ ᱵᱟ ᱡᱟᱦᱟᱱ ᱦᱩᱭᱩᱜ ᱜᱮ, ᱡᱟᱦᱟᱸ ᱜᱮ ᱨᱮᱦᱮᱫ ᱴᱮᱦᱮᱫ, ᱡᱚᱛᱚ ᱠᱚ ᱡᱚᱢᱟᱠᱚ ᱥᱟᱹᱨᱩ ᱨᱮᱱᱟᱜ ᱨᱮᱦᱮᱫ ᱠᱚ, ᱮᱸᱰᱮᱠᱷᱟᱱ ᱜᱮ ᱟᱨᱦᱚᱸ ᱠᱚᱥᱴᱤᱝ ᱠᱚᱢ ᱤᱫᱤᱜᱼᱟ᱾ ᱟᱵᱚ ᱡᱩᱫᱤ ᱳᱯᱮᱱ ᱢᱮᱛᱷᱚᱰ ᱛᱮᱵᱚᱱ ᱠᱚᱨᱟᱣ ᱠᱷᱟᱡ ᱫᱚ, ᱦᱮᱸ, ᱱᱤᱭᱟᱹ ᱜᱮ ᱞᱟᱹᱭ ᱨᱮᱱᱟᱜ ᱫᱚ᱾ ᱟᱪᱪᱷᱟ, ᱟᱭᱢᱟ ᱥᱟᱨᱦᱟᱣ᱾ ᱟᱨ ᱱᱚᱝᱠᱟᱱ ᱡᱟᱦᱟᱸᱭᱟᱜ ᱠᱩᱠᱞᱤ ᱠᱚ ᱢᱮᱱᱟᱜ ᱟᱠᱟᱫ ᱠᱷᱟᱱ? ᱢᱚᱴᱟᱢᱩᱴᱤ ᱡᱟᱦᱟᱸ ᱠᱷᱚᱨᱪᱟ ᱟᱨᱠᱤ, 6 ᱠᱷᱚᱱ 7 ᱢᱟᱥ ᱨᱮ ᱡᱟᱦᱟᱸ ᱡᱩᱫᱤ 160 ᱠᱮᱡᱤ ᱡᱟᱦᱟᱸᱢ ᱞᱟᱹᱭ ᱠᱮᱫᱟ, ᱢᱚᱴᱟᱢᱩᱴᱤ 4000 ᱜᱟᱱ ᱫᱚ ᱠᱷᱚᱨᱪᱟᱜᱼᱟ ᱟᱨᱠᱤ᱾ ᱦᱮᱸ, 216 ᱠᱮᱡᱤ᱾ 216 ᱠᱮᱡᱤ᱾ ᱢᱚᱴᱟᱢᱩᱴᱤ ᱟᱨᱠᱤ᱾ ᱛᱟᱦᱚᱞᱮ ᱚᱱᱟ ᱦᱚᱸ ᱡᱩᱫᱤ ᱚᱲᱟᱜ ᱨᱮᱭᱟᱜ ᱮᱢ ᱮᱢᱟ ᱥᱮ ᱱᱤᱡᱮ ᱪᱟᱥᱵᱟᱥ ᱠᱟᱛᱮᱢ ᱤᱭᱟᱹᱭᱟ ᱟᱨᱠᱤ᱾ ᱦᱮᱸ᱾ ᱛᱤᱱᱟᱹᱜ ᱜᱟᱱ ᱵᱤᱱ ᱢᱮᱱ ᱠᱮᱜᱼᱟ? ᱠᱚᱱᱥᱮᱱᱴᱨᱮᱴ ᱡᱚᱢ ᱜᱮ ᱠᱤᱨᱤᱧ ᱞᱟᱜᱟᱜ ᱫᱟᱱᱟ᱾ ᱛᱤᱱᱟᱹᱜ ᱜᱟᱱ ᱵᱤᱱ ᱞᱟᱹᱭ ᱠᱮᱜᱼᱟ ᱠᱷᱚᱨᱪᱟ, ᱱᱤᱨᱢᱚᱞ ᱴᱩᱰᱩ ᱜᱚᱢᱠᱮ? ᱢᱚᱴᱟᱢᱩᱴᱤ ᱱᱚᱣᱟ ᱫᱚ ᱠᱷᱚᱨᱪᱟ ᱫᱚ ᱵᱚᱦᱩ ᱨᱚᱠᱚᱢ ᱵᱷᱟᱵ ᱰᱤᱯᱮᱱᱰ ᱢᱮᱱᱟᱜᱼᱟ ᱥᱮ᱾ ᱢᱚᱴᱟᱢᱩᱴᱤ ᱱᱤᱡᱮᱨᱟᱜ ᱡᱩᱫᱤ ᱛᱟᱦᱮᱱᱟ, ᱟᱨ ᱡᱟᱦᱟᱸᱭ ᱥᱩᱠᱨᱤ ᱠᱚ ᱯᱷᱟᱨᱢ ᱠᱚ ᱠᱚᱨᱟᱣᱟ, ᱛᱟᱦᱚᱞᱮ ᱩᱱᱠᱩ ᱱᱤᱥᱪᱚᱭ ᱛᱟᱦᱮᱱ ᱜᱮᱭᱟ, ᱪᱟᱥᱵᱟᱥ ᱨᱮᱭᱟᱜ ᱠᱤᱪᱷᱩ ᱛᱟᱦᱮᱱᱟ᱾ ᱟᱨ ᱠᱟᱨᱚᱱ ᱡᱩᱫᱤ ᱤᱥᱤᱱ ᱠᱟᱛᱮ ᱜᱮ ᱠᱚ ᱤᱭᱟᱹᱭᱟ, ᱢᱟᱱᱮ ᱡᱩᱫᱤ ᱡᱚᱛᱚ ᱠᱚ ᱠᱤᱨᱤᱧᱟ, ᱛᱟᱦᱚᱞᱮ ᱠᱷᱟᱱ ᱫᱚ ᱥᱚᱢᱚᱥᱥᱟ ᱜᱮᱭᱟ, ᱠᱷᱚᱨᱪᱟ ᱫᱚ ᱵᱮᱥᱤᱜᱼᱟ᱾ ᱢᱚᱴᱟᱢᱩᱴᱤ ᱡᱩᱫᱤ ᱡᱚᱛᱚ ᱠᱤᱪᱷᱩ ᱠᱷᱚᱨᱚᱪ ᱢᱤᱫᱴᱟᱝ ᱥᱩᱠᱨᱤᱭᱟᱜ ᱜᱮ 4000 ᱴᱟᱠᱟ ᱡᱩᱫᱤ 7 ᱢᱟᱥ ᱜᱮ ᱥᱟᱵ ᱢᱮ, ᱛᱟᱦᱚᱞᱮ ᱢᱟᱱᱮ ᱡᱟᱦᱟᱸ ᱱᱤᱛᱚᱜ ᱨᱮᱴ ᱠᱚ ᱡᱟᱦᱟᱸ ᱠᱚ ᱢᱮᱱᱟᱜᱼᱟ, ᱠᱚᱱᱥᱮᱱᱴᱨᱮᱴ ᱡᱚᱢᱟᱜ ᱠᱚ ᱤᱭᱟᱹ᱾ ᱟᱪᱪᱷᱟ, ᱟᱪᱪᱷᱟ᱾ ᱚᱱᱟ ᱵᱚᱦᱩᱛ ᱪᱮᱛᱟᱱ, ᱵᱚᱦᱩᱛ ᱠᱤᱪᱷᱩ ᱰᱤᱯᱮᱱᱰ ᱢᱮᱱᱟᱜᱼᱟ᱾ ᱦᱮᱸ, ᱳᱭᱮᱴ ᱦᱤᱡᱩᱜ ᱨᱮᱱᱟᱜ ᱫᱚ ᱟᱹᱰᱤᱜᱟᱱ ᱯᱷᱮᱠᱴᱟᱨᱥ ᱢᱮᱱᱟᱜᱼᱟ ᱛᱚ᱾ ᱟᱪᱪᱷᱟ, ᱟᱨ ᱡᱟᱦᱟᱸᱭ ᱠᱚ ᱢᱮᱱᱟᱜ ᱟᱠᱟᱫ ᱵᱚᱱᱟ ᱱᱚᱝᱠᱟ, ᱟᱨ ᱡᱟᱦᱟᱸᱭ ᱠᱚ ᱡᱩᱫᱤ ᱠᱩᱠᱞᱤ ᱛᱮᱱᱟᱜ ᱢᱮᱱᱟᱜ ᱛᱟᱵᱚᱱᱟ, ᱟᱨ ᱡᱟᱦᱟᱸᱭ ᱠᱚ, ᱛᱟᱦᱚᱞᱮ ᱵᱚᱱ ᱠᱩᱠᱞᱤ ᱵᱚᱱ ᱫᱚᱦᱚ ᱫᱟᱲᱮᱭᱟᱜᱼᱟ᱾ ᱟᱨ ᱵᱟᱝᱠᱷᱟᱱ ᱟᱞᱮ ᱫᱚ ᱫᱚᱥᱟᱨ ᱜᱟᱞᱢᱟᱨᱟᱣ ᱞᱮ ᱵᱚᱞᱚᱱᱟ᱾ ᱡᱟᱦᱟᱸᱭ ᱠᱚ ᱡᱩᱫᱤ ᱢᱮᱱᱟᱜ ᱟᱠᱟᱫ ᱵᱚᱱᱟ ᱱᱚᱝᱠᱟ ᱠᱩᱠᱞᱤ ᱢᱤᱫ ᱵᱟᱨ, ᱛᱟᱦᱚᱞᱮ ᱵᱚᱱ ᱠᱩᱠᱞᱤ ᱫᱟᱲᱮᱭᱟᱜᱼᱟ, ᱟᱨ ᱵᱟᱝᱠᱷᱟᱱ ᱫᱚ ᱟᱞᱮ ᱫᱚ ᱫᱚᱥᱟᱨ ᱜᱟᱞᱢᱟᱨᱟᱣ ᱥᱮᱱ ᱵᱚᱱ ᱵᱚᱞᱚᱱᱟ᱾ ᱟᱫᱚ ᱛᱟᱦᱚᱞᱮ ᱥᱟᱭ ᱥᱟᱭ ᱥᱟᱨᱦᱟᱣ, ᱰᱚᱠᱴᱚᱨ ᱱᱤᱨᱢᱚᱞ ᱴᱩᱰᱩ ᱜᱚᱢᱠᱮ, ᱟᱹᱵᱤᱱᱟᱜ ᱱᱚᱣᱟ ᱫᱟᱢᱟᱱᱟᱱ ᱠᱟᱛᱷᱟ ᱟᱞᱮ ᱠᱚ ᱛᱟᱞᱟᱨᱮ ᱥᱚᱫᱚᱨ ᱠᱟᱛᱮᱫ ᱟᱭᱢᱟ ᱠᱟᱛᱷᱟ ᱵᱤᱱ ᱞᱟᱹᱭ ᱟᱸᱡᱚᱢᱟᱫ ᱞᱮᱭᱟ᱾ ᱱᱚᱣᱟ ᱠᱚ ᱠᱟᱛᱷᱟ ᱡᱟᱦᱟᱸᱭ ᱠᱚ ᱠᱚ ᱟᱸᱡᱚᱢᱮᱜᱼᱟ, ᱱᱩᱠᱩ ᱡᱩᱫᱤ ᱠᱚ ᱟᱸᱡᱚᱢ ᱠᱟᱛᱮᱫ ᱱᱚᱣᱟ ᱠᱟᱛᱷᱟ ᱞᱮᱠᱟ ᱛᱮᱜᱮ ᱡᱩᱫᱤ ᱥᱩᱠᱨᱤ ᱠᱚ ᱠᱚ ᱟᱹᱥᱩᱞ ᱫᱟᱲᱮᱭᱟᱠᱚᱣᱟ, ᱛᱟᱦᱚᱞᱮ ᱟᱥᱚᱜ ᱠᱟᱱᱟᱞᱮ ᱦᱟᱯᱮᱱ ᱫᱤᱱ ᱨᱮ ᱦᱳᱭᱛᱳ ᱱᱚᱣᱟ ᱥᱩᱠᱨᱤ ᱟᱹᱥᱩᱞ ᱛᱟᱞᱟᱛᱮ ᱢᱤᱫ ᱫᱤᱱ ᱵᱷᱟᱞᱮ ᱥᱩᱞᱩᱠ ᱡᱤᱭᱚᱱ ᱠᱚ ᱛᱚᱨᱟᱣ ᱤᱫᱤ ᱫᱟᱲᱮᱭᱟᱜᱼᱟ᱾ ᱟᱫᱚ ᱱᱤᱛᱚᱜ ᱫᱚ ᱥᱩᱠᱨᱤ ᱟᱹᱥᱩᱞ ᱵᱟᱵᱚᱫ ᱡᱟᱦᱟᱸ ᱰᱚᱠᱴᱚᱨ ᱱᱤᱨᱢᱚᱞ ᱠᱩᱢᱟᱨ ᱴᱩᱰᱩ ᱜᱚᱢᱠᱮ ᱠᱤᱱ ᱢᱮᱱ ᱠᱮᱜᱼᱟ, ᱚᱱᱟ ᱢᱟᱵᱚᱱ ᱟᱸᱡᱚᱢ ᱠᱮᱜᱼᱟ᱾ ᱟᱫᱚ ᱥᱩᱠᱨᱤ ᱫᱚᱦᱚ ᱞᱮᱠᱚ ᱠᱷᱟᱱ ᱱᱩᱠᱩᱣᱟᱜ ᱨᱳᱜᱽ ᱟᱡᱟᱨ ᱦᱚᱸ ᱢᱮᱱᱟᱜ ᱟᱠᱟᱫᱼᱟ᱾ ᱟᱫᱚ ᱱᱤᱛᱚᱜ ᱫᱚ ᱱᱩᱠᱩ ᱥᱩᱠᱨᱤ ᱢᱮᱱᱮᱡᱽᱢᱮᱱᱴ ᱪᱮᱫ ᱞᱮᱠᱟ ᱟᱹᱥᱩᱞ ᱦᱩᱭᱩᱜᱼᱟ, ᱚᱱᱟ ᱢᱟ ᱱᱤᱨᱢᱚᱞ ᱴᱩᱰᱩ ᱜᱚᱢᱠᱮ ᱛᱟᱹᱠᱤᱱ ᱠᱤᱱ ᱢᱮᱱ ᱠᱮᱜᱼᱟ᱾ ᱢᱮᱱᱠᱷᱟᱱ ᱱᱤᱛᱚᱜ ᱫᱚ ᱥᱩᱠᱨᱤ ᱫᱚᱦᱚ ᱞᱮᱠᱷᱟᱱ ᱥᱩᱠᱨᱤᱭᱟᱜ ᱡᱟᱦᱟᱸ ᱡᱟᱦᱟᱸ ᱨᱳᱜᱽ ᱟᱡᱟᱨ ᱦᱩᱭᱩᱜᱼᱟ, ᱱᱚᱣᱟ ᱨᱳᱜᱽ ᱟᱡᱟᱨ ᱠᱷᱚᱱ ᱪᱤᱠᱟᱹᱛᱮ ᱱᱩᱠᱩ ᱥᱩᱠᱨᱤ ᱵᱚᱱ ᱵᱷᱟᱞᱮ ᱵᱷᱟᱵ ᱵᱚᱱ ᱫᱚᱦᱚ ᱫᱟᱲᱮᱭᱟᱠᱚᱣᱟ, ᱟᱨ ᱵᱷᱟᱞᱮ ᱵᱷᱟᱵ ᱫᱚᱦᱚ ᱠᱟᱛᱮ ᱱᱩᱠᱩ ᱪᱤᱠᱟᱹᱛᱮ ᱵᱚᱱ ᱦᱟᱨᱟ ᱵᱩᱨᱩ ᱠᱚᱣᱟ, ᱱᱚᱣᱟ ᱤᱫᱤ ᱠᱟᱛᱮᱫ ᱜᱮ ᱱᱤᱛᱚᱜ ᱫᱚ ᱞᱟᱹᱭ ᱞᱟᱹᱜᱤᱫ ᱥᱮ ᱱᱩᱠᱩ ᱥᱩᱠᱨᱤᱭᱟᱜ ᱨᱳᱜᱽ ᱟᱡᱟᱨ ᱡᱩᱫᱤ ᱦᱩᱭ ᱞᱮᱱᱠᱷᱟᱱ ᱪᱤᱠᱟᱹᱛᱮ ᱢᱚᱡᱽ ᱵᱚᱱ ᱫᱚᱦᱚ ᱫᱟᱲᱮᱭᱟᱠᱚᱣᱟ, ᱱᱚᱣᱟ ᱤᱫᱤ ᱠᱟᱛᱮᱫ ᱱᱤᱛᱚᱜ ᱫᱚ ᱱᱚᱣᱟ ᱨᱳᱜᱽ ᱟᱡᱟᱨ ᱨᱮᱱᱟᱜ ᱜᱟᱞᱢᱟᱨᱟᱣ ᱞᱟᱹᱜᱤᱫ ᱱᱮᱦᱚᱨᱤᱧ ᱫᱚᱦᱚ ᱟᱹᱠᱤᱱ ᱠᱟᱱᱟ ᱰᱟᱠᱛᱟᱨ ᱨᱚᱵᱤ ᱠᱤᱥᱠᱩ ᱜᱚᱢᱠᱮ ᱛᱟᱹᱠᱤᱱ᱾ ᱱᱩᱠᱤᱱ ᱫᱚ ᱦᱩᱭᱩᱜ ᱠᱟᱱᱟ ᱠᱤᱱ ᱡᱤᱵᱽᱼᱡᱤᱭᱟᱹᱞᱤ ᱨᱮᱱ ᱰᱟᱠᱛᱟᱨ, ᱥᱟᱶ ᱥᱟᱶᱛᱮ ᱦᱚᱨᱤᱱᱜᱷᱟᱴᱟ ᱢᱳᱦᱚᱱᱯᱩᱨ ᱨᱮ ᱡᱟᱦᱟᱸ ᱯᱷᱟᱨᱢ ᱢᱮᱱᱟᱜᱼᱟ, ᱚᱸᱰᱮ ᱥᱩᱠᱨᱤ ᱟᱹᱥᱩᱞ ᱵᱤᱵᱷᱟᱜᱽ ᱨᱮ ᱡᱚᱯᱲᱟᱣ ᱢᱮᱱᱟᱜ ᱟᱠᱟᱫ ᱠᱤᱱᱟ᱾ ᱟᱫᱚ ᱱᱩᱠᱤᱱ ᱴᱷᱮᱱ ᱠᱩᱠᱞᱤ ᱫᱚ ᱱᱚᱣᱟ ᱠᱟᱱᱟ ᱡᱮ ᱥᱩᱠᱨᱤᱭᱟᱜ ᱡᱟᱦᱟᱸ ᱡᱟᱦᱟᱸ ᱨᱳᱜᱽ ᱦᱩᱭᱩᱜᱼᱟ, ᱚᱱᱟ ᱨᱳᱜᱽ ᱦᱩᱭ ᱞᱮᱱᱠᱷᱟᱱ ᱪᱮᱫ ᱞᱮᱠᱟ ᱩᱱᱠᱩ ᱵᱷᱟᱞᱮ ᱵᱷᱟᱵ ᱵᱚᱱ ᱨᱟᱱ ᱢᱩᱨᱜᱟᱹᱱ ᱠᱟᱛᱮ ᱵᱚᱱ ᱫᱚᱦᱚ ᱫᱟᱲᱮᱭᱟᱠᱚ ᱛᱮᱵᱚᱱ ᱦᱟᱨᱟ ᱵᱩᱨᱩ ᱠᱚᱣᱟ, ᱱᱚᱣᱟ ᱵᱟᱵᱚᱛ ᱜᱟᱞᱚᱪ ᱤᱧ ᱱᱮᱣᱛᱟ ᱠᱤᱱᱟ ᱢᱟᱱᱚᱛᱟᱱ ᱰᱟᱠᱛᱟᱨ ᱨᱚᱵᱤ ᱠᱤᱥᱠᱩ ᱜᱚᱢᱠᱮ ᱛᱟᱹᱠᱤᱱ᱾ ᱟᱫᱚ ᱢᱟᱱᱚᱛᱟᱱ ᱜᱚᱢᱠᱮ, ᱢᱟ ᱟᱫᱚ ᱟᱹᱵᱤᱱ ᱥᱩᱠᱨᱤᱭᱟᱜ ᱨᱳᱜᱽ ᱟᱡᱟᱨ ᱦᱩᱭ ᱞᱮᱱᱠᱷᱟᱱ ᱪᱮᱫ ᱞᱮᱠᱟᱛᱮ ᱢᱚᱡᱽ ᱵᱚᱱ ᱫᱚᱦᱚ ᱫᱟᱲᱮᱭᱟᱠᱚᱣᱟ, ᱚᱱᱟ ᱤᱫᱤ ᱠᱟᱛᱮ ᱢᱤᱫ ᱵᱟᱨ ᱠᱟᱛᱷᱟ ᱜᱟᱞᱚᱪ ᱵᱤᱱ᱾ ᱡᱚᱦᱟᱨ ᱜᱮ᱾ ᱦᱮᱸ, ᱟᱹᱞᱤᱧ ᱰᱟᱠᱛᱟᱨ ᱨᱚᱵᱤ ᱠᱤᱥᱠᱩ᱾ ᱟᱹᱞᱤᱧ ᱡᱟᱦᱟᱸ ᱱᱚᱰᱮ ᱡᱟᱦᱮᱨ, ᱱᱚᱣᱟ ᱡᱟᱦᱟᱸ ᱟᱠᱷᱲᱟ ᱵᱚᱱ ᱫᱚᱦᱚ ᱟᱠᱟᱫ, ᱜᱟᱯᱟᱞᱢᱟᱨᱟᱣ ᱟᱠᱷᱲᱟ, ᱱᱚᱣᱟ ᱨᱮ ᱥᱮᱞᱮᱫ ᱠᱟᱛᱮᱫ ᱟᱹᱰᱤ ᱜᱚᱨᱚᱵᱽ ᱞᱤᱧ ᱵᱩᱡᱷᱟᱹᱣᱮᱫᱟ᱾ ᱛᱮᱦᱮᱧᱟᱜ ᱜᱟᱯᱟᱞᱢᱟᱨᱟᱣ ᱨᱮ, ᱟᱪᱪᱷᱟ ᱜᱚᱢᱠᱮ, ᱟᱸᱡᱚᱢ ᱧᱟᱢᱚᱜ ᱠᱟᱱᱟ ᱛᱚ? ᱟᱸᱡᱚᱢ ᱧᱟᱢᱚᱜ ᱠᱟᱱᱟ? ᱟᱸᱡᱚᱢᱚᱜ ᱠᱟᱱᱟ, ᱟᱸᱡᱚᱢᱚᱜ ᱠᱟᱱᱟ᱾ ᱦᱮᱸ, ᱛᱮᱦᱮᱧᱟᱜ ᱜᱟᱯᱟᱞᱢᱟᱨᱟᱣ ᱨᱮ ᱡᱟᱦᱟᱸᱭ ᱠᱚᱵᱚᱱ ᱥᱮᱴᱮᱨ ᱟᱠᱟᱱᱟ ᱥᱮᱵᱚᱱ ᱥᱮᱞᱮᱫ ᱟᱠᱟᱱᱟ, ᱟᱨ ᱥᱟᱶᱛᱮ ᱯᱷᱮᱥᱵᱩᱠ ᱞᱟᱭᱤᱵᱷ ᱠᱚᱨᱮ ᱡᱟᱦᱟᱸᱭ ᱠᱚ ᱢᱮᱱᱟᱜ ᱠᱚ ᱛᱟᱵᱚᱱᱟ, ᱡᱷᱚᱛᱚᱢ ᱠᱚᱴᱷᱮᱱ ᱜᱮ ᱟᱹᱞᱤᱧ ᱯᱟᱦᱴᱟ ᱠᱷᱚᱱᱟᱜ ᱟᱹᱰᱤ ᱞᱟᱥᱟᱲᱦᱮᱫ ᱡᱚᱦᱟᱨ ᱫᱩᱞᱟᱹᱲ ᱪᱟᱞ ᱠᱟᱛᱮᱫ ᱛᱮᱦᱮᱧᱟᱜ ᱜᱟᱯᱟᱞᱢᱟᱨᱟᱣ ᱞᱤᱧ ᱮᱛᱚᱦᱚᱵᱮᱫᱟ᱾ ᱜᱟᱯᱟᱞᱢᱟᱨᱟᱣ ᱫᱚ ᱱᱚᱝᱠᱟ ᱠᱟᱱᱟ ᱡᱮ ᱨᱳᱜᱽ ᱟᱡᱟᱨ, ᱮᱵᱟᱨ ᱯᱩᱭᱞᱩ ᱫᱚᱵᱚᱱ ᱧᱮᱞᱟ ᱡᱮ ᱨᱳᱜᱽ ᱟᱡᱟᱨ ᱪᱮᱫᱟᱜ ᱦᱩᱭᱩᱜᱼᱟ ᱥᱮ ᱚᱠᱟ ᱠᱷᱚᱱ ᱦᱩᱭᱩᱜ ᱠᱟᱱᱟ᱾ ᱨᱳᱜᱽ ᱟᱡᱟᱨ ᱫᱚ ᱟᱹᱰᱤ ᱨᱚᱠᱚᱢ ᱨᱳᱜᱽ ᱟᱡᱟᱨ ᱢᱮᱱᱟᱜ ᱟᱠᱟᱫᱼᱟ᱾ ᱠᱤᱪᱷᱩ ᱦᱩᱭᱩᱜ ᱠᱟᱱᱟ ᱡᱮᱢᱚᱱ ᱪᱷᱳᱸᱣᱟᱪᱮ ᱨᱳᱜᱽ, ᱠᱤᱪᱷᱩ ᱦᱩᱭᱩᱜ ᱠᱟᱱᱟ ᱟᱡᱟᱜ ᱥᱚᱨᱤᱨ ᱨᱮᱜᱮ ᱢᱟᱱᱮ ᱥᱤᱥᱴᱮᱢᱤᱠ ᱨᱳᱜᱽ ᱛᱟᱦᱮᱱ ᱛᱟᱭᱟ, ᱠᱤᱰᱱᱤ ᱨᱮᱱᱟᱜ ᱨᱳᱜᱽ ᱦᱩᱭᱩᱜ, ᱦᱟᱨᱴ ᱨᱮᱱᱟᱜ ᱨᱳᱜᱽ ᱦᱩᱭᱩᱜ, ᱞᱟᱝᱥ ᱨᱮᱱᱟᱜ ᱨᱳᱜᱽ ᱦᱩᱭᱩᱜ, ᱚᱱᱟ ᱠᱚ ᱢᱮᱱᱟᱜ ᱟᱠᱟᱫᱼᱟ᱾ ᱟᱨᱚ ᱡᱚᱢ ᱠᱷᱟᱹᱛᱤᱨ ᱜᱮ ᱟᱹᱰᱤᱜᱟᱱ ᱢᱮᱴᱟᱵᱚᱞᱤᱠ ᱰᱤᱡᱤᱡᱽ ᱢᱮᱱᱟᱜ ᱠᱚ ᱞᱟᱹᱭᱟ ᱠᱚ, ᱚᱱᱟ ᱥᱚᱨᱤᱨ ᱵᱷᱤᱛᱤᱨ ᱨᱮᱜᱮ ᱱᱚᱣᱟ ᱠᱤᱪᱷᱩ ᱦᱩᱭᱩᱜᱼᱟ᱾ ᱟᱨᱚ ᱠᱤᱪᱷᱩ ᱵᱮᱠᱴᱮᱨᱤᱭᱟ, ᱵᱷᱟᱭᱨᱟᱥ, ᱯᱨᱳᱴᱳᱡᱳᱣᱟ, ᱦᱮᱸ, ᱵᱤᱵᱷᱤᱱᱱᱚ ᱨᱚᱠᱚᱢ ᱵᱞᱟᱰ ᱨᱮᱠᱚ ᱛᱟᱦᱮᱱᱟ ᱵᱤᱡᱟᱱᱩ, ᱩᱱᱠᱩ ᱠᱷᱟᱹᱛᱤᱨ ᱦᱚᱸ ᱨᱳᱜᱽ ᱦᱩᱭᱩᱜᱼᱟ᱾ ᱨᱳᱜᱽ ᱫᱚ ᱟᱹᱰᱤ ᱟᱭᱢᱟ ᱜᱚᱴᱟᱝ ᱨᱳᱜᱽ ᱢᱮᱱᱟᱜᱼᱟ, ᱡᱮ ᱟᱹᱰᱤ ᱢᱟᱨᱟᱝ ᱠᱟᱹᱦᱱᱤ ᱠᱟᱱᱟ ᱥᱮ ᱟᱹᱰᱤ ᱢᱟᱨᱟᱝ ᱫᱚᱨᱭᱟ ᱞᱮᱠᱟᱱ ᱡᱟᱭᱜᱟ᱾ ᱱᱚᱰᱮ ᱠᱷᱚᱱᱟᱜ ᱱᱤᱭᱟᱹ ᱦᱩᱰᱤᱧ ᱴᱟᱭᱤᱢ ᱨᱮ ᱥᱮ ᱠᱚᱢ ᱥᱚᱢᱚᱭ ᱢᱚᱫᱽᱫᱷᱮ ᱨᱮᱫᱚ ᱩᱱᱟᱹᱝ ᱥᱮᱬᱟ ᱜᱟᱞᱚᱪ ᱫᱚ ᱵᱟᱝᱞᱤᱧ ᱪᱟᱞᱟᱜᱼᱟ᱾ ᱟᱹᱞᱤᱧ ᱫᱚ ᱱᱤᱭᱟᱹ ᱴᱩᱠᱩ ᱞᱤᱧ ᱞᱟᱹᱭᱟ ᱡᱮ ᱯᱩᱭᱞᱩ ᱠᱷᱚᱱᱟᱜ, ᱡᱮ ᱵᱩᱥᱟᱹᱜ ᱠᱷᱚᱱᱟᱜ ᱦᱟᱨᱟᱜ ᱫᱷᱟᱹᱨᱤᱡ ᱥᱮ ᱜᱩᱡᱩᱜ ᱫᱷᱟᱹᱨᱤᱡ ᱥᱮ ᱟᱠᱷᱨᱤᱧ ᱥᱮ ᱢᱟᱨᱠᱮᱴᱤᱝ ᱧᱚᱜ ᱫᱷᱟᱹᱨᱤᱡ ᱪᱮᱫ ᱪᱮᱫ ᱚᱥᱩᱵᱤᱫᱷᱟ ᱦᱩᱭ ᱫᱟᱲᱮᱭᱟᱜᱼᱟ, ᱟᱹᱞᱤᱧ ᱫᱚ ᱥᱩᱫᱷᱩ ᱱᱤᱭᱟᱹ ᱪᱮᱛᱟᱱ ᱨᱮ ᱜᱟᱞᱚᱪ ᱞᱤᱧ ᱫᱚᱦᱚᱭᱟ᱾ ᱯᱩᱭᱞᱩ ᱨᱮᱞᱤᱧ ᱞᱟᱹᱭ ᱞᱮᱜᱮ, ᱡᱟᱦᱟᱸ ᱦᱟᱸᱜ ᱥᱟᱨᱵᱷᱤᱥ ᱦᱩᱭᱩᱜᱼᱟ, ᱢᱟᱱᱮ ᱢᱮᱞ ᱯᱷᱤᱢᱮᱞ ᱥᱮ ᱮᱸᱜᱟ ᱟᱹᱲᱭᱟᱹ, ᱚᱱᱮ ᱡᱮ ᱥᱟᱨᱵᱷᱤᱥ ᱦᱩᱭᱩᱜᱼᱟ, ᱱᱩᱠᱩ ᱫᱚᱵᱚᱱ ᱯᱩᱭᱞᱩ ᱵᱚᱱ ᱥᱤᱞᱮᱠᱥᱟᱱ ᱠᱚᱣᱟ᱾ ᱚᱱᱟ ᱥᱤᱞᱮᱠᱥᱟᱱ ᱥᱚᱢᱚᱭ ᱧᱮᱞ ᱦᱩᱭᱩᱜᱼᱟ ᱵᱚᱭᱚᱥ ᱛᱮ ᱦᱮᱨᱯᱷᱮᱨ ᱛᱟᱦᱮᱱ ᱢᱟ, ᱥᱚᱢᱟᱱ ᱵᱚᱭᱚᱥ ᱠᱷᱟᱱ ᱫᱚ ᱵᱨᱤᱰᱤᱝ ᱞᱮᱠᱷᱟᱡ ᱡᱟᱦᱟᱸ ᱵᱩᱥᱟᱹᱜ ᱠᱚ ᱦᱩᱭᱩᱜ ᱟᱠᱚ, ᱩᱱᱠᱩ ᱫᱚ ᱠᱟᱹᱴᱤᱡ ᱱᱮᱲᱟ ᱡᱚᱨᱟ ᱠᱚ ᱦᱩᱭᱩᱜ ᱟᱠᱚ, ᱤᱢᱢᱮᱪᱤᱭᱳᱨ ᱠᱚ ᱦᱩᱭ ᱫᱟᱲᱮᱭᱟᱜᱼᱟ᱾ ᱚᱱᱟᱛᱮ ᱡᱷᱚᱛᱚ ᱠᱷᱚᱱ ᱵᱚᱱ ᱧᱮᱞᱟ ᱩᱱᱠᱩᱣᱟᱜ ᱢᱤᱫᱴᱟᱝ ᱵᱚᱭᱚᱥ ᱡᱟᱛᱮ ᱦᱩᱭᱩᱜ ᱢᱟ, ᱚᱠᱟ ᱵᱚᱭᱚᱥ ᱨᱮ ᱩᱱᱠᱩ ᱢᱚᱴᱟᱢᱩᱴᱤ ᱵᱨᱤᱰᱤᱝ ᱠᱚ ᱮᱛᱚᱦᱚᱵᱚᱜᱼᱟ ᱵᱟ ᱥᱮ ᱥᱟᱨᱵᱷᱤᱥ ᱟᱠᱚ᱾ ᱡᱮᱢᱚᱱ ᱚᱱᱠᱟ ᱞᱮᱠᱟᱛᱮ ᱱᱚᱰᱮ ᱮᱢᱱᱤ ᱛᱚ ᱟᱲᱟᱜ ᱥᱩᱠᱨᱤ ᱛᱚ ᱥᱚᱵ ᱥᱚᱢᱚᱭ ᱜᱮ ᱩᱱᱠᱩ ᱫᱚ 5 ᱢᱟᱥ ᱦᱩᱭ ᱞᱮᱱᱠᱷᱟᱱ ᱜᱮᱠᱚ ᱥᱟᱨᱵᱷᱤᱥ ᱠᱚ ᱮᱛᱚᱦᱚᱵ ᱠᱮᱜᱼᱟ᱾ ᱛᱚ ᱟᱹᱞᱤᱧᱟᱜ ᱯᱷᱟᱨᱢ ᱞᱮᱠᱟᱛᱮᱞᱤᱧ ᱞᱟᱹᱭ ᱞᱮᱜᱮ᱾ ᱱᱚᱰᱮ ᱫᱚᱞᱮ ᱱᱚᱝᱠᱟᱭᱟ, ᱢᱤᱫᱴᱟᱝ ᱮᱸᱜᱟ ᱥᱩᱠᱨᱤ ᱟᱡᱟᱜ ᱵᱚᱰᱤ ᱳᱭᱮᱴ ᱡᱚᱠᱷᱚᱱ 80 ᱠᱮᱡᱤ ᱜᱟᱱ ᱦᱩᱭᱩᱜ ᱛᱟᱭᱟ, 70 ᱢᱟᱱᱮ ᱮᱵᱟᱵᱷ 60 ᱵᱟ 70 ᱛᱷᱮᱠᱮ 80 ᱠᱮᱡᱤ, ᱮᱵᱚᱝ ᱵᱚᱭᱚᱥ ᱦᱚᱸ ᱯᱨᱟᱭ ᱡᱚᱠᱷᱚᱱ ᱯᱨᱟᱭ 8 ᱢᱟᱥ ᱦᱩᱭᱩᱜ ᱛᱟᱭᱟ, ᱩᱱ ᱥᱚᱢᱚᱭ ᱩᱱᱤ ᱫᱚᱞᱮ ᱥᱤᱞᱮᱠᱥᱚᱱᱮᱭᱟ ᱱᱩᱭ ᱫᱚ ᱵᱨᱤᱰᱤᱝ ᱠᱷᱟᱹᱛᱤᱨ, ᱥᱮ ᱱᱤᱛᱚᱜ ᱫᱚ ᱩᱱᱤ ᱫᱚ ᱢᱟᱱᱮ ᱥᱟᱨᱵᱷᱤᱥ ᱡᱚᱢ ᱠᱷᱟᱹᱛᱤᱨ᱾ ᱚᱱᱠᱟᱜᱮ ᱟᱹᱲᱤᱭᱟᱜ ᱵᱚᱭᱚᱥ ᱚᱱᱟ ᱠᱷᱚᱱ ᱚᱱᱛᱚᱛᱚ 3 ᱪᱟᱸᱫᱳ ᱜᱟᱱ ᱛᱷᱮᱠᱮ 4 ᱪᱟᱸᱫᱳ ᱡᱟᱛᱮ ᱵᱮᱥᱤᱜ ᱢᱟ, ᱵᱮᱥᱤ ᱛᱟᱦᱮᱱ ᱢᱟ᱾ ᱩᱱᱤᱭᱟᱜ ᱡᱩᱫᱤ 80 ᱠᱮᱡᱤ ᱦᱩᱭᱩᱜ ᱠᱷᱟᱱ, ᱩᱱᱤ 8 ᱛᱤᱱᱮ 11, 110 ᱠᱮᱡᱤ, ᱵᱟ ᱮᱸᱜᱟᱜ ᱡᱩᱫᱤ 90 ᱠᱮᱡᱤ ᱡᱩᱫᱤ ᱳᱡᱚᱱ ᱦᱩᱭᱩᱜ ᱛᱟᱭ ᱠᱷᱟᱱ, ᱛᱟᱦᱚᱞᱮ 9 ᱟᱨ ᱦᱟᱱᱮ 30 ᱠᱮᱡᱤ ᱵᱟᱹᱲᱛᱤ, ᱢᱟᱱᱮ 120 ᱠᱮᱡᱤ, ᱱᱤᱱᱟᱹᱝ ᱡᱟᱛᱮ ᱯᱷᱟᱨᱟᱠ ᱛᱟᱦᱮᱱ ᱢᱟ᱾ ᱚᱱᱠᱟᱱ 120 ᱠᱮᱡᱤ ᱳᱭᱮᱴ ᱟᱹᱱᱤᱡ ᱢᱤᱫᱴᱟᱝ ᱟᱹᱲᱤᱭᱟᱹ ᱥᱮ ᱯᱟᱴᱷᱟ ᱟᱨ 80 ᱛᱷᱮᱠᱮ 90 ᱠᱮᱡᱤ ᱟᱹᱱᱤᱡ ᱢᱤᱫᱴᱟᱝ ᱮᱸᱜᱟ, ᱱᱩᱠᱤᱱ ᱢᱚᱫᱽᱫᱷᱮ ᱨᱮ ᱵᱨᱤᱰᱤᱝ ᱦᱩᱭᱩᱜᱼᱟ᱾ ᱡᱮᱢᱚᱱ ᱟᱹᱞᱤᱧᱟᱜ ᱱᱚᱰᱮ ᱯᱷᱟᱨᱢ ᱫᱚᱞᱤᱧ ᱧᱮᱞ ᱟᱠᱟᱫᱼᱟ, 8 ᱛᱷᱮᱠᱮ 10 ᱢᱟᱥ, 8 ᱛᱷᱮᱠᱮ 10 ᱢᱟᱥ ᱢᱚᱫᱽᱫᱷᱮ ᱨᱮ ᱡᱟᱦᱟᱸᱭ ᱮᱸᱜᱟ ᱥᱩᱠᱨᱤ ᱠᱚ ᱦᱩᱭᱩᱜᱼᱟ, ᱩᱱᱠᱩ ᱫᱚ ᱚᱱᱟ ᱵᱨᱤᱰᱤᱝ ᱥᱴᱮᱡᱽ ᱨᱮ ᱤᱫᱤ ᱦᱩᱭᱩᱜᱼᱟ ᱮᱵᱚᱝ ᱩᱱᱠᱩᱣᱟᱜ ᱵᱚᱭᱚᱥ, ᱳᱭᱮᱴ ᱤᱱᱟᱹᱜ ᱛᱮ ᱵᱚᱰᱤ ᱳᱭᱮᱴ ᱦᱩᱭᱩᱜ ᱛᱟᱠᱚ ᱯᱨᱟᱭ 80 ᱪᱮᱛᱟᱱ ᱦᱩᱭᱩᱜᱼᱟ᱾ ᱟᱨ ᱟᱹᱲᱤᱭᱟᱹ ᱥᱩᱠᱨᱤ ᱫᱚ ᱢᱚᱴᱟᱢᱩᱴᱤ ᱟᱹᱵᱤᱱ ᱩᱱᱠᱩᱣᱟᱜ ᱵᱚᱭᱚᱥ ᱡᱚᱠᱷᱚᱱ 1.5 ᱵᱚᱪᱷᱚᱨ ᱜᱟᱱ ᱦᱩᱭᱩᱜ ᱛᱟᱠᱚᱣᱟ, 120 ᱠᱷᱚᱱᱟᱜ 150 ᱠᱮᱡᱤ ᱢᱚᱫᱽᱫᱷᱮ ᱨᱮ ᱡᱟᱦᱟᱸᱭ ᱟᱹᱲᱤᱭᱟᱹ ᱱᱚᱰᱮ ᱟᱞᱮᱨᱮᱱ ᱡᱮᱦᱮᱛᱩ ᱯᱳᱭᱞᱳ ᱨᱮ ᱵᱟᱹᱞᱤᱧ ᱞᱟᱹᱭ ᱟᱠᱟᱫᱼᱟ, ᱱᱚᱣᱟ ᱟᱹᱞᱤᱧ ᱦᱩᱭᱩᱜ ᱠᱟᱱᱟ ᱯᱩᱸᱰ ᱥᱩᱠᱨᱤ ᱠᱟᱱᱟ ᱠᱚ᱾ ᱯᱩᱸᱰ ᱥᱩᱠᱨᱤ ᱡᱟᱦᱟᱸ ᱫᱚ ᱞᱟᱨᱡᱽ ᱦᱳᱣᱟᱭᱤᱴ ᱭᱚᱨᱠᱥᱟᱭᱟᱨ ᱟᱨᱠᱤ, ᱡᱟᱦᱟᱸᱭ ᱜᱚᱢᱠᱮ ᱛᱟᱹᱠᱤᱱ ᱠᱤᱱ ᱞᱟᱹᱭ ᱟᱠᱟᱫᱼᱟ᱾ ᱛᱚ ᱚᱱᱠᱟᱱ ᱥᱴᱮᱡᱽ ᱨᱮ ᱱᱩᱠᱩ ᱫᱚ ᱵᱨᱤᱰᱤᱝ ᱦᱩᱭᱩᱜᱼᱟ᱾ ᱮᱵᱟᱨ ᱢᱤᱫᱴᱟᱝ ᱮᱸᱜᱟ ᱦᱚᱭᱛᱳ ᱩᱱᱤ ᱫᱚ ᱴᱷᱤᱠ ᱢᱚᱛᱚ ᱢᱮᱱᱴᱮᱱ ᱞᱮᱠᱷᱟᱱ ᱦᱚᱭᱛᱳ 5 ᱵᱚᱪᱷᱚᱨ ᱫᱷᱟᱹᱨᱤᱡ ᱦᱚᱸᱭ ᱠᱷᱩᱵ ᱵᱷᱟᱹᱜᱤ ᱵᱩᱥᱟᱹᱜ ᱤᱫᱤ ᱫᱟᱲᱮᱭᱟᱠᱚᱣᱟᱭ᱾ ᱱᱚᱝᱠᱟ ᱜᱮ ᱯᱳᱭᱞᱳ ᱥᱤᱞᱮᱠᱥᱚᱱ ᱦᱩᱭᱱᱟ, ᱥᱟᱨᱵᱷᱤᱥ ᱦᱚᱪᱚ ᱦᱩᱭᱱᱟ᱾ ᱮᱵᱟᱨ ᱛᱚ ᱜᱟᱹᱵᱷᱤᱱ ᱮᱱᱟᱭ, ᱜᱟᱹᱵᱷᱤᱱ ᱥᱚᱢᱚᱭ ᱩᱱᱤ ᱫᱚ ᱟᱞᱟᱫᱟ ᱠᱟᱛᱮ ᱫᱚᱦᱚ ᱦᱩᱭᱩᱜᱼᱟ᱾ ᱮᱵᱟᱨ ᱥᱟᱨᱵᱷᱤᱥ ᱡᱚᱢ ᱯᱚᱨᱮ ᱚᱱᱟ ᱢᱤᱫᱴᱟᱝ ᱢᱮᱱᱟᱜ ᱟᱠᱟᱫᱼᱟ, ᱢᱟᱱᱮ 3 ᱫᱤᱱ ᱛᱚ ᱦᱤᱴ ᱨᱮᱠᱚ ᱛᱟᱦᱮᱱᱟ ᱥᱩᱠᱨᱤ ᱠᱷᱮᱛᱨᱮ ᱫᱚ, ᱢᱟᱱᱮ ᱥᱮᱠᱮᱱᱰ ᱨᱮ ᱡᱩᱫᱤ ᱟᱵᱚ ᱥᱟᱨᱵᱷᱤᱥ ᱦᱚᱪᱚᱭᱟᱵᱚᱱ, ᱛᱟᱦᱚᱞᱮ ᱚᱱᱟ ᱫᱚ ᱵᱮᱴᱟᱨ ᱠᱚᱱᱥᱮᱯᱥᱚᱱ ᱨᱮ ᱧᱟᱢᱚᱜᱚᱜᱼᱟ, ᱢᱟᱱᱮ ᱟᱭᱢᱟ ᱵᱩᱥᱟᱹᱜ ᱠᱚ ᱦᱩᱭ ᱫᱟᱲᱮᱭᱟᱜᱼᱟ᱾ ᱟᱫᱚ ᱱᱚᱰᱮ ᱫᱚ ᱪᱮᱫ ᱞᱮᱠᱟ, ᱱᱚᱰᱮ ᱫᱚ ᱜᱚᱴ ᱨᱮᱜᱮ ᱢᱮᱱᱟᱜ ᱠᱚᱣᱟ, ᱫᱷᱚᱨᱚ ᱯᱩᱱᱭᱟᱹ ᱨᱮ ᱢᱤᱫᱴᱟᱝ ᱢᱮᱱᱟᱭᱟ, ᱠᱤᱝᱵᱟ ᱦᱚᱭᱛᱳ ᱱᱤᱛᱚᱜ ᱫᱚ ᱟᱞᱟᱫᱟ ᱞᱮ ᱥᱤᱥᱴᱮᱢ ᱮᱫᱟ, ᱡᱮ ᱟᱹᱲᱭᱟᱹ ᱫᱚ ᱟᱞᱟᱫᱟ ᱞᱮ ᱫᱚᱦᱚᱭᱮᱫ ᱠᱚᱣᱟ, ᱮᱵᱟᱨ ᱮᱸᱜᱟ ᱫᱚ ᱟᱞᱟᱫᱟ᱾ ᱡᱚᱠᱷᱚᱱ ᱠᱷᱚᱱ ᱜᱮ ᱡᱟᱦᱟᱸᱭ ᱵᱨᱤᱰᱤᱝ ᱥᱴᱮᱡᱽ ᱨᱮ ᱦᱤᱡᱩᱜ ᱠᱟᱱᱟ, ᱟᱵᱟᱨ ᱰᱟᱠ ᱦᱮᱡ ᱮᱱ ᱛᱟᱭᱟ ᱥᱮ ᱦᱤᱴ ᱮᱱᱟᱭ ᱥᱮ ᱜᱚᱨᱚᱢ ᱮᱱᱟᱭ, ᱩᱱᱤ ᱛᱚᱠᱷᱚᱱ ᱟᱵᱟᱨ ᱟᱹᱲᱭᱟᱹ ᱴᱷᱮᱱ ᱤᱫᱤ ᱦᱩᱭᱩᱜ ᱠᱟᱱᱟ᱾ ᱮᱵᱟᱨ ᱩᱱᱤ ᱫᱚ ᱚᱸᱰᱮ ᱵᱨᱤᱰᱤᱝ ᱦᱚᱪᱚ ᱠᱟᱛᱮ ᱩᱱᱤ ᱫᱚ ᱮᱴᱟᱜ ᱨᱮ ᱫᱚᱦᱚ ᱦᱩᱭᱩᱜᱼᱟ᱾ ᱱᱤᱛᱚᱜ ᱫᱚ ᱱᱚᱝᱠᱟ ᱱᱟᱜ ᱯᱚᱱᱛᱷᱟ ᱞᱮ ᱟᱞᱮ ᱦᱚᱸᱞᱮ ᱚᱵᱚᱞᱚᱢᱵᱚᱱ ᱟᱠᱟᱫᱼᱟ᱾ ᱪᱮᱫᱟᱜ ᱵᱟᱝᱢᱟ ᱧᱮᱞ ᱦᱩᱭ ᱠᱟᱱᱟ, ᱢᱤᱫ ᱴᱷᱮᱱ ᱫᱚᱦᱚ ᱞᱮᱠᱚ ᱠᱷᱟᱱ ᱚᱸᱰᱮ ᱜᱮ ᱮᱸᱜᱟ ᱟᱹᱲᱭᱟᱹ ᱦᱚᱭᱛᱳ ᱯᱩᱱᱭᱟ ᱢᱤᱫ ᱴᱷᱮᱱ ᱵᱟ ᱢᱚᱬᱮ ᱛᱩᱨᱩᱭ ᱜᱚᱴᱟᱝ ᱢᱤᱫ ᱴᱷᱮᱱ ᱢᱮᱱᱟᱜ ᱠᱚᱣᱟ, ᱚᱸᱰᱮ ᱜᱮ ᱢᱤᱫᱴᱟᱝ ᱟᱹᱲᱭᱟᱹ ᱦᱚᱸ ᱢᱮᱱᱟᱭᱟ᱾ ᱩᱱᱠᱩ ᱦᱚᱭᱛᱳ ᱚᱸᱰᱮ ᱥᱟᱨᱵᱷᱤᱥ ᱡᱚᱢ ᱠᱮᱫᱟᱭ, ᱥᱟᱨᱵᱷᱤᱥ ᱡᱚᱢ ᱞᱮᱠᱷᱟᱱ ᱜᱮ ᱚᱱᱮ ᱡᱮ ᱢᱤᱫᱴᱟᱝ ᱟᱠᱚ ᱢᱚᱫᱽᱫᱷᱮ ᱢᱤᱫᱴᱟᱝ ᱛᱟᱯᱟᱢ ᱴᱟᱯᱟᱢ ᱫᱚ ᱥᱚᱵ ᱥᱚᱢᱚᱭ ᱜᱮ ᱛᱟᱦᱮᱱ ᱜᱮᱭᱟ, ᱡᱚᱢᱟᱜ ᱠᱷᱟᱹᱛᱤᱨ ᱛᱟᱯᱟᱢ, ᱫᱟᱜ ᱧᱩ ᱠᱷᱟᱹᱛᱤᱨ ᱛᱟᱯᱟᱢ, ᱦᱚᱴᱟᱛ ᱢᱮᱱᱛᱮ ᱜᱮ ᱦᱚᱭᱛᱳ ᱞᱮᱵᱮᱫ ᱤᱫᱤ ᱠᱮᱫᱮᱭᱟᱭ, ᱡᱮᱦᱮᱛᱩ ᱜᱚᱴ ᱨᱮ ᱢᱮᱱᱟᱜ ᱠᱚᱣᱟ, ᱛᱟᱯᱟᱢ᱾ ᱚᱱᱮ ᱡᱮ ᱛᱟᱯᱟᱢ ᱞᱮᱱᱠᱷᱟᱱ ᱮᱠᱪᱩᱭᱮᱞᱤ ᱡᱚᱠᱷᱚᱱ ᱢᱟᱱᱮ ᱤᱢᱯᱞᱮᱱᱴᱮᱥᱚᱱ ᱦᱩᱭᱩᱜᱼᱟ, ᱡᱚᱠᱷᱚᱱ ᱵᱩᱥᱟᱹᱜ ᱤᱭᱩᱴᱨᱟᱥ ᱥᱟᱞᱟᱜ ᱠᱚ ᱢᱮᱥᱟᱜ ᱟᱠᱚ, ᱢᱟᱱᱮ ᱥᱟᱨᱵᱷᱤᱥ ᱡᱚᱢ ᱠᱟᱛᱮ ᱡᱚᱠᱷᱚᱱ ᱜᱮ ᱢᱤᱫᱴᱟᱝ ᱥᱟᱵ ᱠᱮᱜᱼᱟᱭ, ᱛᱟᱨᱯᱚᱨᱮ ᱡᱮ ᱤᱭᱩᱴᱨᱟᱥ ᱥᱟᱞᱟᱜ ᱠᱚ ᱢᱮᱥᱟᱜᱼᱟ, ᱩᱱ ᱥᱚᱢᱚᱭ ᱡᱩᱫᱤ ᱠᱷᱩᱵ ᱰᱤᱥᱴᱟᱵᱚᱜᱼᱟᱭ ᱢᱤᱫᱴᱟᱝ ᱮᱸᱜᱟ, ᱛᱟᱦᱚᱞᱮ ᱠᱤᱱᱛᱩ ᱠᱚᱢ ᱵᱩᱥᱟᱹᱜ ᱠᱚ ᱦᱩᱭᱩᱜᱼᱟ᱾ ᱪᱮᱫᱟᱜ? ᱢᱟᱱᱮ ᱤᱢᱯᱞᱮᱱᱴᱮᱥᱚᱱ ᱴᱟᱜ ᱠᱚᱢ ᱦᱩᱭᱩᱜᱼᱟ, ᱡᱟᱦᱟᱸ ᱤᱝᱨᱮᱡᱤ ᱛᱮᱠᱚ ᱞᱟᱹᱭᱟ ᱤᱢᱯᱞᱮᱱᱴᱮᱥᱚᱱ ᱤᱭᱩᱴᱨᱟᱥ ᱨᱮ, ᱚᱱᱟ ᱫᱚ ᱠᱚᱢ ᱦᱩᱭᱩᱜᱼᱟ᱾ ᱡᱟᱜᱮ ᱚᱱᱟ ᱠᱚ ᱪᱤᱱᱛᱟᱹ ᱵᱷᱟᱵᱽᱱᱟ ᱫᱚᱦᱚ ᱠᱟᱛᱮ ᱟᱞᱟᱫᱟ ᱫᱚᱦᱚ ᱜᱮ ᱵᱷᱟᱹᱜᱤ ᱛᱟᱵᱚᱱᱟ᱾ ᱟᱨ ᱱᱚᱣᱟ ᱢᱟ ᱪᱟᱞᱟᱣᱮᱱᱟ, ᱱᱤᱛᱚᱜ ᱫᱚᱞᱤᱧ ᱦᱮᱡ ᱞᱮᱱ ᱜᱮ ᱛᱚ ᱵᱩᱥᱟᱹᱜ ᱥᱚᱢᱚᱭ ᱨᱮᱱᱟᱜ ᱠᱟᱛᱷᱟ᱾ ᱵᱩᱥᱟᱹᱜ ᱥᱚᱢᱚᱭ ᱨᱮᱱᱟᱜ ᱠᱟᱛᱷᱟ, ᱮᱵᱟᱨ ᱵᱩᱥᱟᱹᱜ ᱠᱚᱣᱟ ᱠᱚ ᱱᱚᱝᱠᱟ ᱡᱮ ᱦᱚᱭᱛᱳ 114 ᱫᱤᱱ ᱞᱟᱜᱟᱜ ᱠᱟᱱᱟ ᱢᱤᱫᱴᱟᱝ ᱮᱸᱜᱟ ᱥᱟᱨᱵᱷᱤᱥ ᱡᱚᱢ ᱯᱚᱨᱮ, 114 ᱫᱤᱱ ᱦᱩᱭ ᱞᱮᱱᱠᱷᱟᱱ ᱜᱮ ᱩᱱᱤ ᱫᱚ ᱵᱩᱥᱟᱹᱜ ᱠᱚᱣᱟᱭ᱾ ᱵᱩᱥᱟᱹᱜ ᱥᱚᱢᱚᱭ ᱨᱮᱱᱟᱜ ᱢᱤᱫᱴᱟᱝ ᱦᱚᱸ ᱴᱟᱭᱤᱢ ᱢᱤᱫᱴᱟᱝ ᱢᱮᱱᱟᱜᱼᱟ, ᱢᱚᱴᱟᱢᱩᱴᱤ 2 ᱛᱷᱮᱠᱮ 4 ᱜᱷᱚᱱᱴᱟ, ᱢᱟᱱᱮ 2 ᱛᱷᱮᱠᱮ 4 ᱜᱷᱚᱱᱴᱟ ᱞᱟᱜᱟᱜᱼᱟ ᱢᱤᱫᱴᱟᱝ ᱵᱩᱥᱟᱹᱜ, ᱢᱤᱫᱴᱟᱝ ᱮᱸᱜᱟ ᱡᱚᱠᱷᱚᱱ ᱵᱩᱥᱟᱹᱜ ᱠᱚᱣᱟᱭ ᱚᱱᱟ ᱠᱚᱢᱯᱞᱤᱴ ᱛᱮ᱾ ᱮᱵᱚᱝ ᱢᱤᱫᱴᱟᱝ ᱵᱩᱥᱟᱹᱜ ᱠᱷᱚᱱᱟᱜ ᱟᱨ ᱢᱤᱫᱴᱟᱝ ᱵᱩᱥᱟᱹᱜ ᱨᱮᱱᱟᱜ ᱦᱩᱭ ᱨᱮᱱᱟᱜ ᱢᱤᱱᱤᱴ ᱛᱮ ᱛᱚᱯᱷᱟᱛ ᱦᱩᱭᱩᱜ ᱠᱟᱱᱟ 12 ᱛᱷᱮᱠᱮ 20 ᱢᱤᱱᱤᱴ ᱞᱟᱜᱟᱜᱼᱟ᱾ ᱡᱮ ᱵᱷᱚᱲ ᱵᱷᱚᱲ ᱵᱟᱨᱭᱟ ᱵᱩᱥᱟᱹᱜ ᱠᱤᱱ ᱩᱰᱩᱠ ᱜᱚᱫ ᱮᱱᱟ, ᱱᱚᱝᱠᱟ ᱫᱚ ᱠᱤᱱᱛᱩ ᱥᱩᱠᱨᱤ ᱠᱷᱮᱛᱨᱮ ᱫᱚ ᱵᱟᱝ ᱦᱩᱭᱩᱜᱼᱟ᱾ ᱢᱤᱫᱴᱟᱝ ᱵᱩᱥᱟᱹᱜ ᱦᱩᱭᱱᱟ, ᱛᱟᱨᱯᱚᱨᱮ ᱟᱵᱟᱨ 12 ᱛᱷᱮᱠᱮ 20 ᱢᱤᱱᱤᱴ ᱞᱟᱜᱟᱜᱼᱟ ᱟᱨ ᱢᱤᱫᱴᱟᱝ ᱵᱩᱥᱟᱹᱜ ᱩᱰᱩᱠ ᱛᱮ᱾ ᱚᱱᱟ ᱠᱷᱟᱹᱛᱤᱨ ᱛᱮ 2 ᱛᱷᱮᱠᱮ 4 ᱜᱷᱚᱱᱴᱟ ᱴᱳᱴᱟᱞ, ᱢᱟᱱᱮ ᱵᱩᱥᱟᱹᱜ ᱦᱩᱭᱩᱜ ᱛᱮ ᱱᱤᱱᱟᱹᱝ ᱴᱟᱭᱤᱢ ᱫᱚ ᱞᱟᱜᱟᱜ ᱠᱟᱱ ᱛᱟᱵᱚᱱᱟ᱾ ᱮᱵᱟᱨ ᱵᱩᱥᱟᱹᱜ ᱦᱩᱭ ᱞᱮᱱᱠᱷᱟᱱ ᱫᱚ ᱡᱮᱢᱚᱱ ᱢᱮᱨᱚᱢ ᱰᱟᱝᱨᱤ ᱠᱷᱮᱛᱨᱮ ᱨᱮᱫᱚ ᱦᱚᱭᱛᱳ ᱠᱷᱩᱨ ᱠᱚᱵᱚᱱ ᱚᱱᱟ ᱵᱚᱱ ᱪᱷᱟᱲᱟᱣ ᱛᱟᱠᱚᱣᱟ, ᱵᱩᱠᱟᱹ ᱠᱚᱵᱚᱱ ᱜᱮᱫ ᱛᱟᱠᱚᱣᱟ, ᱱᱚᱰᱮ ᱦᱚᱸ ᱚᱱᱟ ᱥᱤᱥᱴᱮᱢ ᱜᱮ ᱢᱮᱱᱟᱜᱼᱟ᱾ ᱵᱩᱠᱟᱹ ᱜᱮᱫ ᱞᱮᱠᱷᱟᱱ ᱫᱚ ᱠᱷᱩᱵ ᱜᱮ ᱵᱷᱟᱹᱜᱤ, ᱡᱟᱛᱮ ᱚᱱᱟ ᱡᱟᱦᱟᱸ ᱱᱟᱹᱲᱤ, ᱢᱟᱱᱮ ᱟᱬᱜᱚ ᱠᱚᱜᱼᱟ, ᱚᱱᱟ ᱞᱮᱵᱮᱫ ᱧᱟᱢ ᱞᱮᱠᱷᱟᱱ ᱮᱸᱜᱟ ᱜᱚᱲᱟ, ᱢᱟᱱᱮ ᱮᱠᱵᱟᱨᱮ ᱯᱷᱮᱰᱟᱛ ᱠᱷᱚᱱᱟᱜ ᱚᱪᱚᱜᱚᱜᱼᱟ, ᱚᱸᱰᱮ ᱠᱷᱟᱱ ᱜᱮ ᱚᱸᱰᱮ ᱜᱷᱟᱣ ᱨᱮᱱᱟᱜ ᱥᱨᱤᱥᱴᱤᱜᱼᱟ᱾ ᱚᱱᱟ ᱡᱩᱫᱤ ᱟᱵᱚ ᱵᱚᱱ ᱠᱚᱨᱟᱣ ᱠᱷᱟᱱ, ᱡᱮᱱᱟᱨᱮᱞᱤ ᱵᱩᱥᱟᱹᱜ ᱡᱩᱫᱤ ᱧᱤᱫᱟᱹ ᱜᱮ ᱦᱩᱭᱱᱟ, ᱵᱟᱵᱚᱱ ᱵᱟᱲᱟᱭ ᱧᱟᱢ ᱞᱮᱜᱼᱟ, ᱛᱚ ᱡᱟᱨ ᱯᱷᱚᱞᱮ ᱚᱱᱟ ᱫᱚ ᱜᱮᱫ ᱫᱚ ᱵᱟᱝ ᱦᱩᱭᱩᱜ ᱜᱮᱭᱟ᱾ ᱠᱤᱪᱷᱩ ᱠᱤᱪᱷᱩ ᱢᱤᱫ ᱵᱟᱨ ᱠᱷᱮᱛᱨᱮ ᱦᱚᱭᱛᱳ ᱜᱷᱟᱣ ᱧᱮᱞᱚᱜ ᱜᱮᱭᱟ, ᱚᱱᱟ ᱫᱚ ᱠᱟᱹᱴᱤᱡ ᱴᱨᱤᱴᱢᱮᱱᱴ ᱵᱟᱲᱟ ᱞᱮᱠᱷᱟᱱ ᱜᱮ ᱚᱱᱟ ᱫᱚ ᱵᱮᱥᱚᱜ ᱜᱮᱭᱟ, ᱚᱥᱩᱵᱤᱫᱷᱟ ᱫᱚ ᱵᱟᱝ ᱠᱟᱱᱟ᱾ ᱛᱚ ᱡᱩᱫᱤ ᱥᱤᱧ ᱵᱮᱲᱟ ᱱᱚᱝᱠᱟᱱ ᱜᱷᱚᱴᱚᱱᱟ ᱜᱷᱚᱴᱟᱜᱼᱟ ᱥᱮ ᱱᱚᱝᱠᱟ ᱮᱸᱜᱟᱭ ᱵᱩᱥᱟᱹᱜ ᱠᱚᱣᱟ, ᱛᱟᱦᱚᱞᱮ ᱚᱱᱟ ᱫᱚ ᱟᱵᱚᱱ ᱫᱚ ᱚᱱᱟ ᱠᱟᱹᱴᱤᱡ ᱵᱩᱠᱟᱹ 3 ᱤᱧᱪᱤ ᱜᱟᱱ ᱫᱚᱦᱚ ᱠᱟᱛᱮ, 2-3 ᱤᱧᱪᱤ ᱫᱚᱦᱚ ᱠᱟᱛᱮ ᱠᱟᱹᱴᱤᱡ ᱢᱟᱱᱮ ᱮᱠᱵᱟᱨᱮ ᱥᱟᱯᱷᱟ ᱢᱤᱫᱴᱟᱝ ᱡᱩᱞᱩᱯ ᱛᱮᱵᱚᱱ ᱵᱟ ᱠᱟᱹᱧᱪᱤ ᱡᱟᱦᱟᱸ ᱥᱤᱡᱟᱨ ᱧᱟᱢᱚᱜᱼᱟ ᱟᱨᱠᱤ, ᱚᱱᱟ ᱛᱮᱵᱚᱱ ᱜᱮᱫ ᱠᱟᱛᱮ ᱠᱟᱹᱴᱤᱡ ᱫᱟᱜ ᱮᱰᱮᱢᱚ ᱞᱟᱜᱟᱜ ᱠᱷᱟᱱ ᱛᱟᱦᱚᱞᱮ ᱠᱷᱩᱵ ᱜᱮ ᱵᱷᱟᱜᱮ ᱛᱟᱦᱮᱱᱟ᱾ ᱮᱵᱟᱨᱮ ᱱᱚᱣᱟ ᱧᱮᱞ ᱟᱠᱟᱱᱟ ᱥᱴᱟᱰᱤ ᱠᱟᱛᱮ, ᱥᱮ ᱯᱷᱟᱨᱟᱢ ᱠᱚᱨᱮ ᱧᱮᱞ ᱦᱩᱭ ᱠᱟᱱᱟ ᱵᱟ ᱮᱴᱟᱜ ᱮᱴᱟᱜ ᱵᱳᱭ ᱠᱚᱨᱮ ᱦᱚᱸ ᱧᱮᱞ ᱵᱟᱲᱟ ᱦᱩᱭ ᱠᱟᱱᱟ, ᱢᱟᱱᱮ ᱵᱩᱥᱟᱹᱜ ᱦᱩᱭ ᱯᱚᱨᱮ ᱩᱭᱱᱤᱝ, ᱡᱮᱢᱚᱱ ᱟᱹᱰᱤ ᱠᱷᱮᱛᱨᱮ ᱦᱚᱭᱛᱳ 3 ᱪᱟᱸᱫᱚ ᱨᱮᱠᱚ ᱩᱭᱱᱤᱝ ᱠᱚᱣᱟ, ᱢᱚᱴᱟᱢᱩᱴᱤ ᱱᱤᱛᱚᱜ ᱟᱞᱮ 2 ᱪᱟᱸᱫᱚ ᱞᱮ ᱢᱟᱱᱮ ᱮᱸᱜᱟ ᱪᱷᱟᱲᱟᱭᱮᱫ ᱠᱚ ᱛᱟᱦᱮᱸᱫ 2 ᱪᱟᱸᱫᱚ ᱨᱮ᱾ ᱱᱤᱛᱚᱜ ᱫᱚ ᱚᱱᱟ ᱨᱮᱫᱚ 35 ᱫᱤᱱ ᱨᱮ ᱦᱟᱸᱜ ᱱᱤᱛᱚᱜ ᱫᱚ ᱪᱮᱛᱟᱱ ᱢᱚᱦᱚᱞ ᱠᱷᱚᱱ ᱠᱚ ᱞᱟᱹᱭ ᱟᱠᱟᱫ ᱡᱮ 35 ᱫᱤᱱ ᱨᱮ ᱩᱱᱠᱩ ᱫᱚ ᱟᱞᱟᱫᱟ ᱠᱚ ᱦᱩᱭᱩᱜᱼᱟ᱾ ᱤᱱᱟᱹ ᱠᱷᱟᱱ ᱫᱚ ᱮᱸᱜᱟᱴᱟᱜ ᱵᱷᱟᱹᱜᱤ ᱛᱟᱦᱮᱱᱟᱭ᱾ ᱮᱵᱟᱨ ᱡᱩᱫᱤ 3 ᱪᱟᱸᱫᱚ ᱫᱷᱟᱹᱨᱤᱡ ᱫᱚᱦᱚ ᱞᱮᱠᱷᱟᱱ ᱚᱱᱟ ᱦᱚᱸ ᱠᱟᱹᱴᱤᱡ ᱮᱸᱜᱟ ᱠᱟᱹᱴᱤᱡ ᱚᱥᱩᱵᱤᱫᱷᱟ ᱦᱩᱭᱩᱜ ᱛᱟᱭᱟ᱾ ᱮᱸᱜᱟ ᱯᱚᱨᱚᱵᱚᱨᱛᱤ ᱠᱟᱞ ᱨᱮ, ᱢᱟᱱᱮ ᱮᱴᱟᱜ ᱱᱮᱠᱥᱴ ᱴᱟᱭᱤᱢ ᱡᱚᱠᱷᱚᱱ ᱟᱵᱟᱨ ᱥᱟᱨᱵᱷᱤᱥ ᱮ ᱡᱚᱢᱟ, ᱛᱟᱨᱯᱚᱨ ᱟᱵᱟᱨ ᱡᱚᱠᱷᱚᱱ ᱵᱩᱥᱟᱹᱜ ᱠᱚᱣᱟ ᱛᱚᱠᱷᱚᱱ ᱠᱟᱹᱴᱤᱡ ᱢᱟᱱᱮ ᱟᱡᱟᱜ ᱡᱮ ᱵᱩᱥᱟᱹᱜ ᱱᱩᱱ ᱫᱤᱱ ᱠᱚ ᱛᱟᱦᱮᱸᱭᱮᱱᱟ ᱟᱡ ᱴᱷᱮᱱ, ᱫᱚᱢᱮ ᱠᱚ ᱧᱩ, ᱛᱚᱣᱟ ᱠᱚ ᱢᱟᱹᱢᱟᱹ ᱠᱮᱜᱼᱟ, ᱟᱹᱰᱤ ᱫᱤᱱ ᱠᱚ ᱡᱮᱢᱵᱮᱫ ᱠᱮᱫᱮᱭᱟ, ᱢᱟᱱᱮ ᱛᱚᱣᱟ ᱠᱚ ᱧᱩ ᱠᱮᱫ ᱛᱟᱭᱟ, ᱛᱟᱦᱚᱞᱮ ᱠᱷᱟᱱ ᱜᱮ ᱩᱱᱤᱭᱟᱜ ᱦᱚᱲᱢᱚ ᱠᱚ ᱠᱟᱹᱴᱤᱡ ᱵᱟᱹᱲᱤᱡᱚᱜ ᱛᱟᱭᱟ, ᱨᱳᱜᱟ ᱧᱚᱜᱚᱜ ᱟᱭ ᱟᱨᱠᱤ᱾ ᱦᱮᱸ, ᱜᱚᱢᱠᱮ, ᱡᱟᱦᱟᱱᱟᱜ ᱵᱤᱱ ᱞᱟᱹᱭᱮᱜᱼᱟ? ᱟᱪᱪᱷᱟ᱾ ᱮᱨᱯᱚᱨᱮ ᱦᱩᱭᱩᱜ ᱠᱟᱱᱟ, ᱮᱵᱟᱨ ᱵᱩᱥᱟᱹᱜ ᱦᱩᱭ ᱯᱚᱨᱮ 3-4 ᱫᱤᱱ ᱢᱚᱫᱽᱫᱷᱮ ᱨᱮ ᱱᱚᱣᱟ ᱪᱤᱠᱟᱹ ᱦᱩᱭᱩᱜᱼᱟ ᱡᱮ ᱚᱱᱟ ᱰᱟᱴᱟ ᱜᱮᱫ ᱠᱚ ᱦᱩᱭᱩᱜ ᱛᱟᱠᱚᱣᱟ᱾ ᱡᱟᱦᱟᱸ ᱵᱟᱨᱭᱟ ᱵᱟᱨᱭᱟ ᱟᱴᱴᱤ ᱰᱟᱴᱟ ᱛᱟᱦᱮᱱᱟ, ᱢᱟᱱᱮ ᱮᱠᱵᱟᱨᱮ ᱠᱷᱩᱵ ᱱᱟᱱᱦᱟ, ᱢᱟᱱᱮ ᱠᱷᱩᱵ ᱪᱩᱦᱩᱨ ᱪᱩᱦᱩᱨ ᱰᱟᱴᱟ ᱠᱚ, ᱡᱟᱦᱟᱸ ᱰᱟᱴᱟ ᱛᱟᱦᱮᱱᱟ, ᱚᱱᱟ ᱜᱮᱫ ᱞᱮᱠᱷᱟᱱ ᱡᱟᱦᱟᱸ ᱫᱚ, ᱡᱟᱦᱟᱸ ᱠᱤᱪᱷᱩ ᱠᱤᱪᱷᱩ ᱥᱩᱠᱨᱤ, ᱵᱤᱨ ᱥᱩᱠᱨᱤ ᱵᱚᱱ ᱧᱮᱞ ᱟᱠᱟᱫ ᱠᱚᱣᱟ, ᱵᱟᱨ ᱫᱷᱟᱨᱮ ᱛᱮ ᱰᱟᱴᱟ ᱩᱰᱩᱠ ᱠᱚᱜᱼᱟ, ᱵᱟᱝ? ᱵᱟᱵᱚᱱ ᱧᱮᱞ ᱟᱠᱟᱫ ᱠᱚᱣᱟ? ᱥᱮ ᱪᱮᱫ, ᱦᱟᱸᱥᱫᱟ ᱜᱚᱢᱠᱮ, ᱧᱮᱞ ᱟᱠᱟᱫ ᱠᱚᱣᱟ ᱵᱚᱱ ᱛᱚ? ᱦᱮᱸ, ᱦᱮᱸ, ᱦᱮᱸ᱾ ᱧᱮᱞ ᱟᱠᱟᱫ ᱠᱚᱣᱟ ᱵᱚᱱ ᱛᱚ? ᱚᱱᱮ ᱚᱱᱟ ᱰᱟᱴᱟ, ᱡᱟᱦᱟᱸ ᱪᱩᱦᱩᱨ ᱰᱟᱴᱟ ᱛᱟᱠᱚ, ᱚᱱᱟ ᱫᱚᱵᱚᱱ ᱜᱮᱫ ᱜᱤᱰᱤ ᱞᱮᱠᱷᱟᱱ ᱫᱚ, ᱟᱫᱚ ᱡᱚᱠᱷᱚᱱ ᱠᱚ ᱢᱟᱹᱢᱟᱹᱭᱟᱠᱚ, ᱡᱚᱠᱷᱚᱱ ᱥᱩᱠᱨᱤ ᱵᱩᱥᱟᱹᱜ ᱠᱚ ᱢᱟᱹᱢᱟᱹᱭᱟᱠᱚ, ᱠᱟᱹᱴᱤᱡ ᱦᱟᱨᱟ ᱞᱮᱠᱷᱟᱱ ᱠᱚ ᱠᱷᱩᱵ ᱫᱷᱟᱨ ᱛᱟᱦᱮᱱᱟ, ᱛᱟᱦᱚᱞᱮ ᱚᱱᱟ ᱫᱚ ᱢᱟᱹᱢᱟᱹ ᱚᱲᱟᱜ ᱴᱟᱜ ᱜᱮᱫᱚᱜᱼᱟ, ᱥᱮ ᱚᱸᱰᱮ ᱠᱟᱹᱴᱤᱡ ᱤᱧ ᱢᱟᱱᱮ ᱜᱮᱫ ᱞᱮᱱᱠᱷᱟᱱ ᱪᱮᱫ, ᱟᱫᱚ ᱚᱱᱟ ᱠᱟᱹᱴᱤᱡ, ᱚᱸᱰᱮ ᱠᱟᱹᱴᱤᱡ ᱤᱱᱯᱷᱮᱠᱥᱚᱱ ᱦᱩᱭᱩᱜᱼᱟ᱾ ᱟᱫᱚ ᱚᱱᱟ ᱡᱩᱫᱤ ᱰᱟᱴᱟ ᱵᱚᱱ ᱜᱮᱫ ᱜᱤᱰᱤ ᱛᱟᱭᱟ, ᱛᱟᱦᱚᱞᱮ ᱠᱷᱟᱱ ᱫᱚ ᱚᱱᱟ ᱫᱚ, ᱡᱩᱫᱤᱭᱳ ᱟᱵᱚ ᱫᱚ ᱟᱹᱛᱩ ᱫᱤᱥᱚᱢ ᱨᱮᱫᱚ ᱵᱟᱝ ᱵᱚᱱ ᱜᱮᱫᱮᱫ ᱠᱚᱣᱟ, ᱠᱤᱱᱛᱩ ᱱᱚᱣᱟ ᱫᱚ ᱟᱞᱮ ᱯᱷᱟᱨᱟᱢ ᱢᱮᱱᱮᱡᱽᱢᱮᱱᱴ ᱯᱨᱮᱠᱴᱤᱥ ᱨᱮᱞᱮ ᱧᱮᱞ ᱟᱠᱟᱫᱼᱟ ᱱᱚᱰᱮ ᱫᱚ, ᱯᱷᱟᱨᱟᱢ ᱨᱮᱫᱚ, ᱡᱮ ᱜᱮᱫ ᱞᱮᱠᱷᱟᱱ ᱫᱚ ᱛᱟᱦᱚᱞᱮ ᱩᱱᱤ ᱮᱸᱜᱟ ᱢᱟᱹᱢᱩ ᱚᱲᱟᱜ ᱴᱷᱤᱠ ᱜᱮ ᱛᱟᱦᱮᱱᱟ, ᱵᱟᱠᱷᱟᱡ ᱫᱚ ᱚᱱᱟ ᱜᱮᱨ ᱜᱮᱨ ᱛᱮᱠᱚ ᱜᱷᱟᱣ ᱛᱟᱭᱟ᱾ ᱦᱮᱸ, ᱱᱚᱣᱟ ᱢᱤᱫᱴᱟᱝ ᱯᱚᱱᱛᱷᱟ᱾ ᱮᱨᱯᱚᱨ ᱦᱩᱭᱩᱜ ᱠᱟᱱᱟ, ᱮᱵᱟᱨ ᱵᱩᱥᱟᱹᱜ ᱥᱮᱬᱟ ᱤᱫᱤᱜ ᱠᱟᱱᱟᱭ, ᱵᱩᱥᱟᱹᱜ ᱥᱮᱬᱟ ᱤᱫᱤᱜ ᱠᱟᱱᱟᱭ, ᱮᱵᱟᱨ ᱱᱚᱜᱼᱚᱭ ᱡᱮ ᱥᱮᱬᱟᱜ ᱥᱚᱢᱚᱭ ᱱᱩᱠᱩᱣᱟᱜ ᱢᱤᱫᱴᱟᱝ ᱨᱳᱜᱽ ᱧᱮᱞᱚᱜᱚᱜᱼᱟ᱾ ᱨᱳᱜᱽ ᱫᱚ ᱪᱮᱫ ᱞᱮᱠᱟ? ᱡᱮ ᱱᱤᱭᱟᱹ ᱥᱚᱢᱚᱭ ᱟᱠᱚᱣᱟᱜ ᱟᱹᱰᱤᱜᱟᱱ ᱢᱟᱱᱮ ᱢᱟᱭᱟᱢ ᱨᱮ ᱦᱚᱲᱢᱚ ᱵᱟᱝ, ᱚᱵᱷᱟᱵᱽ, ᱢᱟᱱᱮ ᱨᱚᱠᱛᱟᱞᱯᱚᱛᱟ ᱦᱩᱭᱩᱜ ᱛᱟᱠᱚᱣᱟ, ᱮᱱᱤᱢᱤᱭᱟ, ᱯᱤᱜᱞᱮᱴ ᱮᱱᱤᱢᱤᱭᱟ ᱡᱟᱦᱟᱸ ᱠᱚ ᱞᱟᱹᱭᱟᱠᱚ᱾ ᱱᱚᱣᱟ ᱠᱤᱱᱛᱩ ᱢᱟᱱᱮ ᱦᱚᱲᱢᱚ ᱨᱮ ᱢᱟᱭᱟᱢ ᱠᱚᱢᱚᱜᱼᱟ᱾ ᱢᱟᱭᱟᱢ ᱠᱚᱢᱚᱜᱼᱟ, ᱢᱟᱱᱮ ᱯᱤᱜᱞᱮᱴ ᱮᱱᱤᱢᱤᱭᱟ, ᱩᱱᱠᱩᱣᱟᱜ ᱢᱟᱭᱟᱢ ᱠᱚᱢᱚᱜᱼᱟ ᱫᱚ ᱵᱟᱝᱟ, ᱢᱟᱱᱮ ᱩᱱᱠᱩᱣᱟᱜ ᱟᱨᱚ ᱫᱚᱨᱠᱟᱨ ᱢᱟᱭᱟᱢ᱾ ᱦᱮᱸ, ᱡᱟᱦᱟᱸ ᱢᱟᱭᱟᱢ ᱥᱩᱨ ᱨᱮ ᱢᱮᱱᱟᱜᱼᱟ, ᱟᱨᱚ ᱮᱠᱥᱴᱨᱟ ᱩᱱᱠᱩ ᱫᱚ ᱮᱢ ᱛᱮᱜᱮ ᱦᱩᱭᱩᱜᱼᱟ ᱠᱚ᱾ ᱢᱟᱱᱮ ᱚᱱᱟ ᱫᱚ ᱵᱟᱝ ᱮᱢᱟ ᱞᱮᱠᱚ ᱠᱷᱟᱱ ᱟᱠᱚᱣᱟᱜ ᱡᱮ ᱱᱮᱠᱥᱴ ᱨᱮ ᱡᱟᱦᱟᱸ ᱡᱮ ᱵᱟᱲᱚᱱᱛᱤ, ᱢᱟᱱᱮ ᱱᱮᱠᱥᱴ ᱨᱮ ᱡᱟᱦᱟᱸ ᱟᱠᱚᱣᱟᱜ ᱢᱟᱱᱮ ᱠᱚ ᱥᱮᱬᱟ ᱨᱮᱱᱟᱜ ᱦᱟᱨ, ᱢᱟᱱᱮ ᱳᱭᱮᱴ ᱜᱮᱱ ᱨᱮᱱᱟᱜ, ᱢᱟᱱᱮ ᱳᱡᱚᱱ ᱦᱩᱭᱩᱜ ᱨᱮᱱᱟᱜ ᱡᱮ ᱦᱟᱨ, ᱚᱱᱟᱴᱟᱜ ᱠᱚᱢᱚᱜᱚᱜᱼᱟ᱾ ᱚᱱᱟ ᱛᱮᱜᱮ ᱚᱱᱟ ᱟᱭᱨᱚᱱ ᱥᱟᱯᱞᱤᱢᱮᱱᱴ ᱤᱱᱟᱹ ᱥᱚᱢᱚᱭ ᱠᱟᱱᱟ ᱯᱤᱜᱞᱮᱴ ᱮᱱᱤᱢᱤᱭᱟ, ᱚᱱᱟ ᱢᱤᱫᱴᱮᱱ ᱨᱳᱜᱽ ᱠᱟᱱᱟ, ᱯᱤᱜᱞᱮᱴ ᱮᱱᱤᱢᱤᱭᱟ ᱦᱩᱭᱩᱜᱼᱟ᱾ ᱱᱚᱣᱟ ᱯᱤᱜᱞᱮᱴ ᱮᱱᱤᱢᱤᱭᱟ ᱪᱮᱠ ᱠᱷᱟᱹᱛᱤᱨ ᱟᱹᱰᱤ ᱨᱚᱠᱚᱢ ᱨᱟᱱ ᱢᱮᱱᱟᱜᱼᱟ, ᱮᱵᱚᱝ ᱠᱤᱪᱷᱩ ᱠᱤᱪᱷᱩ ᱡᱟᱭᱜᱟ ᱨᱮ ᱱᱚᱣᱟ ᱫᱚ ᱚᱵᱚᱥᱥᱳᱭ ᱮᱢ ᱛᱮᱜᱮ ᱞᱟᱜᱟᱣ ᱟᱵᱚᱱᱟ, ᱵᱟᱠᱷᱟᱡ ᱱᱚᱰᱮ ᱜᱮ ᱠᱤᱱᱛᱩ ᱟᱵᱚᱨᱮᱱ ᱦᱚᱭᱛᱳ 10ᱴᱤ ᱨᱮ ᱯᱩᱱᱭᱟᱹ ᱠᱚ ᱜᱚᱡ ᱩᱛᱟᱹᱨᱚᱜᱼᱟ, ᱱᱚᱝᱠᱟᱱ ᱚᱵᱚᱥᱛᱟ ᱨᱮ ᱛᱤᱸᱜᱩᱱᱟ ᱟᱨᱠᱤ᱾ ᱢᱟᱱᱮ ᱮᱠᱵᱟᱨᱮ ᱠᱷᱩᱵ ᱜᱮ ᱜᱷᱟᱴᱛᱤ ᱯᱟᱲᱟᱣ ᱟᱠᱚᱣᱟ᱾ ᱮᱵᱟᱨ ᱱᱚᱣᱟ ᱪᱮᱠ ᱠᱷᱟᱹᱛᱤᱨ ᱫᱚ ᱪᱮᱫ ᱵᱚᱱ ᱪᱤᱠᱟᱹᱭᱟ? ᱠᱤᱪᱷᱩ ᱠᱤᱪᱷᱩ ᱡᱟᱭᱜᱟ ᱨᱮ ᱤᱱᱯᱷᱮᱨᱚᱱ ᱢᱤᱫᱴᱮᱱ ᱤᱧᱡᱮᱠᱥᱚᱱ ᱧᱟᱢᱚᱜᱼᱟ, ᱚᱱᱟ ᱦᱚᱸ ᱤᱧᱡᱮᱠᱥᱚᱱ ᱜᱟᱱᱚᱜᱼᱟ᱾ ᱮᱵᱟᱨ ᱠᱤᱪᱷᱩ ᱠᱤᱪᱷᱩ ᱡᱟᱭᱜᱟ ᱡᱮᱢᱚᱱ ᱯᱷᱮᱨᱟᱥ ᱥᱟᱞᱯᱷᱮᱴ, ᱟᱵᱚ ᱚᱯᱷᱤᱥ ᱠᱚᱨᱮ ᱵᱚᱱ ᱵᱟᱲᱟᱭ ᱜᱮᱭᱟ, ᱯᱷᱮᱨᱟᱥ ᱥᱟᱞᱯᱷᱮᱴ, ᱠᱚᱯᱟᱨ ᱥᱟᱞᱯᱷᱮᱴ ᱛᱟᱦᱮᱱᱟ᱾ ᱮᱵᱟᱨ ᱢᱤᱫᱴᱟᱝ ᱛᱷᱟᱢ ᱨᱩᱞ ᱞᱮᱠᱟ ᱡᱮ 1 ᱞᱤᱴᱟᱨ ᱫᱟᱜ ᱨᱮ 50 ᱜᱨᱟᱢ ᱯᱷᱮᱨᱟᱥ ᱥᱟᱞᱯᱷᱮᱴ ᱡᱩᱫᱤ ᱵᱚᱱ ᱜᱩᱞᱟᱹᱣᱟ, ᱢᱟᱱᱮ ᱵᱚᱱ ᱚᱱᱟ ᱫᱟᱜ 1 ᱞᱤᱴᱟᱨ ᱫᱟᱜ ᱨᱮᱵᱚᱱ ᱜᱩᱞᱟᱹᱣᱟ ᱵᱚᱱ, ᱮᱵᱚᱝ ᱚᱱᱟ ᱡᱩᱫᱤ ᱵᱚᱱ ᱱᱚᱰᱮ ᱵᱚᱱ, ᱟᱨ ᱚᱱᱟ ᱥᱟᱞᱟᱜ ᱦᱚᱭᱛᱳ 100 ᱜᱨᱟᱢ ᱜᱟᱱ ᱜᱩᱲ, ᱚᱱᱟ ᱪᱤᱠᱟᱹ ᱦᱩᱭᱩᱜᱼᱟ? ᱚᱱᱟ ᱫᱚ ᱩᱱᱤ ᱮᱸᱜᱟ ᱢᱟᱹᱢᱟᱹ ᱚᱲᱟᱜ ᱨᱮ ᱱᱚᱝᱠᱟ ᱡᱚᱫᱟᱜ ᱦᱩᱭᱩᱜᱼᱟ᱾ ᱤᱱᱟᱹ ᱠᱷᱟᱱ ᱜᱮ ᱡᱚᱠᱷᱚᱱ ᱜᱮ ᱥᱩᱠᱨᱤ ᱢᱟᱹᱢᱟᱹᱭᱟᱭ, ᱛᱟᱦᱚᱞᱮ ᱩᱱᱤ ᱫᱚ ᱚᱱᱟ ᱯᱷᱮᱨᱟᱥ ᱥᱟᱞᱯᱷᱮᱴ ᱯᱞᱟᱥ ᱡᱮ ᱚᱱᱟ ᱜᱩᱲ ᱞᱟᱴᱷᱟ ᱟᱠᱟᱱ ᱫᱚ, ᱚᱱᱟ ᱢᱮᱥᱟ ᱜᱮ ᱢᱟᱹᱢᱟᱹᱭᱟ᱾ ᱤᱱᱟᱹ ᱠᱷᱟᱱ ᱜᱮ ᱟᱡᱟᱜ ᱡᱮ ᱡᱟᱦᱟᱸ ᱨᱚᱠᱛᱟᱞᱯᱚᱛᱟ, ᱡᱟᱦᱟᱸ ᱨᱳᱜᱽ ᱵᱩᱥᱟᱹᱜᱟᱜ ᱠᱚ ᱡᱟᱦᱟᱸ ᱦᱩᱭᱩᱜ ᱫᱚ, ᱛᱟᱦᱚᱞᱮ ᱩᱱᱠᱩ ᱢᱟᱹᱢᱟᱹ ᱪᱷᱚᱴ ᱜᱮ ᱛᱟᱦᱚᱞᱮ ᱚᱱᱟ ᱢᱮᱥᱟ ᱠᱚ ᱢᱟᱹᱢᱟᱹᱭᱟᱠᱚ᱾ ᱚᱱᱟ ᱢᱮᱥᱟ ᱠᱚ ᱢᱟᱹᱢᱟᱹ ᱞᱮᱠᱷᱟᱱ ᱛᱟᱦᱚᱞᱮ ᱠᱷᱟᱱ ᱜᱮ ᱟᱡ ᱚᱱᱟ ᱯᱷᱮᱨᱟᱥ ᱥᱟᱞᱯᱷᱮᱴ ᱥᱮ ᱟᱡᱟᱜ ᱡᱮ ᱟᱭᱨᱚᱱ ᱜᱷᱟᱴᱛᱤ ᱥᱮ ᱯᱤᱜᱞᱮᱴ ᱮᱱᱤᱢᱤᱭᱟ ᱡᱟᱦᱟᱸ ᱦᱩᱭᱩᱜ ᱫᱚ ᱚᱱᱟ ᱨᱳᱜᱽ, ᱚᱱᱟᱴᱟᱜ ᱠᱤᱱᱛᱩ ᱵᱮᱥᱚᱜᱚᱜᱼᱟ, ᱚᱱᱟᱴᱟᱜ ᱠᱤᱱᱛᱩ ᱵᱟᱝ ᱦᱩᱭᱩᱜᱼᱟ᱾ ᱱᱚᱣᱟ ᱠᱷᱩᱵ ᱵᱷᱟᱭᱴᱟᱞ ᱨᱳᱜᱽ ᱢᱤᱫᱴᱟᱝ ᱵᱩᱥᱟᱹᱜᱟᱜ, ᱮᱵᱚᱝ ᱱᱚᱣᱟ ᱦᱩᱭ ᱞᱮᱱᱠᱷᱟᱱ ᱟᱹᱰᱤᱜᱟᱱ ᱵᱩᱥᱟᱹᱜ ᱜᱮ ᱯᱨᱟᱭ 10ᱴᱤ ᱨᱮ ᱟᱹᱵᱤᱱ ᱵᱤᱱ ᱞᱟᱹᱭ ᱫᱟᱲᱮᱭᱟᱜᱼᱟ ᱱᱚᱣᱟ ᱠᱷᱟᱹᱛᱤᱨ ᱯᱨᱟᱭ 25% ᱵᱩᱥᱟᱹᱜ, ᱢᱟᱱᱮ 100ᱴᱤ ᱨᱮ ᱯᱨᱟᱭ 25 ᱴᱩ 30%, 100ᱴᱤ ᱨᱮ ᱯᱨᱟᱭ 25 ᱛᱷᱮᱠᱮ 30ᱴᱤ ᱵᱩᱥᱟᱹᱜ ᱠᱚ ᱜᱚᱡ ᱫᱟᱲᱮᱭᱟᱜᱼᱟ᱾ ᱮᱵᱟᱨ ᱟᱵᱚ ᱡᱩᱫᱤ ᱱᱚᱣᱟ ᱯᱤᱜᱞᱮᱴ ᱮᱱᱤᱢᱤᱭᱟ ᱵᱚᱱ ᱪᱮᱠ ᱟᱵᱚᱱ, ᱱᱚᱣᱟ ᱡᱩᱫᱤ ᱱᱚᱝᱠᱟ ᱵᱷᱟᱵᱛᱮ ᱟᱹᱞᱤᱧ ᱡᱟᱦᱟᱸ ᱞᱤᱧ ᱞᱟᱹᱭ ᱠᱮᱫ, ᱡᱟᱦᱟᱸ ᱢᱤᱫᱴᱟᱝ ᱢᱮᱛᱷᱚᱰ, ᱟᱹᱵᱤᱱ ᱠᱤᱨᱤᱧ ᱠᱟᱛᱮ RBC ᱨᱚᱠ ᱠᱚ ᱧᱟᱢᱚᱜ ᱠᱟᱱᱟ ᱱᱮᱛᱟᱨ ᱵᱟᱡᱟᱨ ᱨᱮ, ᱚᱱᱟ ᱦᱚᱸᱵᱤᱱ ᱡᱚᱢ ᱦᱚᱪᱚ ᱫᱟᱲᱮᱭᱟᱠᱚᱣᱟ, ᱤᱢᱯᱷᱮᱨᱚᱱ ᱤᱧᱡᱮᱠᱥᱚᱱ ᱦᱚᱸᱵᱤᱱ ᱮᱢ ᱫᱟᱲᱮᱭᱟᱠᱚᱣᱟ ᱵᱩᱥᱟᱹᱜ, ᱠᱤᱝᱵᱟ ᱱᱚᱣᱟ ᱯᱷᱮᱨᱟᱥ ᱥᱟᱞᱯᱷᱮᱴ ᱠᱷᱩᱵ ᱠᱚᱢ ᱫᱟᱢ, ᱯᱷᱮᱨᱟᱥ ᱥᱟᱞᱯᱷᱮᱴ ᱥᱟᱞᱟᱜ 1 ᱞᱤᱴᱟᱨ ᱫᱟᱜ ᱟᱨ ᱚᱸᱰᱮ ᱦᱚᱭᱛᱳ 100 ᱜᱨᱟᱢ ᱜᱟᱱ ᱜᱩᱲ, ᱚᱱᱟ ᱢᱟᱠᱷᱟ ᱢᱟᱠᱷᱤ ᱠᱟᱛᱮ ᱚᱱᱟ ᱛᱚᱣᱟ ᱚᱲᱟᱜ ᱨᱮ ᱮᱸᱜᱟ ᱞᱟᱴᱷᱟ ᱞᱮᱠᱷᱟᱱ, ᱠᱤᱝᱵᱟ ᱦᱚᱭᱛᱳ ᱛᱷᱟᱹᱨᱤ ᱨᱮᱦᱚᱸ ᱡᱩᱫᱤ ᱮᱢᱟ ᱠᱚ ᱠᱷᱟᱱ, ᱚᱱᱟ ᱠᱚ ᱪᱟᱴᱚᱜ ᱞᱮᱠᱷᱟᱱ ᱫᱚ, ᱪᱟᱴᱚᱜ ᱵᱟ ᱚᱸᱰᱮ ᱠᱚ ᱡᱚᱢ ᱞᱮᱠᱷᱟᱱ ᱜᱮ ᱟᱠᱚᱣᱟᱜ ᱱᱚᱣᱟ ᱫᱚ ᱯᱤᱜᱞᱮᱴ ᱮᱱᱤᱢᱤᱭᱟ ᱡᱟᱦᱟᱸ ᱦᱩᱭᱩᱜᱼᱟ, ᱚᱱᱟ ᱫᱚ ᱵᱮᱥᱚᱜᱼᱟ᱾ ᱱᱚᱝᱠᱟᱱᱟᱜ ᱢᱤᱫᱴᱟᱝ ᱢᱮᱱᱟᱜᱼᱟ᱾ ᱮᱨᱯᱚᱨᱮ ᱦᱩᱭᱩᱜ ᱠᱟᱱᱟ, ᱦᱟᱨᱟ ᱤᱫᱤᱭᱮᱱᱟ ᱠᱚ, ᱮᱵᱟᱨ ᱮᱸᱜᱟ ᱠᱷᱚᱱᱟᱜ ᱪᱷᱟᱲᱟᱣ ᱦᱩᱭᱱᱟ ᱵᱩᱥᱟᱹᱜ᱾ ᱮᱸᱜᱟ ᱠᱷᱚᱱᱟᱜ ᱪᱷᱟᱲᱟᱣ ᱞᱮᱱᱠᱷᱟᱱ ᱜᱮ ᱟᱨ ᱢᱤᱫ ᱫᱷᱟᱣ ᱩᱱ ᱥᱚᱢᱚᱭ ᱰᱟᱭᱨᱤᱭᱟ ᱧᱟᱢ ᱠᱚᱣᱟ ᱢᱤᱫᱴᱟᱝ᱾ ᱮᱸᱜᱟ ᱠᱷᱚᱱᱟᱜ ᱜᱮ ᱡᱚᱠᱷᱚᱱᱮ ᱪᱷᱟᱲᱟᱣ ᱠᱮᱫ ᱠᱚᱣᱟ ᱵᱚᱱ ᱵᱩᱥᱟᱹᱜ, ᱟᱞᱮ ᱱᱚᱰᱮᱱᱟᱜ ᱫᱚ ᱯᱷᱟᱨᱢ ᱯᱨᱮᱠᱴᱤᱥ ᱨᱮᱫᱚ ᱱᱤᱛᱚᱜ ᱯᱚᱨᱡᱚᱱᱛᱚ ᱫᱚ 2 ᱪᱟᱸᱫᱚ ᱠᱟᱪᱷᱟ ᱠᱟᱪᱷᱤ ᱞᱮ ᱫᱚᱦᱚᱭᱮᱫ ᱠᱚᱣᱟ, ᱯᱨᱟᱭ 40 ᱫᱤᱱ᱾ ᱮᱨᱯᱚᱨ ᱦᱚᱭᱛᱳ ᱚᱱᱟ 35 ᱫᱤᱱ ᱨᱮᱞᱮ ᱟᱬᱜᱚᱭᱟ, ᱱᱚᱝᱠᱟᱱ ᱢᱤᱫᱴᱟᱝ ᱢᱟᱱᱮ ᱯᱨᱳᱜᱨᱟᱢ ᱢᱮᱱᱟᱜ ᱟᱠᱟᱫᱼᱟ᱾ ᱱᱤᱛᱚᱜ ᱟᱞᱮ ᱢᱚᱴᱟᱢᱩᱴᱤ 40 ᱫᱤᱱ ᱨᱮ ᱟᱲᱟᱜ ᱦᱚᱪᱚ ᱦᱩᱭᱩᱜ ᱠᱟᱱᱟ᱾ ᱟᱨ ᱮᱢᱱᱤ ᱟᱹᱛᱩ ᱜᱷᱟᱨᱚᱸᱡᱽ ᱨᱮ ᱡᱟᱦᱟᱸᱭ ᱠᱚ ᱫᱚᱦᱚ ᱟᱠᱟᱫ ᱠᱚᱣᱟ, ᱩᱱᱤ ᱫᱚ ᱵᱟᱹᱭ ᱵᱟᱹᱭ ᱛᱮᱜᱮ ᱮᱸᱜᱟ ᱦᱚᱸᱭ ᱟᱞᱟᱫᱟᱜᱼᱟ, ᱟᱨ ᱩᱱᱤ ᱫᱚ ᱜᱚᱴᱟᱭ ᱫᱟᱬᱟᱱᱟ ᱥᱩᱠᱨᱤ ᱵᱩᱥᱟᱹᱜ, ᱩᱱᱤ ᱫᱟᱬᱟ ᱫᱟᱬᱟ ᱛᱮᱜᱮ ᱟᱡ ᱮ ᱦᱟᱲᱟᱯ ᱮ ᱥᱮᱬᱟᱭᱟ᱾ ᱮᱠᱪᱩᱭᱮᱞᱤ ᱵᱩᱥᱟᱹᱜ ᱢᱤᱫᱴᱟᱝ 21 ᱫᱤᱱ ᱦᱩᱭ ᱞᱮᱱᱠᱷᱟᱱ ᱜᱮ ᱩᱱᱤ ᱫᱚ ᱠᱤᱱᱛᱩ ᱦᱟᱸᱰᱮ ᱱᱟᱰᱮ ᱡᱚᱢᱮ ᱥᱮᱬᱟᱭᱟ, ᱦᱟᱲᱟᱯ ᱮ ᱥᱮᱬᱟᱭᱟ᱾ ᱢᱤᱫᱴᱟᱝ ᱵᱩᱥᱟᱹᱜ ᱟᱡᱟᱜ ᱵᱚᱭᱮᱥ ᱡᱚᱠᱷᱚᱱ 21 ᱫᱤᱱ ᱦᱩᱭᱮᱱᱟ, 21 ᱫᱤᱱ ᱯᱚᱨᱮ ᱠᱤᱱᱛᱩ ᱦᱟᱸᱰᱮ ᱱᱟᱰᱮ ᱡᱚᱢ ᱨᱮᱱᱟᱜ ᱮ ᱪᱮᱥᱴᱟᱭᱟ᱾ ᱮᱵᱟᱨ ᱯᱷᱟᱨᱟᱢ ᱨᱮᱫᱚ ᱱᱚᱰᱮ ᱫᱚ ᱟᱞᱮ ᱡᱟᱦᱟᱸ ᱜᱚᱢᱠᱮ ᱛᱟᱹᱠᱤᱱ ᱠᱤᱱ ᱞᱟᱹᱭ ᱠᱮᱫᱟ, ᱯᱤᱜ ᱥᱴᱟᱨᱴᱟᱨ ᱢᱮᱱᱟᱜᱼᱟ, ᱯᱨᱤ ᱥᱴᱟᱨᱴᱟᱨ, ᱯᱤᱜ ᱥᱴᱟᱨᱴᱟᱨ, ᱡᱩᱫᱤᱭᱳ ᱟᱞᱮ ᱫᱚ ᱯᱨᱤ ᱥᱴᱟᱨᱴᱟᱨ ᱫᱚ ᱵᱟᱹᱱᱩᱜ ᱠᱟᱜᱼᱟ, ᱯᱤᱜ ᱥᱴᱟᱨᱴᱟᱨ ᱜᱮ ᱟᱯᱟᱛᱚᱛᱚ ᱱᱚᱰᱮ ᱫᱚᱞᱮ ᱪᱟᱞᱟᱣ ᱦᱚᱪᱚᱭᱮᱫᱼᱟ᱾ ᱟᱵᱟᱨ ᱠᱨᱤᱯ ᱯᱷᱤᱰ ᱢᱤᱫᱴᱟᱝ ᱛᱟᱦᱮᱸ ᱞᱮᱱᱟ, ᱠᱨᱤᱯ ᱯᱷᱤᱰ ᱦᱚᱸ ᱡᱚᱢ ᱜᱟᱱᱚᱜᱼᱟ᱾ ᱡᱟᱦᱟᱸ ᱨᱮ ᱡᱩᱫᱤ ᱡᱟᱦᱟᱸ ᱠᱳᱢᱯᱟᱱᱤ ᱠᱚᱨᱮ ᱵᱟ ᱡᱟᱦᱟᱱᱟᱜ ᱡᱟᱭᱜᱟ ᱠᱚᱨᱮ ᱚᱱᱠᱟᱱ ᱯᱷᱤᱰ ᱠᱳᱢᱯᱟᱱᱤ ᱨᱮ ᱡᱩᱫᱤ ᱚᱱᱠᱟ ᱠᱨᱤᱯ ᱯᱷᱤᱰ ᱠᱚ ᱛᱮᱭᱟᱨᱟ, ᱠᱨᱤᱯ ᱯᱷᱤᱰ ᱨᱮᱫᱚ ᱚᱸᱰᱮ ᱫᱚ ᱠᱤᱪᱷᱩ ᱵᱮᱥ ᱵᱷᱤᱴᱟᱢᱤᱱ, ᱢᱤᱱᱟᱨᱮᱞᱥ ᱯᱞᱟᱥ ᱠᱤᱪᱷᱩ ᱯᱨᱳᱵᱟᱭᱳᱴᱤᱠᱥ ᱵᱟ ᱮᱱᱴᱤᱵᱟᱭᱳᱴᱤᱠᱥ ᱠᱤᱪᱷᱩ ᱛᱟᱦᱮᱱᱟ᱾ ᱚᱱᱮ ᱚᱱᱠᱟᱱ ᱯᱷᱤᱰ ᱡᱩᱫᱤ ᱟᱨ ᱩᱱᱠᱩ ᱵᱩᱥᱟᱹᱜ ᱠᱚ ᱡᱚᱢ ᱦᱚᱪᱚ ᱠᱚ ᱦᱩᱭᱩᱜᱼᱟ, ᱛᱟᱦᱚᱞᱮ ᱟᱠᱚᱣᱟᱜ ᱡᱮ ᱰᱟᱭᱨᱤᱭᱟ ᱦᱩᱭᱩᱜ ᱫᱚ, ᱚᱱᱟ ᱰᱟᱭᱨᱤᱭᱟ ᱵᱷᱟᱜᱽᱴᱟᱜ ᱠᱤᱱᱛᱩ ᱠᱚᱢ ᱦᱩᱭᱩᱜᱼᱟ᱾ ᱮᱵᱟᱨ ᱟᱹᱛᱩ ᱫᱤᱥᱚᱢ ᱨᱤᱱᱤᱡ ᱫᱚ ᱦᱟᱸᱰᱮ ᱱᱟᱰᱮ ᱫᱟᱬᱟᱱᱟᱭ, ᱩᱱᱤ ᱫᱚ ᱟᱡ ᱛᱮᱜᱮ 21 ᱫᱤᱱ ᱯᱚᱨᱮ ᱜᱮ ᱦᱟᱲᱟᱯ ᱮ ᱥᱮᱬᱟᱭᱟ᱾ ᱟᱵᱟᱨ ᱡᱚᱢ ᱡᱚᱠᱷᱚᱱᱮ ᱥᱮᱬᱟᱭᱟ ᱢᱤᱫᱴᱟᱝ ᱟᱹᱛᱩ ᱫᱤᱥᱚᱢ ᱨᱤᱱᱤᱡ ᱵᱩᱥᱟᱹᱜ, ᱩᱱᱤ ᱫᱚ ᱟᱡ ᱮᱠᱞᱟ ᱮᱠᱞᱟ ᱛᱮᱜᱮ ᱟᱹᱛᱤᱧ ᱟᱹᱛᱤᱧ ᱛᱮᱜᱮ ᱟᱡ ᱜᱮ ᱡᱚᱢᱟ᱾ ᱛᱚᱠᱷᱚᱱ ᱜᱮ ᱚᱴᱳᱢᱮᱴᱤᱠᱞᱤ ᱚᱱᱟ ᱫᱚ ᱵᱟᱝ ᱪᱷᱟᱲᱟᱣ ᱦᱩᱭᱩᱜᱼᱟ, ᱟᱡ ᱛᱮᱜᱮ ᱟᱭᱳ ᱠᱷᱚᱱ ᱫᱚ ᱟᱡ ᱛᱮᱜᱮ ᱪᱷᱟᱲᱟᱜᱼᱟ᱾ ᱟᱫᱚ ᱡᱮᱦᱮᱛᱩ ᱱᱚᱰᱮ ᱫᱚ ᱠᱷᱟᱧᱪᱟ ᱨᱮᱞᱮ ᱫᱚᱦᱚ ᱠᱚᱣᱟ, ᱥᱮ ᱢᱤᱫᱴᱟᱝ ᱠᱷᱳᱯ ᱨᱮᱞᱮ ᱫᱚᱦᱚ ᱠᱚᱣᱟ, ᱥᱮ ᱢᱤᱫᱴᱟᱝ ᱚᱲᱟᱜ 10 ᱵᱟᱭ 10 ᱥᱮ 12 ᱵᱟᱭ 10 ᱯᱷᱩᱴ ᱱᱚᱝᱠᱟᱱ ᱚᱲᱟᱜ ᱨᱮᱠᱚ ᱛᱟᱦᱮᱱᱟ᱾ ᱚᱱᱟᱛᱮ ᱢᱚᱴᱟᱢᱩᱴᱤ 40 ᱫᱤᱱ ᱢᱚᱫᱽᱫᱷᱮ ᱨᱮ ᱩᱱᱠᱩ ᱫᱚᱞᱮ ᱪᱷᱟᱯᱟᱰᱟᱣ ᱠᱚᱣᱟ᱾ ᱮᱵᱟᱨ ᱪᱷᱟᱯᱟᱰᱟᱣ ᱞᱮᱠᱚ ᱠᱷᱟᱱ ᱜᱮ ᱟᱫᱚ ᱩᱱᱠᱩ ᱫᱚ ᱮᱴᱟᱜ ᱡᱚᱢᱟᱜ, ᱡᱮᱢᱚᱱ ᱥᱴᱟᱨᱴᱟᱨ ᱡᱚᱢ ᱮᱢᱟ ᱠᱚ ᱦᱩᱭᱩᱜᱼᱟ᱾ ᱢᱚᱴᱟᱢᱩᱴᱤ 3 ᱪᱟᱸᱫᱚ ᱫᱷᱟᱹᱨᱤᱡ ᱜᱟᱱ ᱥᱴᱟᱨᱴᱟᱨ ᱫᱚᱞᱮ ᱮᱢᱟ ᱠᱚᱣᱟ᱾ 3 ᱪᱟᱸᱫᱚ ᱫᱷᱟᱹᱨᱤᱡ ᱥᱴᱟᱨᱴᱟᱨ ᱮᱢ ᱠᱟᱛᱮᱫ, 3 ᱪᱟᱸᱫᱚ ᱯᱚᱨᱮ ᱫᱚ ᱟᱫᱚ ᱯᱷᱤᱱᱤᱥᱟᱨ ᱡᱚᱢᱟᱜ ᱞᱮ ᱮᱢᱟ ᱠᱚᱣᱟ᱾ ᱱᱚᱝᱠᱟ ᱵᱷᱟᱵᱽᱛᱮ ᱠᱚᱨᱟᱣ ᱦᱩᱭᱩᱜᱼᱟ᱾ ᱮᱵᱟᱨᱮ ᱱᱚᱜᱼᱚᱭ ᱡᱮ ᱡᱚᱢᱟᱜ ᱢᱟ ᱮᱢ ᱦᱩᱭᱩᱜ ᱠᱟᱱᱟ, ᱞᱟᱹᱴᱩ ᱦᱚᱸᱭ ᱞᱟᱹᱴᱩᱜ ᱠᱟᱱᱟ, ᱠᱤᱪᱷᱩ ᱨᱳᱜᱽ ᱟᱡᱟᱨ ᱦᱩᱭᱩᱜ ᱜᱮᱭᱟ᱾ ᱨᱳᱜᱽ ᱟᱡᱟᱨ ᱵᱚᱞᱛᱮ ᱡᱷᱚᱛᱚ ᱠᱷᱚᱱ, ᱦᱮᱸ ᱜᱚᱢᱠᱮ, ᱞᱟᱹᱭ ᱵᱤᱱ᱾ ᱦᱮᱸ, ᱴᱷᱤᱠ ᱜᱮᱭᱟ, ᱢᱟ ᱟᱹᱵᱤᱱ ᱞᱟᱹᱭ ᱵᱤᱱ᱾ ᱞᱟᱹᱭ ᱵᱤᱱ᱾ ᱦᱮᱸ, ᱦᱮᱸ, ᱦᱮᱸ᱾ ᱞᱟᱹᱭ ᱵᱤᱱ᱾ ᱦᱮᱸ, ᱟᱸᱡᱚᱢ ᱧᱟᱢᱚᱜ ᱠᱟᱱᱟ ᱛᱚ? ᱦᱮᱸ, ᱦᱮᱸ, ᱦᱮᱸ᱾ ᱟᱪᱪᱷᱟ, ᱟᱪᱪᱷᱟ᱾ ᱮᱵᱟᱨ ᱢᱤᱫᱴᱟᱝ ᱨᱳᱜᱽ ᱢᱮᱱᱟᱜ ᱟᱠᱟᱫᱼᱟ, ᱡᱟᱦᱟᱸ ᱠᱚ ᱞᱟᱹᱭᱟ ᱥᱣᱟᱭᱤᱱ ᱯᱷᱤᱵᱟᱨ᱾ ᱥᱣᱟᱭᱤᱱ ᱯᱷᱤᱵᱟᱨ ᱟᱹᱰᱤ ᱢᱟᱨᱟᱛᱛᱚᱠ ᱨᱳᱜᱽ, ᱟᱵᱚ ᱵᱚᱱ ᱵᱟᱲᱟᱭᱟ᱾ ᱱᱚᱣᱟ ᱨᱳᱜᱽ ᱠᱷᱟᱹᱛᱤᱨ ᱟᱵᱚ ᱟᱹᱛᱩ ᱫᱤᱥᱚᱢ ᱨᱮ ᱧᱮᱞ ᱠᱚᱣᱟ ᱵᱚᱱ, ᱡᱟᱦᱟᱸ ᱟᱹᱛᱩ ᱨᱮ ᱢᱤᱫᱴᱟᱝ ᱨᱳᱜᱽ ᱵᱚᱞᱚᱭᱮᱱ ᱫᱚ, ᱮᱵᱟᱨ ᱚᱱᱟ ᱟᱹᱛᱩ ᱨᱮᱱ ᱥᱩᱠᱨᱤ ᱫᱚ ᱮᱠᱵᱟᱨᱮ ᱠᱚ ᱢᱩᱪᱟᱹᱫ ᱩᱛᱟᱹᱨᱚᱜᱼᱟ᱾ ᱢᱟᱱᱮ ᱯᱚᱨ ᱯᱚᱨ ᱟᱹᱛᱩ ᱠᱮ ᱟᱹᱛᱩ ᱟᱹᱰᱤ ᱜᱟᱱ ᱠᱤᱱᱛᱩ ᱚᱱᱟ ᱫᱚ ᱢᱩᱪᱟᱹᱫ ᱤᱫᱤᱜ ᱠᱟᱱᱟ, ᱱᱚᱝᱠᱟ ᱦᱚᱸᱵᱚᱱ ᱧᱮᱞ ᱟᱠᱟᱫ ᱜᱮ᱾ ᱱᱚᱣᱟ ᱠᱷᱩᱵ ᱢᱤᱫᱴᱟᱝ ᱵᱟᱹᱲᱤᱡ ᱟᱡᱟᱨ ᱠᱟᱱᱟ, ᱮᱠᱵᱟᱨᱮ ᱥᱣᱟᱭᱤᱱ ᱯᱷᱤᱵᱟᱨ ᱟᱡᱟᱨ ᱠᱟᱱᱟ᱾ ᱱᱚᱣᱟ ᱟᱡᱟᱨ ᱧᱟᱢ ᱞᱮᱠᱚ ᱠᱷᱟᱱ ᱪᱮᱫ ᱞᱮᱠᱟ ᱛᱮᱵᱚᱱ ᱵᱩᱡᱷᱟᱹᱣᱟ ᱡᱮ ᱱᱚᱣᱟ ᱟᱡᱟᱨ ᱧᱟᱢ ᱠᱮᱫ ᱠᱚᱣᱟ ᱥᱮ ᱮᱴᱟᱜ ᱟᱡᱟᱨ ᱧᱟᱢ ᱠᱮᱫ ᱠᱚᱣᱟ? ᱱᱚᱣᱟ ᱟᱡᱟᱨ ᱡᱚᱠᱷᱚᱱ ᱦᱩᱭᱩᱜᱼᱟ, ᱱᱚᱣᱟ ᱢᱤᱫᱴᱟᱝ ᱫᱚ ᱢᱟᱱᱮ ᱠᱚᱱᱴᱟᱡᱤᱭᱟᱥ ᱞᱮᱠᱟ ᱛᱚ, ᱢᱟᱱᱮ ᱩᱪᱟᱹᱲᱚᱜᱼᱟ ᱛᱚ ᱦᱟᱱᱛᱮ ᱱᱟᱛᱮ᱾ ᱮᱵᱟᱨ ᱩᱪᱟᱹᱲᱚᱜ ᱠᱷᱟᱱ ᱫᱚ ᱧᱮᱞ ᱦᱩᱭᱩᱜᱼᱟ, ᱢᱤᱫᱴᱟᱝ ᱥᱩᱠᱨᱤ, ᱛᱟᱦᱞᱮ ᱩᱱᱤᱭᱟᱜ ᱨᱩᱣᱟᱹ ᱧᱮᱞ ᱦᱩᱭᱩᱜ ᱛᱟᱭᱟ᱾ ᱟᱵᱚ ᱵᱚᱱ ᱵᱟᱲᱟᱭᱟ ᱱᱚᱨᱢᱟᱞ ᱢᱤᱫᱴᱟᱝ ᱥᱩᱠᱨᱤᱭᱟᱜ ᱛᱤᱱᱟᱹᱜ ᱜᱟᱱ ᱟᱡᱟᱜ ᱛᱟᱯᱢᱟᱛᱨᱟ ᱛᱟᱦᱮᱱ ᱛᱟᱭᱟ ᱦᱚᱲᱢᱚ ᱨᱮ, ᱚᱱᱟ ᱫᱚ 101 ᱠᱷᱚᱱᱟᱜ 102 ᱵᱟ 102.4, ᱱᱤᱝᱠᱟᱹ ᱟᱠᱚᱣᱟᱜ ᱢᱤᱫᱴᱟᱝ ᱱᱚᱨᱢᱟᱞ ᱛᱟᱯᱢᱟᱛᱨᱟ᱾ ᱟᱵᱚᱣᱟᱜ ᱡᱮᱢᱚᱱ 98.4 ᱥᱮ ᱱᱚᱝᱠᱟ ᱛᱟᱦᱮᱱᱟ, ᱢᱟᱹᱱᱢᱤ ᱠᱷᱮᱛᱨᱮ ᱟᱠᱚ ᱦᱚᱸ ᱚᱱᱠᱟ 101 ᱠᱷᱚᱱᱟᱜ 102.4, ᱱᱤᱝᱠᱟᱹ ᱢᱤᱫᱴᱟᱝ ᱥᱟᱵᱷᱟᱵᱤᱠ ᱛᱟᱯᱢᱟᱛᱨᱟ ᱥᱮ 103 ᱰᱤᱜᱽᱨᱤ ᱯᱷᱟᱨᱮᱱᱦᱟᱭᱤᱴ ᱱᱤᱝᱠᱟᱹ ᱛᱟᱦᱮᱱ ᱛᱟᱠᱚᱣᱟ᱾ ᱮᱵᱟᱨᱮ ᱡᱟᱦᱟᱸᱭ ᱥᱩᱠᱨᱤ ᱱᱚᱣᱟ ᱟᱡᱟᱨ ᱧᱟᱢᱮᱭᱟ, ᱛᱟᱦᱞᱮ ᱩᱱᱤ ᱫᱚ ᱯᱩᱨᱟᱹ ᱫᱚ ᱛᱷᱟᱨ ᱛᱷᱟᱨᱟᱜ ᱟᱭ, ᱢᱟᱱᱮ ᱨᱩᱣᱟᱹ ᱦᱮᱡ ᱟᱭᱟ, ᱨᱟᱵᱟᱝ ᱮᱭᱟ, ᱨᱩᱣᱟᱹ ᱦᱮᱡ ᱟᱭᱟ, ᱨᱟᱵᱟᱝ ᱮᱭᱟ, ᱛᱷᱟᱨ ᱛᱷᱟᱨᱟᱜ ᱟᱭ, ᱡᱚᱢᱟᱜ ᱮ ᱵᱟᱹᱜᱤᱭᱟᱭ, ᱢᱮᱫ ᱠᱚ ᱟᱨᱟᱜᱚᱜ ᱛᱟᱭᱟ, ᱵᱟᱹᱭ ᱵᱟᱹᱭᱛᱮ ᱵᱮᱡᱟᱜ ᱠᱚ ᱩᱰᱩᱠᱚᱜᱼᱟ, ᱡᱚᱢᱟᱜ ᱮᱠᱵᱟᱨᱮ ᱵᱟᱹᱜᱤ ᱩᱛᱟᱹᱨᱟ, ᱮᱠᱵᱟᱨᱮ ᱵᱟᱭ ᱡᱚᱢᱟ, ᱛᱟᱲᱟᱢ ᱵᱟᱝ ᱥᱟᱱᱟᱭᱮᱭᱟ᱾ ᱱᱚᱜᱼᱚ ᱱᱚᱝᱠᱟᱱ ᱢᱤᱫᱴᱟᱝ ᱥᱤᱪᱩᱭᱮᱥᱚᱱ ᱵᱚᱱ ᱧᱮᱞ ᱟᱠᱟᱫ ᱜᱮᱭᱟ, ᱟᱹᱛᱩ ᱫᱤᱥᱚᱢ ᱨᱮ ᱱᱚᱝᱠᱟᱱ ᱢᱤᱫᱴᱟᱝ ᱟᱡᱟᱨ ᱦᱤᱡᱩᱜ ᱜᱮᱭᱟ᱾ ᱮᱵᱚᱝ ᱚᱱᱟ ᱟᱡᱟᱨ ᱛᱮ ᱠᱷᱩᱵ ᱥᱤᱨᱤᱭᱟᱥ ᱠᱮᱥ ᱫᱚ ᱮᱠᱵᱟᱨᱮ 24 ᱜᱷᱚᱱᱴᱟ ᱢᱚᱫᱽᱫᱷᱮ ᱨᱮ ᱜᱩᱡᱩᱜᱼᱟᱭ᱾ ᱟᱨ ᱡᱩᱫᱤ ᱡᱟᱦᱟᱸᱭ ᱠᱟᱹᱴᱤᱡ ᱮ ᱥᱟᱦᱟᱣ ᱠᱮᱜᱼᱟ, ᱩᱱᱤ ᱫᱚ ᱦᱚᱭᱛᱳ 7 ᱫᱤᱱ ᱛᱮ, ᱦᱚᱭᱛᱳ 7 ᱫᱤᱱ ᱞᱟᱜᱟᱜ ᱛᱟᱭᱟ ᱦᱚᱭᱛᱳ ᱜᱩᱡᱩᱜ ᱛᱮᱫᱚ᱾ ᱛᱟᱦᱞᱮ ᱱᱚᱣᱟ ᱟᱡᱟᱨ ᱡᱮ ᱦᱩᱭᱩᱜᱼᱟ, ᱡᱟᱦᱟᱸᱭ ᱥᱣᱟᱭᱤᱱ ᱯᱷᱤᱵᱟᱨ, ᱛᱟᱦᱞᱮ ᱱᱚᱣᱟ ᱟᱡᱟᱨ ᱪᱤᱠᱟᱹᱛᱮ ᱵᱚᱱ, ᱪᱮᱫ ᱞᱮᱠᱟ ᱩᱯᱚᱥᱚᱨᱜᱚ ᱥᱮ ᱪᱮᱫ ᱞᱮᱠᱟ ᱠᱷᱟᱹᱛᱤᱨ ᱵᱚᱱ ᱵᱩᱡᱷᱟᱹᱣᱟ, ᱚᱱᱟ ᱢᱟᱞᱤᱧ ᱞᱟᱹᱭ ᱠᱮᱫ ᱜᱮ᱾ ᱮᱵᱟᱨ ᱱᱚᱣᱟ ᱠᱷᱟᱹᱛᱤᱨ ᱪᱮᱫ ᱵᱚᱱ ᱪᱤᱠᱟᱹᱭᱟ? ᱮᱵᱟᱨ ᱱᱚᱣᱟ ᱠᱷᱟᱹᱛᱤᱨ ᱵᱷᱮᱠᱥᱤᱱ ᱢᱮᱱᱟᱜ ᱟᱠᱟᱜᱼᱟ, ᱥᱣᱟᱭᱤᱱ ᱯᱷᱤᱵᱟᱨ ᱵᱷᱮᱠᱥᱤᱱ ᱧᱟᱢᱚᱜᱚᱜᱼᱟ, ᱚᱱᱟ ᱵᱷᱮᱠᱥᱤᱱ ᱫᱚᱵᱚᱱ ᱮᱢᱟ ᱠᱚᱣᱟ᱾ ᱚᱱᱟ ᱫᱚ ᱮᱢᱱᱤ ᱪᱟᱢᱲᱟ ᱞᱟᱛᱟᱨ ᱨᱮ ᱥᱮ ᱦᱟᱨᱛᱟ ᱞᱟᱛᱟᱨ ᱨᱮ ᱵᱷᱮᱠᱥᱤᱱ ᱧᱟᱢᱚᱜᱼᱟ᱾ ᱚᱱᱟ ᱫᱚ ᱠᱤᱨᱤᱧ ᱛᱮᱢᱟ ᱵᱟᱝ ᱧᱟᱢᱚᱜᱼᱟ, ᱚᱱᱟ ᱫᱚ ᱰᱤᱯᱟᱨᱴᱢᱮᱱᱴ ᱨᱮᱜᱮ ᱧᱟᱢᱚᱜᱚᱜᱼᱟ᱾ ᱰᱤᱯᱟᱨᱴᱢᱮᱱᱴ ᱛᱚᱨᱚᱯ ᱠᱷᱚᱱᱟᱜ ᱜᱮ ᱱᱚᱣᱟ ᱵᱷᱮᱠᱥᱤᱱ ᱫᱚ ᱧᱟᱢᱚᱜᱚᱜ ᱠᱟᱱᱟ᱾ ᱱᱚᱝᱠᱟ ᱯᱮᱠᱤᱝ ᱢᱮᱱᱟᱜᱼᱟ ᱡᱮ ᱢᱤᱫᱴᱟᱝ ᱥᱤᱥᱤ ᱨᱮ ᱢᱚᱬᱮ ᱜᱚᱴᱮᱡ ᱰᱳᱡᱽ ᱦᱩᱭᱩᱜᱼᱟ, ᱢᱚᱬᱮ ᱜᱚᱴᱮᱡ ᱥᱩᱠᱨᱤᱭᱟᱜ ᱵᱷᱮᱠᱥᱤᱱ ᱦᱩᱭᱩᱜᱼᱟ᱾ ᱱᱤᱛᱚᱜ ᱡᱟᱹᱱᱤᱡ ᱠᱷᱟᱱ ᱥᱚᱨᱠᱟᱨ ᱛᱚᱨᱚᱯ ᱠᱷᱚᱱ 12 ᱴᱟᱠᱟ ᱯᱟᱨ ᱰᱳᱡᱽ ᱡᱟᱹᱱᱤᱡ ᱠᱷᱟᱱ ᱢᱮᱱᱟᱜ ᱟᱠᱟᱜᱼᱟ᱾ ᱚᱱᱟ ᱫᱚ ᱟᱵᱚᱣᱟᱜ ᱵᱞᱚᱠ ᱦᱟᱥᱯᱟᱛᱟᱞ ᱥᱮ ᱤᱭᱟᱹ ᱠᱚᱨᱮ ᱵᱚᱱ ᱪᱟᱞᱟᱣ ᱞᱮᱱᱠᱷᱟᱱ, ᱯᱚᱞᱤᱠᱞᱤᱱᱤᱠ ᱠᱚᱨᱮ ᱵᱟ ᱡᱟᱦᱟᱸ ᱨᱮ ᱯᱚᱥᱩ ᱦᱟᱥᱯᱟᱛᱟᱞ ᱢᱮᱱᱟᱜᱼᱟ ᱟᱨᱠᱤ, ᱚᱸᱰᱮ ᱵᱚᱱ ᱪᱟᱞᱟᱣ ᱞᱮᱱᱠᱷᱟᱱ ᱜᱮ ᱚᱱᱟ ᱫᱚ ᱟᱫᱚ ᱠᱤᱨᱤᱧ ᱠᱟᱛᱮ ᱜᱮ ᱱᱤᱛᱚᱜ ᱫᱚ ᱟᱹᱜᱩ ᱦᱩᱭᱩᱜᱼᱟ᱾ ᱮᱵᱟᱨ ᱢᱤᱫᱴᱮᱱ ᱢᱟᱥ ᱵᱷᱮᱠᱥᱤᱱᱮᱥᱚᱱ ᱡᱟᱦᱟᱸ ᱨᱮ ᱦᱩᱭᱩᱜᱼᱟ, ᱢᱟᱱᱮ ᱥᱟᱥᱛᱷᱚ ᱥᱤᱵᱤᱨ ᱥᱮ ᱵᱷᱮᱠᱥᱤᱱᱮᱥᱚᱱ ᱠᱮᱢᱯ ᱡᱟᱦᱟᱸ ᱨᱮ ᱦᱩᱭᱩᱜᱼᱟ, ᱩᱱ ᱫᱚ ᱦᱚᱭᱛᱳ ᱚᱸᱰᱮ ᱫᱚ ᱯᱷᱨᱤ ᱛᱮᱦᱚᱸ ᱦᱚᱭᱛᱳ ᱧᱟᱢᱚᱜ ᱜᱮᱭᱟ᱾ ᱚᱱᱟ ᱫᱚ ᱩᱱᱠᱩ ᱰᱟᱠᱛᱟᱨ ᱵᱟᱹᱵᱩ ᱥᱟᱞᱟᱜ ᱵᱚᱱ ᱡᱳᱜᱟᱡᱳᱜᱽ ᱞᱮᱠᱷᱟᱱ ᱚᱱᱟ ᱫᱚᱵᱚᱱ ᱵᱩᱡᱷᱟᱹᱣ ᱫᱟᱲᱮᱭᱟᱜᱼᱟ᱾ ᱟᱫᱚ ᱱᱚᱣᱟ ᱢᱤᱫᱴᱟᱝ ᱟᱹᱰᱤ ᱢᱟᱨᱟᱝ ᱟᱡᱟᱨ, ᱱᱚᱣᱟ ᱫᱚ ᱢᱚᱴᱟᱢᱩᱴᱤ ᱟᱵᱚ 2 ᱪᱟᱸᱫᱚ ᱵᱚᱭᱚᱥ ᱨᱮ ᱮᱢ ᱞᱟᱜᱟᱣ ᱠᱚ ᱦᱩᱭᱩᱜᱼᱟ᱾ ᱥᱩᱠᱨᱤᱭᱟᱜ ᱵᱚᱭᱚᱥ ᱠᱷᱚᱱ 8 ᱥᱚᱯᱛᱟᱦᱚ ᱦᱩᱭᱮᱱᱟ ᱢᱤᱫᱴᱟᱝ ᱵᱩᱥᱟᱹᱜᱟᱜ, ᱛᱚᱠᱷᱚᱱ ᱱᱚᱣᱟ ᱵᱷᱮᱠᱥᱤᱱ ᱪᱟᱢᱲᱟ ᱞᱟᱛᱟᱨ ᱨᱮ ᱮᱢ ᱦᱩᱭᱩᱜᱼᱟ, ᱥᱟᱵᱠᱤᱭᱩᱴᱤᱱᱟᱥ ᱨᱩᱴ ᱡᱟᱦᱟᱸ ᱠᱚ ᱞᱟᱹᱭᱟ, ᱚᱸᱰᱮ ᱮᱢ ᱦᱩᱭᱩᱜᱼᱟ᱾ ᱮᱵᱟᱨ ᱠᱤᱪᱷᱩ ᱠᱤᱪᱷᱩ ᱞᱤᱴᱟᱨᱮᱪᱟᱨ ᱨᱮ ᱧᱮᱞ ᱦᱩᱭ ᱠᱟᱱᱟ ᱵᱟ ᱠᱤᱪᱷᱩ ᱠᱤᱪᱷᱩ ᱮᱴᱟᱜ ᱨᱮ ᱠᱷᱳᱡᱽ ᱠᱟᱛᱮ ᱧᱮᱞ ᱦᱩᱭ ᱠᱟᱱᱟ, ᱱᱚᱣᱟ ᱵᱷᱮᱠᱥᱤᱱ 14 ᱫᱤᱱ ᱢᱚᱫᱽᱫᱷᱮ ᱨᱮᱦᱚᱸ ᱮᱢ ᱜᱟᱱᱚᱜᱼᱟ᱾ 2 ᱥᱚᱯᱛᱟᱦᱚ, 2 ᱥᱚᱯᱛᱟᱦᱚ ᱨᱮ ᱮᱢ ᱠᱟᱛᱮ ᱟᱨ ᱢᱤᱫ ᱫᱷᱟᱣ ᱦᱚᱭᱛᱳ ᱚᱱᱠᱟ 1 ᱪᱟᱸᱫᱚ ᱯᱚᱨᱮ ᱠᱤ 2 ᱢᱟᱥ ᱯᱚᱨᱮ ᱢᱤᱫ ᱫᱷᱟᱣ ᱮᱢ ᱦᱩᱭᱱᱟ, ᱛᱟᱨᱯᱚᱨ ᱵᱚᱪᱷᱚᱨ ᱨᱮ ᱢᱤᱫ ᱫᱷᱟᱣ ᱮᱢ ᱞᱮᱠᱷᱟᱱ ᱜᱮ ᱱᱚᱣᱟ ᱵᱷᱮᱠᱥᱤᱱ, ᱛᱟᱦᱚᱞᱮ ᱱᱚᱣᱟ ᱡᱟᱦᱟᱸ ᱡᱮ ᱥᱣᱟᱭᱤᱱ ᱯᱷᱤᱵᱟᱨ ᱨᱳᱜᱽ, ᱡᱟᱦᱟᱸ ᱨᱳᱜᱽ ᱛᱮ ᱫᱤᱥᱚᱢ ᱠᱮ ᱫᱤᱥᱚᱢ ᱩᱡᱟᱹᱲᱚᱜ ᱠᱟᱱᱟ, ᱢᱟᱱᱮ ᱟᱹᱛᱩ ᱠᱮ ᱟᱹᱛᱩ, ᱟᱹᱛᱩ ᱴᱚᱴᱷᱟ ᱜᱚᱴᱟ ᱩᱡᱟᱹᱲ ᱤᱫᱤᱜ ᱠᱟᱱᱟ᱾ ᱞᱟᱹᱭᱟ ᱟᱞᱮ ᱱᱚᱰᱮ ᱨᱳᱜᱽ ᱵᱚᱞᱚᱭᱮᱱᱟ, ᱮᱠᱵᱟᱨᱮ ᱢᱤᱫ ᱫᱷᱟᱨᱮ ᱠᱷᱚᱱ ᱡᱚᱛᱚ ᱥᱩᱠᱨᱤ ᱠᱚ ᱜᱚᱡ ᱮᱱᱟ᱾ ᱱᱚᱣᱟ ᱠᱟᱛᱷᱟ ᱫᱚ ᱟᱵᱚ ᱜᱤᱫᱟᱹᱨ ᱠᱷᱚᱱ ᱦᱚᱸᱵᱚᱱ ᱟᱸᱡᱚᱢ ᱟᱠᱟᱫ ᱜᱮᱭᱟ, ᱱᱤᱛᱚᱜ ᱦᱚᱸ ᱠᱚᱢ ᱵᱮᱥᱤ ᱵᱚᱱ ᱟᱸᱡᱚᱢᱮᱫ ᱜᱮᱭᱟ᱾ ᱛᱚ ᱱᱚᱣᱟ ᱠᱚ ᱴᱮᱠᱮᱞ ᱞᱟᱹᱜᱤᱫ ᱫᱚ ᱱᱤᱛᱚᱜ ᱫᱚ ᱥᱣᱟᱭᱤᱱ ᱯᱷᱤᱵᱟᱨ ᱵᱷᱮᱠᱥᱤᱱ, ᱱᱚᱣᱟ ᱜᱮ ᱡᱟᱦᱟᱸᱭ ᱧᱮᱧᱮᱞᱤᱭᱟᱹ ᱵᱚᱭᱦᱟ ᱠᱚ ᱢᱮᱱᱟᱜ ᱠᱚᱣᱟ ᱠᱤᱝᱵᱟ ᱡᱟᱦᱟᱸᱭ ᱠᱚ ᱟᱸᱡᱚᱢᱮᱫ ᱛᱟᱵᱚᱱᱟ ᱵᱟ ᱡᱟᱦᱟᱸᱭ ᱟᱵᱚ, ᱡᱟᱦᱟᱸᱭ ᱠᱷᱟᱹᱛᱤᱨ ᱟᱵᱚᱣᱟᱜ ᱯᱨᱳᱜᱨᱟᱢ ᱠᱚ ᱩᱰᱩᱠᱟ, ᱱᱩᱠᱩ ᱠᱚᱵᱚᱱ ᱞᱟᱹᱭ ᱟᱠᱚᱣᱟ, ᱟᱠᱚ ᱦᱚᱸᱠᱚ ᱞᱟᱹᱭ ᱥᱟᱰᱮ ᱟᱠᱚ ᱢᱟ ᱵᱟ ᱟᱵᱚᱣᱟᱜ ᱱᱚᱣᱟ ᱪᱮᱱᱮᱞ ᱠᱷᱚᱱ ᱠᱚ ᱧᱮᱞ ᱢᱟ᱾ ᱡᱮ ᱱᱚᱝᱠᱟ ᱥᱣᱟᱭᱤᱱ ᱯᱷᱤᱵᱟᱨ ᱵᱷᱮᱠᱥᱤᱱ ᱱᱚᱣᱟ ᱮᱢ ᱞᱮᱠᱷᱟᱱ ᱠᱤᱱᱛᱩ ᱱᱚᱣᱟ ᱨᱳᱜᱽ ᱫᱚ ᱟᱫᱚ ᱵᱟᱝ ᱦᱩᱭ ᱟᱠᱚᱣᱟ᱾ ᱱᱚᱣᱟ ᱟᱹᱰᱤ ᱢᱟᱨᱟᱝ ᱨᱳᱜᱽ ᱨᱮᱱᱟᱜ ᱠᱟᱛᱷᱟ ᱞᱤᱧ ᱞᱟᱹᱭ ᱠᱮᱜᱼᱟ᱾ ᱟᱨᱚ ᱠᱤᱪᱷᱩ ᱠᱤᱪᱷᱩ ᱨᱳᱜᱽ ᱢᱮᱱᱟᱜᱼᱟ, ᱡᱮᱢᱚᱱ ᱥᱣᱟᱭᱤᱱ ᱮᱨᱤᱥᱤᱯᱮᱞᱟᱥ, ᱚᱱᱟ ᱫᱚ ᱦᱚᱲᱢᱚ ᱨᱮ ᱚᱱᱟ ᱜᱷᱟᱣ ᱜᱷᱟᱣ ᱵᱷᱟᱵᱽ ᱦᱩᱭ ᱟᱠᱚᱣᱟ, ᱚᱱᱟ ᱜᱷᱟᱣ ᱜᱷᱟᱣ ᱵᱷᱟᱵᱽ ᱦᱩᱭ ᱟᱠᱚᱣᱟ᱾ ᱱᱚᱣᱟ ᱨᱮᱱᱟᱜ ᱵᱷᱮᱠᱥᱤᱱ ᱢᱮᱱᱟᱜᱼᱟ, ᱠᱤᱱᱛᱩ ᱟᱵᱚ ᱚᱱᱛᱚᱛᱚ ᱱᱤᱛᱚᱜ ᱫᱚ ᱱᱚᱰᱮ ᱫᱚ ᱵᱷᱮᱠᱥᱤᱱ ᱱᱚᱣᱟ ᱫᱚ ᱯᱨᱚᱰᱟᱠᱥᱚᱱ ᱵᱟᱹᱱᱩᱜ ᱟᱠᱟᱫᱼᱟ᱾ ᱟᱞᱮ ᱦᱚᱸ ᱚᱵᱚᱥᱥᱚ ᱵᱟᱝᱞᱮ ᱮᱢᱟ ᱠᱚᱜᱮᱭᱟ ᱱᱩᱱ ᱢᱟᱨᱟᱝ ᱯᱷᱟᱨᱟᱢ ᱨᱮ᱾ ᱛᱚ ᱱᱚᱣᱟ ᱨᱮᱱᱟᱜ ᱠᱚᱦᱚᱸ ᱴᱨᱤᱴᱢᱮᱱᱴ, ᱚᱱᱟ ᱫᱚ ᱟᱫᱚ ᱥᱮᱠᱮᱱᱰᱟᱨᱤ ᱵᱮᱠᱴᱮᱨᱤᱭᱟᱞ ᱤᱱᱯᱷᱮᱠᱥᱚᱱ ᱪᱮᱠ ᱠᱟᱛᱮ ᱜᱮ ᱮᱱᱴᱤᱵᱟᱭᱳᱴᱤᱠ ᱚᱱᱟ ᱠᱚ ᱮᱢ ᱦᱩᱭᱩᱜᱼᱟ᱾ ᱦᱮᱸ᱾ ᱟᱨᱚ ᱢᱤᱫᱴᱟᱝ ᱨᱳᱜᱽ ᱢᱮᱱᱟᱜᱼᱟ, ᱡᱮᱢᱚᱱ ᱯᱷᱩᱴ ᱮᱱᱰ ᱢᱟᱣᱩᱛᱷ ᱰᱤᱡᱤᱡᱽ, ᱱᱚᱣᱟ ᱦᱚᱸ ᱠᱚᱢ ᱜᱮ ᱦᱩᱭᱩᱜᱼᱟ᱾ ᱛᱚ ᱢᱚᱴᱟᱢᱩᱴᱤ 80% ᱥᱩᱠᱨᱤᱭᱟᱜ ᱞᱤᱧ ᱧᱮᱞ ᱟᱠᱟᱫ ᱱᱚᱣᱟ ᱫᱚ ᱦᱩᱭᱩᱜᱼᱟ᱾ ᱦᱚᱭᱛᱳ ᱟᱹᱛᱩ ᱫᱤᱥᱚᱢ ᱨᱮᱫᱚ ᱚᱱᱠᱟ ᱵᱟᱝ ᱦᱩᱭ ᱠᱟᱱᱟ᱾ ᱦᱮᱸ, ᱛᱚ ᱠᱤᱪᱷᱩ ᱠᱤᱪᱷᱩ ᱠᱷᱮᱛᱨᱮ ᱱᱚᱣᱟ ᱯᱷᱟᱨᱟᱢ ᱠᱚᱨᱮ ᱢᱤᱫ ᱵᱟᱨ ᱞᱤᱧ ᱧᱮᱞ ᱟᱠᱟᱫᱼᱟ ᱟᱹᱞᱤᱧ, ᱡᱟᱦᱟᱸ ᱥᱚᱢᱚᱭ ᱞᱤᱧ ᱡᱚᱭᱮᱱ ᱠᱟᱜᱼᱟ ᱩᱱ ᱥᱚᱢᱚᱭ ᱞᱤᱧ ᱧᱮᱞ ᱟᱠᱟᱫ ᱜᱮᱭᱟ ᱡᱮ ᱱᱚᱣᱟ ᱢᱤᱫ ᱫᱷᱟᱣ ᱦᱩᱭᱟᱜ ᱠᱚ ᱛᱟᱦᱮᱸᱫ ᱜᱮ᱾ ᱛᱚ ᱯᱷᱩᱴ ᱮᱱᱰ ᱢᱟᱣᱩᱛᱷ ᱰᱤᱡᱤᱡᱽ, ᱡᱟᱦᱟᱸ ᱠᱷᱩᱨ ᱨᱮ ᱟᱨ ᱢᱚᱪᱟ ᱨᱮ ᱜᱷᱟ ᱦᱩᱭ ᱟᱠᱚ ᱫᱚ, ᱰᱟᱝᱨᱤ ᱨᱮᱵᱚᱱ ᱡᱟᱦᱟᱸ ᱵᱚᱱ ᱧᱮᱞ ᱟᱠᱟᱫ ᱫᱚ ᱠᱷᱩᱵ ᱠᱚ ᱵᱷᱩᱜᱟᱹᱜ ᱠᱟᱱᱟ, ᱱᱚᱣᱟ ᱨᱳᱜᱽ ᱦᱚᱸ ᱠᱤᱱᱛᱩ ᱥᱩᱠᱨᱤᱭᱟᱜ ᱦᱚᱸ ᱦᱩᱭᱩᱜ ᱜᱮᱭᱟ᱾ ᱮᱵᱟᱨ ᱱᱚᱣᱟ ᱵᱷᱮᱠᱥᱤᱱ ᱦᱚᱸ ᱠᱤᱱᱛᱩ ᱟᱵᱚ ᱵᱚᱱ ᱮᱢᱟ ᱠᱚᱣᱟ᱾ ᱦᱟᱱᱟ ᱵᱷᱮᱠᱥᱤᱱ ᱮᱢ ᱪᱟᱸᱫᱚ ᱯᱚᱨᱮ 3 ᱪᱟᱸᱫᱚ ᱢᱚᱫᱽᱫᱷᱮ ᱨᱮ ᱵᱟ ᱢᱤᱫᱴᱟᱝ ᱜᱮᱯᱤᱝ ᱨᱮ, ᱢᱟᱱᱮ 14 ᱫᱤᱱ ᱠᱤᱝᱵᱟ 21 ᱫᱤᱱ, ᱱᱚᱣᱟ ᱜᱮᱯᱤᱝ ᱨᱮ ᱟᱵᱚ ᱢᱤᱫᱴᱟᱝ ᱱᱚᱣᱟ ᱵᱷᱮᱠᱥᱤᱱ ᱦᱚᱸᱵᱚᱱ, ᱢᱟᱱᱮ FMD vaccine ᱦᱚᱸ ᱵᱚᱱ ᱮᱢᱟ ᱠᱚᱣᱟ᱾ ᱮᱪᱷᱟᱲᱟ ᱱᱚᱣᱟ ᱢᱟ ᱢᱤᱫᱴᱟᱝ ᱥᱮᱬᱟ ᱥᱮᱬᱟ ᱟᱡᱟᱨ ᱨᱮᱱᱟᱜ ᱠᱟᱛᱷᱟ ᱞᱤᱧ ᱞᱟᱹᱭ ᱠᱮᱫᱼᱟ᱾ ᱟᱵᱟᱨ ᱥᱣᱟᱭᱤᱱ ᱯᱚᱠᱥ ᱠᱚ ᱢᱮᱱᱟᱜᱼᱟ, ᱵᱚᱥᱚᱱᱛᱚ ᱠᱚᱨᱮᱱᱟᱜ ᱦᱚᱸ ᱢᱮᱱᱟᱜᱼᱟ᱾ ᱮᱵᱟᱨ ᱯᱟᱞᱟᱱ ᱯᱷᱩᱞᱟᱹᱜ ᱛᱟᱠᱚ, ᱢᱟᱹᱢᱩ ᱚᱲᱟᱜ ᱯᱷᱩᱞᱟᱹᱜᱼᱟ, ᱱᱚᱝᱠᱟᱱᱟᱜ ᱨᱳᱜᱽ ᱦᱚᱸ ᱢᱮᱱᱟᱜ ᱟᱠᱟᱜᱼᱟ᱾ ᱦᱮᱸ, ᱛᱟᱨᱯᱚᱨ ᱰᱟᱭᱨᱤᱭᱟ, ᱡᱟᱦᱟᱸ ᱯᱤᱜᱞᱮᱴ ᱰᱟᱭᱨᱤᱭᱟ, ᱡᱟᱦᱟᱸ ᱡᱮ ᱰᱟᱭᱨᱤᱭᱟ ᱦᱩᱭᱩᱜ ᱠᱟᱱᱟ, ᱰᱟᱭᱨᱤᱭᱟ ᱠᱷᱟᱹᱛᱤᱨ ᱠᱤᱱᱛᱩ ᱱᱚᱣᱟ ᱧᱮᱞ ᱦᱩᱭ ᱠᱟᱱᱟ, ᱟᱹᱰᱤᱜᱟᱱ ᱥᱩᱠᱨᱤ ᱵᱩᱥᱟᱹᱜ ᱠᱚ ᱜᱩᱡᱩᱜ ᱟᱠᱚ, ᱟᱹᱰᱤᱜᱟᱱ ᱠᱚ ᱜᱩᱡᱩᱜᱼᱟ᱾ ᱪᱮᱫᱟᱜ ᱠᱚ ᱜᱩᱡᱩᱜᱼᱟ? ᱱᱚᱣᱟ ᱱᱚᱝᱠᱟᱱᱟᱜ ᱰᱟᱭᱨᱤᱭᱟ ᱪᱮᱫᱟᱜ ᱦᱩᱭᱩᱜ ᱠᱟᱱᱟ? ᱛᱟᱦᱞᱮ ᱱᱚᱣᱟ ᱵᱟᱲᱟᱭ ᱠᱷᱟᱹᱛᱤᱨ ᱫᱚ ᱟᱵᱚ ᱫᱚᱵᱚᱱ ᱵᱟᱲᱟᱭᱟ ᱡᱮ ᱨᱳᱜᱽ ᱡᱟᱦᱟᱸ ᱰᱟᱭᱨᱤᱭᱟ, ᱡᱚᱢᱟᱜ ᱧᱩᱣᱟᱜ ᱠᱷᱚᱱ ᱜᱮ ᱠᱤᱱᱛᱩ ᱱᱚᱣᱟ ᱵᱤᱵᱷᱤᱱᱱᱚ ᱨᱚᱠᱚᱢ ᱰᱟᱭᱨᱤᱭᱟ, ᱨᱳᱜᱽ ᱟᱡᱟᱨ, ᱱᱚᱣᱟ ᱠᱚ ᱦᱩᱭᱩᱜ ᱜᱮᱭᱟ᱾ ᱡᱚᱢᱟᱜ ᱧᱩᱣᱟᱜ ᱨᱮ ᱡᱩᱫᱤ ᱢᱟᱲᱟᱝ ᱠᱷᱚᱱ ᱜᱮ ᱦᱚᱭᱛᱳ ᱚᱱᱟ ᱨᱳᱜᱽ ᱟᱡᱟᱨ ᱨᱮᱱᱟᱜ ᱵᱤᱡᱟᱱᱩ ᱦᱮᱡ ᱟᱠᱟᱱᱟ ᱥᱮ ᱡᱤᱵᱟᱱᱩ ᱦᱮᱡ ᱟᱠᱟᱱᱟ, ᱚᱱᱟ ᱦᱩᱭ ᱫᱟᱲᱮᱭᱟᱜᱼᱟ᱾ ᱠᱤᱝᱵᱟ ᱡᱟᱦᱟᱸᱭ ᱠᱚ ᱠᱟᱹᱢᱤ ᱠᱟᱱᱟ ᱵᱟ ᱮᱴᱟᱜ ᱟᱹᱛᱩ ᱨᱮ ᱦᱩᱭ ᱟᱠᱟᱱᱟ ᱦᱚᱭᱛᱳ ᱮᱴᱟᱜ ᱢᱤᱫᱴᱟᱝ ᱨᱳᱜᱽ, ᱮᱵᱟᱨ ᱩᱱᱤ ᱚᱱᱟ ᱫᱚᱛᱚ ᱯᱮᱱᱴ ᱦᱮᱡ ᱦᱚᱨᱚᱜ ᱠᱟᱛᱮ ᱜᱮ ᱟᱵᱟᱨ ᱟᱡᱤᱡ ᱥᱩᱠᱨᱤ ᱛᱮ ᱡᱚᱢᱟᱜ, ᱚᱱᱟ ᱛᱤ ᱠᱚᱫᱚ ᱵᱟᱝ ᱟᱹᱨᱩᱵ ᱠᱟᱛᱮ ᱡᱚᱢᱟᱜ ᱞᱮᱣᱦᱟ ᱠᱟᱛᱮ ᱦᱚᱭᱛᱳ ᱚᱸᱰᱮ ᱚᱲᱟᱜ ᱨᱤᱱᱤᱡ ᱥᱩᱠᱨᱤ ᱮᱢᱟ ᱫᱮᱭᱟᱭ, ᱚᱱᱮ ᱡᱮ ᱵᱤᱵᱷᱤᱱᱱᱚ ᱵᱷᱟᱵᱛᱮ ᱢᱤᱫᱴᱟᱝ ᱦᱚᱲ ᱠᱚ ᱦᱮᱡ ᱫᱟᱲᱮᱭᱟᱜᱼᱟ, ᱩᱱᱠᱩ ᱵᱷᱟᱵᱛᱮ ᱨᱳᱜᱽ ᱦᱮᱡ ᱫᱟᱲᱮᱭᱟᱜᱼᱟ, ᱡᱮ ᱠᱳᱱᱳ ᱢᱤᱫᱴᱟᱝ ᱢᱟᱱᱮ ᱪᱷᱳᱸᱣᱟᱪ ᱨᱳᱜᱽ, ᱦᱮᱸ, ᱠᱤᱝᱵᱟ ᱢᱤᱫᱴᱟᱝ ᱠᱤᱨᱤᱧ ᱟᱹᱜᱩ ᱠᱮᱫᱮᱭᱟᱢ ᱮᱴᱟᱜ ᱥᱩᱠᱨᱤ, ᱚᱸᱰᱮ ᱠᱷᱚᱱ ᱦᱚᱸ ᱦᱩᱭ ᱫᱟᱲᱮᱭᱟᱜᱼᱟ᱾ ᱚᱱᱟ ᱠᱷᱟᱹᱛᱤᱨ ᱛᱮ ᱢᱟᱨᱠᱮᱴ ᱠᱷᱚᱱ ᱠᱤᱨᱤᱧ ᱟᱹᱜᱩ ᱞᱮᱠᱚ ᱠᱷᱟᱱ, ᱡᱮ ᱢᱤᱫᱴᱟᱝ ᱢᱮᱱᱟᱜ ᱛᱤᱧᱟ ᱦᱚᱭᱛᱳ ᱟᱨ ᱢᱤᱫᱴᱟᱝ ᱠᱤᱨᱤᱧ ᱟᱹᱜᱩᱭᱟ, ᱮᱴᱟᱜ ᱥᱩᱠᱨᱤ ᱠᱤᱨᱤᱧ ᱟᱹᱜᱩ ᱞᱮᱠᱚ ᱠᱷᱟᱱ, ᱚᱱᱟ ᱫᱚ ᱢᱚᱴᱟᱢᱩᱴᱤ ᱩᱱᱤ 21 ᱫᱤᱱ ᱠᱷᱚᱱ, 21 ᱫᱤᱱ ᱢᱟ ᱠᱳᱣᱟᱨᱮᱱᱴᱟᱭᱤᱱ ᱨᱮᱜᱮ ᱫᱚᱦᱚᱭᱟ, ᱢᱟᱱᱮ ᱟᱞᱟᱫᱟ ᱵᱷᱟᱵᱛᱮ ᱩᱱᱤ ᱫᱚ ᱢᱟᱱᱮ ᱧᱮᱞ ᱦᱩᱭᱩᱜᱼᱟ ᱚᱱᱠᱟᱱ ᱠᱳᱱᱳ ᱨᱳᱜᱽ ᱢᱮᱱᱟᱜ ᱛᱟᱭᱟ ᱥᱮ ᱪᱮᱫ, ᱚᱱᱟ ᱠᱚ ᱢᱟᱲᱟᱝ ᱧᱮᱞ ᱦᱩᱭᱩᱜ ᱛᱟᱵᱚᱱᱟ᱾ ᱚᱱᱟ ᱠᱷᱟᱹᱛᱤᱨ ᱛᱮ ᱡᱮᱢᱚᱱ ᱠᱤᱪᱷᱩ ᱠᱤᱪᱷᱩ ᱡᱟᱦᱟᱸ ᱨᱳᱜᱽ ᱨᱮᱱᱟᱜ ᱞᱤᱧ ᱞᱟᱹᱭᱮᱫ ᱫᱚ, ᱡᱮᱢᱚᱱ ᱠᱷᱩᱨᱤᱭᱟ ᱵᱷᱮᱠᱥᱤᱱ, ᱚᱱᱟ ᱢᱟᱞᱤᱧ ᱞᱟᱹᱭ ᱠᱮᱫ ᱜᱮ, ᱥᱳᱣᱟᱭᱤᱱ ᱯᱷᱤᱵᱟᱨ ᱞᱤᱧ ᱞᱟᱹᱭ ᱠᱮᱫ ᱜᱮ, ᱟᱨ ᱥᱳᱣᱟᱭᱤᱱ ᱯᱚᱠᱥ ᱫᱚ ᱚᱱᱟ ᱦᱚᱸ ᱵᱷᱮᱠᱥᱤᱱ ᱧᱟᱢᱚᱜ ᱜᱮᱭᱟ᱾ ᱚᱱᱟ ᱵᱷᱮᱠᱥᱤᱱ ᱦᱚᱸ ᱮᱢᱟ ᱞᱮᱠᱚ ᱠᱷᱟᱱ ᱜᱮ ᱚᱱᱟ ᱯᱚᱠᱥ ᱡᱟᱦᱟᱸ ᱵᱚᱥᱚᱱᱛᱚ ᱦᱩᱭᱩᱜᱼᱟ, ᱚᱱᱟ ᱵᱟᱝ ᱦᱩᱭ ᱟᱠᱚᱣᱟ᱾ ᱮᱵᱟᱨ ᱠᱤᱪᱷᱩ ᱠᱤᱪᱷᱩ ᱟᱨᱦᱚᱸ ᱢᱮᱱᱟᱜᱼᱟ, ᱡᱮᱢᱚᱱ ᱜᱚᱞᱟ ᱯᱷᱚᱞᱟ, ᱡᱟᱦᱟᱸ HS ᱦᱩᱭᱩᱜᱼᱟ, ᱦᱮᱢᱟᱨᱮᱡᱤᱠ ᱥᱮᱯᱴᱤᱥᱮᱢᱤᱭᱟ ᱡᱟᱦᱟᱸ, ᱚᱱᱟ ᱫᱚ ᱰᱟᱝᱨᱤ ᱵᱟ ᱠᱟᱲᱟ ᱠᱷᱮᱛᱨᱮ ᱨᱮ ᱢᱮᱠᱥᱤᱢᱟᱢ ᱧᱮᱞ ᱦᱩᱭ ᱠᱟᱱᱟ᱾ ᱛᱚᱵᱮ ᱠᱤᱪᱷᱩ ᱠᱤᱪᱷᱩ ᱠᱷᱮᱛᱨᱮ ᱱᱚᱣᱟ ᱵᱮᱠᱴᱮᱨᱤᱭᱟᱞ ᱰᱤᱡᱤᱡᱽ ᱠᱟᱱᱟ ᱱᱚᱣᱟ ᱦᱚᱸ, ᱱᱚᱣᱟ ᱦᱚᱸ ᱱᱩᱠᱩ ᱥᱩᱠᱨᱤ ᱠᱤᱱᱛᱩ ᱦᱩᱭ ᱟᱠᱚ ᱜᱮᱭᱟ᱾ ᱢᱤᱫ ᱵᱟᱨ ᱠᱷᱮᱛᱨᱮ ᱱᱚᱰᱮ ᱧᱮᱞ ᱦᱩᱭ ᱠᱟᱱᱟ ᱡᱮ ᱢᱤᱫ ᱵᱟᱨ ᱥᱩᱠᱨᱤ ᱱᱚᱝᱠᱟ ᱦᱩᱭ ᱠᱟᱜ ᱠᱚᱣᱟ ᱡᱮ ᱦᱮᱢᱟᱨᱮᱡᱤᱠ ᱥᱮᱯᱴᱤᱥᱮᱢᱤᱭᱟ, ᱢᱟᱱᱮ ᱜᱚᱞᱟ ᱯᱷᱚᱞᱟ ᱡᱟᱦᱟᱸ ᱨᱳᱜᱽ ᱡᱟᱦᱟᱸ ᱦᱩᱭᱩᱜ ᱫᱚ, ᱚᱱᱟ ᱨᱳᱜᱽ ᱦᱩᱭ ᱟᱠᱚᱣᱟ᱾ ᱦᱮᱸ, ᱮᱵᱟᱨ ᱱᱚᱜᱼᱚᱭ ᱡᱮ ᱵᱤᱵᱷᱤᱱᱱᱚ ᱨᱚᱠᱚᱢ ᱵᱷᱮᱠᱥᱤᱱ ᱥᱤᱰᱩᱞ ᱢᱮᱱᱟᱜᱼᱟ, ᱚᱱᱟ ᱥᱤᱰᱩᱞ ᱵᱷᱟᱵ ᱛᱮᱵᱚᱱ ᱵᱷᱮᱠᱥᱤᱱ ᱠᱚᱣᱟ᱾ ᱟᱨᱦᱚᱸ ᱠᱤᱪᱷᱩ ᱨᱩᱣᱟᱹ, ᱡᱟᱦᱟᱸ ᱯᱟᱴᱣᱟ ᱠᱷᱟᱹᱛᱤᱨ ᱨᱩᱣᱟᱹ ᱦᱩᱭᱩᱜᱼᱟ, ᱯᱟᱴᱣᱟ ᱠᱷᱟᱹᱛᱤᱨ ᱠᱷᱩᱵ ᱜᱩᱨᱩᱛᱛᱚᱯᱩᱨᱱᱚ ᱵᱮᱥ ᱠᱤᱪᱷᱩ ᱨᱩᱣᱟᱹ ᱢᱮᱱᱟᱜ ᱟᱠᱟᱫᱼᱟ᱾ ᱦᱮᱸ, ᱡᱮᱢᱚᱱ ᱯᱳᱭᱞᱳ ᱨᱤᱧ ᱞᱟᱹᱭ ᱞᱮᱜᱮ ᱡᱮ ᱚᱱᱟ ᱟᱭᱳ ᱠᱷᱚᱱᱟᱜ ᱡᱟᱦᱟᱸ ᱮᱥᱠᱟᱨᱤᱥ, ᱡᱟᱦᱟᱸ ᱦᱟᱸᱜ ᱢᱟᱱᱮ ᱜᱳᱞ ᱠᱨᱤᱢᱤ ᱟᱨᱠᱤ, ᱡᱟᱦᱟᱸ ᱮᱥᱠᱟᱨᱤᱥ ᱦᱩᱭᱩᱜᱼᱟ, ᱚᱱᱟ ᱢᱟ ᱟᱭᱳ ᱠᱷᱚᱱ ᱜᱮ ᱧᱟᱢᱟ᱾ ᱟᱫᱚ ᱱᱚᱣᱟ ᱫᱚ ᱱᱚᱝᱠᱟ ᱞᱮᱠᱷᱟᱱ ᱜᱟᱱᱚᱜᱼᱟ, 2 ᱥᱚᱯᱛᱟ ᱞᱟᱦᱟᱨᱮ ᱢᱤᱫᱴᱟᱝ ᱮᱸᱜᱟ ᱡᱚᱠᱷᱚᱱᱮ ᱵᱩᱥᱟᱹᱜ ᱠᱚᱣᱟ, 2 ᱥᱚᱯᱛᱟ ᱞᱟᱦᱟᱨᱮ 1 ᱜᱨᱟᱢ ᱯᱟᱨ 10 ᱠᱮᱡᱤ ᱵᱚᱰᱤ ᱳᱭᱮᱴ, ᱱᱤᱭᱟᱹ ᱱᱤᱝᱠᱟᱹᱱ ᱰᱳᱡᱽ ᱛᱮ ᱡᱩᱫᱤ ᱱᱤᱭᱟᱹ ᱯᱟᱭᱯᱨᱟᱡᱤᱱ ᱮᱰᱤᱯᱮᱴ ᱯᱟᱣᱰᱟᱨ ᱵᱚᱱ ᱮᱢ ᱫᱟᱲᱮᱭᱟᱭᱟ, ᱛᱟᱦᱚᱞᱮ ᱮᱸᱜᱟ ᱠᱷᱚᱡᱟᱜ ᱱᱩᱠᱩ ᱮᱥᱠᱟᱨᱤᱥ ᱦᱚᱯᱚᱱ ᱴᱷᱮᱱ ᱱᱩᱠᱩ ᱠᱨᱤᱢᱤ ᱵᱟᱝ ᱠᱚ ᱦᱮᱡ ᱫᱟᱲᱮᱭᱟᱜᱼᱟ, ᱛᱟᱦᱚᱞᱮ ᱦᱟᱸᱰᱮ ᱜᱮᱠᱚ ᱜᱩᱡᱩᱜ ᱟᱠᱚ᱾ ᱟᱨ ᱵᱟᱠᱷᱟᱡ ᱫᱚ ᱮᱸᱜᱟ ᱠᱷᱚᱱ ᱜᱮ ᱛᱚᱣᱟ ᱢᱟᱫᱽᱫᱷᱚᱢ ᱛᱮ ᱠᱤᱱᱛᱩ ᱱᱩᱠᱩ ᱮᱥᱠᱟᱨᱤᱥ ᱠᱨᱤᱢᱤ ᱫᱚᱠᱚ ᱧᱟᱢ ᱠᱚᱣᱟ᱾ ᱛᱚ ᱚᱱᱟ ᱛᱮᱜᱮ ᱵᱩᱥᱟᱹᱜ ᱞᱟᱦᱟᱨᱮ ᱢᱤᱱᱤᱢᱟᱢ 2 ᱥᱚᱯᱛᱟ ᱞᱟᱦᱟᱨᱮ 1 ᱜᱨᱟᱢ, ᱢᱟᱱᱮ 1 ᱜᱨᱟᱢ ᱯᱟᱨ 10 ᱠᱮᱡᱤ ᱵᱚᱰᱤ ᱳᱭᱮᱴ, ᱱᱚᱣᱟ ᱢᱤᱫᱴᱟᱝ ᱵᱚᱱ ᱠᱮᱞᱠᱩᱞᱮᱥᱚᱱᱟ, ᱡᱩᱫᱤ ᱛᱤᱱᱟᱹᱝ ᱣᱮᱴ ᱦᱩᱭᱩᱜ ᱠᱟᱱᱟ ᱮᱸᱜᱟ, ᱚᱱᱟ ᱦᱤᱥᱟᱹᱵ ᱛᱮ ᱣᱮᱴ ᱠᱟᱛᱮ ᱚᱱᱟ ᱨᱟᱱ ᱵᱚᱱ ᱡᱚᱢ ᱦᱚᱪᱚᱭᱮᱭᱟ᱾ ᱟᱨᱦᱚᱸ ᱡᱟᱦᱟᱸ ᱵᱚᱛᱚᱨᱟᱱ ᱠᱤᱪᱷᱩ ᱠᱤᱪᱷᱩ ᱠᱨᱤᱢᱤ ᱢᱮᱱᱟᱜ ᱠᱚᱣᱟ, ᱡᱟᱦᱟᱸ ᱟᱵᱚ ᱵᱟᱠᱚ ᱞᱟᱹᱭᱟ ᱯᱷᱤᱛᱟ ᱠᱨᱤᱢᱤ, ᱦᱮᱸ, ᱠᱷᱩᱵ ᱜᱮ ᱠᱷᱩᱵ ᱢᱟᱱᱮ ᱢᱟᱨᱟᱛᱛᱚᱠ, ᱮᱵᱚᱝ ᱚᱱᱟ ᱫᱚ ᱢᱟᱱᱮ ᱮᱢᱚᱱ ᱠᱤ ᱱᱚᱣᱟ ᱡᱤᱞ ᱢᱟᱫᱽᱫᱷᱚᱢ ᱛᱮ ᱢᱟᱹᱱᱢᱤ ᱴᱷᱮᱱ ᱦᱚᱸ ᱦᱮᱡ ᱫᱟᱲᱮᱭᱟᱜᱼᱟ ᱱᱚᱝᱠᱟᱱ ᱠᱨᱤᱢᱤ ᱠᱚᱫᱚ, ᱦᱮᱸ, ᱡᱟᱦᱟᱸ ᱮᱠᱵᱟᱨᱮ ᱦᱩᱠ ᱞᱮᱠᱟ ᱠᱚ ᱟᱠᱟ ᱠᱚᱜᱼᱟ, ᱡᱮᱢᱚᱱ ᱢᱤᱫᱴᱟᱝ ᱦᱩᱠ ᱨᱮᱢ ᱟᱠᱟ ᱠᱟᱜᱼᱟ ᱡᱟᱦᱟᱱᱟᱜ, ᱦᱮᱸ, ᱚᱱᱠᱟ ᱩᱱᱠᱩ ᱱᱟᱹᱲᱤ ᱵᱷᱩᱲᱤ ᱨᱮ, ᱦᱮᱸ, ᱱᱟᱹᱲᱤ ᱵᱷᱩᱲᱤ ᱨᱮᱠᱚ ᱟᱠᱟ ᱠᱚᱜᱼᱟ, ᱚᱱᱟ ᱱᱟᱹᱲᱤ ᱵᱷᱩᱲᱤᱭᱟᱜ ᱚᱱᱟ ᱫᱮᱣᱟᱞ ᱨᱮ ᱟᱨᱠᱤ, ᱵᱷᱤᱛᱤᱨ ᱨᱮ, ᱞᱟᱡ ᱵᱷᱤᱛᱤᱨ ᱨᱮ ᱩᱱᱠᱩ ᱠᱚ ᱟᱠᱟ ᱠᱚᱜᱼᱟ᱾ ᱩᱱᱠᱩ ᱢᱟ ᱟᱹᱰᱤ ᱪᱮᱱ ᱴᱟᱭᱤᱯ ᱢᱮᱱᱟᱜ ᱠᱚᱣᱟ ᱛᱚ, ᱪᱮᱱ ᱥᱤᱥᱴᱮᱢ ᱛᱟᱠᱚ ᱦᱚᱲᱢᱚ, ᱦᱮᱸ᱾ ᱮᱵᱟᱨ ᱡᱟᱦᱟᱸ ᱨᱮᱜᱮ ᱚᱱᱟ ᱵᱤᱞᱤ ᱯᱮᱨᱮᱡᱚᱜ ᱛᱟᱠᱚᱣᱟ, ᱡᱚᱠᱷᱚᱱ ᱜᱮ ᱢᱮᱪᱤᱭᱳᱨ ᱵᱤᱞᱤ ᱦᱩᱭᱩᱜᱼᱟ, ᱚᱱᱟ ᱠᱷᱚᱱ ᱜᱮ ᱛᱚᱯᱟᱜ ᱧᱩᱨᱩᱜᱼᱟ᱾ ᱛᱚᱯᱟᱜ ᱧᱩᱨᱩ ᱠᱟᱛᱮ ᱚᱱᱟ ᱥᱩᱠᱨᱤᱭᱟᱜ ᱯᱟᱭᱠᱷᱟᱱᱟ ᱥᱮᱱ ᱠᱟᱛᱮ ᱦᱟᱸᱰᱮ ᱱᱟᱰᱮ ᱪᱟᱞᱟᱣᱮᱱᱟ, ᱥᱤᱢᱮ ᱡᱚᱢ ᱠᱮᱜᱼᱟ, ᱦᱟᱹᱱᱤ ᱦᱚᱭᱛᱳ ᱠᱟᱹᱴᱤᱡ ᱜᱤᱫᱽᱨᱟᱹ ᱦᱚᱭᱛᱳ ᱵᱟᱭᱪᱟᱱᱥ ᱦᱚᱭᱛᱳ ᱚᱲᱟᱜ ᱫᱩᱣᱟᱹᱨ ᱠᱚᱨᱮ ᱵᱟ ᱟᱵᱚᱣᱟᱜ ᱟᱹᱛᱩ ᱫᱤᱥᱚᱢ ᱨᱮ ᱦᱚᱭᱛᱳ ᱚᱱᱟ ᱠᱟᱹᱢᱤ, ᱢᱟᱱᱮ ᱚᱱᱟ ᱜᱷᱟᱴᱟ ᱜᱷᱟᱴᱟ ᱛᱮ ᱮᱱᱮᱡ ᱡᱚᱝ ᱛᱮ, ᱮᱱᱮᱡ ᱡᱚᱝ ᱛᱮ ᱦᱚᱭᱛᱳ ᱢᱚᱪᱟᱨᱮ ᱛᱤ ᱮᱢ ᱠᱮᱜᱼᱟ᱾ ᱱᱚᱝᱠᱟ ᱵᱷᱟᱵᱛᱮ ᱩᱱᱠᱩᱣᱟᱜ ᱠᱷᱩᱵ ᱢᱟᱨᱟᱛᱛᱚᱠ ᱠᱨᱤᱢᱤᱭᱟᱜ ᱠᱤᱪᱷᱩ ᱢᱟᱱᱮ ᱵᱤᱞᱤ ᱟᱵᱚ ᱵᱚᱱ ᱡᱚᱢᱮᱫᱼᱟ ᱵᱚᱱ, ᱥᱮ ᱥᱤᱢ ᱥᱩᱠᱨᱤᱭᱟᱜ ᱡᱤᱞ ᱢᱟᱫᱽᱫᱷᱚᱢ ᱛᱮᱵᱚᱱ ᱟᱵᱚ ᱵᱚᱱ ᱡᱚᱢᱮᱫᱼᱟ᱾ ᱢᱤᱫᱴᱟᱝ ᱠᱚ ᱞᱟᱹᱭᱟ ᱚᱱᱟ ᱴᱤᱱᱤᱭᱟ ᱥᱳᱞᱤᱭᱟᱢ, ᱡᱟᱦᱟᱸ ᱢᱟᱱᱮ ᱠᱷᱩᱵ ᱢᱟᱨᱟᱛᱛᱚᱠ, ᱡᱟᱦᱟᱸ ᱯᱷᱤᱛᱟ ᱴᱮᱯ ᱣᱟᱨᱢ ᱡᱟᱦᱟᱸᱭ ᱢᱮᱱᱟᱭᱟ, ᱚᱱᱟ ᱠᱤᱱᱛᱩ ᱡᱤᱞ ᱢᱟᱫᱽᱫᱷᱚᱢ ᱛᱮ ᱠᱤᱱᱛᱩ ᱚᱱᱟ ᱫᱚ ᱡᱤᱞ ᱡᱩᱫᱤ ᱵᱮᱥ ᱴᱷᱤᱠ ᱵᱟᱵᱚᱱ ᱦᱮᱰᱮᱡᱟ ᱥᱮ ᱵᱟᱵᱚᱱ ᱩᱛᱩᱭᱟ, ᱵᱮᱥ ᱴᱷᱤᱠ ᱵᱟᱵᱚᱱ, ᱢᱟᱱᱮ ᱮᱠᱵᱟᱨᱮ ᱦᱚᱭᱛᱳ ᱢᱟᱱᱮ ᱥᱟᱢᱟᱱᱱᱚ ᱥᱟᱢᱟᱱᱱᱚ ᱛᱤᱠᱤ ᱠᱟᱛᱮ ᱟᱬᱜᱚ ᱠᱟᱛᱮ ᱵᱚᱱ ᱡᱚᱢ ᱠᱮᱜᱼᱟ, ᱛᱚ ᱠᱚᱥᱟᱣ ᱠᱮᱜᱼᱟᱢ, ᱦᱚᱭᱛᱚᱢ ᱡᱚᱢ ᱠᱮᱫᱟ ᱵᱚᱱ᱾ ᱱᱤᱭᱟᱹ ᱠᱷᱮᱛᱨᱮ ᱫᱚ ᱠᱤᱱᱛᱩ ᱩᱱᱠᱩ ᱢᱟᱨᱟᱛᱛᱚᱠ ᱡᱟᱦᱟᱸ ᱠᱨᱤᱢᱤ, ᱡᱟᱦᱟᱸ ᱴᱤᱱᱤᱭᱟ ᱥᱳᱞᱤᱭᱟᱢ, ᱱᱩᱠᱩ ᱠᱤᱱᱛᱩ ᱠᱷᱩᱵ ᱪᱟᱱᱥ ᱢᱮᱱᱟᱜᱼᱟ ᱟᱵᱚᱣᱟᱜ ᱦᱚᱲᱢᱚ ᱨᱮ ᱦᱮᱡ ᱠᱷᱟᱹᱛᱤᱨ᱾ ᱚᱛᱚᱮᱵ ᱟᱵᱚ ᱡᱚᱠᱷᱚᱱ ᱥᱩᱠᱨᱤ ᱡᱤᱞ ᱠᱚ ᱢᱟᱨᱠᱮᱴ ᱨᱮᱠᱚ ᱟᱹᱠᱷᱨᱤᱧᱟ, ᱚᱱᱟ ᱡᱤᱞ ᱟᱹᱜᱩ ᱠᱟᱛᱮᱫ ᱵᱮᱥ ᱴᱷᱤᱠ ᱩᱛᱩ ᱠᱟᱛᱮᱫ ᱟᱹᱰᱤ ᱜᱷᱟᱹᱲᱤᱡ ᱫᱷᱚᱨᱮ, ᱮᱢᱚᱱ ᱠᱤ ᱯᱨᱮᱥᱟᱨ ᱠᱩᱠᱟᱨ ᱨᱮ ᱡᱩᱫᱤ ᱫᱚᱨᱠᱟᱨ ᱠᱷᱟᱱ, ᱯᱨᱮᱥᱟᱨ ᱠᱩᱠᱟᱨ ᱦᱚᱸ ᱤᱥᱤᱱ ᱫᱚᱨᱠᱟᱨ᱾ ᱛᱚᱵᱮ ᱟᱱᱟᱜ ᱠᱤᱱᱛᱩ ᱩᱱᱠᱩ ᱚᱱᱟ ᱡᱤᱞ ᱨᱮ ᱡᱟᱦᱟᱸᱭ ᱠᱚ ᱛᱟᱦᱮᱱᱟ, ᱠᱟᱨᱚᱱ ᱱᱚᱣᱟ ᱫᱚ ᱪᱮᱫ ᱞᱮᱠᱟᱜ ᱠᱟᱱᱟ, ᱢᱤᱫᱴᱟᱝ ᱴᱤᱱᱤᱭᱟ ᱥᱳᱞᱤᱭᱟᱢ ᱥᱮ ᱢᱤᱫᱴᱟᱝ ᱯᱷᱤᱛᱟ ᱠᱨᱤᱢᱤ ᱨᱤᱱ ᱩᱱᱠᱩ ᱨᱤᱱ ᱡᱮ ᱞᱟᱨᱵᱷᱟ ᱠᱚ ᱛᱟᱦᱮᱱ ᱫᱚ ᱠᱟᱹᱴᱤᱡ ᱠᱟᱹᱴᱤᱡ, ᱢᱟᱱᱮ ᱵᱩᱥᱟᱹᱜ, ᱩᱱᱠᱩ ᱞᱟᱨᱵᱷᱟ ᱜᱮ ᱠᱤᱱᱛᱩ ᱟᱹᱰᱤ ᱡᱟᱭᱜᱟ ᱨᱮᱱᱟᱜ ᱡᱤᱞ ᱨᱮᱠᱚ ᱪᱷᱚᱲᱟᱜᱼᱟ ᱥᱚᱨᱤᱨ ᱵᱷᱤᱛᱤᱨ ᱨᱮ᱾ ᱚᱱᱟ ᱡᱤᱞ ᱠᱚᱵᱚᱱ ᱠᱤᱨᱤᱧ ᱟᱹᱜᱩᱭᱟ ᱟᱨ ᱩᱱᱠᱩ ᱵᱚᱱ ᱡᱚᱢ ᱢᱮᱥᱟ ᱠᱚᱣᱟ᱾ ᱟᱹᱰᱤ ᱡᱟᱭᱜᱟ ᱨᱮ ᱧᱮᱞ ᱟᱠᱟᱫ ᱟᱹᱞᱤᱧ, ᱱᱚᱝᱠᱟ ᱢᱟᱱᱮ ᱢᱟᱱᱮ ᱠᱟᱹᱴᱤᱡ ᱵᱮᱨᱮᱞ ᱢᱟᱪᱷᱟ ᱡᱤᱞ ᱠᱚ ᱦᱚᱭᱛᱳ ᱡᱚᱢ ᱠᱟᱜᱼᱟ ᱠᱚ ᱠᱤᱪᱷᱩ ᱠᱤᱪᱷᱩ ᱡᱟᱭᱜᱟ ᱨᱮ, ᱱᱚᱝᱠᱟ ᱧᱮᱞ ᱵᱟᱲᱟ ᱦᱩᱭ ᱠᱟᱱᱟ᱾ ᱢᱟᱱᱮ ᱚᱱᱟ ᱫᱚ ᱟᱞᱚ ᱜᱮ ᱦᱩᱭᱩᱜ ᱢᱟ, ᱵᱟᱠᱷᱟᱡ ᱚᱱᱟ ᱯᱷᱤᱛᱟ ᱠᱨᱤᱢᱤ ᱠᱤᱱᱛᱩ ᱠᱷᱩᱵ ᱡᱳᱨ ᱵᱚᱱ ᱮᱯᱷᱮᱠᱴᱮᱰᱚᱜᱼᱟ ᱟᱵᱚ, ᱮᱵᱚᱝ ᱟᱹᱰᱤ ᱜᱟᱱ ᱜᱮ ᱵᱞᱤᱰᱤᱝ ᱯᱷᱤᱰᱤᱝ ᱦᱩᱭᱩᱜᱼᱟ ᱯᱟᱭᱠᱷᱟᱱᱟ ᱥᱮᱱ ᱠᱟᱛᱮ᱾ ᱱᱚᱣᱟ ᱠᱷᱟᱹᱛᱤᱨ ᱟᱹᱰᱤ ᱜᱟᱱ ᱜᱮ ᱵᱞᱟᱰ ᱞᱚᱥ ᱦᱩᱭᱩᱜᱼᱟ, ᱟᱹᱰᱤ ᱜᱟᱱ ᱜᱮ ᱨᱚᱠᱛᱟᱞᱯᱚᱛᱟ ᱛᱮᱵᱚᱱ ᱵᱷᱩᱜᱚᱜᱼᱟ ᱟᱵᱚ ᱢᱟᱹᱱᱢᱤ ᱠᱚᱦᱚᱸ᱾ ᱚᱛᱚᱭᱮᱵ ᱱᱩᱠᱩ ᱦᱚᱸ ᱱᱚᱝᱠᱟᱱᱟᱜ ᱠᱨᱤᱢᱤ ᱢᱮᱱᱟᱜ ᱠᱚᱣᱟ ᱱᱩᱠᱩ ᱢᱮᱱᱞᱤ ᱥᱩᱠᱨᱤ ᱴᱷᱮᱱ, ᱱᱩᱠᱩ ᱦᱚᱸ ᱱᱚᱣᱟ ᱠᱨᱤᱢᱤ ᱨᱟᱱ ᱡᱚᱢ ᱦᱚᱪᱚ ᱠᱚ ᱦᱩᱭᱩᱜᱼᱟ᱾ ᱦᱮᱸ, ᱟᱨᱚ ᱠᱤᱪᱷᱩ ᱢᱮᱱᱟᱜᱼᱟ ᱨᱳᱜᱽ, ᱡᱮᱢᱚᱱ ᱡᱟᱦᱟᱸ ᱢᱟᱱᱮ ᱥᱩᱠᱨᱤ ᱩᱵ ᱧᱩᱨᱩᱜ ᱛᱟᱠᱚᱣᱟ, ᱢᱮᱸᱡᱽ ᱠᱤᱪᱷᱩ ᱦᱩᱭ ᱟᱠᱚᱣᱟ᱾ ᱦᱮᱸ, ᱢᱮᱸᱡᱽ ᱦᱩᱭᱩᱜᱼᱟ᱾ ᱚᱱᱟ ᱢᱮᱸᱡᱽ ᱞᱮᱠᱷᱟᱱ ᱪᱮᱫ, ᱚᱱᱟ ᱦᱚᱲᱢᱚ ᱠᱷᱚᱱᱟᱜ ᱥᱩᱠᱨᱤ ᱨᱮᱱᱟᱜ ᱡᱟᱦᱟᱸ ᱡᱮ ᱩᱵ ᱛᱟᱦᱮᱱᱟ, ᱚᱱᱟ ᱩᱵ ᱧᱩᱨᱩᱜᱼᱟ, ᱯᱩᱫᱨᱩ ᱯᱩᱫᱨᱩ ᱜᱮᱠᱚ ᱧᱮᱞᱚᱜᱚᱜᱼᱟ᱾ ᱱᱚᱣᱟ ᱢᱤᱫ ᱫᱷᱚᱨᱚᱱᱟᱜ ᱱᱚᱣᱟ ᱢᱮᱸᱡᱽ ᱦᱩᱭᱩᱜᱼᱟ᱾ ᱱᱚᱣᱟ ᱢᱮᱸᱡᱽ ᱠᱷᱟᱹᱛᱤᱨ ᱟᱵᱚ ᱟᱭᱵᱷᱟᱨᱢᱮᱠᱴᱤᱱ ᱤᱧᱡᱮᱠᱥᱚᱱ ᱠᱚ ᱧᱟᱢᱚᱜᱼᱟ, ᱱᱚᱣᱟ ᱤᱧᱡᱮᱠᱥᱚᱱ ᱠᱚᱵᱚᱱ ᱮᱢᱟ ᱠᱚᱣᱟ᱾ ᱱᱚᱣᱟ ᱤᱧᱡᱮᱠᱥᱚᱱ ᱠᱚ ᱮᱢᱟ ᱞᱮᱠᱚ ᱠᱷᱟᱱ ᱛᱟᱦᱚᱞᱮ ᱚᱱᱟ ᱢᱮᱸᱡᱽ ᱠᱚᱦᱚᱸ ᱵᱟᱝ ᱦᱩᱭ ᱟᱠᱚᱣᱟ᱾ ᱦᱮᱸ, ᱢᱚᱴᱟᱢᱩᱴᱤ ᱟᱨᱦᱚᱸ ᱟᱭᱢᱟ ᱞᱮᱠᱟᱱ ᱜᱮ ᱢᱮᱱᱟᱜ ᱟᱠᱟᱜᱼᱟ ᱨᱳᱜᱽ ᱫᱚ᱾ ᱛᱚᱵᱩᱣ ᱱᱚᱣᱟ ᱠᱚ ᱠᱤᱪᱷᱩ ᱢᱮᱱᱟᱜᱼᱟ, ᱡᱮᱢᱚᱱ ᱟᱨᱦᱚᱸ ᱠᱤᱪᱷᱩ ᱠᱤᱪᱷᱩ ᱵᱚᱱ ᱧᱮᱞ ᱟᱠᱟᱜᱼᱟ ᱨᱳᱜᱽ ᱟᱡᱟᱨ ᱠᱷᱩᱵ ᱢᱟᱱᱮ ᱢᱟᱨᱟᱛᱛᱚᱠ, ᱡᱮ ᱚᱱᱟ ᱫᱚ ᱵᱨᱩᱥᱮᱞᱟ ᱦᱩᱭᱩᱜ ᱜᱮᱭᱟ᱾ ᱵᱨᱩᱥᱮᱞᱟ ᱨᱳᱜᱽ ᱡᱮ ᱦᱩᱭ ᱠᱟᱱᱟ, ᱢᱤᱫᱴᱟᱝ ᱥᱩᱠᱨᱤ ᱪᱤᱠᱟᱹ ᱛᱮᱵᱚᱱ ᱵᱩᱡᱷᱟᱹᱣᱟ? ᱚᱱᱟ ᱫᱚᱵᱚᱱ ᱧᱮᱞᱟ 114 ᱫᱤᱱ ᱢᱚᱫᱽᱫᱷᱮ ᱨᱮ ᱡᱟᱦᱟᱸ ᱵᱩᱥᱟᱹᱜ ᱠᱚᱣᱟᱭ ᱢᱤᱫᱴᱟᱝ ᱮᱸᱜᱟ, ᱩᱱᱤ ᱠᱤᱱᱛᱩ ᱟᱹᱰᱤ ᱞᱟᱦᱟ ᱨᱮᱜᱮᱭ ᱵᱩᱥᱟᱹᱜᱮᱫ ᱠᱚᱣᱟ᱾ ᱟᱹᱰᱤ ᱞᱟᱦᱟᱨᱮ ᱵᱚᱞᱛᱮ ᱩᱱᱠᱩ ᱫᱚ ᱩᱵ ᱠᱚᱦᱚᱸ ᱮᱠᱵᱟᱨᱮ ᱵᱤᱥᱮᱥ ᱵᱟᱝ ᱦᱩᱭ ᱠᱟᱜ ᱠᱚᱣᱟ, ᱮᱠᱵᱟᱨᱮ ᱠᱟᱹᱴᱤᱡ ᱠᱟᱹᱴᱤᱡ ᱜᱮᱭᱟ ᱠᱚ, ᱤᱢᱢᱮᱪᱤᱭᱳᱨ ᱜᱮᱭᱟ ᱠᱚ᱾ ᱱᱚᱜᱼᱚ ᱱᱚᱝᱠᱟᱱ ᱠᱤᱪᱷᱩ ᱵᱩᱥᱟᱹᱜ ᱠᱚ ᱦᱩᱭᱩᱜᱼᱟ᱾ ᱚᱱᱟ ᱢᱤᱫᱴᱟᱝ ᱥᱩᱠᱨᱤᱭᱟᱜ ᱡᱩᱫᱤ ᱵᱟᱨᱮ ᱵᱟᱨᱮ ᱱᱚᱣᱟ ᱦᱩᱭᱩᱜᱼᱟ, ᱢᱤᱫᱴᱟᱝ ᱥᱩᱠᱨᱤ ᱮᱸᱜᱟᱣᱟᱜ ᱡᱩᱫᱤ ᱵᱟᱨᱮ ᱵᱟᱨᱮ ᱱᱚᱝᱠᱟ ᱜᱮ ᱦᱚᱭᱛᱳ ᱡᱟᱦᱟᱸᱨᱮ 114 ᱫᱤᱱ ᱨᱮ ᱵᱩᱥᱟᱹᱜ ᱦᱩᱭᱩᱜᱼᱟ, ᱩᱱᱤ ᱦᱚᱭᱛᱳ 80 ᱫᱤᱱ ᱨᱮᱜᱮ ᱵᱩᱥᱟᱹᱜᱮᱫ ᱠᱚᱣᱟᱭ, ᱦᱮᱸ, ᱮᱵᱚᱝ ᱢᱤᱫᱴᱟᱝ ᱦᱚᱸ ᱵᱟᱠᱚ ᱵᱟᱧᱪᱟᱜ ᱠᱟᱱᱟ᱾ ᱱᱚᱝᱠᱟ ᱡᱩᱫᱤ ᱦᱩᱭᱩᱜᱼᱟ, ᱛᱟᱦᱚᱞᱮ ᱩᱱᱤ ᱥᱩᱠᱨᱤ ᱫᱚ ᱟᱵᱚ ᱫᱚ ᱮᱠᱟᱞ ᱜᱮ ᱩᱱᱤ ᱫᱚ ᱜᱚᱡ ᱜᱮ ᱫᱚᱨᱠᱟᱨ᱾ ᱦᱮᱸ, ᱜᱚᱡ ᱠᱟᱛᱮ ᱫᱚᱨᱠᱟᱨ ᱦᱩᱭᱩᱜ ᱠᱷᱟᱱ ᱚᱱᱠᱟᱱ ᱥᱩᱠᱨᱤ ᱫᱚ, ᱚᱱᱠᱟᱱ ᱥᱩᱠᱨᱤᱭᱟᱜ ᱡᱤᱞ ᱦᱚᱸ ᱟᱹᱠᱷᱨᱤᱧ ᱦᱚᱸ ᱫᱚᱨᱠᱟᱨ ᱵᱟᱹᱱᱩᱜᱼᱟ᱾ ᱩᱱᱤ ᱫᱚ ᱮᱠᱵᱟᱨᱮ ᱚᱛ ᱞᱟᱛᱟᱨ ᱨᱮ ᱛᱚᱯᱟ ᱠᱟᱭ ᱦᱩᱭᱩᱜᱼᱟ᱾ ᱪᱮᱫᱟᱜ? ᱥᱩᱥᱛᱷᱚ ᱥᱚᱵᱚᱞ ᱢᱤᱫᱴᱟᱝ ᱥᱩᱠᱨᱤᱭᱟᱜ ᱡᱤᱞ ᱡᱚᱢ ᱠᱟᱛᱮ ᱢᱟᱹᱱᱢᱤ ᱥᱩᱥᱛᱷᱚ ᱥᱚᱵᱚᱞ ᱥᱮ ᱟᱹᱛᱩ ᱫᱤᱥᱚᱢ ᱦᱚᱲ ᱥᱩᱥᱛᱷᱚ ᱥᱚᱵᱚᱞ ᱠᱚ ᱛᱟᱦᱮᱱᱟ᱾ ᱢᱤᱫᱴᱟᱝ ᱨᱳᱜᱚᱜᱨᱚᱥᱛᱚ ᱵᱟ ᱡᱟᱦᱟᱸ ᱨᱳᱜᱽ ᱟᱠᱨᱟᱱᱛᱚ ᱢᱤᱫᱴᱟᱝ ᱥᱩᱠᱨᱤᱭᱟᱜ ᱵᱟ ᱚᱱᱠᱟᱱ ᱥᱩᱠᱨᱤᱭᱟᱜ ᱡᱟᱦᱟᱸᱭ ᱵᱩᱥᱮᱞᱟ ᱛᱮ ᱤᱱᱯᱷᱮᱠᱴᱮᱰ ᱟᱠᱟᱱᱟᱭ ᱥᱮ ᱵᱩᱥᱮᱞᱟ ᱧᱟᱢ ᱟᱠᱟᱫᱮᱭᱟ, ᱚᱱᱠᱟᱱ ᱥᱩᱠᱨᱤᱭᱟᱜ ᱡᱤᱞ ᱵᱟᱝ ᱟᱠᱷᱨᱤᱧ ᱠᱟᱛᱮ, ᱵᱟᱝ ᱡᱚᱢ ᱠᱟᱛᱮ, ᱩᱱᱤ ᱫᱚ ᱮᱠᱟᱞ ᱜᱮ ᱚᱛ ᱵᱷᱤᱛᱤᱨ ᱨᱮ ᱛᱚᱯᱟ ᱜᱮ ᱠᱷᱩᱵ ᱞᱟᱹᱠᱛᱤᱭᱟᱱ ᱠᱟᱛᱷᱟ ᱠᱟᱱᱟ᱾ ᱱᱚᱝᱠᱟᱱ ᱡᱩᱫᱤ ᱵᱚᱱ ᱧᱮᱞᱟ ᱡᱮ ᱱᱚᱣᱟ ᱵᱩᱥᱮᱞᱟ ᱨᱳᱜᱽ ᱦᱚᱸ ᱦᱩᱭᱩᱜᱼᱟ, ᱟᱵᱟᱨ ᱵᱩᱥᱮᱞᱟ ᱵᱷᱮᱠᱥᱤᱱ ᱫᱚ ᱱᱤᱛᱚᱜ ᱫᱚ ᱵᱟᱝ ᱧᱟᱢᱚᱜ ᱠᱟᱱᱟ, ᱛᱚᱵᱮ ᱟᱵᱚ ᱱᱚᱰᱮ ᱫᱚ ᱵᱟᱹᱱᱩᱜ ᱟᱠᱟᱫᱼᱟ᱾ ᱛᱚᱵᱮ ᱡᱟᱭᱦᱳᱠ, ᱚᱱᱟ ᱠᱤᱪᱷᱩ ᱠᱤᱪᱷᱩ ᱱᱚᱣᱟ ᱠᱷᱮᱛᱨᱮ ᱫᱚ ᱠᱤᱪᱷᱩ ᱵᱨᱚᱰ ᱥᱯᱮᱠᱴᱨᱟᱢ ᱮᱱᱴᱤᱵᱟᱭᱳᱴᱤᱠ ᱱᱚᱣᱟ ᱠᱚ ᱵᱮᱵᱚᱦᱟᱨ ᱦᱩᱭᱩᱜᱼᱟ᱾ ᱮᱵᱚᱝ ᱵᱨᱚᱰ ᱥᱯᱮᱠᱴᱨᱟᱢ ᱢᱟᱱᱮ ᱪᱮᱫ? ᱢᱟᱱᱮ ᱢᱤᱫᱴᱟᱝ ᱨᱟᱱ ᱛᱮ ᱟᱹᱰᱤ ᱨᱚᱠᱚᱢ ᱠᱨᱤᱢᱤ ᱠᱚ ᱜᱩᱡᱩᱜᱼᱟ, ᱟᱵᱟᱨ ᱢᱤᱫᱴᱟᱝ ᱮᱱᱴᱤᱵᱟᱭᱳᱴᱤᱠ ᱛᱮ ᱟᱹᱰᱤ ᱨᱚᱠᱚᱢ ᱨᱳᱜᱽ ᱵᱮᱥᱚᱜᱼᱟ᱾ ᱚᱱᱟ ᱠᱚᱫᱚ ᱵᱨᱚᱰ ᱥᱯᱮᱠᱴᱨᱟᱢ ᱠᱚ ᱞᱟᱹᱭᱟ, ᱢᱟᱱᱮ ᱠᱷᱩᱵ ᱥᱮᱬᱟ ᱵᱷᱟᱵᱽᱛᱮᱭ ᱠᱟᱹᱢᱤᱭᱟ᱾ ᱱᱚᱜᱼᱚ ᱱᱚᱝᱠᱟᱱ ᱠᱤᱪᱷᱩ ᱨᱟᱱ ᱚᱱᱟ ᱠᱷᱮᱛᱨᱮ ᱫᱚ ᱵᱮᱵᱚᱦᱟᱨ ᱫᱚᱨᱠᱟᱨ ᱠᱟᱱᱟ᱾ ᱮᱪᱷᱟᱲᱟ ᱟᱨᱦᱚᱸ ᱠᱟᱹᱴᱤᱡ ᱠᱟᱹᱴᱤᱡ ᱢᱮᱱᱟᱜᱼᱟ, ᱡᱮᱢᱚᱱ ᱠᱟᱹᱴᱤᱡ ᱵᱩᱥᱟᱹᱜ ᱡᱚᱠᱷᱚᱱ ᱮᱸᱜᱟ ᱴᱷᱮᱱ ᱠᱷᱚᱱ ᱠᱚ ᱟᱞᱟᱜᱼᱟ, ᱩᱱᱠᱩ ᱢᱤᱫᱴᱟᱝ ᱜᱞᱩᱠᱳᱡᱽ ᱯᱟᱨᱥᱮᱱᱴᱮᱡᱽ ᱠᱚ ᱮᱢᱟ ᱠᱚᱣᱟ᱾ ᱦᱮᱸ, ᱢᱟᱱᱮ ᱦᱟᱭᱯᱳᱜᱞᱟᱭᱥᱮᱢᱤᱭᱟ ᱢᱤᱫᱴᱟᱝ ᱨᱩᱣᱟᱹ ᱢᱮᱱᱟᱜᱼᱟ᱾ ᱩᱱᱠᱩ ᱢᱟᱱᱮ ᱦᱚᱴᱟᱛ ᱧᱮᱞ ᱟᱵᱚᱱ ᱡᱮ ᱮᱸᱜᱟ ᱠᱷᱚᱱ ᱢᱤᱫᱴᱟᱝ ᱵᱩᱥᱟᱹᱜ ᱚᱪᱚᱜ ᱦᱩᱭᱱᱟ, ᱵᱟᱹᱭ ᱵᱟᱹᱭᱛᱮ ᱩᱱᱠᱩ ᱡᱮ ᱞᱩᱴᱠᱩᱢ ᱠᱚ ᱛᱟᱦᱮᱸ ᱞᱮᱱᱟ, ᱡᱮ ᱞᱩᱴᱠᱩᱢ ᱠᱷᱚᱱᱟᱜ ᱩᱱᱠᱩ ᱫᱚᱠᱚ ᱪᱤᱠᱟᱹᱭᱮᱱᱟ ᱡᱮ ᱵᱟᱹᱭ ᱵᱟᱹᱭ ᱛᱮᱠᱚ ᱨᱳᱜᱟ ᱤᱫᱤᱜ ᱠᱟᱱᱟ᱾ ᱦᱚᱭᱛᱳ ᱡᱷᱚᱛᱚ ᱫᱚ ᱵᱟᱝ ᱠᱚ ᱨᱳᱜᱟᱜᱼᱟ, ᱚᱸᱰᱮ ᱠᱷᱚᱱᱟᱜ ᱢᱤᱫᱴᱟᱝ ᱵᱟᱨᱭᱟ ᱦᱚᱭᱛᱳ ᱯᱟᱨᱥᱮᱱᱴᱮᱡᱽ ᱨᱮ 1%, 2%, ᱦᱮᱸ, ᱵᱩᱥᱟᱹᱜ ᱠᱚ ᱨᱳᱜᱟ ᱤᱫᱤᱜ ᱟᱠᱚ᱾ ᱮᱵᱟᱨ ᱱᱩᱠᱩ ᱠᱷᱮᱛᱨᱮ ᱨᱮᱫᱚ ᱛᱟᱦᱞᱮ ᱟᱵᱚ ᱫᱚ ᱥᱮᱞᱟᱭᱤᱱ ᱞᱟᱜᱟᱣ ᱟᱵᱚᱱᱟ, ᱜᱞᱩᱠᱳᱡᱽ ᱮᱢ ᱞᱟᱜᱟᱣ ᱟᱵᱚᱱᱟ, ᱜᱞᱩᱠᱳᱡᱽ ᱠᱚ ᱮᱢ ᱦᱩᱭᱩᱜᱼᱟ᱾ ᱦᱮᱸ, ᱚᱱᱟ ᱥᱮᱞᱟᱭᱤᱱ ᱮᱢ ᱥᱚᱸᱜᱮ ᱠᱤᱝᱵᱟ ᱵᱤᱥᱮᱥ ᱠᱚᱨᱮ ᱫᱚ ᱜᱩᱲ ᱫᱟᱜ, ᱡᱟᱦᱟᱸ ᱜᱩᱲ ᱧᱟᱢᱚᱜ ᱫᱚ, ᱢᱚᱞᱟᱥᱮᱥ ᱡᱟᱦᱟᱸ, ᱚᱱᱟ ᱜᱩᱲ ᱵᱚᱱ ᱥᱚᱸᱜᱮ ᱡᱩᱫᱤ ᱵᱚᱱ ᱮᱢᱟ ᱠᱚᱣᱟ, ᱛᱟᱦᱞᱮ ᱚᱱᱟ ᱨᱮᱱᱟᱜ ᱯᱟᱨᱥᱮᱱᱴᱮᱡᱽ ᱯᱞᱟᱥ ᱟᱨᱦᱚᱸ ᱠᱤᱪᱷᱩ ᱵᱷᱤᱴᱟᱢᱤᱱ B complex ᱵᱟ ᱵᱷᱤᱴᱟᱢᱤᱱ A, vitamin D, ᱱᱚᱜᱼᱚ ᱱᱚᱝᱠᱟᱱᱟᱜ ᱠᱤᱪᱷᱩ ᱤᱭᱟᱹ ᱠᱚ ᱮᱢ ᱦᱩᱭᱩᱜᱼᱟ, ᱨᱟᱱ ᱠᱚ ᱮᱢ ᱦᱩᱭᱩᱜᱼᱟ᱾ ᱛᱚᱵᱮ ᱥᱩᱠᱨᱤᱭᱟᱜ ᱥᱚᱨᱤᱨ ᱵᱮᱥᱴᱷᱤᱠ ᱢᱮᱱᱴᱮᱱ ᱠᱷᱟᱹᱛᱤᱨ ᱫᱚ ᱮᱠᱟᱞ ᱜᱮ ᱟᱵᱚᱱᱟᱜ ᱱᱚᱣᱟ ᱢᱤᱱᱟᱨᱮᱞ ᱢᱤᱠᱥᱪᱟᱨ ᱡᱟᱦᱟᱸ ᱢᱮᱱᱟᱜ ᱫᱚ, ᱥᱩᱠᱨᱤ ᱠᱷᱩᱵ ᱵᱮᱥᱤ ᱵᱷᱟᱜᱽ ᱠᱚ ᱵᱷᱩᱜᱟᱹᱜᱼᱟ calcium, phosphorus, vitamin D, vitamin A, vitamin B complex ᱮᱵᱚᱝ ᱟᱭᱳᱰᱤᱱ ᱟᱨ ᱠᱚᱯᱟᱨ᱾ ᱠᱚᱯᱟᱨ ᱠᱷᱟᱹᱛᱤᱨ ᱠᱤᱱᱛᱩ, ᱠᱚᱯᱟᱨ ᱨᱮᱱᱟᱜ ᱰᱮᱯᱷᱤᱥᱤᱭᱮᱱᱥᱤ ᱠᱷᱟᱹᱛᱤᱨ ᱠᱤᱱᱛᱩ ᱦᱟᱱᱟ ᱯᱤᱜᱞᱮᱴ ᱮᱱᱤᱢᱤᱭᱟ ᱢᱮᱠᱥᱤᱢᱟᱢ ᱦᱩᱭᱩᱜᱼᱟ᱾ ᱚᱱᱟ ᱠᱷᱟᱹᱛᱤᱨ ᱡᱮ ᱯᱷᱮᱨᱟᱥ ᱥᱟᱞᱯᱷᱮᱴ ᱥᱟᱞᱟᱜ ᱠᱚᱯᱟᱨ ᱥᱟᱞᱯᱷ ᱢᱮᱥᱟ ᱠᱟᱛᱮᱫ ᱚᱱᱟ ᱡᱩᱫᱤ ᱡᱚᱢ ᱦᱚᱪᱚ ᱜᱟᱱᱚᱜ ᱠᱷᱟᱱ, ᱛᱟᱦᱚᱞᱮ ᱟᱭᱨᱚᱱ ᱰᱮᱯᱷᱤᱥᱤᱭᱮᱱᱥᱤ ᱡᱟᱦᱟᱸ ᱦᱩᱭᱩᱜ ᱛᱟᱠᱚ ᱫᱚ, ᱚᱱᱟ ᱟᱭᱨᱚᱱ ᱰᱮᱯᱷᱤᱥᱤᱭᱮᱱᱥᱤ ᱵᱮᱥᱤ ᱵᱟᱝ ᱦᱩᱭᱩᱜᱼᱟ᱾ ᱢᱟᱱᱮ ᱨᱚᱠᱛᱟᱞᱯᱚᱛᱟ ᱨᱳᱜᱽᱴᱟᱜ ᱠᱚᱢ ᱦᱩᱭᱩᱜᱼᱟ, ᱯᱷᱮᱨᱟᱥ ᱥᱟᱞᱴ, ᱠᱚᱯᱟᱨ ᱥᱟᱞᱴ ᱱᱚᱣᱟ ᱡᱚᱢ ᱦᱚᱪᱚ ᱞᱮᱠᱚ ᱠᱷᱟᱱ ᱫᱚ᱾ ᱱᱚᱣᱟ ᱢᱤᱫᱴᱟᱝ ᱟᱹᱰᱤ, ᱚᱱᱟ ᱡᱮᱢᱚᱱ ᱞᱤᱧ ᱞᱟᱹᱭ ᱠᱮᱜᱼᱟ ᱡᱮ 50 ᱜᱨᱟᱢ 1 ᱞᱤᱴᱟᱨ ᱫᱟᱜ ᱨᱮ, ᱱᱚᱣᱟ ᱫᱚ ᱟᱹᱰᱤ ᱠᱚᱢ ᱜᱨᱟᱢ, ᱱᱚᱣᱟ ᱫᱚ 2 ᱛᱷᱮᱠᱮ 3 ᱜᱨᱟᱢ ᱞᱟᱜᱟᱜᱼᱟ, ᱟᱹᱰᱤ ᱠᱚᱢ ᱞᱟᱜᱟᱜᱼᱟ᱾ 2 ᱛᱷᱮᱠᱮ 3 ᱜᱨᱟᱢ ᱠᱚᱯᱟᱨ ᱥᱟᱞᱴ ᱚᱱᱟ ᱥᱟᱞᱟᱜ ᱢᱮᱥᱟ ᱞᱮᱠᱷᱟᱱ ᱫᱚ ᱛᱟᱦᱚᱞᱮ ᱟᱨᱚ ᱵᱮᱴᱟᱨ ᱠᱟᱹᱢᱤ, ᱵᱮᱴᱟᱨ ᱨᱮᱡᱟᱞᱴ ᱧᱟᱢᱚᱜᱚᱜᱼᱟ᱾ ᱱᱚᱝᱠᱟ ᱜᱮ ᱵᱷᱮᱠᱥᱤᱱ ᱥᱤᱰᱤᱭᱩᱞ ᱠᱚ ᱠᱚᱨᱟᱣ ᱦᱩᱭᱩᱜᱼᱟ᱾ ᱢᱚᱴᱟᱢᱩᱴᱤ ᱞᱤᱧ ᱞᱟᱹᱭ ᱠᱮᱜᱼᱟ, ᱢᱚᱴᱟᱢᱩᱴᱤ ᱡᱮᱴᱩᱠᱩ ᱟᱹᱛᱩ ᱫᱤᱥᱚᱢ ᱨᱮ ᱧᱮᱞ ᱦᱩᱭ ᱠᱟᱱᱟ ᱥᱮ ᱢᱚᱴᱟᱢᱩᱴᱤ ᱪᱟᱞᱟᱜ ᱞᱮᱠᱟ᱾ ᱮᱵᱟᱨ ᱫᱚ ᱡᱩᱫᱤ ᱮᱴᱟᱜ ᱫᱤᱱ ᱦᱚᱭᱛᱳ ᱟᱨᱦᱚᱸ ᱚᱠᱛᱚ ᱞᱤᱧ ᱧᱟᱢᱟ, ᱛᱚ ᱟᱨᱦᱚᱸ ᱢᱤᱫᱴᱟᱝ ᱨᱳᱜᱽ ᱤᱫᱤ ᱠᱟᱛᱮ ᱟᱨᱦᱚᱸ ᱵᱤᱥᱚᱫ ᱞᱤᱧ ᱞᱟᱹᱭᱟᱞᱤᱧ᱾ ᱦᱮᱸ, ᱰᱟᱠᱛᱟᱨ ᱠᱤᱥᱠᱩ, ᱢᱤᱫᱴᱟᱝ ᱠᱩᱠᱞᱤ ᱛᱟᱦᱮᱸ ᱠᱟᱱᱟ᱾ ᱦᱮᱸ, ᱞᱟᱹᱭ ᱵᱤᱱ᱾ ᱟᱹᱵᱤᱱ ᱵᱤᱱ ᱞᱟᱹᱭ ᱠᱮᱜᱼᱟ ᱡᱮ ᱨᱳᱜᱽ ᱢᱟ ᱢᱮᱱᱟᱜ ᱜᱮ, ᱛᱚ ᱚᱱᱟ ᱛᱟᱞᱟ ᱨᱮᱦᱚᱸ ᱥᱩᱠᱨᱤ ᱠᱚ ᱠᱤᱪᱷᱩ ᱯᱟᱴᱣᱟ ᱯᱟᱴᱣᱟ ᱦᱚᱸᱠᱚ ᱧᱮᱞᱚᱜᱼᱟ ᱩᱱᱠᱩᱣᱟᱜ ᱞᱟᱡ ᱨᱮ᱾ ᱦᱮᱸ, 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 ᱦᱮᱸ᱾ ᱩᱱᱠᱩ ᱯᱟᱴᱣᱟ ᱨᱟᱱ ᱮᱢ ᱞᱟᱹᱜᱤᱫ ᱵᱤᱱ ᱢᱮᱱ ᱠᱮᱜᱼᱟ᱾ ᱦᱮᱸ, ᱦᱮᱸ᱾ ᱟᱹᱞᱤᱧᱟᱜ ᱠᱩᱠᱞᱤ ᱦᱩᱭᱩᱜ ᱠᱟᱱᱟ ᱡᱮ ᱦᱩᱰᱤᱧ ᱵᱚᱭᱚᱥ ᱨᱮ ᱛᱤᱱᱟᱹᱜ ᱫᱤᱱ ᱮᱢ ᱦᱩᱭᱩᱜᱼᱟ ᱟᱨ ᱢᱟᱨᱟᱝ ᱵᱚᱭᱚᱥ ᱨᱮ ᱛᱤᱱᱟᱹᱜ ᱫᱷᱟᱣ ᱟᱨ ᱛᱤᱱᱟᱹᱜ ᱫᱤᱱ ᱮᱢ ᱦᱩᱭᱩᱜᱼᱟ, ᱚᱱᱟ ᱠᱟᱹᱴᱤᱡ ᱡᱩᱫᱤ ᱵᱤᱱ ᱞᱟᱹᱭ ᱯᱟᱥᱱᱟᱣᱟ᱾ ᱟᱪᱪᱷᱟ, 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 ᱜᱚᱢᱠᱮ, ᱴᱷᱤᱠ ᱟᱪᱷᱮ, ᱦᱮᱸ, ᱞᱟᱹᱭᱮᱫᱼᱟ ᱞᱤᱧ, ᱦᱮᱸ᱾ ᱦᱮᱸ, ᱢᱤᱫᱴᱟᱝ ᱵᱩᱥᱟᱹᱜ 21 ᱫᱤᱱ ᱠᱷᱚᱱᱟᱜ ᱦᱟᱰᱟᱵᱮ ᱮᱦᱚᱵᱟᱭ ᱥᱮ ᱡᱚᱢᱮ ᱮᱦᱚᱵᱟ, ᱡᱟᱦᱟᱸ ᱞᱤᱧ ᱞᱟᱹᱭ ᱞᱮᱫᱼᱟ᱾ ᱮᱵᱟᱨᱮ ᱩᱱᱤ ᱡᱚᱠᱷᱚᱱ 1 ᱪᱟᱸᱫᱚ ᱵᱚᱭᱚᱥ ᱦᱩᱭᱩᱜ ᱛᱟᱭᱟ, ᱩᱱᱫᱚ ᱚᱱᱟ ᱯᱟᱭᱯᱨᱟᱡᱤᱱ, ᱢᱮᱱ ᱦᱩᱭᱩᱜ ᱠᱟᱱᱟ ᱠᱟᱹᱴᱤᱡ ᱵᱩᱥᱟᱹᱜᱟᱜ ᱫᱚ ᱡᱷᱚᱛᱚ ᱠᱷᱚᱱ ᱵᱮᱥᱤ ᱥᱚᱢᱚᱥᱥᱟ ᱦᱩᱭᱩᱜ ᱠᱟᱱᱟ, ᱢᱟᱱᱮ ᱮᱥᱠᱟᱨᱤᱥ᱾ ᱩᱱᱠᱩᱣᱟᱜ ᱫᱚ ᱚᱱᱟ ᱠᱷᱟᱹᱛᱤᱨ ᱜᱮ ᱠᱤᱱᱛᱩ ᱢᱮᱠᱥᱤᱢᱟᱢ ᱠᱚᱣᱟᱜ ᱰᱟᱭᱨᱤᱭᱟ, ᱦᱮᱸ, ᱮᱵᱚᱝ ᱠᱤᱪᱷᱩ ᱮᱴᱟᱜ ᱵᱤᱡᱟᱱᱩ ᱦᱚᱸ ᱢᱮᱱᱟᱜ ᱠᱚᱣᱟ, ᱡᱮᱢᱚᱱ ᱠᱤᱪᱷᱩ ᱨᱳᱴᱟ ᱵᱷᱟᱭᱨᱟᱥ ᱢᱮᱱᱟᱜ ᱠᱚᱣᱟ, ᱟᱵᱟᱨ ᱤᱠᱳᱞᱟᱭ ᱢᱮᱱᱟᱜ ᱠᱚᱣᱟ, ᱱᱚᱣᱟ ᱠᱷᱟᱹᱛᱤᱨ ᱦᱚᱸ ᱰᱟᱭᱨᱤᱭᱟ ᱦᱩᱭᱩᱜ ᱜᱮᱭᱟ᱾ ᱦᱮᱸ, ᱮᱵᱟᱨ ᱠᱤᱪᱷᱩ ᱮᱥᱠᱟᱨᱤᱥ, ᱱᱚᱣᱟ ᱠᱷᱟᱹᱛᱤᱨ ᱦᱚᱸ ᱧᱮᱞᱟᱵᱤᱱ ᱞᱟᱡ ᱠᱟᱹᱴᱤᱡ ᱰᱷᱮᱵᱟ ᱰᱷᱮᱵᱟ ᱛᱟᱭ, ᱦᱚᱴᱚᱜ ᱥᱮᱱ ᱱᱟᱱᱦᱟ ᱜᱮᱛᱟ, ᱱᱟᱱᱦᱟᱜ ᱠᱟᱱ ᱛᱟᱭᱟ, ᱡᱩᱨᱩ ᱡᱩᱨᱩ ᱤᱫᱤᱜ ᱠᱟᱱᱟ᱾ ᱟᱹᱛᱩ ᱫᱤᱥᱚᱢ ᱨᱮᱵᱤᱱ ᱧᱮᱞ ᱞᱮᱠᱚ ᱠᱷᱟᱱ ᱢᱤᱫᱴᱟᱝ ᱥᱩᱠᱨᱤ ᱵᱩᱥᱟᱹᱜ ᱵᱤᱱ ᱧᱮᱞᱮᱭᱟ, ᱞᱟᱡ ᱫᱚ ᱜᱚᱦᱚᱲ ᱤᱫᱤᱜ ᱠᱟᱱ ᱛᱟᱭᱟ, ᱠᱤᱱᱛᱩ ᱢᱟᱱᱮ ᱮᱢᱚᱱ ᱜᱮ ᱞᱟᱡ ᱰᱷᱮᱵᱟ ᱟᱠᱟᱱ ᱛᱟᱭᱟ, ᱚᱛ ᱥᱟᱞᱟᱜ ᱡᱮᱢᱚᱱ ᱞᱟᱡ ᱜᱚᱦᱚᱲ ᱤᱫᱤᱜ ᱠᱟᱱ ᱛᱟᱭ ᱞᱮᱠᱟ ᱧᱮᱞᱚᱜᱼᱟᱭ᱾ ᱢᱟᱱᱮ ᱱᱩᱠᱩ ᱠᱚ ᱧᱮᱞ ᱠᱟᱛᱮ ᱵᱚᱱ ᱵᱩᱡᱷᱟᱹᱣᱟ ᱱᱩᱠᱩ ᱫᱚ ᱞᱟᱡ ᱨᱮ ᱯᱟᱴᱣᱟ ᱦᱩᱭ ᱟᱠᱟᱫ ᱠᱚᱣᱟ᱾ ᱛᱟᱦᱞᱮ ᱮᱥᱠᱟᱨᱤᱥ ᱟᱵᱚ ᱫᱚ 200 ᱛᱷᱮᱠᱮ 300 ᱢᱤᱞᱤᱜᱨᱟᱢ ᱯᱟᱨ ᱠᱮᱡᱤ ᱵᱚᱰᱤ ᱣᱮᱴ, ᱱᱚᱣᱟ ᱦᱤᱥᱟᱹᱵ ᱛᱮ ᱟᱵᱚ ᱫᱚ ᱩᱱᱠᱩ 1 ᱪᱟᱸᱫᱚ ᱯᱚᱨ ᱠᱷᱚᱱ ᱜᱮ ᱱᱩᱠᱩ ᱵᱩᱥᱟᱹᱜ ᱫᱚᱵᱚᱱ ᱮᱢᱟ ᱠᱚᱣᱟ᱾ ᱱᱚᱝᱠᱟ ᱜᱮ ᱟᱵᱚ ᱟᱨᱦᱚᱸ ᱢᱤᱫ ᱪᱟᱸᱫᱚ ᱯᱚᱨᱮ, ᱱᱚᱣᱟ ᱫᱚ ᱢᱤᱫ ᱪᱟᱸᱫᱚ ᱨᱮ ᱠᱚᱵᱷᱟᱨ ᱤᱫᱤ ᱞᱮᱠᱷᱟᱱ ᱜᱮ, ᱢᱟᱱᱮ 3 ᱪᱟᱸᱫᱚ ᱫᱷᱟᱹᱨᱤᱡ ᱜᱟᱱ ᱫᱚ ᱠᱷᱩᱵ ᱜᱮ ᱵᱷᱟᱹᱜᱤᱜᱼᱟ ᱱᱚᱣᱟ ᱯᱟᱭᱯᱨᱟᱡᱤᱱ ᱮᱰᱤᱯᱮᱴ ᱯᱟᱣᱰᱟᱨ᱾ ᱮᱨᱯᱚᱨᱮ ᱫᱚ ᱟᱵᱚ ᱮᱴᱟᱜ ᱮᱱᱛᱷᱮᱞᱢᱤᱱᱴᱤᱠ ᱪᱟᱵᱟ, ᱯᱷᱮᱱᱵᱮᱱᱰᱟᱡᱚᱞ ᱵᱚᱱ ᱮᱢ ᱫᱟᱲᱮᱭᱟᱜᱼᱟ ᱮᱴᱟᱜ ᱯᱟᱴᱣᱟ ᱠᱷᱟᱹᱛᱤᱨ᱾ ᱱᱚᱣᱟ ᱫᱚ ᱮᱢ ᱦᱩᱭᱩᱜᱼᱟ ᱛᱚᱠᱷᱚᱱ ᱫᱚ 3 ᱪᱟᱸᱫᱚ ᱚᱱᱛᱚᱨ, 3 ᱪᱟᱸᱫᱚ ᱚᱱᱛᱚᱨ᱾ ᱦᱚᱭᱛᱳ ᱟᱵᱤᱱ ᱢᱤᱫ ᱫᱷᱟᱣ ᱯᱷᱮᱱᱵᱮᱱᱰᱟᱡᱚᱞ ᱵᱤᱱ ᱮᱢᱟᱫᱮᱭᱟ, ᱢᱤᱫ ᱫᱷᱟᱣ ᱦᱚᱭᱛᱳ ᱞᱤᱵᱷᱟᱨ ᱯᱷᱞᱩᱠ ᱠᱷᱟᱹᱛᱤᱨ ᱟᱞᱟᱫᱟ ᱢᱤᱫᱴᱟᱝ ᱦᱚᱭᱛᱳ ᱚᱠᱥᱤᱠᱞᱳᱡᱮᱱᱟᱭᱤᱰ ᱵᱤᱱ ᱮᱢᱟᱫᱮᱭᱟ᱾ ᱱᱚᱝᱠᱟᱱᱟᱜ ᱠᱤᱪᱷᱩ ᱵᱷᱟᱜᱽ ᱠᱟᱛᱮᱫ ᱚᱞᱴᱟᱨᱱᱮᱴ ᱛᱮ ᱠᱟᱹᱴᱤᱡ ᱩᱱᱠᱩ ᱚᱱᱟ ᱠᱚᱫᱚ ᱮᱢ ᱤᱫᱤ ᱦᱩᱭᱩᱜᱼᱟ᱾ ᱛᱚᱵᱮ ᱮᱸᱜᱟ ᱥᱩᱠᱨᱤ ᱠᱷᱮᱛᱨᱮ ᱨᱮ ᱢᱚᱴᱟᱢᱩᱴᱤ ᱡᱚᱠᱷᱚᱱ ᱵᱨᱤᱰᱤᱝᱚᱜᱼᱟᱭ, ᱚᱱᱟ ᱞᱟᱦᱟ ᱨᱮ 2 ᱥᱚᱯᱛᱟᱦ ᱞᱟᱦᱟ ᱨᱮᱵᱤᱱ ᱮᱢᱟ᱾ ᱟᱵᱤᱱ ᱛᱚ ᱦᱤᱥᱟᱹᱵ ᱢᱮᱱᱟᱜ ᱛᱟᱵᱤᱱ ᱜᱮᱭᱟ ᱡᱮ ᱱᱤᱭᱟᱹ ᱪᱟᱸᱫᱚ ᱱᱤᱭᱟᱹ ᱴᱟᱭᱤᱢ ᱨᱮ ᱡᱚᱠᱷᱚᱱᱮ ᱰᱟᱠ ᱟᱠᱟᱫᱼᱟᱭ, ᱛᱟᱦᱚᱞᱮ ᱯᱚᱨᱮᱨ ᱫᱤᱱ ᱟᱵᱟᱨ 20-21 ᱫᱤᱱ ᱯᱚᱨ ᱠᱷᱟᱱ ᱜᱮ ᱟᱵᱟᱨ ᱢᱤᱫ ᱫᱷᱟᱣ ᱴᱷᱤᱠ ᱰᱟᱠ ᱦᱤᱡᱩᱜ ᱛᱟᱭᱟ᱾ ᱛᱟᱦᱚᱞᱮ ᱟᱹᱵᱤᱱ ᱚᱱᱟ ᱢᱤᱱᱤᱢᱟᱢ 1 ᱥᱚᱯᱛᱟᱦ ᱞᱟᱦᱟᱨᱮ ᱟᱹᱵᱤᱱ ᱠᱨᱤᱢᱤ ᱨᱟᱱ ᱡᱚᱢ ᱦᱚᱪᱚ ᱦᱩᱭᱩᱜᱼᱟ᱾ ᱩᱱ ᱥᱚᱢᱚᱭ ᱮᱸᱜᱟ ᱥᱩᱠᱨᱤ ᱮᱢ ᱦᱩᱭᱩᱜᱼᱟ, ᱮᱵᱚᱝ ᱡᱚᱠᱷᱚᱱ ᱦᱚᱯᱚᱱ ᱠᱚᱣᱟᱭ, ᱚᱱᱟ ᱦᱚᱯᱚᱱ ᱞᱟᱦᱟᱨᱮ 2 ᱥᱚᱯᱛᱟᱦ ᱞᱟᱦᱟᱨᱮ ᱢᱚᱴᱟᱢᱩᱴᱤ ᱩᱱᱤ ᱠᱨᱤᱢᱤ ᱨᱟᱱ ᱮᱢ ᱦᱩᱭᱩᱜᱼᱟ᱾ ᱱᱤᱭᱟᱹ ᱩᱱᱤᱭᱟᱜ ᱫᱚ ᱵᱟᱨᱭᱟ ᱥᱤᱰᱤᱭᱩᱞ ᱠᱚᱨᱟᱣ ᱞᱮᱠᱷᱟᱱ ᱜᱮ ᱦᱩᱭᱩᱜᱼᱟ᱾ ᱟᱨ ᱡᱟᱦᱟᱸᱭ ᱵᱟᱹᱫᱷᱤᱭᱟᱹ ᱥᱩᱠᱨᱤ, ᱡᱟᱦᱟᱸᱭ ᱵᱨᱤᱰᱤᱝ ᱠᱷᱟᱹᱛᱤᱨ ᱫᱚᱦᱚ ᱦᱩᱭ ᱠᱟᱱᱟ, ᱩᱱᱠᱩ ᱠᱚᱫᱚ 3 ᱢᱟᱥ ᱚᱱᱛᱚᱨ ᱵᱟ 3 ᱪᱟᱸᱫᱚ ᱚᱱᱛᱚᱨ ᱚᱞᱴᱟᱨᱱᱮᱴ ᱠᱟᱛᱮ, ᱡᱟᱦᱟᱸ ᱥᱩᱨ ᱨᱮ ᱰᱟᱠᱛᱟᱨ ᱵᱟᱹᱵᱩ ᱠᱚ ᱢᱮᱱᱟᱜ ᱠᱚ ᱛᱟᱵᱚᱱᱟ, ᱩᱱᱠᱩ ᱴᱷᱮᱱ ᱰᱳᱡᱤᱝ ᱠᱟᱞᱠᱩᱞᱮᱥᱚᱱ ᱠᱟᱛᱮ, ᱳᱭᱮᱴ ᱞᱟᱹᱭ ᱠᱟᱛᱮ ᱡᱚᱢ ᱦᱚᱪᱚ ᱞᱮᱠᱚ ᱠᱷᱟᱱ ᱜᱮ ᱚᱱᱟ ᱫᱚᱵᱚᱱ, ᱚᱱᱟ ᱯᱟᱴᱣᱟ ᱫᱚᱵᱚᱱ ᱜᱚᱡ ᱫᱟᱲᱮᱭᱟᱠᱚᱣᱟ᱾ ᱦᱮᱸ, ᱟᱨ ᱜᱚᱢᱠᱮ ᱞᱟᱹᱭ ᱵᱤᱱ᱾ ᱦᱮᱸ, ᱟᱨ ᱢᱤᱫᱴᱟᱝ ᱠᱩᱠᱞᱤ, ᱟᱨ ᱢᱤᱫᱴᱟᱝ ᱠᱩᱠᱞᱤ, ᱚᱱᱟ ᱫᱚ ᱱᱚᱣᱟ ᱠᱟᱱᱟ, ᱟᱹᱵᱤᱱ ᱴᱷᱮᱱ ᱜᱮᱞᱤᱧ ᱵᱟᱲᱟᱭ ᱞᱟᱹᱜᱤᱫᱚᱜ ᱠᱟᱱᱟ, ᱡᱟᱦᱟᱸ ᱢᱟᱫᱤ ᱥᱩᱠᱨᱤ ᱱᱚᱣᱟ ᱯᱟᱞ ᱵᱚᱱ ᱡᱚᱢ ᱦᱚᱪᱚ ᱠᱮᱫ ᱠᱚᱣᱟ ᱥᱮ ᱯᱟᱞ ᱥᱟᱨᱵᱷᱤᱥ ᱵᱚᱱ ᱮᱢᱟ ᱠᱚ ᱠᱟᱱᱟ, ᱛᱟᱯᱚᱨᱮ ᱞᱟᱡ ᱨᱮ ᱦᱚᱯᱚᱱ ᱠᱚ ᱦᱮᱡ ᱮᱱᱟ, ᱟᱫᱚ ᱚᱱᱟ ᱚᱵᱚᱥᱛᱷᱟ ᱨᱮ ᱪᱮᱫ ᱞᱮᱠᱟᱱᱟᱜ ᱡᱚᱢᱟᱜ ᱮᱢ ᱦᱩᱭᱩᱜᱼᱟ ᱱᱩᱠᱩ ᱢᱟᱫᱤ ᱥᱩᱠᱨᱤ ᱠᱚ? ᱟᱪᱪᱷᱟ, ᱟᱪᱪᱷᱟ, ᱟᱪᱪᱷᱟ᱾ ᱢᱟᱱᱮ ᱡᱚᱢ ᱫᱚ ᱱᱚᱝᱠᱟ ᱜᱮ, ᱡᱟᱦᱟᱸ ᱟᱵᱚ ᱱᱚᱣᱟ ᱯᱷᱤᱱᱤᱥᱟᱨ ᱱᱚᱰᱮ ᱡᱟᱦᱟᱸ ᱟᱞᱮᱭᱟᱜ ᱢᱮᱱᱴᱮᱱ ᱦᱩᱭᱩᱜ ᱠᱟᱱᱟ, ᱮᱠᱪᱩᱭᱮᱞᱤ ᱥᱴᱟᱨᱴ ᱡᱚᱢᱟᱜ ᱫᱚ ᱱᱚᱝᱠᱟ ᱧᱟᱢᱚᱜᱼᱟ, ᱯᱨᱤ ᱥᱴᱟᱨᱴᱟᱨ, ᱯᱩᱭᱞᱩ ᱨᱮ ᱡᱩᱫᱤ ᱠᱨᱤᱯ ᱯᱷᱤᱰ ᱡᱟᱦᱟᱸ ᱠᱚ ᱞᱟᱹᱭᱟ, ᱢᱤᱫᱴᱟᱝ ᱠᱨᱤᱯ ᱯᱷᱤᱰ ᱢᱮᱱᱟᱜᱼᱟ, ᱡᱟᱦᱟᱸ ᱥᱟᱞᱟᱜ ᱮᱱᱴᱤᱵᱟᱭᱳᱴᱤᱠ ᱮᱵᱚᱝ ᱵᱷᱤᱴᱟᱢᱤᱱ, ᱵᱮᱥᱤ ᱢᱤᱱᱟᱨᱟᱞᱥ ᱠᱚ ᱢᱮᱥᱟ ᱛᱟᱦᱮᱱ ᱠᱚ ᱵᱩᱥᱟᱹᱜ ᱠᱚ ᱠᱷᱟᱹᱛᱤᱨ, ᱢᱟᱱᱮ ᱠᱨᱤᱯ ᱯᱷᱤᱰ᱾ ᱛᱟᱯᱚᱨᱮ ᱦᱚᱪᱪᱷᱮ ᱯᱨᱤ ᱥᱴᱟᱨᱴᱟᱨ, ᱢᱟᱱᱮ ᱡᱟᱦᱟᱸᱭ ᱩᱱᱠᱩ ᱵᱩᱥᱟᱹᱜ, ᱛᱟᱨᱯᱚᱨ ᱥᱴᱟᱨᱴᱟᱨ, ᱢᱟᱱᱮ ᱡᱟᱦᱟᱸ 3 ᱪᱟᱸᱫᱚ ᱫᱷᱟᱹᱨᱤᱡ ᱩᱱᱠᱩ ᱥᱴᱟᱨᱴᱟᱨ ᱡᱚᱢ ᱦᱚᱪᱚ ᱠᱚ ᱦᱩᱭᱩᱜᱼᱟ᱾ ᱛᱟᱨᱯᱚᱨᱮ ᱟᱹᱵᱤᱱ ᱫᱚ ᱯᱷᱤᱱᱤᱥᱟᱨ ᱥᱮᱱ ᱵᱤᱱ ᱪᱟᱞᱟᱜ ᱠᱟᱱᱟ᱾ ᱮᱠᱪᱩᱭᱮᱞᱤ ᱱᱚᱰᱮ ᱟᱨ ᱢᱤᱫᱴᱟᱝ ᱯᱷᱤᱰᱟᱨ ᱢᱮᱱᱟᱜᱼᱟ, ᱯᱷᱤᱰ ᱢᱮᱱᱟᱜᱼᱟ, ᱚᱱᱟ ᱦᱩᱭᱩᱜ ᱠᱟᱱᱟ ᱜᱨᱳᱣᱟᱨ᱾ ᱜᱨᱳᱣᱟᱨ ᱢᱮᱱᱟᱜᱼᱟ, ᱜᱨᱳᱣᱟᱨ ᱯᱷᱤᱰ ᱧᱟᱢᱚᱜᱼᱟ, ᱢᱟᱱᱮ ᱯᱤᱜᱽ ᱜᱨᱳᱣᱟᱨ, ᱯᱤᱜᱽ ᱥᱴᱟᱨᱴᱟᱨ, ᱯᱤᱜᱽ ᱯᱷᱤᱱᱤᱥᱟᱨ, ᱱᱚᱜᱼᱚᱭ ᱡᱮ ᱧᱩᱛᱩᱢ ᱢᱮᱱᱟᱜᱼᱟ, ᱯᱤᱜᱽ ᱥᱴᱟᱨᱴᱟᱨ, ᱯᱤᱜᱽ ᱜᱨᱳᱣᱟᱨ ᱯᱷᱤᱰ ᱮᱵᱚᱝ ᱯᱤᱜᱽ ᱯᱷᱤᱱᱤᱥᱟᱨ᱾ ᱱᱚᱜᱼᱚᱭ ᱡᱮ ᱯᱷᱤᱰ ᱢᱮᱱᱟᱜᱼᱟ, ᱛᱟᱦᱚᱞᱮ ᱚᱱᱠᱟ ᱜᱮᱵᱚᱱ ᱡᱚᱢ ᱦᱚᱪᱚ ᱠᱚᱣᱟ, ᱠᱤᱱᱛᱩ ᱡᱚᱠᱷᱚᱱ ᱢᱤᱫᱴᱟᱝ ᱯᱟᱞᱮ ᱡᱚᱢ ᱠᱮᱫᱟᱭ ᱢᱤᱫᱴᱟᱝ ᱮᱸᱜᱟ, ᱩᱱᱤ ᱫᱚ ᱚᱱᱟ ᱯᱷᱤᱱᱤᱥᱟᱨ ᱜᱮ ᱡᱚᱢ ᱦᱚᱪᱚ ᱦᱩᱭᱩᱜᱼᱟ᱾ ᱪᱮᱫᱟᱜ ᱵᱟᱝᱢᱟ ᱚᱸᱰᱮ ᱡᱩᱫᱤ ᱟᱵᱤᱱ ᱯᱤᱜᱽ ᱥᱴᱟᱨᱴᱟᱨ ᱵᱤᱱ ᱡᱚᱢ ᱦᱚᱪᱚᱭᱮ ᱠᱷᱟᱱ ᱫᱚ, ᱠᱤᱝᱵᱟ ᱯᱤᱜᱽ ᱜᱨᱳᱣᱟᱨ ᱵᱤᱱ ᱡᱚᱢ, ᱜᱨᱳᱣᱟᱨ ᱦᱩᱭᱩᱜ ᱠᱟᱱᱟ ᱢᱤᱫᱴᱟᱝ ᱵᱤᱱ ᱧᱮᱞᱟ, ᱢᱤᱫᱴᱟᱝ ᱥᱩᱠᱨᱤ ᱡᱚᱠᱷᱚᱱ ᱦᱟᱨᱟᱜᱼᱟᱭ, 6 ᱛᱷᱮᱠᱮ 7 ᱢᱟᱥ ᱢᱚᱫᱽᱫᱷᱮ ᱨᱮ ᱧᱮᱞᱟᱵᱤᱱ ᱟᱡ ᱫᱚ ᱯᱨᱟᱭ 70-80 ᱠᱮᱡᱤ ᱵᱚᱰᱤ ᱣᱮᱴ ᱦᱩᱭᱩᱜ ᱛᱟᱭᱟ᱾ ᱡᱟᱦᱟᱸ ᱟᱹᱞᱤᱧᱟᱜ ᱦᱤᱥᱟᱹᱵ ᱮᱱᱟᱝ 216 ᱠᱮᱡᱤ ᱛᱷᱟᱢ ᱨᱩᱞ ᱛᱮᱞᱤᱧ ᱞᱟᱹᱭ ᱠᱮᱫᱟ, ᱡᱮ 216 ᱠᱮᱡᱤ ᱡᱚᱢᱟᱭ, 6 ᱢᱟᱥ ᱢᱚᱫᱽᱫᱷᱮ ᱨᱮᱜᱮ ᱢᱤᱫᱴᱟᱝ ᱥᱩᱠᱨᱤᱭᱟᱜ 70 ᱠᱮᱡᱤ ᱵᱚᱰᱤ ᱣᱮᱴ, 6 ᱛᱷᱮᱠᱮ 7 ᱢᱟᱥ ᱢᱚᱫᱽᱫᱷᱮ ᱨᱮ 70 ᱠᱮᱡᱤ ᱵᱚᱰᱤ ᱣᱮᱴ ᱦᱩᱭᱩᱜ ᱛᱟᱭᱟ᱾ ᱥᱩᱠᱨᱤ ᱱᱚᱝᱠᱟ ᱧᱮᱞ ᱦᱩᱭ ᱠᱟᱱᱟ, ᱥᱩᱠᱨᱤ ᱡᱚᱠᱷᱚᱱ ᱦᱟᱨᱟᱜᱼᱟᱭ, ᱦᱩ ᱦᱩ ᱠᱟᱛᱮ ᱦᱟᱨᱟ ᱤᱫᱤᱜᱼᱟᱭ᱾ ᱡᱚᱠᱷᱚᱱ ᱠᱷᱚᱱ ᱜᱮ ᱩᱱᱤ 70-80 ᱠᱮᱡᱤ ᱣᱮᱴ ᱦᱩᱭᱱᱟ, ᱠᱤᱝᱵᱟ ᱱᱚᱛᱮ ᱦᱚᱸ ᱟᱡᱟᱜ 7 ᱢᱟᱥ ᱜᱟᱱ ᱵᱚᱭᱚᱥ ᱦᱩᱭᱱᱟ, ᱟᱫᱚ ᱠᱤᱱᱛᱩ ᱦᱟᱨᱟ ᱫᱚᱭ ᱵᱚᱱᱫᱚᱜᱼᱟ᱾ ᱩᱱ ᱫᱚ ᱪᱮᱫ ᱦᱩᱭᱩᱜ ᱛᱟᱭᱟ? ᱡᱚᱢᱟᱜ ᱫᱚ 3:1 ᱨᱮᱥᱤᱭᱳ ᱛᱮ ᱠᱚᱱᱵᱷᱟᱨᱥᱟᱱ ᱦᱩᱭᱩᱜᱼᱟ᱾ ᱡᱚᱢᱟᱜ ᱱᱚᱰᱮ ᱯᱷᱤᱰ ᱠᱚᱱᱵᱷᱟᱨᱥᱟᱱ ᱨᱮᱥᱤᱭᱳ ᱠᱟᱱᱟ 3:1᱾ ᱮᱵᱟᱨ ᱚᱱᱮ ᱡᱮ 70-80 ᱠᱮᱡᱤ ᱠᱟᱪᱷᱟ ᱠᱟᱪᱷᱤ ᱦᱩᱭᱱᱟᱭ, ᱛᱟᱨᱯᱚᱨᱮ ᱡᱮ ᱚᱱᱮ ᱡᱮ ᱞᱟᱹᱴᱩᱜ ᱫᱚ, ᱪᱤᱠᱟᱹᱛᱮ ᱛᱟᱦᱚᱞᱮ 250-300 ᱠᱮᱡᱤ ᱫᱚᱭ ᱦᱩᱭᱩᱜᱼᱟ? ᱟᱫᱚ ᱪᱚᱣᱲᱟ ᱛᱮ ᱵᱟᱲᱟᱜᱼᱟᱭ ᱢᱤᱫᱴᱟᱝ ᱥᱩᱠᱨᱤ᱾ ᱚᱱᱮ ᱡᱮ ᱯᱷᱤᱱᱤᱥᱟᱨ, ᱢᱟᱱᱮ ᱮᱠᱪᱩᱭᱮᱞᱤ ᱯᱷᱮᱴᱮᱱᱤᱝ ᱠᱷᱟᱹᱛᱤᱨ, ᱢᱟᱱᱮ ᱮᱠᱫᱚᱢ ᱪᱚᱨᱵᱤ ᱡᱚᱢᱟ ᱠᱷᱟᱹᱛᱤᱨ, ᱡᱟᱦᱟᱸ ᱡᱚᱢᱟᱜ ᱯᱷᱤᱱᱤᱥᱟᱨ, ᱩᱱᱠᱩ ᱫᱚ ᱚᱱᱟ ᱯᱤᱜᱽ ᱯᱷᱤᱱᱤᱥᱟᱨ ᱡᱚᱢ ᱦᱚᱪᱚ ᱠᱚ ᱦᱩᱭᱩᱜᱼᱟ᱾ ᱟᱨ ᱡᱟᱦᱟᱸ ᱵᱤᱱ ᱞᱟᱹᱭ ᱠᱮᱜᱼᱟ, ᱱᱩᱠᱩ ᱯᱤᱜᱽ ᱯᱷᱤᱱᱤᱥᱟᱨ ᱡᱚᱢ ᱦᱚᱪᱚ ᱞᱮᱠᱷᱟᱱ ᱩᱱᱤ ᱫᱚ ᱡᱷᱚᱛᱚ ᱜᱟᱲᱮ ᱢᱚᱲᱮ ᱜᱚᱴᱟ ᱥᱮᱱ ᱜᱮ ᱵᱟᱲᱦᱟᱜ ᱟᱭ, ᱣᱮᱴ ᱵᱟᱲᱦᱟᱣ ᱤᱫᱤᱜ ᱛᱟᱭᱟ, ᱪᱚᱨᱵᱤ ᱡᱚᱢᱟᱜ ᱛᱟᱭᱟ, ᱢᱚᱴᱟ ᱤᱫᱤᱜ ᱟᱭ, ᱦᱮᱸ᱾ ᱠᱤᱱᱛᱩ ᱦᱩ ᱦᱩ ᱠᱟᱛᱮ ᱦᱟᱨᱟᱜ ᱟᱭ ᱢᱤᱫᱴᱟᱝ ᱥᱴᱮᱡᱽ ᱯᱚᱨᱡᱚᱱᱛᱚ, 70-80 ᱫᱷᱟᱹᱨᱤᱡ᱾ ᱛᱟᱨᱯᱚᱨᱮ ᱟᱭᱚᱛᱚᱱ ᱛᱮ ᱵᱟᱲᱦᱟᱣ ᱤᱫᱤᱜᱼᱟ, ᱦᱟᱱᱛᱮ ᱱᱟᱛᱮ ᱪᱚᱣᱲᱟ ᱠᱟᱛᱮ, ᱜᱟᱲᱮ ᱢᱚᱲᱮ ᱡᱤᱞᱤᱧ ᱦᱟᱱᱛᱮ ᱱᱟᱛᱮ ᱛᱮ ᱯᱷᱩᱞᱟᱹᱣ ᱤᱫᱤᱜᱼᱟ ᱟᱨᱠᱤ᱾ ᱤᱱᱟᱹ ᱠᱷᱟᱱ ᱜᱮ ᱩᱱᱤ ᱥᱩᱠᱨᱤᱭᱟᱜ ᱣᱮᱴ ᱫᱚ ᱛᱚᱠᱷᱚᱱ ᱵᱤᱱ ᱧᱮᱞᱟ 250-300, ᱡᱟᱦᱟᱸ ᱱᱚᱰᱮ ᱦᱟᱭᱮᱥᱴ ᱞᱤᱧ ᱧᱟᱢ ᱟᱠᱟᱫᱼᱟ ᱡᱮᱢᱚᱱ 287 ᱠᱮᱡᱤ ᱟᱹᱞᱤᱧ ᱴᱷᱮᱱ ᱡᱟᱦᱟᱸ ᱠᱚ ᱛᱟᱦᱮᱸ ᱞᱮᱱᱟ ᱟᱨᱠᱤ᱾ ᱟᱨ ᱢᱤᱫᱴᱟᱝ ᱵᱟᱦᱨᱮ ᱠᱷᱚᱱ ᱞᱮ ᱟᱹᱜᱩ ᱞᱮᱱᱟ, ᱟᱹᱜᱩ ᱞᱮᱫᱮᱭᱟ ᱩᱱᱤ 200, ᱚᱱᱟ 287 ᱫᱚ ᱦᱩᱭᱩᱜ ᱠᱟᱱᱟ ᱠᱤᱱᱛᱩ ᱚᱱᱟ ᱡᱤᱞ, ᱢᱟᱱᱮ ᱰᱨᱮᱥ ᱣᱮᱴ 275, ᱢᱟᱱᱮ ᱫᱚ 300 ᱯᱟᱨᱚᱢ ᱟᱠᱟᱱ ᱛᱟᱭᱟ ᱩᱱᱤ ᱫᱚ᱾ ᱦᱮᱸ, ᱢᱤᱫᱴᱟᱝ ᱮᱴᱟᱜ ᱠᱷᱚᱱ ᱞᱮ ᱟᱹᱜᱩ ᱞᱮᱫᱮᱭᱟ, ᱢᱟᱱᱮ ᱥᱤᱞᱤᱜᱩᱲᱤ ᱠᱷᱚᱱ ᱢᱤᱫᱴᱟᱝ ᱱᱚᱰᱮ ᱯᱟᱴᱷᱟ ᱞᱮ ᱟᱹᱜᱩ ᱞᱮᱫᱮᱭᱟ ᱟᱨᱠᱤ᱾ ᱛᱚ ᱚᱱᱠᱟ ᱜᱮ ᱡᱟᱦᱟᱸ ᱵᱤᱱ ᱞᱟᱹᱭ ᱠᱮᱫ, ᱡᱟᱦᱟᱸ ᱢᱟᱫᱤ ᱥᱩᱠᱨᱤ ᱥᱮ ᱫᱷᱟᱲᱤ ᱡᱟᱦᱟᱸᱭ, ᱱᱩᱠᱩ ᱫᱚ ᱯᱷᱤᱱᱤᱥᱟᱨ ᱜᱮ ᱡᱚᱢ ᱦᱚᱪᱚ ᱠᱚ ᱦᱩᱭᱩᱜᱼᱟ᱾ ᱛᱚ ᱢᱚᱴᱟᱢᱩᱴᱤ ᱢᱤᱫᱴᱟᱝ ᱢᱟᱫᱤ ᱥᱩᱠᱨᱤ 3 ᱛᱷᱮᱠᱮ 3.5 ᱠᱮᱡᱤ ᱥᱟᱨᱟᱫᱤᱱ ᱨᱮ ᱡᱚᱢᱟᱭ, 3 ᱛᱷᱮᱠᱮ 3 ᱠᱮᱡᱤ ᱛᱟᱞᱟᱭ ᱡᱚᱢᱟ᱾ ᱢᱤᱫᱴᱟᱝ ᱢᱟᱱᱮ ᱡᱟᱦᱟᱸᱭ ᱥᱟᱨᱵᱷᱤᱥ ᱮ ᱡᱚᱢ ᱟᱠᱟᱫ ᱵᱟ ᱯᱟᱞᱮ ᱡᱚᱢ ᱟᱠᱟᱫᱟᱭ ᱚᱱᱠᱟᱱ ᱥᱩᱠᱨᱤ᱾ ᱛᱚᱵᱮ ᱱᱚᱣᱟ ᱢᱤᱫᱴᱟᱝ ᱡᱚᱢ ᱨᱮᱱᱟᱜ ᱵᱚᱱ ᱧᱮᱞᱟ, ᱯᱳᱭᱞᱳ ᱥᱮᱱ ᱫᱚ ᱡᱚᱠᱷᱚᱱ ᱜᱟᱨᱵᱷᱤᱱ ᱮ ᱛᱟᱦᱮᱱᱟ ᱛᱚᱠᱷᱚᱱ ᱫᱚ ᱟᱹᱰᱤ ᱜᱟᱱ ᱜᱮ ᱡᱚᱢᱟᱭ, ᱰᱮᱞᱤ ᱜᱮ ᱡᱚᱢᱟᱭ᱾ ᱠᱤᱱᱛᱩ ᱡᱚᱠᱷᱚᱱ ᱟᱨᱚ ᱡᱮ 10-15 ᱫᱤᱱ ᱞᱟᱦᱟᱨᱮ ᱩᱱᱤ ᱡᱚᱠᱷᱚᱱ ᱮᱴᱟᱜ ᱨᱮᱵᱚᱱ ᱤᱫᱤᱭᱮᱭᱟ ᱵᱟ ᱮᱴᱟᱜ ᱡᱩᱫᱤ ᱩᱱᱤ ᱡᱩᱫᱤ ᱵᱚᱱ ᱵᱟᱲᱟᱭ ᱫᱟᱲᱮᱭᱟᱜᱼᱟ ᱡᱮ 10-15 ᱫᱤᱱ ᱯᱚᱨᱮ ᱵᱩᱥᱟᱹᱜ ᱠᱚᱣᱟ, ᱛᱟᱦᱚᱞᱮ ᱢᱤᱫ ᱥᱚᱯᱛᱟ ᱜᱟᱱ ᱠᱤᱱᱛᱩ ᱩᱱᱤᱭᱟᱜ ᱳᱣᱟᱱ ᱛᱷᱟᱨᱰ ᱠᱚᱨᱟᱣ ᱦᱩᱭᱩᱜᱼᱟ ᱡᱚᱢᱟᱜ᱾ ᱢᱟᱱᱮ ᱡᱟᱦᱟᱸ ᱨᱮ ᱦᱚᱭᱛᱳ 4 ᱠᱮᱡᱤ ᱞᱟᱜᱟᱜ ᱛᱟᱦᱮᱱ ᱛᱟᱭ ᱠᱷᱟᱱ, ᱚᱸᱰᱮ ᱠᱤᱱᱛᱩ ᱯᱨᱟᱭ ᱳᱣᱟᱱ ᱛᱷᱟᱨᱰ ᱠᱷᱚᱱ ᱱᱟᱥᱮᱱᱟᱜ ᱵᱮᱥᱤ, ᱯᱨᱟᱭ 1.75 ᱠᱮᱡᱤ ᱞᱮᱠᱟ ᱠᱤᱱᱛᱩ, ᱢᱟᱱᱮ 2 ᱠᱮᱡᱤ ᱞᱮᱠᱟ ᱡᱚᱢᱟᱭ ᱠᱤᱱᱛᱩ᱾ ᱟᱨ ᱛᱤᱥ ᱦᱚᱸᱭ ᱵᱩᱥᱟᱹᱜ ᱠᱚᱣᱟ, ᱮᱱ ᱦᱤᱞᱳᱜ ᱫᱚ ᱡᱚᱢᱟᱜ ᱜᱮ ᱵᱟᱝ ᱞᱟᱜᱟᱜᱼᱟ, ᱯᱚᱨᱮᱨ ᱫᱤᱱ ᱦᱚᱸ ᱡᱚᱢᱟᱜ ᱜᱮ ᱵᱟᱝ ᱞᱟᱜᱟᱜᱼᱟ᱾ ᱚᱱᱟ ᱦᱟᱰᱟᱵᱟᱭ ᱵᱟᱨᱭᱟ ᱜᱟᱱ, ᱤᱱᱟᱹ ᱴᱩᱠᱩ ᱦᱚᱭᱛᱳ 100-200 ᱜᱨᱟᱢᱮ, ᱦᱮᱸ, ᱱᱤᱝᱠᱟᱹ ᱦᱟᱰᱟᱵ ᱠᱮᱫ, ᱟᱫᱚ ᱠᱤᱱᱛᱩ ᱡᱚᱢ ᱫᱚ ᱵᱟᱭ ᱡᱚᱢᱟ, ᱯᱚᱨᱮᱛᱮ ᱠᱤᱱᱛᱩ ᱡᱚᱢᱟ᱾ ᱮᱵᱟᱨ ᱡᱟᱦᱟᱸ ᱵᱤᱱ ᱞᱟᱹᱭ ᱞᱮᱜᱼᱟ ᱢᱟᱫᱤ ᱥᱩᱠᱨᱤ, ᱩᱱᱤ ᱫᱚ ᱯᱷᱤᱱᱤᱥᱟᱨ ᱜᱮ ᱮᱢ ᱞᱮᱠᱷᱟᱱ ᱚᱥᱩᱵᱤᱫᱷᱟ ᱵᱟᱹᱱᱩᱜᱼᱟ, ᱡᱮ ᱩᱱᱠᱩᱣᱟᱜ ᱜᱟᱵᱷᱤᱱ ᱠᱷᱟᱱ ᱡᱮᱥᱴᱮᱥᱚᱱ ᱯᱷᱤᱰ ᱫᱚ ᱚᱱᱠᱟᱱᱟᱜ ᱫᱚ ᱵᱟᱹᱪᱩᱜ ᱟᱠᱟᱫᱼᱟ, ᱯᱷᱤᱱᱤᱥᱟᱨ ᱯᱷᱤᱰ ᱜᱮ ᱮᱢ ᱦᱩᱭᱩᱜᱼᱟ᱾ ᱴᱷᱤᱠ, ᱴᱷᱤᱠ, ᱟᱭᱢᱟ ᱟᱭᱢᱟ ᱥᱟᱨᱦᱟᱣ᱾ ᱟᱫᱚ ᱱᱚᱜᱼᱚᱭ ᱰᱟᱠᱛᱟᱨ ᱠᱤᱥᱠᱩ ᱜᱟᱞᱢᱟᱨᱟᱣ ᱛᱮᱠᱤᱱ ᱟᱸᱡᱚᱢᱟᱫ ᱵᱚᱱᱟ ᱡᱮ ᱥᱩᱠᱨᱤ ᱟᱹᱥᱩᱞ ᱞᱮᱠᱚ ᱠᱷᱟᱱ ᱡᱟᱦᱟᱸ ᱥᱩᱠᱨᱤᱭᱟᱜ ᱨᱳᱜᱽ ᱟᱡᱟᱨ ᱦᱩᱭᱩᱜᱼᱟ, ᱚᱱᱟ ᱨᱳᱜᱽ ᱟᱡᱟᱨ ᱛᱟᱞᱟᱛᱮ ᱥᱩᱠᱨᱤ ᱪᱮᱫ ᱞᱮᱠᱟ ᱵᱷᱟᱵᱽᱛᱮ ᱵᱷᱟᱞᱮ ᱫᱚᱦᱚ ᱦᱩᱭᱩᱜᱼᱟ ᱟᱨ ᱥᱚᱢᱚᱭ ᱡᱟᱹᱱᱤᱡ ᱪᱮᱫ ᱞᱮᱠᱟ ᱩᱱᱠᱩ ᱱᱟᱱᱟ ᱦᱩᱱᱟᱹᱨ ᱨᱳᱜᱽ ᱨᱮᱱᱟᱜ ᱡᱟᱛᱮ ᱨᱳᱜᱽ ᱟᱞᱚ ᱦᱩᱭᱩᱜ, ᱚᱱᱟ ᱠᱷᱟᱹᱛᱤᱨ ᱪᱮᱫ ᱞᱮᱠᱟᱛᱮ ᱴᱤᱠᱟ ᱠᱚ ᱮᱢ ᱦᱩᱭᱩᱜᱼᱟ ᱥᱮ ᱵᱷᱮᱠᱥᱤᱱ ᱮᱢ ᱦᱩᱭᱩᱜᱼᱟ, ᱚᱱᱟ ᱠᱚᱦᱚᱸᱭ ᱞᱟᱹᱭ ᱟᱸᱡᱚᱢᱟᱫ ᱵᱚᱱᱟᱭ᱾ ᱟᱫᱚ ᱟᱥᱚᱜ ᱠᱟᱹᱱᱟᱹᱧ ᱡᱟᱦᱟᱸᱭ ᱠᱚ ᱱᱚᱝᱠᱟ ᱱᱚᱰᱮ ᱵᱚᱱ ᱦᱮᱡ ᱥᱮᱴᱮᱨ ᱟᱠᱟᱱᱟ, ᱩᱱᱠᱩ ᱠᱚ ᱱᱩᱠᱤᱱ ᱰᱟᱠᱛᱟᱨ ᱠᱤᱥᱠᱩ ᱜᱚᱢᱠᱮ ᱛᱟᱹᱠᱤᱱᱟᱜ ᱯᱮ ᱟᱸᱡᱚᱢ ᱠᱮᱜᱼᱟ᱾ ᱟᱫᱚ ᱟᱯᱮ ᱠᱚ ᱱᱚᱣᱟ ᱪᱷᱟᱲᱟ ᱦᱚᱸ ᱟᱨᱦᱚᱸ ᱡᱩᱫᱤ ᱱᱚᱝᱠᱟᱱᱟᱜ ᱡᱟᱦᱟᱱᱟᱜ ᱠᱩᱠᱞᱤ ᱛᱟᱦᱮᱱ ᱛᱟᱯᱮᱭᱟ, ᱢᱟ ᱟᱫᱚ ᱰᱟᱠᱛᱟᱨ ᱠᱤᱥᱠᱩ ᱴᱷᱮᱱ ᱠᱩᱠᱞᱤ ᱯᱮ ᱫᱚᱦᱚ ᱫᱟᱲᱮᱭᱟᱜᱼᱟ᱾ ᱡᱟᱦᱟᱸᱭ ᱠᱚ ᱡᱩᱫᱤ ᱟᱵᱚ ᱢᱮᱱᱟᱜ ᱟᱠᱟᱫ ᱵᱚᱱᱟ ᱱᱚᱣᱟ ᱚᱱᱞᱟᱭᱤᱱ ᱜᱩᱜᱩᱞ ᱢᱤᱴ ᱥᱮ ᱯᱷᱮᱥᱵᱩᱠ ᱞᱟᱭᱤᱵᱷ ᱡᱟᱦᱟᱸ ᱵᱚᱱ ᱥᱮᱞᱮᱫ ᱟᱠᱟᱱᱟ, ᱡᱩᱫᱤ ᱡᱟᱦᱟᱸᱭ ᱢᱮᱱᱟᱜ ᱟᱠᱟᱫ ᱵᱚᱱᱟ, ᱛᱟᱦᱚᱞᱮ ᱱᱩᱠᱩ ᱠᱩᱠᱞᱤ ᱵᱚᱱ ᱫᱚᱦᱚ ᱫᱟᱲᱮᱭᱟᱜᱼᱟ᱾ ᱚᱠᱛᱚ ᱨᱮ ᱢᱟᱫᱤ ᱥᱮ ᱮᱸᱜᱟ ᱥᱩᱠᱨᱤ ᱠᱨᱤᱢᱤ ᱨᱟᱱ ᱢᱮ ᱜᱟᱱᱚᱜᱼᱟ ᱥᱮ ᱵᱟᱝ? ᱟᱪᱪᱷᱟ, ᱠᱤᱥᱠᱩ ᱜᱚᱢᱠᱮ᱾ ᱦᱮᱸ, ᱞᱟᱹᱭ ᱵᱤᱱ᱾ ᱢᱤᱫᱴᱟᱝ ᱠᱩᱠᱞᱤ ᱦᱮᱡ ᱟᱠᱟᱱᱟ ᱨᱚᱢᱮᱥ ᱦᱮᱢᱵᱨᱚᱢ, ᱫᱟᱨᱡᱤᱞᱤᱝ ᱯᱟᱦᱴᱟ ᱠᱷᱚᱱ᱾ ᱩᱱᱤ ᱞᱟᱹᱭ ᱦᱚᱪᱚ ᱟᱠᱟᱫᱟᱭ, ᱦᱚᱯᱚᱱ ᱛᱚᱣᱟ ᱧᱩ ᱚᱠᱛᱚ ᱨᱮ ᱢᱟᱫᱤ ᱥᱮ ᱮᱸᱜᱟ ᱥᱩᱠᱨᱤ ᱠᱨᱤᱢᱤ ᱨᱟᱱ ᱮᱢ ᱜᱟᱱᱚᱜᱼᱟ ᱥᱮ ᱵᱟᱝᱟ? ᱟᱪᱪᱷᱟ, ᱜᱚᱢᱠᱮ, ᱟᱹᱰᱤ ᱟᱭᱢᱟ ᱥᱟᱨᱦᱟᱣ ᱱᱚᱣᱟ ᱠᱩᱠᱞᱤ ᱫᱚᱦᱚ ᱠᱷᱟᱹᱛᱤᱨ᱾ ᱛᱚ, ᱟᱹᱞᱤᱧ ᱡᱟᱦᱟᱸ ᱞᱤᱧ ᱞᱟᱹᱭ ᱞᱮᱜᱼᱟ ᱡᱮ ᱮᱸᱜᱟ ᱛᱤᱱ ᱥᱚᱢᱚᱭ ᱟᱵᱚ ᱠᱨᱤᱢᱤ ᱨᱟᱱ ᱵᱚᱱ ᱡᱚᱢ ᱦᱚᱪᱚᱭᱮᱭᱟ, ᱟᱹᱞᱤᱧ ᱞᱤᱧ ᱞᱟᱹᱭᱮᱜᱼᱟ ᱡᱮ ᱯᱟᱞ ᱡᱚᱢ ᱞᱟᱦᱟᱨᱮ, ᱯᱟᱞ ᱡᱚᱢ ᱦᱚᱭᱛᱳ 2 ᱥᱚᱯᱛᱟ ᱞᱟᱦᱟᱨᱮ ᱠᱤ 1 ᱥᱚᱯᱛᱟ ᱞᱟᱦᱟᱨᱮ ᱠᱨᱤᱢᱤ ᱨᱟᱱ ᱮᱢᱟᱭ ᱦᱩᱭᱩᱜᱼᱟ᱾ ᱟᱨ ᱡᱚᱠᱷᱚᱱᱮ ᱵᱩᱥᱟᱹᱜ ᱠᱚᱣᱟ ᱢᱤᱫᱴᱟᱝ ᱮᱸᱜᱟ, ᱚᱱᱟ 1 ᱥᱚᱯᱛᱟ, ᱴᱷᱤᱠ ᱟᱪᱷᱮ, 1 ᱥᱚᱯᱛᱟ ᱵᱟᱝ ᱨᱮᱦᱚᱸ ᱟᱹᱵᱤᱱ ᱡᱩᱫᱤ 2 ᱥᱚᱯᱛᱟ ᱞᱟᱦᱟᱨᱮ ᱟᱹᱵᱤᱱ ᱩᱱᱤ ᱢᱤᱫᱴᱟᱝ ᱯᱟᱭᱯᱨᱟᱡᱤᱱ ᱵᱤᱱ ᱡᱚᱢ ᱦᱚᱪᱚᱭᱮᱭᱟ᱾ ᱱᱤᱭᱟᱹ ᱪᱷᱟᱲᱟ ᱮᱴᱟᱜ ᱥᱚᱢᱚᱭ ᱫᱚ ᱮᱴᱟᱜ ᱨᱟᱱ, ᱫᱷᱚᱨᱚ ᱯᱷᱩᱞ ᱡᱚᱠᱷᱚᱱ ᱜᱟᱹᱵᱷᱤᱱ ᱢᱮᱱᱟᱭᱟ, ᱚᱱᱟ ᱫᱚ ᱟᱹᱵᱤᱱ ᱱᱤᱛᱚᱜ ᱢᱤᱫ ᱫᱷᱟᱣ ᱯᱷᱮᱱᱵᱮᱱᱰᱟᱡᱚᱞ ᱡᱟᱦᱟᱸ ᱯᱨᱮᱜᱱᱮᱱᱴ ᱥᱮᱯ ᱚᱱᱠᱟᱱᱟᱜ ᱨᱟᱱ ᱵᱤᱱ ᱡᱚᱢ ᱦᱚᱪᱚ ᱫᱟᱲᱮᱭᱟᱭᱟ᱾ ᱠᱤᱱᱛᱩ ᱦᱚᱯᱚᱱ ᱡᱚᱠᱷᱚᱱ ᱠᱚ ᱛᱚᱣᱟ ᱠᱚ ᱢᱟᱹᱢᱟᱹᱭᱟᱠᱚ, ᱟᱹᱵᱤᱱ ᱢᱤᱫᱴᱟᱝ ᱦᱚᱯᱚᱱ ᱦᱩᱭ ᱠᱟᱛᱮᱫ ᱵᱟ ᱵᱩᱥᱟᱹᱜ ᱦᱩᱭ ᱠᱟᱛᱮᱫ ᱟᱹᱵᱤᱱ ᱫᱷᱚᱨᱚ 2 ᱪᱟᱸᱫᱚ ᱵᱤᱱ ᱫᱚᱦᱚᱭᱮᱭᱟ ᱮᱸᱜᱟ ᱴᱷᱮᱱ, ᱛᱟᱦᱚᱞᱮ 2 ᱪᱟᱸᱫᱚ ᱡᱩᱫᱤ ᱢᱟᱹᱢᱟᱹᱭᱟ, ᱛᱟᱦᱚᱞᱮ ᱤᱱᱟᱹ 2 ᱪᱟᱸᱫᱚ ᱢᱚᱫᱽᱫᱷᱮ ᱨᱮᱫᱚ ᱮᱸᱜᱟ ᱫᱚ ᱠᱨᱤᱢᱤ ᱨᱟᱱ ᱫᱚ ᱵᱟᱭ ᱞᱟᱜᱟᱜᱼᱟ, ᱟᱹᱵᱤᱱ ᱵᱚᱨᱚᱝ ᱦᱚᱯᱚᱱ ᱯᱟᱭᱯᱨᱟᱡᱤᱱ ᱡᱚᱢ ᱦᱚᱪᱚ ᱠᱚᱵᱤᱱ᱾ ᱡᱩᱫᱤ ᱠᱳᱱᱳ ᱠᱟᱨᱚᱱ ᱛᱮ ᱮᱸᱜᱟ ᱦᱚᱭᱛᱳ ᱢᱟᱲᱟᱝ ᱵᱟᱵᱤᱱ ᱡᱚᱢ ᱦᱚᱪᱚ ᱠᱟᱫᱮᱭᱟ, ᱠᱤᱝᱵᱟ ᱡᱚᱢ ᱦᱚᱪᱚ ᱠᱟᱛᱮᱫ ᱨᱮᱦᱚᱸ ᱡᱩᱫᱤ ᱠᱤᱪᱷᱩ ᱮᱥᱠᱟᱨᱤᱥ ᱵᱟ ᱠᱤᱪᱷᱩ ᱠᱨᱤᱢᱤ ᱡᱩᱫᱤ ᱠᱚ ᱦᱤᱡᱩᱜᱼᱟ, ᱯᱟᱴᱣᱟ ᱠᱚ ᱦᱤᱡᱩᱜ ᱠᱷᱟᱱ ᱵᱩᱥᱟᱹᱜ ᱨᱮ, ᱛᱟᱦᱚᱞᱮ ᱚᱱᱟ ᱠᱷᱟᱹᱛᱤᱨ ᱛᱮ ᱩᱱᱠᱩ ᱫᱚ 1 ᱪᱟᱸᱫᱚ ᱯᱚᱨᱮ ᱩᱱᱠᱩ ᱚᱱᱟ ᱯᱟᱭᱯᱨᱟᱡᱤᱱ ᱮᱰᱤᱯᱮᱴ, ᱚᱱᱟ ᱢᱤᱫᱴᱟᱝ ᱰᱳᱡᱤᱝ ᱠᱮᱞᱠᱩᱞᱮᱥᱚᱱ ᱠᱟᱛᱮ ᱩᱱᱠᱩ ᱫᱚ ᱡᱚᱢ ᱦᱚᱪᱚ ᱠᱚ ᱦᱩᱭᱩᱜᱼᱟ᱾ ᱮᱸᱜᱟ ᱥᱩᱠᱨᱤ ᱫᱚ ᱩᱱ ᱫᱚ ᱵᱟᱝ ᱡᱚᱢ ᱦᱚᱪᱚ ᱜᱮ ᱵᱷᱟᱜᱮᱭᱟ᱾ ᱟᱭᱢᱟ ᱟᱭᱢᱟ ᱥᱟᱨᱦᱟᱣ᱾ ᱛᱟᱦᱚᱞᱮ ᱨᱚᱢᱮᱥ ᱦᱮᱢᱵᱨᱚᱢ ᱜᱚᱢᱠᱮ, ᱟᱸᱡᱚᱢ ᱧᱟᱢ ᱠᱮᱜᱼᱟ ᱵᱤᱱ ᱟᱹᱵᱤᱱᱟᱜ ᱠᱩᱠᱞᱤ ᱨᱮᱱᱟᱜ ᱛᱮᱞᱟ ᱨᱩᱣᱟᱹᱲ᱾ ᱰᱟᱠᱛᱟᱨ ᱠᱤᱥᱠᱩᱭ ᱢᱮᱱ ᱠᱮᱜᱼᱟ ᱡᱮ ᱡᱚᱠᱷᱚᱱ ᱮᱸᱜᱟ ᱥᱩᱠᱨᱤ ᱡᱟᱦᱟᱸ ᱠᱚ ᱦᱚᱯᱚᱱ ᱠᱚᱣᱟ, ᱦᱚᱯᱚᱱ 1 ᱪᱟᱸᱫᱚ ᱯᱚᱨ ᱟᱨ ᱵᱟᱝᱠᱷᱟᱱ ᱦᱚᱯᱚᱱ ᱡᱚᱠᱷᱚᱱ ᱠᱚ ᱦᱤᱡᱩᱜ, ᱢᱟᱱᱮ ᱠᱚ ᱠᱚᱨᱟᱣ ᱠᱚ ᱞᱟᱹᱜᱤᱫ, ᱚᱱᱟ 2 ᱪᱟᱸᱫᱚ, 2 ᱥᱚᱯᱛᱟᱦᱚ ᱞᱟᱦᱟ ᱟᱹᱵᱤᱱ ᱥᱩᱠᱨᱤ, ᱞᱟᱹᱴᱩ ᱥᱩᱠᱨᱤ ᱯᱟᱴᱣᱟ ᱨᱟᱱ ᱵᱤᱱ ᱡᱚᱢ ᱦᱚᱪᱚ ᱠᱚᱣᱟ᱾ ᱟᱨ ᱱᱚᱝᱠᱟᱱᱟᱜ ᱠᱩᱠᱞᱤ ᱡᱟᱦᱟᱸᱭ ᱠᱚ ᱢᱮᱱᱟᱜ ᱛᱟᱯᱮᱭᱟ ᱠᱷᱟᱱ ᱫᱚ ᱯᱮ ᱠᱩᱠᱞᱤ ᱯᱮ ᱫᱚᱦᱚ ᱫᱟᱲᱮᱭᱟᱜᱼᱟ᱾ ᱛᱟᱦᱚᱞᱮ ᱟᱞᱮᱨᱮᱱ ᱰᱟᱠᱛᱟᱨ ᱜᱚᱢᱠᱮ ᱱᱚᱣᱟ ᱨᱮᱱᱟᱜ ᱛᱮᱞᱟ ᱨᱩᱣᱟᱹᱲ ᱮᱢ ᱨᱮᱱᱟᱜ ᱮ ᱪᱮᱥᱴᱟᱭᱟᱭ᱾ ᱟᱨ ᱡᱟᱦᱟᱸᱭ ᱠᱚ ᱢᱮᱱᱟᱜ ᱟᱠᱟᱫ ᱵᱚᱱᱟ ᱟᱵᱚ ᱱᱚᱣᱟ ᱥᱩᱠᱨᱤ ᱟᱹᱥᱩᱞ ᱨᱮᱱᱟᱜ ᱨᱟᱱ ᱢᱩᱨᱜᱟᱹᱱ, ᱨᱳᱜᱽ ᱟᱡᱟᱨ ᱛᱟᱞᱟᱛᱮ ᱪᱮᱫ ᱞᱮᱠᱟᱛᱮ ᱥᱩᱠᱨᱤ ᱠᱚ ᱵᱷᱟᱜᱮ ᱛᱟᱦᱮᱸ ᱫᱟᱲᱮᱭᱟᱜᱼᱟ ᱠᱚ, ᱚᱱᱟ ᱤᱫᱤ ᱠᱟᱛᱮ ᱠᱩᱠᱞᱤ ᱡᱩᱫᱤ ᱢᱮᱱᱟᱜ ᱛᱟᱯᱮ ᱠᱷᱟᱱ, ᱠᱩᱠᱞᱤ ᱯᱮ ᱫᱚᱦᱚ ᱫᱟᱲᱮᱭᱟᱜᱼᱟ᱾ ᱡᱟᱦᱟᱸᱭ ᱠᱚ ᱢᱮᱱᱟᱜ ᱟᱠᱟᱫ ᱵᱚᱱᱟ ᱡᱮ ᱡᱟᱦᱟᱱᱟᱜ ᱠᱩᱠᱞᱤ ᱠᱚ ᱢᱮᱱᱟᱜ ᱟᱠᱟᱫᱼᱟ ᱱᱚᱣᱟ ᱥᱩᱠᱨᱤ ᱟᱹᱥᱩᱞ ᱵᱟᱵᱚᱫ, ᱛᱟᱦᱚᱞᱮ ᱯᱮ ᱫᱚᱦᱚ ᱫᱟᱲᱮᱭᱟᱜᱼᱟ᱾ ᱟᱨ ᱵᱟᱝᱠᱷᱟᱱ ᱛᱮᱦᱮᱧ ᱫᱚ ᱟᱞᱮᱭᱟᱜ ᱱᱚᱣᱟ ᱟᱠᱷᱲᱟ ᱢᱩᱪᱟᱹᱫ ᱥᱮᱱ ᱞᱮ ᱤᱫᱤ ᱛᱟᱞᱮᱭᱟ᱾ ᱟᱪᱪᱷᱟ, ᱠᱤᱥᱠᱩ ᱜᱚᱢᱠᱮ, ᱟᱹᱞᱤᱧ ᱟᱨ ᱢᱤᱫᱴᱟᱝ ᱠᱩᱠᱞᱤ ᱞᱤᱧ ᱫᱚᱦᱚᱭᱮᱫᱼᱟ ᱟᱹᱵᱤᱱ ᱴᱷᱮᱱ᱾ ᱦᱮᱸ, ᱫᱚᱦᱚᱭ ᱵᱤᱱ᱾ ᱡᱟᱦᱟᱸ ᱵᱤᱱ ᱞᱟᱹᱭ ᱠᱮᱜᱼᱟ ᱡᱮ ᱱᱚᱣᱟ ᱠᱷᱩᱨᱟᱹᱭ ᱨᱳᱜᱽ, ᱚᱱᱟ ᱠᱷᱩᱨᱟᱹᱭ ᱨᱳᱜᱽ ᱨᱮᱱᱟᱜ ᱵᱷᱮᱠᱥᱤᱱ ᱛᱤᱱᱟᱹᱜ ᱵᱚᱭᱚᱥ ᱨᱮ ᱮᱢ ᱜᱟᱱᱚᱜᱼᱟ ᱥᱮ ᱮᱢ ᱦᱩᱭᱩᱜᱼᱟ? ᱦᱮᱸ, ᱟᱹᱵᱤᱱ ᱡᱟᱦᱟᱸ ᱠᱷᱩᱨᱟᱹᱭ ᱨᱳᱜᱽ ᱚᱨᱛᱷᱟᱛ ᱡᱟᱦᱟᱸ ᱯᱷᱩᱴ ᱮᱱᱰ ᱢᱟᱣᱩᱛᱷ ᱰᱤᱡᱤᱡᱽ, ᱡᱟᱦᱟᱸ FMD, ᱦᱮᱸ, ᱱᱚᱣᱟ ᱨᱮᱱᱟᱜ ᱚᱱᱟ ᱟᱹᱞᱤᱧ ᱡᱟᱦᱟᱸ ᱞᱤᱧ ᱞᱟᱹᱭ ᱞᱮᱜᱼᱟ ᱡᱮ ᱠᱤᱪᱷᱩ ᱠᱤᱪᱷᱩ ᱡᱟᱭᱜᱟ ᱨᱮ ᱥᱣᱟᱭᱤᱱ ᱯᱷᱤᱵᱟᱨ ᱵᱷᱮᱠᱥᱤᱱ ᱡᱮᱢᱚᱱ 2 ᱪᱟᱸᱫᱚ, 2 ᱪᱟᱸᱫᱚ ᱢᱟᱱᱮ 14 ᱫᱤᱱ, 14 ᱫᱤᱱ ᱯᱚᱨᱮ ᱮᱢ ᱠᱟᱛᱮᱫ ᱟᱨᱦᱚᱸ 1 ᱪᱟᱸᱫᱚ ᱯᱚᱨᱮ ᱟᱨ ᱢᱤᱫᱴᱟᱝ ᱵᱩᱥᱴᱟᱨ ᱰᱳᱡᱽ ᱮᱢ ᱠᱟᱛᱮᱫ ᱵᱚᱪᱷᱚᱨ ᱢᱤᱫ ᱫᱷᱟᱣ ᱠᱚ ᱮᱢᱟ ᱠᱚᱣᱟ᱾ ᱱᱚᱝᱠᱟ ᱜᱮ ᱱᱚᱣᱟ ᱠᱷᱩᱨᱟᱹᱭ ᱨᱳᱜᱽ ᱫᱚ ᱟᱹᱵᱤᱱ 2 ᱪᱟᱸᱫᱚ ᱯᱚᱨᱮ, ᱚᱨᱛᱷᱟᱛ ᱟᱹᱵᱤᱱ 2 ᱛᱷᱮᱠᱮ 3-3 ᱪᱟᱸᱫᱚ ᱱᱚᱣᱟ ᱛᱟᱞᱟ ᱨᱮᱵᱤᱱ ᱮᱢᱟᱭᱟ ᱱᱚᱣᱟ ᱵᱷᱮᱠᱥᱤᱱ ᱫᱚ᱾ ᱮᱵᱟᱨᱮ ᱢᱤᱫ ᱫᱷᱟᱣ ᱵᱷᱮᱠᱥᱤᱱ ᱮᱢ ᱯᱚᱨᱮ ᱫᱚ ᱟᱵᱟᱨ 6 ᱢᱟᱥ ᱯᱚᱨᱮ, ᱢᱟᱱᱮ 6 ᱪᱟᱸᱫᱚ ᱯᱚᱨᱮ ᱟᱨ ᱢᱤᱫ ᱫᱷᱟᱣ ᱵᱤᱱ ᱨᱤᱯᱤᱴᱟ᱾ ᱠᱟᱨᱚᱱ ᱱᱚᱣᱟ ᱠᱷᱩᱨᱟᱹᱭ ᱨᱳᱜᱽ ᱥᱮ FMD ᱨᱮᱱᱟᱜ ᱡᱟᱦᱟᱸ ᱵᱷᱮᱠᱥᱤᱱ, ᱚᱱᱟ ᱵᱷᱮᱠᱥᱤᱱ ᱨᱮᱱᱟᱜ ᱡᱮ ᱯᱨᱚᱛᱤᱨᱳᱫᱷ ᱠᱷᱚᱢᱚᱛᱟ, ᱡᱮ ᱢᱤᱫᱴᱮᱱ ᱡᱮ ᱡᱟᱸᱜᱮ ᱫᱟᱨᱟᱢ ᱠᱷᱚᱢᱚᱛᱟ ᱮᱴᱟᱜ ᱨᱳᱜᱽ ᱨᱮᱱᱟᱜ, ᱢᱟᱱᱮ ᱡᱟᱸᱜᱮ ᱫᱟᱨᱟᱢ ᱠᱷᱚᱢᱚᱛᱟ ᱛᱟᱦᱮᱱ ᱛᱟᱭᱟ, ᱚᱱᱟ ᱢᱤᱫ ᱫᱷᱟᱣ ᱵᱷᱮᱠᱥᱤᱱ ᱞᱮᱠᱷᱟᱱ ᱫᱚ 6 ᱪᱟᱸᱫᱚ᱾ ᱛᱚ 6 ᱪᱟᱸᱫᱚ ᱢᱩᱪᱟᱹᱫ ᱞᱮᱱᱠᱷᱟᱱ ᱜᱮ ᱟᱨ ᱢᱤᱫ ᱫᱷᱟᱣ ᱩᱱᱤ ᱫᱚ ᱵᱷᱮᱠᱥᱤᱱ ᱠᱟᱭ ᱦᱩᱭᱩᱜᱼᱟ᱾ ᱢᱟᱱᱮ ᱵᱚᱪᱷᱚᱨ ᱨᱮ ᱱᱚᱣᱟ ᱫᱚ ᱵᱟᱨ ᱫᱷᱟᱣ ᱵᱷᱮᱠᱥᱤᱱ ᱦᱩᱭᱩᱜᱼᱟ, ᱟᱨ ᱮᱠᱵᱟᱨᱮ ᱦᱩᱰᱤᱧ ᱦᱚᱯᱚᱱ ᱫᱚ 2 ᱪᱟᱸᱫᱚ ᱯᱚᱨᱮ ᱵᱷᱮᱠᱥᱤᱱ ᱠᱚ ᱦᱩᱭᱩᱜᱼᱟ᱾ ᱟᱨ ᱞᱟᱹᱴᱩ ᱥᱩᱠᱨᱤ ᱫᱚ 6 ᱢᱟᱥ ᱥᱮ 6 ᱪᱟᱸᱫᱚ ᱜᱮᱯ ᱨᱮ, 6 ᱪᱟᱸᱫᱚ ᱚᱱᱛᱚᱨ ᱚᱱᱛᱚᱨ ᱵᱷᱮᱠᱥᱤᱱ ᱠᱚ ᱦᱩᱭᱩᱜᱼᱟ᱾ ᱴᱷᱤᱠ ᱜᱮᱭᱟ, ᱟᱭᱢᱟ ᱥᱟᱨᱦᱟᱣ ᱰᱟᱠᱛᱟᱨ ᱠᱤᱥᱠᱩ᱾ ᱟᱨ ᱱᱚᱝᱠᱟ ᱡᱟᱦᱟᱸᱭᱟᱜ ᱡᱩᱫᱤ ᱠᱩᱠᱞᱤ ᱠᱚ ᱛᱟᱦᱮᱱ ᱠᱷᱟᱱ ᱯᱮ, ᱠᱩᱠᱞᱤ ᱯᱮ ᱫᱚᱦᱚ ᱫᱟᱲᱮᱭᱟᱜᱼᱟ, ᱟᱨ ᱵᱟᱝᱠᱷᱟᱱ ᱫᱚ ᱛᱮᱦᱮᱧᱟᱜ ᱠᱟᱹᱢᱤ ᱦᱚᱨᱟ ᱟᱞᱮ ᱢᱩᱪᱟᱹᱫ ᱥᱮᱫ ᱞᱮ ᱰᱟᱦᱟᱨᱟ᱾ ᱢᱮᱱᱟᱜ ᱯᱮᱭᱟ ᱡᱟᱦᱟᱸᱭ ᱠᱚ ᱜᱚᱢᱠᱮ, ᱡᱩᱫᱤ ᱱᱚᱣᱟ ᱞᱟᱭᱤᱵᱷ, ᱟᱵᱚ ᱱᱚᱣᱟ ᱜᱩᱜᱩᱞ ᱢᱤᱴ ᱨᱮ ᱢᱮᱱᱟᱜ ᱟᱠᱟᱫ ᱵᱚᱱᱟ, ᱥᱮᱞᱮᱫ ᱟᱠᱟᱱᱟ ᱵᱚᱱ, ᱱᱚᱝᱠᱟ ᱠᱩᱠᱞᱤ ᱠᱚ ᱛᱟᱦᱮᱱ ᱠᱷᱟᱱ ᱟᱯᱮ ᱯᱮ ᱠᱩᱠᱞᱤ ᱯᱮ ᱫᱚᱦᱚ ᱫᱟᱲᱮᱭᱟᱜᱼᱟ ᱰᱟᱠᱛᱟᱨ ᱜᱚᱢᱠᱮ ᱛᱟᱹᱠᱤᱱ ᱴᱷᱮᱱ᱾ ᱛᱟᱦᱚᱞᱮ ᱩᱱᱠᱤᱱ ᱱᱚᱣᱟ ᱨᱮᱱᱟᱜ ᱛᱮᱞᱟ ᱨᱩᱣᱟᱹᱲ ᱮᱢ ᱨᱮᱱᱟᱜ ᱠᱤᱱ ᱨᱤᱠᱟᱹᱭᱟ᱾ ᱡᱟᱦᱟᱸᱭ ᱠᱚ ᱢᱮᱱᱟᱜ ᱟᱠᱟᱫ ᱵᱚᱱᱟ᱾ ᱟᱥᱟ ᱠᱚᱨᱤ ᱱᱚᱝᱠᱟ ᱟᱫᱚ ᱦᱳᱭᱛᱳ ᱥᱟᱱᱟᱢ ᱦᱚᱲ ᱜᱮ ᱰᱟᱠᱛᱟᱨ ᱜᱚᱢᱠᱮ ᱛᱟᱹᱠᱤᱱᱟᱜ ᱡᱟᱦᱟᱸ ᱜᱟᱞᱢᱟᱨᱟᱣ, ᱚᱱᱟ ᱜᱟᱞᱢᱟᱨᱟᱣ ᱟᱹᱰᱤ ᱢᱚᱡᱽ ᱠᱤᱱ ᱜᱟᱞᱢᱟᱨᱟᱣ ᱟᱠᱟᱫᱼᱟ, ᱵᱩᱡᱷᱟᱹᱣ ᱠᱟᱱᱟ᱾ ᱪᱮᱫᱟᱜ ᱥᱮ ᱵᱟᱝᱢᱟ ᱱᱩᱠᱤᱱ ᱱᱚᱝᱠᱟᱱᱟᱜ ᱥᱟᱱᱟᱢᱟᱜ ᱠᱷᱩᱸᱴᱤᱱᱟᱹᱴᱤ, ᱢᱤᱫ ᱢᱤᱫᱴᱟᱝ ᱦᱩᱰᱤᱧ ᱦᱩᱰᱤᱧ ᱜᱟᱞᱢᱟᱨᱟᱣ ᱦᱚᱸᱠᱤᱱ ᱟᱯᱮ ᱥᱟᱢᱟᱝ ᱨᱮᱠᱤᱱ ᱥᱚᱫᱚᱨ ᱟᱠᱟᱫᱼᱟ᱾ ᱚᱱᱟᱛᱮ ᱟᱥᱚᱭᱟᱞᱤᱧ ᱡᱮ ᱥᱟᱱᱟᱢ ᱠᱚ ᱟᱯᱮ ᱱᱚᱣᱟ ᱠᱟᱛᱷᱟ ᱱᱩᱠᱩᱱᱟᱜ ᱢᱚᱡᱽ ᱛᱮᱯᱮ ᱟᱸᱡᱚᱢ ᱟᱠᱟᱫ ᱛᱮ ᱥᱟᱱᱟᱢᱟᱜ ᱵᱷᱟᱞᱮ ᱯᱮ ᱵᱩᱡᱷᱟᱹᱣ ᱟᱠᱟᱫᱼᱟ᱾ ᱡᱟᱨ ᱡᱚᱱᱱᱚ ᱠᱩᱠᱞᱤ ᱛᱮᱭᱟᱨ ᱞᱮᱠᱟᱱ ᱥᱮ ᱠᱩᱠᱞᱤ ᱫᱚᱦᱚ ᱞᱮᱠᱟᱱᱟᱜ ᱵᱟᱹᱱᱩᱜ ᱟᱱᱟ ᱠᱟᱛᱷᱟ᱾ ᱟᱫᱚ ᱛᱟᱦᱚᱞᱮ ᱟᱫᱚ ᱛᱮᱦᱮᱧᱟᱜ ᱟᱞᱚ ᱜᱟᱞᱢᱟᱨᱟᱣ ᱠᱩᱠᱞᱤ ᱡᱚᱠᱷᱚᱱ ᱵᱟᱹᱱᱩᱜᱼᱟ, ᱛᱮᱦᱮᱧᱟᱜ ᱜᱟᱞᱢᱟᱨᱟᱣ ᱟᱫᱚ ᱟᱞᱮ ᱡᱟᱦᱟᱸ ᱥᱩᱠᱨᱤ ᱟᱹᱥᱩᱞ ᱠᱟᱛᱮᱫ ᱪᱮᱫ ᱞᱮᱠᱟᱛᱮ ᱚᱲᱟᱜ ᱥᱚᱝᱥᱟᱨ ᱨᱮ ᱥᱩᱞᱩᱠ ᱡᱤᱭᱚᱱ ᱠᱷᱟᱸᱰᱟᱣ ᱜᱟᱱᱚᱜᱼᱟ, ᱱᱚᱣᱟ ᱤᱫᱤ ᱠᱟᱛᱮ ᱡᱟᱦᱟᱸ ᱛᱮᱦᱮᱧᱟᱜ ᱜᱟᱞᱢᱟᱨᱟᱣ ᱟᱠᱷᱲᱟ ᱛᱟᱦᱮᱸ ᱞᱮᱱᱟ ᱥᱮ ᱫᱚᱦᱚ ᱞᱮᱫᱼᱟ ᱞᱮ, ᱚᱱᱟ ᱜᱟᱞᱢᱟᱨᱟᱣ ᱨᱮ ᱛᱮᱦᱮᱧ ᱡᱟᱦᱟᱸ ᱜᱟᱞᱚᱪᱤᱭᱟᱹ ᱠᱤᱱ ᱦᱮᱡ ᱞᱮᱱᱟ, ᱱᱩᱠᱤᱱ ᱟᱹᱠᱤᱱᱟᱜ ᱫᱟᱢᱟᱱᱟᱱ ᱠᱟᱛᱷᱟ ᱞᱮᱠᱟᱛᱮ ᱜᱟᱞᱢᱟᱨᱟᱣ ᱠᱮᱜᱼᱟ ᱠᱤᱱ᱾ ᱥᱩᱠᱨᱤ ᱟᱹᱥᱩᱞ ᱠᱷᱚᱱ ᱥᱩᱠᱨᱤ ᱟᱹᱠᱷᱨᱤᱧ ᱫᱷᱟᱹᱵᱤᱡ ᱪᱮᱫ ᱞᱮᱠᱟ ᱵᱷᱟᱵᱽᱛᱮ ᱥᱩᱠᱨᱤ ᱢᱚᱡᱽ ᱫᱚᱦᱚ ᱦᱩᱭᱩᱜᱼᱟ, ᱪᱮᱫ ᱞᱮᱠᱟ ᱵᱷᱟᱵᱽᱛᱮ ᱥᱩᱠᱨᱤ ᱨᱳᱜᱽ ᱟᱡᱟᱨ ᱞᱮᱠᱚ ᱠᱷᱟᱱ ᱩᱱᱠᱩ ᱨᱟᱱ ᱢᱩᱨᱜᱟᱹᱱ ᱦᱩᱭᱩᱜᱼᱟ, ᱟᱨ ᱥᱩᱠᱨᱤ ᱪᱮᱫ ᱞᱮᱠᱟᱛᱮ ᱡᱚᱢ ᱧᱩ ᱮᱢ ᱦᱩᱭᱩᱜᱼᱟ, ᱪᱮᱫ ᱞᱮᱠᱟᱛᱮ ᱫᱚᱦᱚ ᱦᱩᱭᱩᱜᱼᱟ, ᱱᱚᱣᱟ ᱠᱚ ᱟᱹᱰᱤ ᱢᱚᱡᱽ ᱛᱮᱠᱤᱱ ᱜᱟᱞᱢᱟᱨᱟᱣ ᱟᱸᱡᱚᱢᱟᱫ ᱵᱚᱱᱟ᱾ ᱚᱱᱟ ᱠᱷᱟᱹᱛᱤᱨ ᱱᱩᱠᱤᱱ ᱟᱞᱮᱭᱟᱜ ᱯᱟᱦᱴᱟ ᱠᱷᱚᱱ ᱥᱮ ᱵᱷᱮᱴᱮᱨᱤᱱᱟᱨᱤ ᱥᱟᱱᱛᱟᱲ ᱮᱥᱳᱥᱤᱭᱮᱥᱚᱱ ᱯᱟᱦᱴᱟ ᱠᱷᱚᱱ ᱟᱹᱰᱤ ᱞᱟᱥᱟᱲᱦᱮᱫ ᱡᱚᱦᱟᱨ ᱤᱧ ᱪᱟᱞ ᱟᱹᱠᱤᱱ ᱠᱟᱱᱟ᱾ ᱚᱱᱟ ᱥᱟᱶ ᱥᱟᱶᱛᱮ ᱛᱮᱦᱮᱧ ᱡᱟᱦᱟᱸ ᱱᱚᱣᱟ ᱞᱟᱭᱤᱵᱷ ᱜᱩᱜᱩᱞ ᱢᱤᱴ ᱥᱮ ᱯᱷᱮᱥᱵᱩᱠ ᱞᱟᱭᱤᱵᱷ ᱨᱮ ᱱᱚᱣᱟ ᱜᱟᱞᱢᱟᱨᱟᱣ ᱰᱟᱦᱟᱨ ᱟᱠᱷᱲᱟ ᱨᱮᱵᱚᱱ ᱥᱮᱞᱮᱫ ᱞᱮᱱᱟ, ᱜᱟᱞᱢᱟᱨᱟᱣ ᱟᱸᱡᱚᱢ ᱠᱷᱟᱹᱛᱤᱨ ᱱᱩᱠᱩ ᱠᱚᱦᱚᱸ ᱟᱨ ᱢᱤᱫ ᱫᱚᱢ ᱟᱞᱮ ᱵᱷᱮᱴᱮᱨᱤᱱᱟᱨᱤ ᱥᱟᱱᱛᱟᱲ ᱮᱥᱳᱥᱤᱭᱮᱥᱚᱱ ᱯᱟᱦᱴᱟ ᱠᱷᱚᱱ ᱞᱟᱥᱟᱲᱦᱮᱫ ᱜᱩᱱ ᱢᱟᱱᱚᱛ ᱥᱮ ᱪᱚᱜ ᱪᱮᱨᱮᱡ ᱫᱩᱞᱟᱹᱲ ᱮᱢ ᱠᱟᱛᱮᱫ ᱛᱮᱦᱮᱧᱟᱜ ᱡᱟᱦᱟᱸ ᱱᱚᱣᱟ ᱥᱩᱠᱨᱤ ᱟᱹᱥᱩᱞ ᱜᱟᱞᱢᱟᱨᱟᱣ ᱠᱟᱹᱢᱤ ᱦᱚᱨᱟ ᱛᱟᱦᱮᱸ ᱠᱟᱱᱟ, ᱚᱱᱟ ᱫᱚ ᱱᱚᱰᱮ ᱜᱮᱞᱮ ᱢᱩᱪᱟᱹᱫ ᱠᱮᱫᱟ᱾ ᱢᱟ ᱛᱟᱦᱞᱮ ᱛᱮᱦᱮᱧ ᱫᱚ ᱱᱚᱝᱠᱟ ᱜᱮ, ᱟᱵᱟᱨ ᱦᱤᱡᱩᱜ ᱠᱟᱱ ᱦᱟᱯᱛᱟ ᱨᱮ ᱟᱵᱟᱨ ᱱᱚᱝᱠᱟ ᱮᱴᱟᱜ ᱢᱤᱫᱴᱟᱝ ᱵᱤᱥᱚᱭ ᱟᱹᱜᱩ ᱠᱟᱛᱮᱫ ᱟᱯᱮ ᱴᱷᱮᱱᱤᱧ ᱥᱚᱦᱚᱨ ᱥᱮᱴᱮᱨᱚᱜᱼᱟ᱾ ᱟᱨ ᱛᱮᱦᱮᱧ ᱜᱷᱟᱹᱲᱤᱡ ᱫᱚ ᱱᱚᱝᱠᱟ ᱜᱮ ᱟᱯᱮ ᱴᱷᱮᱱ ᱠᱷᱚᱱ ᱵᱤᱫᱟᱹᱭ ᱦᱟᱛᱟᱣᱮᱫᱼᱟ᱾ ᱢᱟ ᱛᱟᱦᱞᱮ ᱥᱟᱱᱟᱢ ᱠᱚᱜᱮ ᱞᱟᱥᱟᱲᱦᱮᱫ ᱡᱚᱦᱟᱨ ᱪᱟᱞ ᱠᱟᱛᱮᱫ ᱢᱩᱪᱟᱹᱫ ᱤᱫᱤ᱾ ᱡᱚᱦᱟᱨ, ᱡᱚᱦᱟᱨ᱾ ᱡᱚᱦᱟᱨ᱾